ᱟᱨ ᱚᱱᱮ ᱫᱟᱜ ᱣᱟᱞᱟ ᱠᱟᱛᱷᱟ, ᱡᱟᱦᱟᱸ ᱵᱮᱨᱮᱞ ᱫᱟᱜ ᱛᱮ ᱵᱚᱸᱜᱟ ᱵᱩᱨᱩ, ᱟᱯᱮ ᱱᱚᱣᱟ ᱫᱚ ᱟᱹᱰᱤ ᱯᱚᱡᱤᱴᱤᱵᱷ ᱦᱟᱛᱟᱣ ᱯᱮ ᱡᱮ ᱵᱷᱟᱨᱚᱛ ᱨᱤᱱᱤᱡ ᱯᱨᱮᱥᱤᱰᱮᱱᱴ ᱟᱵᱚᱣᱟᱜ ᱵᱮᱨᱮᱞ ᱫᱟᱜ ᱵᱚᱸᱜᱟ ᱵᱩᱨᱩᱭ ᱦᱟᱭᱞᱟᱭᱤᱴ ᱠᱟᱫᱟ, ᱡᱟᱵᱠᱤ 99% ᱫᱚ ᱦᱟᱺᱰᱤ ᱪᱚᱰᱚᱨ ᱨᱮᱜᱮ ᱢᱮᱱᱟᱜ ᱠᱚᱣᱟ᱾ ᱛᱚ 1% ᱦᱚᱲᱟᱜ ᱠᱟᱹᱢᱤ ᱵᱤᱪᱟᱹᱨ ᱚᱱᱟ ᱱᱤᱛ ᱦᱟᱭᱞᱟᱭᱤᱴ ᱮᱱᱟ, ᱟᱨ 99% ᱦᱚᱲ ᱦᱟᱺᱰᱤ ᱵᱚᱸᱜᱟ ᱠᱚᱣᱟᱜ ᱠᱟᱛᱷᱟ ᱢᱟ ᱵᱟᱭ ᱨᱚᱲ ᱞᱟᱜᱼᱟ, ᱞᱟᱡᱟᱣ ᱛᱮ, ᱵᱚᱛᱚᱨ ᱛᱮ, ᱵᱟᱹᱲᱤᱡ ᱜᱮᱭᱟ ᱢᱮᱱᱛᱮ᱾ ᱟᱡ ᱦᱚᱸᱭ ᱵᱟᱰᱟᱭᱟ ᱱᱚᱣᱟ ᱵᱟᱹᱲᱤᱡ ᱜᱮᱭᱟ, ᱦᱟᱺᱰᱤ ᱱᱤᱥᱟᱹ ᱠᱟᱱᱟ᱾ ᱵᱟᱠᱷᱟᱱᱮ ᱨᱚᱲ ᱠᱮᱭᱟ ᱦᱩᱱᱟᱹᱝ, ᱦᱟᱺᱰᱤ ᱜᱮᱵᱚ ᱵᱚᱸᱜᱟᱭᱟ, ᱵᱮᱨᱮᱞ ᱫᱟᱜ ᱠᱚᱫᱚ ᱟᱞᱚᱯᱮ ᱮᱦᱚᱵᱟ᱾ ᱟᱡ ᱞᱮᱠᱟᱛᱮ ᱨᱚᱲ ᱠᱟᱫᱟᱭ, ᱞᱮᱠᱤᱱ ᱤᱧᱟᱹᱜ ᱦᱤᱥᱟᱹᱵ ᱛᱮᱫᱚ ᱵᱮᱨᱮᱞ ᱫᱟᱜ ᱮ ᱪᱟᱢᱯᱤᱭᱟᱱ ᱠᱟᱫᱮᱭᱟ, ᱵᱮᱨᱮᱞ ᱫᱟᱜ ᱮ ᱥᱟᱢᱟᱝ ᱠᱟᱫᱮᱭᱟ᱾ ᱟᱨ ᱩᱱᱤᱭᱟᱜ ᱤᱪᱪᱷᱟ ᱛᱮᱫᱚ ᱵᱟᱭ ᱜᱟᱱᱚᱜᱼᱟ᱾ ᱡᱟᱦᱟᱸ ᱵᱮᱥ ᱡᱤᱱᱤᱥ ᱫᱚ ᱛᱮᱦᱮᱧ ᱵᱟᱝᱠᱷᱟᱱ ᱜᱟᱯᱟ ᱛᱤᱸᱜᱩᱱ ᱜᱮᱭᱟ ᱥᱮ, ᱟᱨ ᱵᱟᱹᱲᱤᱡᱟᱜ ᱦᱚᱸ ᱛᱮᱦᱮᱧ ᱵᱟᱝᱠᱷᱟᱱ ᱜᱟᱯᱟ ᱜᱩᱡᱩᱜ ᱜᱮᱭᱟ᱾ ᱟᱨ ᱱᱚᱣᱟ ᱥᱳᱥᱟᱞ ᱢᱤᱰᱤᱭᱟ ᱟᱨ ᱯᱨᱤᱱᱴ ᱢᱤᱰᱤᱭᱟ, ᱤᱞᱮᱠᱴᱨᱚᱱᱤᱠᱥ ᱠᱚᱨᱮ ᱪᱟᱨᱪᱟ ᱨᱮᱭᱟᱜ ᱵᱤᱥᱚᱭ ᱵᱚ ᱵᱮᱱᱟᱣᱟ ᱡᱮ ᱵᱟᱨᱤᱯᱟᱫᱟ ᱨᱮ ᱟᱵᱚ ᱢᱤᱫᱴᱟᱝ ᱟᱹᱰᱤ ᱢᱟᱨᱟᱝ ᱪᱟᱱᱥ ᱵᱚ ᱯᱩᱪᱩᱡ ᱠᱮᱜᱼᱟ᱾ ᱵᱷᱟᱨᱚᱛ ᱨᱮᱱ ᱟᱹᱫᱤᱵᱟᱹᱥᱤ ᱢᱟᱱᱣᱟ ᱟᱨ ᱥᱟᱱᱛᱟᱞ ᱢᱟᱱᱣᱟ ᱞᱟᱦᱟᱜ ᱨᱮᱭᱟᱜ, ᱢᱟᱱᱮ, ᱱᱚᱣᱟ ᱫᱚ ᱱᱚᱝᱠᱟᱱ ᱢᱟᱢᱞᱟ ᱠᱟᱱᱟ᱾ ᱫᱮᱠᱷᱚ, ᱨᱟᱥᱴᱨᱚᱯᱚᱛᱤ ᱟᱵᱚᱭᱤᱡ ᱠᱟᱱᱟᱭ, ᱟᱵᱚ ᱛᱟᱞᱟᱨᱮ ᱦᱮᱡ ᱠᱟᱱᱟᱭ᱾ ᱢᱟᱹᱡᱷᱤ ᱯᱟᱨᱜᱟᱱᱟ ᱦᱚᱸ ᱟᱵᱚᱨᱤᱱ ᱠᱟᱱᱟ ᱠᱚ, ᱚᱱᱚᱞᱤᱭᱟᱹ ᱦᱚᱸ ᱟᱵᱚᱨᱤᱱ ᱠᱟᱱᱟ ᱠᱚ᱾ ᱛᱚ ᱱᱚᱣᱟ ᱢᱤᱫ ᱞᱮᱠᱟᱱᱟᱜ ᱟᱹᱰᱤ ᱢᱟᱨᱟᱝ ᱴᱨᱟᱭᱮᱝᱜᱮᱞ ᱠᱟᱱᱟ᱾ ᱢᱮᱱᱠᱷᱟᱱ ᱱᱚᱣᱟ ᱴᱨᱟᱭᱮᱝᱜᱮᱞ ᱟᱵᱚ ᱵᱟᱧᱪᱟᱜ ᱟᱨ ᱞᱟᱦᱟᱜ ᱵᱚᱫᱚᱞ ᱟᱵᱚ ᱜᱩᱡᱩᱜ ᱟᱨ ᱛᱟᱭᱚᱢᱚᱜ ᱥᱮᱫ ᱵᱚ ᱰᱷᱟᱠᱟ ᱠᱟᱱᱟ᱾ ᱛᱚ ᱱᱚᱣᱟ ᱠᱟᱛᱷᱟ ᱪᱟᱨᱪᱟ ᱨᱮ ᱟᱹᱜᱩᱭ ᱫᱚ ᱫᱚᱨᱠᱟᱨ ᱠᱟᱱ ᱜᱮᱭᱟ ᱥᱚᱢᱟᱡᱽ ᱨᱮ᱾ ᱱᱩᱱᱟᱹᱜ ᱢᱟᱨᱟᱝ ᱚᱵᱚᱥᱚᱨ ᱟᱵᱚ ᱵᱚ ᱟᱫ ᱠᱮᱜᱼᱟ᱾ ᱥᱟᱨᱱᱟ ᱫᱷᱚᱨᱚᱢ ᱠᱳᱰ ᱦᱚᱸ ᱦᱩᱱᱟᱹᱝ ᱥᱟᱯᱷᱟ ᱞᱟᱹᱭ ᱨᱟᱠᱟᱵ ᱞᱮᱱᱠᱷᱟᱱ, ᱥᱟᱱᱛᱟᱞᱤ ᱨᱟᱡᱽᱵᱷᱟᱥᱟ ᱡᱷᱟᱲᱠᱷᱚᱸᱰ ᱨᱮ ᱵᱮᱱᱟᱜ ᱢᱟ ᱥᱟᱯᱷᱟ ᱞᱟᱹᱭ ᱨᱟᱠᱟᱵ ᱞᱮᱱᱠᱷᱟᱱ ᱪᱮᱫ ᱵᱟᱹᱲᱤᱡ ᱠᱚᱜᱼᱟ? ᱟᱨ ᱱᱤᱥᱟᱹ ᱠᱚᱵᱚ ᱵᱟᱹᱜᱤᱭᱟ, ᱱᱤᱛᱚᱜ ᱵᱮᱨᱮᱞ ᱫᱟᱜ ᱛᱮᱵᱚ ᱵᱚᱸᱜᱟ ᱵᱩᱨᱩᱜᱼᱟ, ᱪᱮᱫ ᱵᱟᱹᱲᱤᱡ ᱠᱚᱜᱼᱟ? ᱟᱫᱚ ᱟᱵᱚᱣᱟᱜ ᱥᱚᱢᱟᱡᱽ ᱨᱮᱫᱚ ᱥᱟᱦᱚᱥ ᱵᱟᱹᱱᱩᱜᱼᱟ᱾ ᱞᱮᱠᱷᱚᱠ ᱟᱨ ᱠᱚᱵᱤ ᱠᱚᱦᱚᱸ ᱤᱧᱟᱹᱜ ᱦᱤᱥᱟᱹᱵ ᱛᱮᱫᱚ ᱠᱚ ᱵᱮᱠᱟᱨ ᱜᱮᱭᱟ᱾ ᱯᱨᱮᱢᱪᱟᱸᱫᱽ ᱦᱤᱱᱫᱤ ᱥᱟᱦᱤᱛᱭᱚ ᱨᱤᱱᱤᱡ ᱟᱹᱰᱤ ᱢᱟᱨᱟᱝ ᱵᱮᱠᱛᱤᱛᱛᱚ, ᱩᱱᱤ ᱞᱟᱹᱭ ᱟᱠᱟᱫᱼᱟᱭ ᱡᱮ ᱯᱚᱨᱚᱢᱯᱚᱨᱟ ᱧᱩᱛᱩᱢ ᱛᱮ ᱡᱟᱦᱟᱸ ᱛᱤᱱᱟᱹᱜ ᱢᱟᱨᱟᱝ ᱜᱮ ᱵᱟᱹᱲᱤᱡ, ᱚᱱᱟ ᱡᱤᱣᱤᱫ ᱫᱚᱦᱚ ᱫᱚ ᱵᱟᱹᱲᱤᱡ ᱜᱮᱭᱟ᱾ ᱵᱟᱹᱲᱤᱡ ᱡᱤᱱᱤᱥ ᱯᱚᱨᱚᱢᱯᱚᱨᱟ ᱧᱩᱛᱩᱢ ᱛᱮ ᱡᱤᱣᱤᱫ ᱮᱢ ᱫᱚᱦᱚᱭᱮᱜᱼᱟ, ᱚᱱᱭᱟᱭ, ᱚᱛᱛᱟᱪᱟᱨ, ᱥᱳᱥᱚᱱ, ᱚᱱᱟ ᱫᱚ ᱵᱤᱞᱠᱩᱞ ᱵᱟᱹᱲᱤᱡ ᱡᱤᱱᱤᱥ ᱠᱟᱱᱟ, ᱪᱟᱵᱟᱭ ᱛᱮᱜᱮ ᱦᱩᱭᱩᱜᱼᱟ᱾ ᱛᱚ ᱚᱱᱠᱟ ᱜᱮ ᱦᱟᱺᱰᱤ, ᱰᱟᱸᱰᱚᱢ, ᱵᱟᱨᱚᱱ, ᱰᱟᱹᱱ ᱯᱟᱱᱛᱮ, ᱪᱮᱫ ᱠᱚᱪᱚ ᱟᱵᱚᱣᱟᱜ ᱨᱩᱢᱩᱜ ᱵᱩᱞᱩᱜ ᱠᱚ, ᱱᱚᱣᱟ ᱠᱚᱫᱚ ᱯᱚᱨᱚᱢᱯᱚᱨᱟ ᱧᱩᱛᱩᱢ ᱛᱮ ᱵᱟᱹᱲᱤᱡ ᱡᱤᱱᱤᱥ ᱠᱚ ᱜᱚᱜ ᱟᱹᱜᱩ ᱟᱠᱟᱫ, ᱪᱟᱵᱟᱭ ᱛᱮ ᱦᱩᱭᱩᱜᱼᱟ᱾ ᱟᱨ ᱪᱟᱵᱟᱜ ᱜᱮᱭᱟ ᱱᱟᱦᱟᱜ ᱜᱟᱯᱟ ᱫᱚ, ᱟᱡ ᱛᱮᱦᱚᱸ ᱪᱟᱵᱟᱜᱼᱟ, ᱞᱮᱠᱤᱱ ᱚᱱᱟ ᱨᱮᱫᱚ ᱥᱚᱢᱚᱭ ᱞᱟᱜᱟᱜᱼᱟ᱾ ᱟᱨ ᱟᱢᱮᱢ ᱪᱟᱵᱟᱭᱟ, ᱡᱮᱛᱮ ᱦᱚᱲ ᱵᱤᱪᱟᱹᱨ ᱠᱟᱛᱮ ᱵᱚ ᱪᱟᱵᱟᱭᱟ, ᱞᱟᱜᱮ ᱪᱟᱵᱟᱜᱼᱟ᱾ ᱞᱟᱜᱮ ᱵᱟᱹᱲᱤᱡᱟᱜ ᱪᱟᱵᱟᱜ ᱠᱷᱟᱱ ᱞᱟᱜᱮ ᱵᱮᱥᱟᱜ ᱞᱟᱦᱟᱜ᱾ Hello, hello. ᱤᱧ ᱱᱚᱣᱟ ᱯᱩᱥᱴᱟᱹᱣ ᱵᱩᱡᱷᱟᱹᱣ ᱥᱟᱱᱟᱧ ᱠᱟᱱᱟ᱾ ᱟᱯᱮ ᱴᱷᱤᱠ ᱜᱮᱭᱟ, ᱟᱯᱮ ᱞᱮᱠᱟᱛᱮ ᱟᱯᱮᱭᱟᱜ ᱠᱟᱛᱷᱟ ᱯᱮ ᱫᱚᱦᱚᱭᱟ, ᱢᱟ ᱱᱟᱦᱟᱜ ᱚᱱᱟ ᱵᱚᱱ ᱧᱟᱢ ᱚᱰᱚᱠᱟ᱾ ᱤᱧᱟᱹᱜ ᱢᱮᱱ ᱨᱮᱭᱟᱜ ᱡᱮ 26 ᱱᱚᱵᱷᱮᱢᱵᱚᱨ ᱫᱚ ᱥᱚᱝᱵᱤᱫᱷᱟᱱ ᱫᱤᱵᱚᱥ ᱦᱤᱡᱩᱜ ᱠᱟᱱᱟ᱾ ᱥᱚᱝᱵᱤᱫᱷᱟᱱ ᱫᱤᱵᱚᱥ ᱨᱮᱭᱟᱜ ᱢᱟᱱᱮ ᱫᱚ ᱵᱷᱟᱨᱚᱛ ᱫᱤᱥᱚᱢ ᱨᱮ ᱡᱚᱱᱚᱛᱚᱱᱛᱨᱚ ᱟᱨ ᱥᱚᱝᱵᱤᱫᱷᱟᱱ ᱞᱟᱹᱜᱩ ᱛᱟᱦᱮᱱ ᱢᱟ᱾ ᱡᱮᱢᱚᱱ ᱵᱷᱟᱨᱚᱛᱤᱭᱚ ᱥᱚᱢᱟᱡᱽ ᱥᱟᱞᱟᱜ ᱟᱹᱫᱤᱵᱟᱹᱥᱤ ᱥᱚᱢᱟᱡᱽ ᱦᱚᱸᱠᱚ ᱞᱟᱦᱟᱜ ᱢᱟ᱾ ᱟᱫᱚ ᱵᱟᱨᱤᱯᱚᱫᱟ ᱨᱮ ᱨᱟᱥᱴᱨᱚᱯᱚᱛᱤ ᱦᱮᱡ ᱮᱱᱟᱭ, ᱚᱱᱚᱞᱤᱭᱟᱹ ᱠᱚᱣᱟᱜ ᱢᱤᱴᱤᱝ ᱨᱮ, ᱢᱮᱱᱠᱷᱟᱱ ᱨᱟᱥᱴᱨᱚᱯᱚᱛᱤ ᱡᱟᱦᱟᱸ ᱞᱮᱠᱟ ᱚᱱᱚᱞᱤᱭᱟᱹ ᱠᱚ ᱪᱮ ᱢᱟᱹᱡᱷᱤ ᱯᱟᱨᱜᱟᱱᱟ ᱠᱚᱭ ᱥᱟᱨᱦᱟᱣ ᱠᱮᱫ ᱠᱚᱣᱟ ᱟᱡᱟᱜ ᱠᱟᱛᱷᱟ ᱛᱮ, ᱚᱱᱟ ᱛᱮᱫᱚ ᱥᱚᱝᱵᱤᱫᱷᱟᱱ, ᱡᱚᱱᱚᱛᱚᱱᱛᱨᱚ ᱟᱨ ᱥᱚᱢᱟᱡᱽ ᱞᱟᱦᱟᱜ ᱞᱮᱠᱟ ᱵᱟᱝ ᱵᱩᱡᱷᱟᱹᱜ ᱠᱟᱱᱟ᱾ ᱠᱟᱨᱚᱱ ᱢᱟᱹᱡᱷᱤ ᱯᱟᱨᱜᱟᱱᱟ, ᱥᱚᱝᱵᱤᱫᱷᱟᱱ, ᱟᱭᱤᱱ, ᱢᱟᱱᱚᱵᱟᱫᱷᱤᱠᱟᱨ ᱵᱟᱠᱚ ᱢᱟᱱᱟᱣ ᱵᱟᱛᱟᱣᱟ, ᱡᱚᱱᱚᱛᱚᱱᱛᱨᱚ ᱦᱚᱸ ᱵᱟᱠᱚ ᱢᱟᱱᱟᱣᱟ᱾ ᱰᱟᱸᱰᱚᱢ ᱵᱟᱨᱚᱱ, ᱰᱟᱹᱱ ᱯᱟᱱᱛᱮ ᱟᱨ ᱱᱤᱥᱟᱹ ᱠᱚ ᱵᱟᱲᱦᱟᱣᱟ᱾ ᱛᱚ ᱱᱩᱠᱩ ᱥᱟᱨᱦᱟᱣ ᱢᱟᱱᱮ ᱥᱚᱢᱟᱡᱽ ᱜᱚᱜᱚᱡ᱾ ᱚᱱᱠᱟᱜᱮ ᱚᱱᱚᱞᱤᱭᱟᱹ ᱦᱚᱸ ᱱᱤᱛ ᱦᱟᱹᱵᱤᱡ ᱟᱹᱫᱤᱵᱟᱹᱥᱤ ᱥᱚᱢᱟᱡᱽ ᱥᱩᱥᱟᱹᱨ ᱨᱮᱭᱟᱜ ᱢᱤᱫᱴᱟᱝ ᱦᱚᱸ ᱯᱟᱞᱮ ᱵᱟᱝ ᱠᱚ ᱨᱚᱲ ᱟᱠᱟᱫᱼᱟ, ᱵᱟᱝ ᱠᱚ ᱚᱞ ᱟᱠᱟᱫᱼᱟ᱾ ᱛᱚ ᱱᱩᱠᱩ ᱦᱚᱸ ᱥᱟᱨᱦᱟᱣ ᱠᱟᱛᱮ ᱥᱚᱢᱟᱡᱽ ᱦᱚᱸ ᱵᱟᱭ ᱵᱟᱧᱪᱟᱜᱼᱟ, ᱡᱚᱱᱚᱛᱚᱱᱛᱨᱚ ᱦᱚᱸ ᱵᱟᱝ, ᱥᱚᱝᱵᱤᱫᱷᱟᱱ ᱦᱚᱸ ᱵᱟᱝ᱾ ᱠᱟᱨᱚᱱ ᱱᱩᱠᱩ ᱟᱹᱫᱤᱵᱟᱹᱥᱤ ᱥᱟᱱᱛᱟᱞ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ ᱧᱩᱛᱩᱢ ᱛᱮ ᱡᱟᱦᱟᱸ ᱯᱚᱨᱚᱢᱯᱚᱨᱟ ᱪᱟᱞᱟᱜ ᱠᱟᱱᱟ, ᱰᱟᱸᱰᱚᱢ ᱵᱟᱨᱚᱱ, ᱰᱟᱹᱱ ᱯᱟᱱᱛᱮ ᱟᱨ ᱱᱤᱥᱟᱹ ᱨᱮᱭᱟᱜ, ᱚᱱᱟ ᱠᱷᱤᱞᱟᱯ ᱨᱮᱢᱟ ᱪᱤᱞᱤ ᱚᱱᱚᱞᱤᱭᱟᱹ ᱦᱚᱸ ᱱᱤᱛ ᱦᱟᱹᱵᱤᱡ ᱚᱞ ᱟᱠᱟᱨ ᱛᱮ, ᱨᱚᱲ ᱟᱠᱟᱨ ᱛᱮ, ᱵᱤᱪᱟᱹᱨ ᱟᱠᱟᱨ ᱛᱮ, ᱯᱨᱚᱥᱛᱟᱵ ᱟᱠᱟᱨ ᱛᱮ ᱵᱟᱝ ᱠᱚ ᱥᱟᱢᱟᱝ ᱟᱠᱟᱫ᱾ ᱤᱱᱟᱹᱠᱷᱟᱱ ᱚᱱᱚᱞᱤᱭᱟᱹ ᱥᱚᱢᱢᱮᱞᱚᱱ ᱨᱮ ᱚᱱᱚᱞᱤᱭᱟᱹ ᱦᱚᱸ, ᱢᱟᱹᱡᱷᱤ ᱯᱟᱨᱜᱟᱱᱟ ᱦᱚᱸ ᱟᱨ ᱨᱟᱥᱴᱨᱚᱯᱚᱛᱤ ᱦᱚᱸ ᱵᱟᱨᱤᱯᱟᱫᱟ ᱨᱮ ᱪᱮᱫ ᱥᱟᱸᱫᱮᱥ ᱠᱚ ᱮᱢ ᱠᱮᱜᱼᱟ? ᱟᱹᱫᱤᱵᱟᱹᱥᱤ ᱥᱮᱸᱜᱮᱞ ᱚᱵᱷᱤᱭᱟᱱᱟᱜ ᱦᱤᱥᱟᱹᱵ ᱛᱮᱢᱟ ᱴᱟᱭᱤᱢ ᱯᱟᱥ ᱜᱮ ᱦᱩᱭᱮᱱᱟ᱾ ᱱᱟ ᱡᱚᱱᱚᱛᱚᱱᱛᱨᱚ ᱵᱟᱧᱪᱟᱣ ᱨᱮᱭᱟᱜ, ᱱᱟ ᱥᱚᱝᱵᱤᱫᱷᱟᱱ ᱵᱟᱧᱪᱟᱣ ᱨᱮᱭᱟᱜ, ᱱᱟ ᱥᱚᱢᱟᱡᱽ ᱵᱟᱧᱪᱟᱣ ᱨᱮᱭᱟᱜ, ᱱᱚᱝᱠᱟᱱ ᱠᱟᱛᱷᱟ ᱨᱚᱲ ᱜᱟᱱᱚᱜᱼᱟ ᱪᱮ ᱵᱟᱝᱟ? ᱟᱯᱮ, ᱢᱟᱱᱮ, ᱤᱧ ᱡᱟᱥᱴ ᱤᱧ ᱠᱩᱞᱤᱭᱮᱫ ᱯᱮᱭᱟ᱾ ᱦᱚᱸ, ᱥᱟᱨ, ᱡᱟᱦᱟᱸ ᱟᱹᱵᱤᱱ ᱵᱤᱱ ᱢᱮᱱ ᱠᱮᱜᱼᱟ, ᱱᱚᱣᱟ ᱫᱚ ᱯᱩᱨᱟᱹ ᱜᱮ ᱜᱟᱱᱚᱜᱼᱟ᱾ ᱪᱮᱠᱟᱛᱮ ᱱᱚᱰᱮ ᱫᱚ ᱚᱱᱟ ᱠᱟᱛᱷᱟ ᱜᱮ ᱵᱟᱭ ᱨᱟᱠᱟᱵ ᱞᱮᱱᱟ, ᱡᱟᱦᱟᱸ ᱟᱵᱚ ᱵᱚᱱ ᱢᱮᱱᱮᱫᱼᱟ ᱥᱚᱝᱵᱤᱫᱷᱟᱱ ᱠᱟᱛᱷᱟ, ᱡᱮ ᱱᱩᱠᱩ ᱢᱟᱹᱡᱷᱤ ᱯᱟᱨᱜᱟᱱᱟ ᱠᱚ ᱱᱚᱣᱟ ᱠᱚ ᱞᱟᱹᱜᱩᱭ ᱢᱟᱠᱚ, ᱱᱚᱝᱠᱟᱱᱟᱜ ᱥᱚᱝᱵᱤᱫᱷᱟᱱ ᱪᱮᱛᱟᱱ ᱨᱮ ᱱᱩᱠᱩ ᱠᱚ ᱛᱟᱲᱟᱢ ᱢᱟ, ᱱᱚᱝᱠᱟᱱᱟᱜ ᱠᱟᱛᱷᱟ ᱦᱩᱱᱟᱹᱝ ᱱᱚᱰᱮ ᱠᱷᱚᱱ ᱫᱨᱚᱯᱚᱫᱤ, ᱢᱤᱫᱴᱤᱡ ᱨᱟᱥᱴᱨᱚᱯᱚᱛᱤ ᱠᱟᱱᱟᱭ, ᱚᱸᱰᱮ ᱠᱷᱚᱱ ᱡᱩᱫᱤ ᱦᱩᱱᱟᱹᱝ ᱢᱮᱥᱮᱡᱽ ᱪᱟᱞᱟᱣ ᱠᱚᱜᱼᱟ, ᱮᱱᱠᱷᱟᱱ ᱟᱹᱰᱤ ᱢᱟᱨᱟᱝ ᱥᱚᱢᱟᱡᱽ ᱨᱮ ᱯᱚᱨᱤᱵᱚᱨᱛᱚᱱ ᱦᱮᱡ ᱠᱚᱜᱼᱟ᱾ ᱢᱮᱱᱠᱷᱟᱱ ᱱᱩᱭ ᱢᱟ ᱩᱱᱠᱩ ᱜᱮ ᱥᱟᱨᱦᱟᱣ ᱟᱠᱟᱫ ᱠᱚᱣᱟᱭ, ᱱᱚᱣᱟ ᱫᱚ ᱴᱷᱟᱹᱣᱠᱟᱹ ᱜᱮᱭᱟ ᱡᱮ ᱟᱢ ᱥᱤᱨᱯᱟᱹᱢ ᱮᱢ ᱟᱠᱟᱫ ᱠᱚᱣᱟ, ᱢᱟᱱᱮᱢ ᱥᱟᱨᱦᱟᱣ ᱟᱠᱟᱫ ᱠᱚᱣᱟ᱾ ᱚᱱᱚᱞᱤᱭᱟᱹ ᱡᱟᱦᱟᱸᱭ ᱚᱞ ᱪᱤᱠᱤ ᱥᱩᱢᱩᱝ ᱮ ᱢᱮᱱᱮᱜᱼᱟ ᱡᱮ ᱵᱷᱟᱥᱟ ᱮᱭᱤᱴ ᱥᱤᱰᱩᱞ ᱠᱟᱛᱮ ᱱᱚᱜᱼᱚᱭ ᱱᱚᱣᱟ ᱤᱫᱤᱛᱮ ᱱᱤᱛᱚᱜ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟᱭᱟᱵᱚᱱ, ᱵᱟᱝᱠᱷᱟᱱ ᱳᱰᱤᱥᱟ ᱨᱮ ᱫᱤᱛᱤᱭᱚ ᱨᱟᱡᱽ ᱵᱷᱟᱥᱟ ᱮᱢᱟᱱ ᱨᱮ ᱱᱚᱝᱠᱟᱱᱟᱜ ᱠᱟᱛᱷᱟ ᱠᱚ ᱦᱩᱱᱟᱹᱝ ᱱᱩᱠᱩ ᱪᱮᱫᱟᱜ ᱵᱟᱠᱚ ᱨᱚᱲ ᱠᱟᱱᱟ? ᱟᱫᱚ ᱱᱚᱣᱟ ᱫᱚ ᱥᱚᱢᱟᱡᱽ ᱞᱟᱹᱜᱤᱫ ᱫᱚ ᱢᱤᱫᱴᱤᱡ ᱧᱩᱛ ᱨᱮ ᱛᱟᱦᱮᱱ ᱢᱟᱠᱚ ᱱᱩᱠᱩ ᱟᱹᱫᱤᱵᱟᱹᱥᱤ, ᱵᱟᱝᱠᱷᱟᱱ ᱱᱚᱝᱠᱟ ᱜᱮ ᱪᱟᱹᱞᱩ ᱠᱚᱜ ᱢᱟ ᱢᱮᱡᱤᱠ ᱫᱩᱱᱤᱭᱟᱹ ᱜᱮ᱾ ᱟᱫᱚ ᱱᱚᱜᱼᱚ ᱱᱚᱣᱟ ᱠᱟᱱᱟ ᱱᱩᱠᱩᱣᱟᱜ ᱩᱫᱽᱫᱮᱥᱥᱚ ᱫᱚ᱾ ᱟᱨ ᱚᱱᱟ ᱛᱟᱞᱟᱨᱮ ᱱᱩᱠᱩ ᱥᱚᱝᱜᱚᱴᱷᱚᱱ ᱢᱟ ᱯᱩᱨᱟᱹᱯᱩᱨᱤ ᱟᱵᱚᱣᱟᱜ ᱱᱚᱣᱟ ᱡᱚᱱᱛᱚᱱᱛᱨᱚ ᱵᱤᱨᱳᱫᱷ ᱨᱮᱜᱮ ᱠᱚ ᱠᱟᱹᱢᱤ ᱠᱟᱱᱟ ᱠᱚ᱾ ᱪᱮᱠᱟᱛᱮ ᱦᱩᱱᱟᱹᱝ ᱱᱩᱠᱩ ᱡᱩᱫᱤ ᱱᱚᱣᱟ ᱠᱚ ᱞᱟᱹᱜᱩ ᱦᱚᱪᱚ ᱥᱟᱱᱟ ᱠᱚᱣᱟ, ᱮᱱᱠᱷᱟᱱ ᱱᱩᱠᱩ ᱥᱚᱢᱟᱡᱽ ᱨᱮ ᱟᱹᱰᱤ ᱢᱟᱨᱟᱝ ᱚᱞ ᱟᱠᱟᱨ ᱛᱮ ᱦᱩᱱᱟᱹᱝ ᱯᱚᱨᱤᱵᱚᱨᱛᱚᱱ ᱠᱚ ᱟᱹᱜᱩ ᱫᱟᱲᱮᱭᱟᱜᱼᱟ᱾ ᱢᱮᱱᱠᱷᱟᱱ ᱵᱟᱠᱚ ᱠᱟᱹᱢᱤ ᱠᱟᱱᱟ ᱟᱨ ᱩᱱᱠᱩ ᱜᱮ ᱨᱟᱥᱴᱨᱚᱯᱚᱛᱤ ᱥᱟᱨᱦᱟᱣᱮᱫ ᱠᱚᱣᱟᱭ᱾ ᱟᱫᱚ ᱤᱧᱟᱹᱜ ᱦᱤᱥᱟᱹᱵ ᱞᱮᱠᱟ ᱛᱮᱫᱚ ᱱᱚᱣᱟ ᱫᱚ ᱟᱢ ᱢᱟ ᱞᱟᱹᱭ ᱯᱩᱨᱟᱹᱣ ᱢᱮ᱾ ᱟᱫᱚ ᱤᱧᱟᱹᱜ ᱦᱤᱥᱟᱹᱵ ᱛᱮᱫᱚ ᱱᱚᱣᱟ ᱫᱚ ᱜᱟᱱᱚᱜ ᱜᱮᱭᱟ᱾ ᱪᱮᱠᱟᱛᱮ ᱱᱩᱠᱩ ᱚᱱᱚᱞᱤᱭᱟᱹ ᱥᱚᱝᱜᱚᱴᱷᱚᱱ ᱟᱵᱚ ᱫᱚ ᱯᱩᱨᱟᱹ ᱱᱚᱣᱟ ᱪᱮᱛᱟᱱ ᱨᱮ ᱠᱩᱞᱤ ᱠᱚ ᱫᱚᱨᱠᱟᱨ᱾ ᱨᱟᱥᱴᱨᱚᱯᱚᱛᱤ ᱫᱚ ᱛᱤᱱᱟᱹᱜ ᱵᱚᱱ ᱠᱩᱞᱤᱭᱮᱭᱟ ᱵᱟᱵᱚᱱ ᱠᱩᱞᱤᱭᱮᱭᱟ, ᱢᱮᱱᱠᱷᱟᱱ ᱩᱱᱤ ᱡᱟᱦᱟᱸ ᱚᱱᱟ ᱤᱭᱟᱹ ᱨᱮᱭᱟᱜ ᱠᱟᱛᱷᱟ ᱡᱟᱦᱟᱸᱭ ᱨᱚᱲ ᱠᱮᱜᱼᱟ, ᱚᱴᱚᱞ ᱵᱤᱦᱟᱨᱤ ᱵᱟᱡᱽᱯᱮᱭᱤ, ᱚᱱᱟ ᱫᱚᱵᱚᱱ ᱠᱩᱞᱤᱭᱮ ᱜᱮᱭᱟ᱾ ᱮᱴᱟᱜᱟᱜ ᱫᱚ ᱦᱚᱭᱛᱳ ᱟᱡ ᱩᱱᱟᱹᱜ ᱮ ᱤᱭᱟᱹ ᱫᱟᱲᱮᱭᱟᱜᱼᱟ, ᱵᱟᱭ ᱤᱭᱟᱹ ᱫᱟᱲᱮᱭᱟᱜᱼᱟ, ᱵᱟᱵᱚᱱ ᱢᱮᱱ ᱫᱟᱲᱮᱭᱟᱜᱼᱟ, ᱢᱮᱱᱠᱷᱟᱱ ᱚᱱᱟ ᱠᱟᱛᱷᱟ ᱪᱮᱫᱟᱜ ᱟᱡ ᱮ ᱥᱟᱢᱟᱝ ᱠᱮᱜᱼᱟ? ᱢᱟ ᱟᱨᱮ, ᱱᱚᱣᱟ ᱢᱟ ᱵᱤᱡᱮᱯᱤᱭᱟᱜ ᱠᱟᱛᱷᱟᱭ ᱥᱟᱢᱟᱝ ᱮᱜᱼᱟ᱾ ᱟᱨ ᱥᱚᱢᱟᱡᱽ ᱨᱮ ᱡᱟᱦᱟᱸ ᱨᱮ ᱦᱚᱲ ᱠᱚ ᱞᱟᱹᱲᱦᱟᱹᱭ ᱞᱮᱜᱼᱟ ᱠᱚ, ᱚᱱᱟ ᱫᱚ ᱪᱮᱫᱟᱜ ᱵᱟᱢ ᱥᱟᱢᱟᱝ ᱮᱜᱼᱟ? ᱡᱮ ᱥᱟᱞᱠᱷᱟᱱ ᱢᱩᱨᱢᱩ ᱟᱹᱭᱩᱨ ᱛᱮ ᱥᱟᱱᱛᱟᱲᱤ ᱵᱷᱟᱥᱟ ᱢᱳᱨᱪᱟ ᱵᱮᱱᱟᱣ ᱞᱮᱱᱟ, ᱟᱨ ᱟᱱᱫᱳᱞᱚᱱ ᱦᱩᱭ ᱟᱠᱟᱱᱟ ᱜᱚᱴᱟ ᱱᱚᱣᱟ ᱢᱚᱬᱮ ᱜᱚᱴᱟᱝ ᱯᱚᱱᱚᱛ ᱨᱮ, ᱱᱚᱣᱟ ᱠᱟᱛᱷᱟ ᱪᱮᱫᱟᱜ ᱵᱟᱭ ᱞᱟᱹᱭ ᱥᱚᱫᱚᱨᱟ? ᱟᱨᱮ, ᱚᱱᱟ ᱫᱚ ᱮᱴᱟᱜ ᱯᱚᱭᱮᱱᱴ ᱦᱩᱭᱱᱟ᱾ ᱱᱚᱣᱟ ᱯᱚᱭᱮᱱᱴ ᱨᱮ ᱱᱤᱛ ᱫᱚᱵᱚ ᱜᱟᱞᱢᱟᱨᱟᱣ ᱠᱟᱱᱟ᱾ 11-12ᱴᱤ ᱯᱚᱭᱮᱱᱴ ᱢᱮᱱᱟᱜᱼᱟ, ᱡᱟᱛᱮ ᱱᱚᱰᱮ ᱵᱚ ᱥᱚᱲᱮ ᱠᱷᱟᱱ ᱫᱚ ᱵᱟᱵᱚ ᱵᱤᱪᱟᱹᱨ ᱫᱟᱲᱮᱭᱟᱜᱼᱟ᱾ ᱤᱧᱟᱹᱜ ᱢᱮᱱ ᱩᱠᱤᱞ ᱞᱮᱠᱟ ᱛᱷᱚᱲᱟ ᱵᱚ ᱜᱟᱞᱢᱟᱨᱟᱣᱟ᱾ ᱰᱟᱭᱨᱮᱠᱴ ᱵᱟᱭ ᱥᱟᱨᱦᱟᱣ ᱟᱠᱟᱫ ᱠᱚ ᱨᱮᱦᱚᱸ, ᱤᱱᱰᱟᱭᱨᱮᱠᱴ ᱦᱚᱸᱭ ᱥᱟᱨᱦᱟᱣ ᱟᱠᱟᱫ ᱠᱚ ᱠᱷᱟᱱ, ᱚᱠᱚᱭ ᱠᱚ? ᱚᱱᱚᱞᱤᱭᱟᱹ ᱟᱨ ᱢᱟᱹᱡᱷᱤ ᱯᱟᱨᱜᱟᱱᱟ᱾ ᱤᱱᱰᱟᱭᱨᱮᱠᱴ ᱦᱚᱸᱭ ᱥᱟᱨᱦᱟᱣ ᱞᱮᱠᱚ ᱠᱷᱟᱱ, ᱢᱤᱫ ᱞᱮᱠᱟ ᱫᱚ ᱨᱟᱥᱴᱨᱚᱯᱚᱛᱤ ᱥᱚᱝᱵᱤᱫᱷᱟᱱ, ᱟᱭᱤᱱ, ᱦᱤᱭᱩᱢᱮᱱ ᱨᱟᱭᱤᱴᱥ ᱟᱨ ᱡᱚᱱᱚᱛᱚᱱᱛᱨᱚ ᱵᱟᱭ ᱥᱟᱨᱦᱟᱣᱮᱫ ᱠᱟᱱ, ᱱᱚᱜᱼᱚ ᱱᱚᱣᱟ ᱯᱨᱚᱢᱟᱱᱚᱜᱼᱟ᱾ ᱟᱯᱮ ᱠᱟᱛᱷᱟ ᱵᱩᱡᱷᱟᱹᱣ ᱯᱮ, ᱢᱟᱹᱦᱤᱱ ᱠᱟᱛᱷᱟ᱾ ᱪᱮ ᱨᱚᱵᱤ ᱱᱟᱨᱟᱭᱚᱱ ᱡᱟᱦᱟᱸ ᱠᱟᱛᱷᱟᱭ ᱞᱟᱹᱭᱮᱜᱼᱟ, ᱩᱱᱤᱭᱟᱜ ᱦᱤᱥᱟᱹᱵ ᱛᱮᱫᱚ ᱥᱟᱨᱦᱟᱣ ᱢᱮᱱᱟᱜᱼᱟ᱾ ᱪᱮ ᱢᱟᱹᱡᱷᱤ ᱯᱟᱨᱜᱟᱱᱟ ᱠᱚ ᱯᱩᱭᱥᱟᱹ ᱞᱮ ᱮᱢᱟ ᱠᱚ ᱠᱟᱱ ᱛᱟᱦᱮᱸᱫ ᱤᱧ ᱨᱟᱡᱽᱯᱟᱞ ᱡᱚᱦᱚᱜ, ᱠᱟᱨᱚᱱ ᱱᱩᱠᱩ ᱜᱮ ᱥᱚᱢᱟᱡᱽ ᱠᱚ ᱵᱟᱧᱪᱟᱣ ᱫᱚᱦᱚ ᱟᱠᱟᱫ, ᱚᱱᱟᱜᱮ ᱯᱟᱞᱮᱫ ᱯᱚᱭᱮᱱᱴ᱾ ᱟᱨ ᱚᱱᱚᱞᱤᱭᱟᱹ ᱠᱚᱦᱚᱸ ᱥᱤᱨᱯᱟᱹ ᱠᱚ ᱧᱟᱢᱮᱜᱼᱟ, ᱟᱨ ᱱᱚᱣᱟ ᱯᱚᱫᱽᱢᱚᱥᱨᱤ ᱠᱚᱠᱚ ᱧᱟᱢᱮᱜᱼᱟ, ᱢᱟᱱᱮ ᱱᱩᱠᱩ ᱦᱚᱸ ᱥᱟᱨᱦᱟᱣᱮᱫ ᱠᱚᱜᱮᱭᱟ᱾ ᱛᱚ ᱚᱱᱟ ᱜᱮᱛᱚ ᱠᱟᱛᱷᱟ ᱫᱚ ᱨᱟᱠᱟᱵ ᱠᱟᱱᱟ᱾ ᱢᱟᱥᱮ ᱱᱚᱣᱟ ᱪᱮᱛᱟᱱ ᱨᱮ ᱟᱨ ᱠᱟᱹᱡ ᱢᱟᱹᱦᱤᱱ ᱫᱷᱟᱨᱟ ᱟᱯᱮ ᱵᱩᱡᱷᱟᱹᱣ ᱠᱟᱛᱮ ᱠᱟᱛᱷᱟ ᱫᱚᱦᱚᱭ ᱯᱮ᱾ ᱟᱹᱞᱤᱧᱟᱜ ᱠᱟᱛᱷᱟ ᱪᱟᱞᱟᱜ ᱠᱟᱱᱟ? ᱦᱳᱭ, ᱦᱤᱡᱩᱜ ᱠᱟᱱᱟ᱾ ᱟᱸᱡᱚᱢ᱾ ᱢᱟᱹᱡᱷᱤ ᱯᱟᱨᱜᱟᱱᱟ ᱡᱟᱦᱟᱸᱭ ᱥᱟᱨᱦᱟᱣ ᱠᱮᱫ ᱠᱚᱣᱟᱭ, ᱫᱚᱨᱢᱟ ᱮᱢ ᱠᱟᱛᱷᱟ ᱡᱟᱦᱟᱸᱭ ᱞᱟᱹᱭ ᱠᱟᱫᱟ, ᱢᱟᱱᱮ ᱢᱤᱫ ᱦᱤᱥᱟᱹᱵᱮ ᱥᱟᱨᱦᱟᱣ ᱠᱮᱫ ᱠᱚᱣᱟ ᱩᱱᱠᱩ, ᱚᱱᱟ ᱪᱮᱛᱟᱱ ᱨᱮ ᱠᱟᱛᱷᱟ ᱞᱤᱧ ᱫᱚᱦᱚᱭᱟ᱾ ᱱᱤᱛᱚᱝ ᱫᱷᱟᱹᱵᱤᱡ ᱠᱚᱥᱪᱟᱱ ᱱᱚᱰᱮ ᱯᱩᱴᱟᱹᱯᱚᱜ ᱠᱟᱱᱟ ᱡᱮ ᱢᱟᱹᱡᱷᱤ ᱯᱟᱨᱜᱟᱱᱟ ᱠᱚ ᱟᱵᱚ ᱥᱟᱱᱛᱟᱲ ᱥᱚᱢᱟᱡᱽ ᱚᱠᱟ ᱞᱮᱠᱟ ᱨᱮ ᱵᱟᱧᱪᱟᱣ ᱠᱚ ᱫᱚᱦᱚ ᱟᱠᱟᱫᱟ᱾ ᱮᱴᱟᱜ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ ᱵᱟᱹᱱᱩᱜ ᱟᱱᱟ, ᱩᱱᱠᱩᱣᱟᱜ ᱦᱚᱸ ᱥᱚᱢᱟᱡᱽ ᱪᱟᱞᱟᱜ ᱠᱟᱱᱟ᱾ ᱢᱮᱱᱠᱷᱟᱱ ᱟᱵᱚ ᱥᱚᱢᱟᱡᱽ ᱨᱮ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱱᱚᱣᱟ ᱨᱮᱱᱟᱜ ᱡᱩᱫᱤ ᱮᱠᱴᱤᱵᱷᱤᱴᱤᱥ ᱱᱤᱛᱚᱜ ᱵᱚᱱ ᱧᱮᱞᱟ, ᱮᱱᱠᱷᱟᱱ ᱞᱟᱹᱭᱚᱜᱚᱜᱼᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱛᱮ ᱱᱤᱛᱚᱜ ᱟᱵᱚᱣᱟᱜ ᱥᱚᱢᱟᱡᱽ ᱨᱮᱫᱚ ᱱᱩᱠᱥᱟᱱ ᱜᱮ ᱦᱩᱭᱩᱜ ᱠᱟᱱᱟ, ᱡᱟᱦᱟᱸ ᱨᱮ ᱦᱤᱭᱩᱢᱮᱱ ᱨᱟᱭᱤᱴᱥ ᱨᱮᱱᱟᱜ ᱰᱟᱭᱨᱮᱠᱴ ᱵᱷᱟᱭᱳᱞᱮᱥᱚᱱ ᱢᱮᱱᱟᱜᱼᱟ᱾ ᱰᱟᱰᱚᱢ ᱵᱟᱨᱚᱱ ᱡᱟᱦᱟᱸ ᱥᱚᱝᱵᱤᱫᱷᱟᱱ ᱟᱭᱤᱱ ᱠᱟᱹᱱᱩᱱ ᱨᱮᱭᱟᱜ ᱰᱟᱭᱨᱮᱠᱴ ᱩᱞᱞᱚᱝᱜᱷᱚᱱ ᱦᱩᱭᱩᱜ ᱠᱟᱱᱟ᱾ ᱞᱟᱹᱭ ᱜᱟᱱᱚᱜᱚᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱨᱮᱫᱚ ᱟᱵᱚᱣᱟᱜ ᱴᱳᱴᱟᱞᱤ ᱡᱟᱦᱟᱸ ᱢᱟᱱᱚᱵ ᱚᱫᱷᱤᱠᱟᱨ ᱨᱮᱱᱟᱜ ᱩᱞᱞᱚᱝᱜᱷᱚᱱ ᱟᱨ ᱥᱚᱝᱵᱤᱫᱷᱟᱱ ᱟᱭᱤᱱ ᱠᱟᱹᱱᱩᱱ ᱨᱮᱭᱟᱜ ᱩᱞᱞᱚᱝᱜᱷᱚᱱ ᱦᱩᱭᱩᱜ ᱠᱟᱱᱟ᱾ ᱫᱚᱥᱟᱨ, ᱟᱹᱫᱤᱵᱟᱹᱥᱤ ᱡᱟᱦᱟᱸᱭ ᱠᱚ ᱵᱟᱧᱪᱟᱜᱼᱟ, ᱚᱱᱟ ᱨᱮᱱᱟᱜ ᱠᱚᱱᱥᱮᱯᱴ ᱫᱚ ᱦᱩᱭᱩᱜ ᱠᱟᱱᱟ, ᱡᱩᱫᱤ ᱟᱹᱫᱤᱵᱟᱹᱥᱤᱭᱟᱜ ᱦᱟᱥᱟ ᱵᱟᱧᱪᱟᱜᱼᱟ, ᱵᱷᱟᱥᱟ ᱵᱟᱧᱪᱟᱜᱼᱟ, ᱫᱷᱚᱨᱚᱢ ᱵᱟᱧᱪᱟᱜᱼᱟ, ᱡᱟᱹᱛᱤ ᱵᱟᱧᱪᱟᱜᱼᱟ, ᱛᱚᱵᱮ ᱮᱱᱟᱝ ᱟᱹᱫᱤᱵᱟᱹᱥᱤ ᱠᱚ ᱵᱟᱧᱪᱟᱜᱼᱟ᱾ ᱢᱮᱱᱠᱷᱟᱱ ᱚᱱᱟ ᱠᱟᱹᱢᱤ ᱨᱮᱫᱚ ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱫᱚ ᱵᱟᱹᱱᱩᱜ ᱠᱚᱣᱟ, ᱢᱤᱫᱴᱤᱡ ᱦᱚᱸ ᱵᱟᱠᱚ ᱠᱟᱹᱢᱤ ᱠᱟᱱᱟ᱾ ᱮᱱᱠᱷᱟᱱ ᱟᱹᱫᱤᱵᱟᱹᱥᱤ ᱵᱟᱧᱪᱟᱜ ᱨᱮᱱᱟᱜ ᱡᱟᱦᱟᱸ ᱮᱡᱮᱱᱰᱟ ᱢᱮᱱᱟᱜᱼᱟ, ᱚᱱᱟᱨᱮ ᱵᱤᱞᱠᱩᱞ ᱵᱟᱠᱚ ᱠᱟᱹᱢᱤ ᱠᱟᱱᱟ᱾ ᱩᱞᱴᱟᱹ ᱩᱱᱠᱩ ᱫᱚ ᱟᱭᱤᱱ ᱠᱟᱹᱱᱩᱱ ᱠᱟᱱᱟ ᱟᱨ ᱢᱤᱫ ᱦᱤᱥᱟᱹᱵ ᱦᱩᱭᱩᱜ ᱠᱟᱱᱟ ᱡᱮ ᱟᱭᱤᱱ ᱠᱟᱹᱱᱩᱱ ᱡᱟᱦᱟᱸᱭ ᱠᱚ ᱠᱟᱹᱢᱤ ᱠᱟᱱᱟ ᱩᱱᱠᱩᱢ ᱥᱟᱨᱦᱟᱣᱮᱫ ᱦᱤᱥᱟᱹᱵ ᱫᱚ ᱚᱱᱟ ᱥᱟᱨᱦᱟᱣ ᱫᱚ ᱟᱭᱤᱱ ᱠᱟᱹᱱᱩᱱ ᱫᱚᱥᱟᱨ, ᱨᱟᱭᱴᱟᱨᱥ ᱮᱥᱳᱥᱤᱭᱮᱥᱚᱱ ᱠᱷᱚᱱ ᱡᱩᱫᱤ ᱵᱚ ᱠᱩᱞᱤ ᱠᱚᱣᱟ ᱡᱮ ᱱᱤᱛᱚᱝ ᱫᱷᱟᱹᱵᱤᱡ ᱨᱟᱭᱴᱟᱨᱥ ᱮᱥᱳᱥᱤᱭᱮᱥᱚᱱ ᱚᱱᱠᱟᱱ ᱪᱮᱫ ᱠᱚ ᱠᱟᱹᱢᱤ ᱟᱠᱟᱫᱼᱟ ᱡᱟᱦᱟᱸᱛᱮ ᱥᱚᱢᱟᱡᱽ ᱵᱮᱱᱤᱯᱷᱤᱴ ᱮ ᱧᱟᱢ ᱟᱠᱟᱫᱼᱟ, ᱩᱭᱦᱟᱹᱨ ᱞᱮᱠᱷᱟᱱ ᱫᱚ ᱚᱱᱠᱟᱱ ᱟᱠᱚ ᱴᱷᱮᱱ ᱡᱚᱵᱟᱵ ᱯᱟᱞᱮ ᱫᱚ ᱵᱟᱹᱱᱩᱜ ᱟᱱᱟᱝ ᱡᱮ ᱱᱤᱛᱚᱝ ᱫᱷᱟᱹᱵᱤᱡ ᱨᱟᱭᱴᱟᱨᱥ ᱮᱥᱳᱥᱤᱭᱮᱥᱚᱱ ᱠᱚ ᱚᱱᱠᱟᱱ ᱪᱮᱫ ᱠᱚ ᱚᱞ ᱟᱠᱟᱫᱼᱟ, ᱠᱤᱛᱟᱹᱵ ᱠᱚ ᱪᱮ ᱚᱱᱚᱬᱦᱮ ᱠᱚ ᱪᱮ ᱟᱨᱴᱤᱠᱮᱞᱥ ᱠᱚ, ᱡᱟᱦᱟᱸᱛᱮ ᱥᱚᱢᱟᱡᱽ ᱮ ᱯᱷᱟᱭᱫᱟᱜᱼᱟ ᱢᱮᱱᱛᱮ ᱫᱚ᱾ ᱩᱱᱠᱩ ᱫᱚ ᱱᱤᱛᱚᱝ ᱫᱷᱟᱹᱵᱤᱡ ᱟᱠᱚᱣᱟᱜ ᱡᱟᱦᱟᱸ ᱠᱚ ᱠᱟᱹᱢᱤ ᱠᱟᱱᱟ, ᱚᱱᱟ ᱨᱮᱱᱟᱜ ᱢᱮᱱ ᱢᱚᱠᱥᱚᱫ ᱫᱚ ᱛᱟᱦᱮᱱ ᱠᱟᱱ ᱛᱟᱠᱚᱣᱟ, ᱟᱠᱚ ᱡᱟᱦᱟᱱᱟᱜ ᱢᱤᱫᱴᱤᱡ ᱠᱟᱹᱦᱱᱤᱭ ᱚᱞ ᱠᱮᱫ, ᱥᱮᱨᱮᱧ ᱮ ᱚᱞ ᱠᱮᱫ, ᱪᱮ ᱚᱱᱩᱵᱟᱫ ᱠᱮᱫᱼᱟᱭ, ᱚᱱᱟ ᱢᱟᱫᱽᱫᱷᱚᱢ ᱛᱮ ᱟᱠᱚ ᱢᱤᱫᱴᱤᱡ ᱟᱣᱟᱨᱰ ᱦᱟᱛᱟᱣ ᱨᱮᱱᱟᱜ ᱜᱮ ᱛᱟᱠᱚ ᱢᱮᱱ ᱴᱟᱨᱜᱮᱴ ᱫᱚ ᱛᱟᱦᱮᱱ ᱠᱟᱱᱟ᱾ ᱛᱚ ᱩᱱᱠᱩᱣᱟᱜ ᱢᱮᱱ ᱢᱚᱴᱚ ᱫᱚ ᱡᱮ ᱥᱟᱦᱤᱛᱛᱚ ᱮᱠᱟᱰᱮᱢᱤᱠ ᱟᱣᱟᱨᱰ ᱤᱧ ᱧᱟᱢᱟ ᱢᱮᱱᱛᱮ᱾ ᱚᱱᱟ ᱪᱷᱟᱰᱟ ᱥᱚᱢᱟᱡᱽ ᱡᱟᱦᱟᱸ ᱫᱚᱨᱯᱚᱱ ᱞᱮᱠᱟ ᱦᱩᱭᱩᱜ ᱫᱚᱨᱠᱟᱨ, ᱚᱱᱠᱟᱱ ᱟᱨᱴᱤᱠᱮᱞᱥ ᱠᱚᱫᱚ ᱱᱤᱛᱚᱝ ᱫᱷᱟᱹᱵᱤᱡ ᱵᱟᱠᱚ ᱚᱞ ᱟᱠᱟᱫᱼᱟ᱾ ᱠᱩᱞᱤ ᱠᱚ ᱠᱷᱟᱱ ᱫᱚ ᱟᱠᱚ ᱦᱚᱸ ᱯᱟᱞᱮᱱ ᱵᱟᱠᱚ ᱞᱟᱹᱭ ᱫᱟᱲᱮᱭᱟᱜᱼᱟ, ᱪᱮ ᱚᱠᱚᱭ ᱥᱚᱢᱟᱡᱽ ᱨᱮᱱ ᱦᱚᱲ ᱦᱚᱸ ᱵᱟᱠᱚ ᱞᱟᱹᱭ ᱫᱟᱲᱮᱭᱟᱜᱼᱟ ᱡᱮ ᱨᱟᱭᱴᱟᱨᱥ ᱮᱥᱳᱥᱤᱭᱮᱥᱚᱱ ᱢᱟᱫᱽᱫᱷᱚᱢ ᱛᱮ ᱟᱞᱮ ᱱᱚᱣᱟ ᱱᱚᱣᱟ ᱠᱚ ᱯᱷᱟᱭᱫᱟ ᱞᱮ ᱧᱟᱢ ᱟᱠᱟᱫᱼᱟ ᱥᱚᱢᱟᱡᱽ ᱞᱟᱹᱜᱤᱫ ᱛᱮ᱾ ᱟᱫᱚ ᱚᱱᱟ ᱠᱷᱟᱹᱛᱤᱨ ᱩᱱᱠᱩ ᱥᱟᱨᱦᱟᱣ ᱫᱚ ᱢᱤᱫ ᱦᱤᱥᱟᱹᱵ ᱫᱚ ᱢᱤᱱᱤᱝᱞᱮᱥ ᱠᱟᱛᱷᱟ ᱠᱟᱱᱟ ᱢᱮᱱᱛᱮ ᱫᱚ᱾ ᱥᱟᱨ, ᱟᱹᱞᱤᱧᱟᱜ ᱠᱟᱛᱷᱟ ᱱᱚᱰᱮ ᱞᱤᱧ ᱡᱤᱨᱟᱹᱣᱮᱫᱼᱟ᱾ ᱟᱫᱚ ᱡᱚᱦᱟᱨ᱾ ᱢᱚᱝᱜᱚᱞ ᱴᱩᱰᱩᱣᱟᱜ ᱠᱟᱛᱷᱟ ᱵᱚ ᱟᱸᱡᱚᱢ ᱠᱮᱜᱼᱟ, ᱴᱷᱤᱠ ᱜᱮᱭᱟ᱾ ᱤᱧᱟᱹᱜ ᱟᱯᱮ ᱠᱚ ᱱᱚᱣᱟ ᱵᱟᱨ ᱵᱟᱨ ᱠᱩᱞᱤ ᱨᱮᱭᱟᱜ ᱩᱫᱽᱫᱮᱥᱥᱚ ᱫᱚ, ᱟᱪᱪᱷᱟ, ᱟᱹᱰᱤ ᱜᱟᱱ ᱵᱟᱯᱮ ᱵᱟᱰᱟᱭᱟ, ᱛᱮᱦᱮᱧ ᱥᱮᱛᱟᱜ ᱤᱧ ᱢᱟᱡᱷᱜᱟᱸᱣ ᱪᱟᱭᱵᱟᱥᱟ ᱥᱮᱫ ᱥᱮᱱᱚᱜ ᱢᱟᱲᱟᱝ 12ᱴᱤ ᱯᱚᱭᱮᱱᱴ ᱤᱧ ᱩᱭᱦᱟᱹᱨ ᱧᱟᱢ ᱠᱮᱜᱼᱟ ᱵᱟᱨᱤᱯᱟᱫᱟ ᱥᱚᱢᱢᱮᱞᱚᱱ ᱪᱮᱛᱟᱱ, ᱢᱟᱱᱮ ᱨᱟᱭᱴᱟᱨᱥ ᱠᱚᱣᱟᱜ᱾ ᱟᱫᱚ ᱚᱱᱟ ᱥᱩᱠᱫᱟᱹ ᱠᱤᱥᱠᱩ ᱡᱟᱦᱟᱸᱭ ᱡᱷᱟᱲᱠᱷᱚᱸᱰ ᱯᱚᱱᱚᱛ ᱥᱮᱸᱜᱮᱞ ᱥᱚᱝᱭᱳᱡᱚᱠ ᱠᱟᱱᱟᱭ, ᱴᱟᱭᱤᱯ ᱠᱟᱛᱮ ᱵᱤᱪᱟᱹᱨ ᱞᱟᱹᱜᱤᱫ ᱦᱳᱣᱟᱴᱥᱮᱯ ᱠᱚᱨᱮ ᱦᱚᱸᱭ ᱰᱟᱞᱟᱣ ᱟᱠᱟᱫᱼᱟ᱾ ᱟᱫᱚ ᱤᱧ ᱱᱚᱣᱟ ᱠᱟᱨᱚᱱ ᱛᱮ ᱵᱟᱨ ᱵᱟᱨ ᱱᱚᱣᱟᱧ ᱠᱩᱞᱤ ᱯᱩᱥᱴᱟᱹᱣᱮᱫ ᱯᱮᱭᱟ, ᱤᱧ ᱦᱚᱧ ᱯᱩᱥᱴᱟᱹᱜ ᱠᱟᱱᱟ ᱡᱮ ᱨᱟᱥᱴᱨᱚᱯᱚᱛᱤ ᱰᱟᱭᱨᱮᱠᱴ ᱤᱱᱰᱟᱭᱨᱮᱠᱴ ᱚᱱᱚᱞᱤᱭᱟᱹ ᱠᱚ ᱟᱨ ᱢᱟᱹᱡᱷᱤ ᱯᱟᱨᱜᱟᱱᱟ ᱠᱚᱭ ᱥᱟᱨᱦᱟᱣ ᱠᱮᱫ ᱠᱚᱣᱟ ᱪᱮ ᱵᱟᱝ᱾ ᱟᱫᱚ ᱱᱤᱛ ᱫᱚ ᱠᱟᱹᱡ ᱠᱟᱹᱡ ᱛᱤᱧ ᱵᱟᱰᱟᱭ ᱧᱟᱢ ᱠᱮᱜᱼᱟ, ᱥᱟᱨᱦᱟᱣᱮᱫ ᱠᱚᱜᱮᱭᱟᱭ ᱢᱟᱹᱡᱷᱤ ᱯᱟᱨᱜᱟᱱᱟ ᱠᱚ᱾ ᱤᱧ ᱨᱟᱡᱽᱯᱟᱞ ᱛᱟᱦᱮᱱ ᱡᱚᱦᱚᱜ ᱠᱷᱚᱡ ᱯᱩᱭᱥᱟᱹ ᱠᱚ ᱧᱟᱢᱮᱜᱼᱟ, ᱵᱷᱟᱛᱟ, ᱥᱚᱢᱟᱡᱽ ᱠᱚ ᱫᱚᱦᱚ ᱟᱠᱟᱫᱼᱟ, ᱠᱟᱹᱢᱤ ᱠᱟᱱᱟ ᱠᱚ, ᱚᱱᱚᱞᱤᱭᱟᱹ ᱠᱚᱦᱚᱸ ᱥᱤᱨᱯᱷᱟᱹ ᱠᱚ ᱧᱟᱢᱮᱜᱼᱟ, ᱯᱚᱫᱽᱢᱚᱥᱨᱤ ᱠᱚᱠᱚ ᱧᱟᱢᱮᱜᱼᱟ, ᱚᱱᱚᱞᱤᱭᱟᱹ ᱦᱚᱸ᱾ ᱥᱚᱢᱟᱡᱽ ᱞᱟᱹᱜᱤᱫ ᱠᱚ ᱠᱟᱹᱢᱤ ᱠᱟᱱᱟ᱾ ᱱᱚᱣᱟ ᱜᱮ ᱟᱡᱟᱜ ᱢᱮᱱ ᱨᱮᱭᱟᱜ ᱩᱫᱽᱫᱮᱥᱥᱚ ᱫᱚ᱾ ᱟᱫᱚ ᱱᱚᱣᱟ ᱥᱟᱞᱟᱜ ᱛᱮ ᱥᱚᱝᱵᱤᱫᱷᱟᱱ ᱫᱤᱵᱚᱥ ᱨᱮᱭᱟᱜ ᱪᱮᱫ ᱢᱚᱛᱞᱚᱵ ᱢᱮᱱᱟᱜᱼᱟ? ᱥᱚᱝᱵᱤᱫᱷᱟᱱ ᱫᱤᱵᱚᱥ ᱫᱚ 26 ᱱᱚᱵᱷᱮᱢᱵᱚᱨ 1949 ᱠᱚ ᱢᱟᱱᱟᱣᱟ᱾ ᱪᱮᱫ ᱞᱟᱹᱜᱤᱫ ᱠᱚ ᱢᱟᱱᱟᱣᱟ? ᱟᱵᱚᱣᱟᱜ ᱥᱚᱝᱵᱤᱫᱷᱟᱱ ᱨᱮᱭᱟᱜ ᱯᱨᱤᱭᱮᱢᱵᱚᱞ ᱨᱮ ᱚᱞ ᱟᱠᱟᱱᱟ ᱡᱮ ᱵᱷᱟᱨᱚᱛ ᱫᱚ ᱢᱤᱫᱴᱟᱝ ᱡᱚᱱᱚᱛᱟᱱᱛᱨᱤᱠ ᱫᱤᱥᱚᱢ ᱠᱟᱱᱟ, ᱥᱚᱝᱵᱤᱫᱷᱟᱱ ᱛᱮ ᱪᱟᱞᱟᱜᱼᱟ, ᱡᱮᱛᱮ ᱱᱟᱜᱚᱨᱤᱠ ᱥᱟᱢᱟᱡᱤᱠ, ᱟᱨᱛᱷᱤᱠ, ᱨᱟᱡᱽᱱᱤᱛᱤᱠ ᱱᱮᱭᱟᱭ ᱠᱚ ᱧᱟᱢᱟ ᱤᱛᱭᱟᱫᱤ᱾ ᱛᱚ ᱢᱟᱹᱡᱷᱤ ᱯᱟᱨᱜᱟᱱᱟ ᱵᱮᱵᱚᱥᱛᱷᱟ ᱨᱮᱢᱟ ᱥᱚᱝᱵᱤᱫᱷᱟᱱ ᱵᱟᱭ ᱞᱟᱹᱜᱩᱜ ᱠᱟᱱᱟ, ᱡᱚᱱᱚᱛᱚᱱᱛᱨᱚ ᱦᱚᱸ ᱵᱟᱭ ᱞᱟᱹᱜᱩᱜ ᱠᱟᱱᱟ᱾ ᱰᱟᱸᱰᱚᱢ ᱵᱟᱨᱚᱱ, ᱰᱟᱹᱱ ᱯᱟᱱᱛᱮ ᱟᱨ ᱱᱤᱥᱟᱹ ᱠᱚᱠᱚ ᱯᱟᱲᱦᱟᱣᱮᱫᱼᱟ᱾ ᱛᱚ ᱮᱠ ᱛᱚ ᱱᱚᱣᱟ ᱵᱮᱵᱚᱥᱛᱷᱟ ᱫᱚ ᱥᱚᱢᱟᱡᱽ ᱥᱩᱫᱷᱟᱹᱨ ᱵᱮᱵᱚᱥᱛᱷᱟ ᱫᱚ ᱵᱟᱵᱚ ᱢᱮᱱ ᱫᱟᱲᱮᱭᱟᱜᱼᱟ᱾ ᱚᱱᱚᱞᱤᱭᱟᱹ, ᱱᱤᱛ ᱢᱚᱝᱜᱚᱞ ᱴᱩᱰᱩ ᱮ ᱢᱮᱱ ᱠᱮᱫ ᱜᱮᱭᱟ, ᱚᱱᱚᱞᱤᱭᱟᱹ ᱠᱚ ᱪᱮᱫ ᱠᱚᱠᱚ ᱚᱞ ᱟᱠᱟᱫ, ᱥᱤᱨᱯᱟᱹ ᱫᱚᱠᱚ ᱧᱟᱢᱮᱫᱼᱟ᱾ ᱠᱟᱨᱚᱱ 22ᱴᱤ ᱵᱷᱟᱥᱟ ᱨᱮ ᱢᱤᱫᱴᱟᱝ ᱮᱭᱤᱴ ᱥᱤᱰᱩᱞ ᱵᱷᱟᱥᱟ ᱠᱟᱱᱟ ᱥᱟᱱᱛᱟᱞᱤ᱾ ᱤᱱᱟᱹᱠᱷᱟᱱ ᱯᱷᱤᱞ ᱤᱱ ᱫᱤ ᱵᱞᱮᱝᱠᱥ, ᱠᱳᱴᱟ ᱢᱮ ᱠᱤᱥᱤ ᱠᱚ ᱵᱷᱤ ᱫᱮᱱᱟ ᱦᱮ ᱵᱷᱟᱹᱭ, ᱠᱭᱟ ᱫᱮᱱᱟ ᱦᱮ, ᱠᱟᱦᱟᱱᱤ ᱞᱤᱠᱷᱟ ᱠᱤ ᱥᱮᱨᱮᱧ ᱞᱤᱠᱷᱟ, ᱚᱱᱟ ᱨᱮᱭᱟᱜ ᱠᱳᱱᱳ ᱢᱚᱱᱚ ᱢᱚᱛᱞᱚᱵ ᱵᱟᱹᱱᱩᱜ᱾ ᱤᱧ ᱢᱟ ᱫᱤᱞᱞᱤ ᱨᱮ ᱢᱮᱰᱟᱢ ᱥᱟᱞᱟᱜ ᱞᱤᱧ ᱥᱮᱱ ᱞᱮᱱᱟ, ᱡᱳᱛᱤ ᱦᱚᱸᱭ ᱛᱟᱦᱮᱸ ᱠᱟᱱᱟ᱾ ᱠᱮᱱᱫᱨᱤᱭᱚ ᱥᱟᱦᱤᱛᱭᱚ ᱮᱠᱟᱰᱮᱢᱤ ᱨᱤᱱᱤᱡ ᱡᱟᱦᱟᱸᱭ ᱦᱮᱰ ᱠᱟᱱᱟ, ᱩᱱᱤᱧ ᱢᱮᱛᱟᱫᱮᱭᱟ, ᱥᱟᱱᱛᱟᱞᱤ ᱚᱱᱚᱞᱤᱭᱟᱹ ᱠᱚᱫᱚ ᱪᱮᱫ ᱞᱟᱹᱜᱤᱫ ᱥᱤᱨᱯᱟᱹ ᱯᱮ ᱮᱢᱟ ᱠᱚ ᱠᱟᱱᱟ? ᱱᱩᱠᱩᱣᱟᱜ ᱚᱞ ᱨᱮᱢᱟ ᱥᱟᱦᱤᱛᱭᱚ ᱥᱚᱢᱟᱡᱽ ᱠᱟ ᱛᱟᱦᱮᱸ, ᱪᱮᱫ ᱦᱚᱸ ᱟᱹᱨᱥᱤ ᱜᱮ ᱵᱟᱹᱱᱩᱜ᱾ ᱟᱞᱮᱭᱟᱜ ᱥᱚᱢᱟᱡᱽ ᱨᱮᱢᱟ ᱱᱤᱥᱟᱹ ᱨᱮᱭᱟᱜ, ᱚᱱᱫᱷᱚ ᱯᱟᱹᱛᱭᱟᱹᱣ, ᱰᱟᱹᱱ ᱯᱨᱚᱛᱷᱟ, ᱵᱷᱳᱴ ᱠᱤᱨᱤᱧ ᱟᱹᱠᱷᱨᱤᱧ, ᱜᱚᱡ ᱜᱚᱯᱚᱡ, ᱟᱹᱰᱤ ᱞᱮᱠᱟᱱᱟᱜ ᱪᱟᱞᱟᱜ ᱠᱟᱱᱟ᱾ ᱛᱚ ᱚᱠᱚᱭ ᱦᱚᱸ ᱥᱚᱢᱟᱡᱽ ᱥᱩᱫᱷᱟᱹᱨ ᱨᱮᱭᱟᱜ ᱢᱟ ᱚᱞ ᱢᱟ ᱵᱟᱹᱧ ᱟᱸᱡᱚᱢ ᱟᱠᱟᱫ ᱠᱚᱣᱟ, ᱵᱟᱹᱧ ᱧᱮᱞ ᱟᱠᱟᱫ᱾ ᱟᱢᱮᱢ ᱵᱟᱲᱟᱭ ᱠᱷᱟᱱ ᱞᱟᱹᱭᱟᱹᱧ ᱢᱮ, ᱢᱟᱱᱮ ᱟᱢ ᱠᱚ ᱵᱷᱤ ᱢᱟᱞᱩᱢ ᱱᱟᱦᱤ᱾ ᱛᱚ ᱩᱱᱟᱹᱜ ᱡᱷᱟᱹᱞ ᱫᱚ ᱵᱟᱹᱧ ᱥᱮᱱᱚᱜ ᱠᱟᱱᱟ᱾ ᱤᱧᱟᱹᱜ ᱢᱮᱱ ᱨᱮᱭᱟᱜ ᱡᱮ 20 ᱱᱚᱵᱷᱮᱢᱵᱚᱨ 2023 ᱵᱟᱨᱤᱯᱚᱫᱟ ᱨᱮ ᱡᱟᱦᱟᱸ ᱜᱷᱚᱴᱚᱱᱟ ᱦᱩᱭ ᱟᱠᱟᱱᱟ, ᱱᱚᱣᱟ ᱫᱚ ᱟᱹᱰᱤ ᱢᱟᱨᱟᱝ ᱜᱷᱚᱴᱚᱱᱟ ᱠᱟᱱᱟ᱾ ᱱᱤᱛ ᱫᱚ ᱫᱩᱨᱜᱷᱚᱴᱚᱱᱟ ᱞᱮᱠᱟ ᱧᱮᱞᱚᱜ ᱠᱟᱱᱟ᱾ ᱠᱟᱨᱚᱱ ᱚᱸᱰᱮ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱢᱮᱱᱟᱭᱟ, ᱚᱱᱚᱞᱤᱭᱟᱹ ᱠᱚ ᱢᱮᱱᱟᱜ ᱠᱚᱣᱟ, ᱟᱨ ᱢᱟᱹᱡᱷᱤ ᱯᱟᱨᱜᱟᱱᱟ ᱵᱮᱵᱚᱥᱛᱷᱟ ᱦᱚᱸ ᱚᱱᱟ ᱜᱟᱞᱢᱟᱨᱟᱣ ᱛᱩᱞᱩᱡ ᱨᱮ ᱨᱟᱥᱴᱨᱚᱯᱚᱛᱤ ᱜᱮ ᱥᱟᱢᱟᱝ ᱠᱟᱜᱼᱟ᱾ ᱟᱫᱚ ᱱᱩᱠᱩ ᱯᱮᱭᱟ ᱜᱮ ᱟᱵᱚ ᱟᱹᱫᱤᱵᱟᱹᱥᱤ ᱥᱚᱢᱟᱡᱽ ᱨᱮ ᱥᱚᱝᱵᱤᱫᱷᱟᱱ ᱞᱟᱹᱜᱩᱜ ᱢᱟ, ᱡᱚᱱᱚᱛᱚᱱᱛᱨᱚ ᱞᱟᱹᱜᱩᱜ ᱢᱟ, ᱥᱚᱢᱟᱡᱽ ᱞᱟᱦᱟᱜ ᱢᱟ, ᱱᱚᱣᱟ ᱨᱮᱭᱟᱜ ᱥᱟᱸᱫᱮᱥ 20 ᱱᱚᱵᱷᱮᱢᱵᱚᱨ 2023 ᱨᱮ ᱵᱟᱭ ᱚᱰᱚᱠᱚᱜ ᱠᱟᱱᱟ᱾ ᱱᱚᱜᱼᱚ ᱱᱚᱣᱟ ᱠᱟᱱᱟ ᱯᱚᱭᱮᱱᱴ ᱫᱚ, ᱡᱮ ᱥᱚᱝᱵᱤᱫᱷᱟᱱ ᱫᱤᱵᱚᱥ ᱦᱤᱞᱳᱜ ᱟᱵᱚ ᱫᱩᱲᱩᱵ ᱠᱟᱛᱮ ᱥᱮᱸᱜᱮᱞ ᱥᱮᱫ ᱠᱷᱚᱱ ᱡᱟᱭᱜᱟ ᱡᱟᱭᱜᱟ ᱨᱮ ᱵᱳᱭᱴᱷᱚᱠ ᱦᱩᱭᱩᱜ ᱫᱚᱨᱠᱟᱨ, ᱥᱚᱯᱚᱛ ᱦᱟᱛᱟᱣ ᱫᱚᱨᱠᱟᱨ ᱡᱮ ᱵᱷᱟᱨᱚᱛ ᱨᱮᱭᱟᱜ ᱥᱚᱝᱵᱤᱫᱷᱟᱱ ᱞᱟᱹᱜᱩᱜ ᱢᱟ, ᱡᱚᱱᱚᱛᱚᱱᱛᱨᱚ ᱞᱟᱹᱜᱩᱜ ᱢᱟ, ᱟᱨ ᱥᱚᱢᱟᱡᱽ ᱚᱱᱟᱛᱮ ᱞᱟᱦᱟᱜ ᱢᱟ᱾ ᱞᱮᱠᱤᱱ ᱫᱩᱨᱵᱷᱟᱜᱽᱭᱚ 20 ᱱᱚᱵᱷᱮᱢᱵᱚᱨ 2023 ᱦᱤᱞᱳᱜ ᱵᱟᱨᱤᱯᱚᱫᱟ ᱨᱮ ᱱᱩᱠᱩ ᱱᱩᱠᱩᱣᱟᱜ ᱩᱯᱚᱥᱛᱷᱤᱛᱤ ᱨᱮ ᱱᱚᱣᱟ ᱵᱟᱭ ᱦᱩᱭ ᱫᱟᱲᱮᱭᱟᱜᱼᱟ᱾ ᱟᱨ ᱱᱚᱣᱟ ᱫᱚ ᱴᱟᱭᱤᱢ ᱯᱟᱥ ᱞᱮᱠᱟ ᱢᱤᱫᱴᱟᱝ ᱜᱷᱚᱴᱚᱱᱟ ᱯᱟᱨᱚᱢᱮᱱᱟ, ᱡᱟᱦᱟᱸᱛᱮ ᱵᱷᱟᱨᱚᱛ ᱨᱮᱱ ᱟᱹᱫᱤᱵᱟᱹᱥᱤ ᱟᱨ ᱠᱷᱟᱥ ᱠᱟᱨ ᱥᱟᱱᱛᱟᱞ ᱟᱹᱫᱤᱵᱟᱹᱥᱤ, ᱪᱩᱸᱠᱤ All India Santali Writers Association ᱟᱜ ᱥᱚᱢᱢᱮᱞᱚᱱ ᱨᱮ ᱢᱚᱦᱟᱢᱚᱦᱤᱢ ᱨᱟᱥᱴᱨᱚᱯᱚᱛᱤ ᱦᱮᱡ ᱞᱮᱱᱟᱭ ᱟᱨ ᱪᱮᱫ ᱦᱚᱸ ᱥᱟᱸᱫᱮᱥ ᱫᱚ ᱥᱚᱢᱟᱡᱽ ᱫᱚ ᱵᱟᱭ ᱧᱟᱢ ᱞᱮᱫᱟ᱾ ᱛᱚ ᱱᱚᱣᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱠᱚᱢ ᱥᱮ ᱠᱚᱢ ᱫᱩᱠ ᱮ ᱡᱟᱹᱦᱤᱨ ᱫᱟᱲᱮᱭᱟᱜᱼᱟ, ᱱᱤᱨᱟᱥᱟᱭ ᱡᱟᱹᱦᱤᱨ ᱫᱟᱲᱮᱭᱟᱜᱼᱟ ᱡᱮ ᱢᱤᱫᱴᱟᱝ ᱳᱭᱛᱤᱦᱟᱥᱤᱠ ᱢᱚᱣᱠᱟ ᱛᱟᱦᱮᱸ ᱠᱟᱱᱟ ᱥᱟᱸᱫᱮᱥ ᱮᱢᱚᱜ ᱨᱮᱭᱟᱜ᱾ ᱟᱨ ᱪᱮᱫ ᱥᱟᱸᱫᱮᱥ? ᱥᱚᱝᱵᱤᱫᱷᱟᱱ, ᱡᱚᱱᱚᱛᱚᱱᱛᱨᱚ, ᱦᱤᱭᱩᱢᱮᱱ ᱨᱟᱭᱤᱴᱥ, ᱠᱟᱹᱱᱩᱱ ᱞᱟᱹᱜᱩᱜ ᱢᱟ, ᱥᱚᱢᱟᱡᱽ ᱞᱟᱦᱟᱜ ᱢᱟ᱾ ᱛᱚ ᱚᱱᱟ ᱠᱟᱛᱷᱟ ᱤᱧ ᱱᱚᱣᱟ ᱠᱚ ᱥᱟᱞᱟᱜ ᱥᱟᱹᱜᱟᱹᱭᱟᱜ ᱥᱟᱱᱟᱧ ᱠᱟᱱᱟ᱾ ᱛᱚ ᱪᱮᱫ ᱯᱮ ᱢᱮᱱᱮᱫᱼᱟ, ᱴᱷᱤᱠᱚᱜ ᱠᱟᱱᱟ ᱪᱮ ᱵᱟᱝᱟ, ᱪᱮ ᱪᱮᱫ ᱟᱯᱮᱭᱟᱜ ᱵᱤᱪᱟᱹᱨ ᱱᱚᱣᱟ ᱤᱫᱤ ᱠᱟᱛᱮ? ᱢᱟ ᱱᱚᱣᱟ ᱫᱚ ᱠᱟᱹᱴᱤᱡ ᱵᱚᱦᱚᱜ ᱜᱟᱥᱟᱣ ᱢᱟᱡᱟᱣ ᱧᱚᱜ ᱯᱮ᱾ ᱜᱮᱭᱟ᱾ ᱟᱹᱞᱤᱧ ᱢᱟᱱᱤᱠ ᱵᱟᱥᱠᱮ ᱛᱚᱨᱚᱯ ᱠᱷᱚᱱ ᱞᱤᱧ ᱞᱟᱹᱭ ᱠᱟᱱ ᱜᱮᱭᱟ, ᱜᱚᱢᱠᱮ, ᱱᱚᱝᱠᱟᱱᱟᱜ ᱠᱟᱛᱷᱟ ᱜᱮ ᱮᱠᱫᱚᱢ ᱨᱟᱥᱴᱨᱚᱯᱚᱛᱤ ᱵᱟᱭ ᱞᱟᱹᱭ ᱟᱠᱟᱫᱟ ᱱᱤᱭᱟᱹ᱾ ᱴᱷᱤᱠᱚᱜ ᱠᱟᱱ ᱜᱮᱭᱟ ᱥᱟᱨ, ᱱᱚᱛᱮ ᱠᱷᱚᱱ ᱦᱚᱸ ᱴᱷᱤᱠᱚᱜ ᱠᱟᱱ ᱜᱮᱭᱟ᱾ ᱴᱷᱤᱠᱚᱜ ᱠᱟᱱ ᱜᱮᱭᱟ ᱥᱟᱨ᱾ ᱟᱪᱪᱷᱟ, ᱢᱚᱝᱜᱚᱞ ᱴᱩᱰᱩ᱾ ᱴᱷᱤᱠ ᱜᱮᱭᱟ ᱥᱟᱨ᱾ ᱤᱧ ᱥᱮᱫ ᱠᱷᱚᱱ ᱦᱚᱸ ᱥᱟᱨ, ᱱᱚᱣᱟ ᱫᱚ ᱵᱤᱞᱠᱩᱞ ᱤᱧ ᱥᱮᱫ ᱠᱷᱚᱱ ᱢᱟ ᱥᱮ ᱱᱚᱣᱟ ᱫᱚ ᱵᱤᱞᱠᱩᱞ ᱴᱷᱤᱠᱚᱜ ᱠᱟᱱ ᱜᱮᱭᱟ᱾ ᱵᱤᱞᱠᱩᱞ ᱥᱟᱹᱦᱤ ᱜᱮᱭᱟ ᱥᱟᱨ, ᱱᱚᱣᱟ ᱟᱵᱚ ᱱᱤᱨᱟᱥᱟᱡᱚᱱᱚᱠ ᱱᱚᱰᱮ ᱵᱚ ᱡᱟᱹᱦᱤᱨ ᱫᱟᱲᱮᱭᱟᱜᱼᱟ᱾ ᱡᱟᱦᱟᱸᱭ ᱥᱚᱝᱵᱤᱫᱷᱟᱱ ᱨᱤᱱᱤᱡ ᱪᱤᱯ ᱮ ᱛᱟᱦᱮᱸ ᱠᱟᱱᱟ ᱨᱟᱥᱴᱨᱚᱯᱚᱛᱤ ᱛᱟᱵᱚ, ᱞᱮᱠᱤᱱ ᱩᱱᱤ ᱩᱯᱚᱥᱛᱷᱤᱛᱤ ᱨᱮ ᱟᱨ ᱱᱩᱠᱩ ᱨᱟᱭᱴᱟᱨᱥ ᱮᱥᱳᱥᱤᱭᱮᱥᱚᱱ ᱯᱟᱵᱽᱞᱤᱠ ᱟᱜ ᱱᱚᱡᱚᱨ ᱫᱚ ᱩᱱᱠᱩ ᱵᱩᱫᱽᱫᱷᱤᱡᱤᱵᱤ ᱠᱟᱱᱟ ᱠᱚ, ᱞᱮᱠᱤᱱ ᱩᱱᱟᱹᱜ ᱢᱟᱨᱟᱝ ᱥᱚᱢᱢᱮᱞᱚᱱ ᱨᱮ ᱥᱚᱢᱟᱡᱽ ᱚᱱᱠᱟᱱ ᱢᱤᱫᱴᱤᱡ ᱦᱚᱸ ᱥᱟᱸᱫᱮᱥ ᱵᱟᱭ ᱧᱟᱢ ᱞᱮᱜᱼᱟ᱾ ᱱᱚᱣᱟ ᱠᱷᱟᱹᱛᱤᱨ ᱛᱮ ᱟᱵᱚ ᱱᱚᱣᱟ ᱥᱚᱢᱢᱮᱞᱚᱱ ᱨᱮ ᱱᱤᱨᱟᱥᱟᱡᱚᱱᱚᱠ ᱵᱚ ᱡᱟᱹᱦᱤᱨ ᱫᱟᱲᱮᱭᱟᱜᱼᱟ᱾ ᱤᱧ ᱵᱤᱢᱚ ᱢᱩᱨᱢᱩ, ᱟᱫᱚ ᱤᱧ ᱯᱟᱦᱴᱟ ᱥᱮᱫ ᱠᱷᱚᱱ ᱱᱩᱠᱩ ᱪᱮᱛᱟᱱ ᱨᱮ ᱟᱵᱚ ᱥᱟᱣᱟᱞ ᱨᱟᱠᱟᱵ ᱛᱮᱜᱮ ᱦᱩᱭᱩᱜᱼᱟ, ᱨᱚᱲ ᱛᱮᱜᱮ ᱦᱩᱭᱩᱜᱼᱟ᱾ ᱱᱩᱱᱟᱹᱜ ᱢᱟᱨᱟᱝ ᱢᱤᱫᱴᱟᱝ ᱯᱚᱫᱽ ᱨᱮᱱ ᱦᱚᱲ ᱟᱨ ᱡᱚᱱᱛᱚᱱᱛᱨᱚ ᱡᱟᱦᱟᱸ ᱜᱚᱜᱚᱡ ᱠᱚ ᱢᱮᱱᱟᱜ ᱠᱚᱣᱟ, ᱱᱩᱠᱩ ᱜᱮ ᱥᱟᱨᱦᱟᱣ, ᱢᱟᱱᱮ ᱱᱚᱣᱟ ᱪᱮᱛᱟᱱ ᱨᱮ ᱟᱵᱚ ᱱᱩᱠᱩ ᱵᱚᱱ ᱥᱟᱣᱟᱞ ᱠᱚᱣᱟ, ᱨᱚᱲ ᱠᱚ ᱦᱩᱭᱩᱜᱼᱟ᱾ ᱴᱷᱤᱠ ᱜᱮᱭᱟ᱾ ᱟᱫᱚ ᱨᱚᱵᱤ ᱱᱟᱨᱟᱭᱚᱱ ᱥᱚᱨᱮᱱ ᱡᱟᱦᱟᱸᱭ ᱞᱟᱹᱭ ᱠᱮᱜᱼᱟ, ᱚᱱᱟ ᱠᱟᱱᱟ ᱟᱫᱷᱟᱨ ᱫᱚ, ᱡᱮ ᱨᱟᱥᱴᱨᱚᱯᱚᱛᱤ ᱱᱚᱣᱟ ᱫᱚᱭ ᱢᱮᱱ ᱟᱠᱟᱫ, ᱤᱧ ᱨᱟᱡᱽᱡᱚᱯᱟᱞ ᱛᱟᱦᱮᱱ ᱡᱚᱦᱚᱜ ᱢᱟᱹᱡᱷᱤ ᱯᱟᱨᱜᱟᱱᱟ ᱠᱚ ᱵᱷᱟᱛᱟ ᱞᱮ ᱮᱢᱟ ᱠᱚ ᱠᱟᱱ ᱛᱟᱦᱮᱸᱫ, ᱱᱩᱠᱩ ᱥᱚᱢᱟᱡᱽ ᱨᱮᱭᱟᱜ ᱠᱚ ᱠᱟᱹᱢᱤ ᱠᱟᱱᱟ᱾ ᱚᱱᱟ ᱜᱮᱛᱚᱭ ᱢᱮᱱ ᱟᱠᱟᱫᱼᱟ᱾ ᱦᱮᱸ ᱥᱟᱨ, ᱚᱱᱟ ᱫᱚᱭ ᱢᱮᱱ ᱟᱠᱟᱫ, ᱯᱩᱥᱴᱟᱹᱣ ᱜᱮ ᱚᱱᱟ᱾ ᱟᱨ ᱚᱱᱠᱟᱜᱮ ᱚᱱᱚᱞᱤᱭᱟᱹ ᱠᱚ ᱦᱚᱸᱭ ᱢᱮᱱ ᱠᱮᱜᱼᱟ ᱡᱮ ᱱᱩᱠᱩ ᱥᱤᱨᱯᱷᱟᱹ ᱠᱚ ᱧᱟᱢᱮᱜᱼᱟ, ᱟᱣᱟᱨᱰ ᱠᱚ ᱧᱟᱢᱮᱜᱼᱟ, ᱯᱚᱫᱽᱢᱚᱥᱨᱤ ᱠᱚᱠᱚ ᱧᱟᱢᱮᱜᱼᱟ, ᱢᱟᱱᱮ ᱱᱩᱠᱩ ᱦᱚᱸ ᱟᱹᱰᱤ ᱵᱮᱥ ᱠᱚ ᱠᱟᱹᱢᱤ ᱠᱟᱱᱟ᱾ ᱢᱤᱱᱤᱝ ᱫᱚ ᱚᱱᱟ ᱠᱟᱱᱟ᱾ ᱟᱣᱟᱨᱰ ᱫᱚ ᱚᱠᱚᱭ ᱧᱟᱢᱟᱭ? ᱜᱳᱞᱰ ᱢᱮᱰᱮᱞ, ᱡᱟᱦᱟᱸᱭ ᱨᱮᱥ ᱨᱮ ᱫᱟᱲᱮᱜᱼᱟᱭ, ᱵᱮᱥ ᱮ ᱠᱟᱹᱢᱤ ᱟᱠᱟᱫᱼᱟ, ᱪᱟᱢᱯᱤᱭᱟᱱ ᱠᱟᱱᱟᱭ, ᱩᱱᱤ ᱜᱮᱥᱮ ᱟᱣᱟᱨᱰ ᱫᱚᱢ ᱮᱢᱟᱭᱟ᱾ ᱢᱟᱱᱮ ᱱᱚᱰᱮ ᱟᱹᱰᱤ ᱢᱟᱨᱟᱝ ᱢᱟᱢᱞᱟ ᱱᱚᱣᱟ ᱫᱚ ᱠᱟᱱᱟ᱾ ᱨᱟᱥᱴᱨᱚᱯᱚᱛᱤ ᱫᱚ ᱥᱚᱝᱵᱤᱫᱷᱟᱱ ᱞᱟᱹᱜᱩᱭ ᱞᱟᱹᱜᱤᱫ ᱫᱟᱭᱤᱛᱛᱚ ᱨᱮ ᱢᱮᱱᱟᱭᱟ᱾ ᱩᱱᱤᱜᱮ ᱱᱚᱢᱵᱚᱨ 1 ᱦᱚᱲ ᱠᱟᱱᱟᱭ᱾ ᱟᱨ ᱩᱱᱤ ᱥᱚᱯᱚᱛ ᱮ ᱦᱟᱛᱟᱣ ᱡᱚᱦᱚᱜ ᱚᱱᱟᱜᱮ ᱨᱚᱲ ᱦᱩᱭ ᱟᱭᱟ, ᱤᱧ ᱵᱷᱟᱨᱚᱛ ᱨᱮᱭᱟᱜ ᱥᱚᱝᱵᱤᱫᱷᱟᱱ ᱞᱟᱹᱜᱩᱭ ᱦᱚᱪᱚᱭᱟᱹᱧ, ᱚᱱᱟ ᱞᱟᱹᱜᱤᱫ ᱡᱮᱛᱮ ᱞᱮᱠᱟᱛᱮ ᱤᱧ ᱤᱧᱟᱹᱜ ᱥᱚᱨᱵᱚᱥᱥᱚ ᱱᱚᱣᱟ ᱨᱤᱧ ᱮᱢᱟ, ᱥᱚᱝᱵᱤᱫᱷᱟᱱ ᱞᱟᱹᱜᱩᱭ ᱞᱟᱹᱜᱤᱫ᱾ ᱟᱨ ᱩᱱᱤ ᱥᱚᱝᱵᱤᱫᱷᱟᱱ ᱡᱟᱦᱟᱸᱭ ᱵᱟᱝ ᱞᱟᱹᱜᱩ ᱨᱮᱭᱟᱜ ᱠᱚ ᱠᱟᱹᱢᱤ ᱠᱟᱱᱟ, ᱩᱱᱠᱩᱭ ᱥᱟᱨᱦᱟᱣᱮᱫ ᱠᱚ᱾ ᱱᱚᱜᱼᱚ ᱱᱚᱣᱟ ᱠᱟᱱᱟ ᱯᱚᱭᱮᱱᱴ ᱫᱚ᱾ ᱡᱮᱭᱥᱮ ᱢᱟᱹᱡᱷᱤ ᱯᱟᱨᱜᱟᱱᱟ ᱢᱟᱵᱚ ᱢᱮᱱ ᱫᱟᱲᱮᱭᱟᱜᱼᱟ, ᱱᱩᱠᱩ ᱫᱚ ᱮᱠᱫᱚᱢ ᱥᱚᱝᱵᱤᱫᱷᱟᱱ, ᱟᱭᱤᱱ, ᱦᱤᱭᱩᱢᱮᱱ ᱨᱟᱭᱤᱴᱥ ᱟᱨ ᱡᱚᱱᱚᱛᱚᱱᱛᱨᱚ ᱜᱚᱜᱚᱡ ᱠᱚ ᱠᱟᱱᱟ᱾ ᱚᱱᱟ ᱨᱮᱭᱟᱜ ᱯᱨᱚᱢᱟᱱ ᱢᱮᱱᱟᱜᱼᱟ, ᱚᱞ ᱠᱟᱛᱮ ᱨᱟᱥᱴᱨᱚᱯᱚᱛᱤ ᱵᱚ ᱵᱷᱮᱡᱟ ᱟᱠᱟᱫᱮᱭᱟ᱾ ᱟᱨ ᱟᱵᱚᱨᱮᱱ ᱚᱱᱚᱞᱤᱭᱟᱹ ᱠᱚᱣᱟᱜ ᱦᱚᱸ ᱯᱨᱚᱢᱟᱱ ᱢᱮᱱᱟᱜᱼᱟ ᱡᱮ ᱱᱩᱠᱩ ᱱᱤᱛ ᱦᱟᱹᱵᱤᱡ ᱥᱚᱢᱟᱡᱽ ᱥᱩᱫᱷᱟᱹᱨ ᱨᱮᱭᱟᱜ ᱯᱟᱞᱮᱫ ᱪᱮᱫ ᱦᱚᱸ ᱵᱟᱠᱚ ᱚᱞ ᱟᱠᱟᱫ᱾ ᱚᱱᱟ ᱨᱮᱭᱟᱜ ᱢᱟᱱᱮ ᱱᱩᱠᱩ ᱦᱚᱸ ᱢᱟᱹᱡᱷᱤ ᱯᱟᱨᱜᱟᱱᱟ ᱠᱟᱹᱢᱤ ᱠᱚ ᱥᱟᱯᱳᱨᱴ ᱮᱫᱟ᱾ ᱥᱚᱝᱵᱤᱫᱷᱟᱱ, ᱟᱭᱤᱱ, ᱦᱤᱭᱩᱢᱮᱱ ᱨᱟᱭᱤᱴᱥ ᱜᱚᱜᱚᱡ ᱠᱟᱹᱢᱤ ᱠᱚ ᱥᱟᱯᱳᱨᱴ ᱮᱫᱟ, ᱵᱤᱨᱳᱫᱷ ᱢᱟ ᱵᱟᱠᱚ ᱵᱤᱨᱳᱫᱷ ᱟᱠᱟᱫ᱾ ᱛᱚ ᱱᱚᱜᱼᱚ ᱱᱚᱝᱠᱟᱱ ᱯᱮᱭᱟ ᱮᱞᱤᱢᱮᱱᱴ, ᱨᱟᱥᱴᱨᱚᱯᱚᱛᱤ ᱚᱸᱰᱮ ᱦᱤᱡᱩᱜ ᱠᱟᱱᱟᱭ, ᱪᱤᱠᱟᱹᱛᱮ ᱥᱟᱱᱛᱟᱞᱤ ᱨᱟᱭᱴᱟᱨᱥ ᱠᱚᱣᱟᱜ ᱥᱚᱢᱢᱮᱞᱚᱱ ᱨᱮ ᱦᱮᱡ ᱮᱱᱟᱭ, ᱟᱵᱚᱣᱟᱜ ᱵᱷᱟᱥᱟᱛᱮ ᱵᱷᱟᱥᱚᱱᱮᱜᱼᱟᱭ ᱟᱨ ᱟᱵᱚ ᱛᱟᱞᱟᱨᱮ ᱨᱚᱲᱮᱜᱼᱟᱭ᱾ ᱟᱨ ᱢᱟᱹᱡᱷᱤ ᱯᱟᱨᱜᱟᱱᱟ ᱠᱟᱛᱷᱟ ᱦᱚᱸᱭ ᱨᱟᱠᱟᱵ ᱠᱮᱜᱼᱟ, ᱚᱱᱚᱞᱤᱭᱟᱹ ᱠᱚᱣᱟᱜ ᱦᱚᱸᱭ ᱨᱟᱠᱟᱵ ᱟᱠᱟᱫᱟ᱾ ᱤᱱᱟᱹᱠᱷᱟᱱ ᱱᱚᱜᱼᱚᱭ ᱡᱮ ᱱᱚᱣᱟ ᱯᱮᱭᱟ ᱟᱹᱫᱤᱵᱟᱹᱥᱤ ᱥᱚᱢᱟᱡᱽ ᱨᱮᱱ ᱤᱢᱯᱚᱨᱴᱮᱱᱴ ᱦᱚᱲ, ᱨᱟᱥᱴᱨᱚᱯᱚᱛᱤ ᱟᱠᱟᱨ ᱛᱮ, ᱞᱮᱠᱷᱚᱠ ᱟᱠᱟᱨ ᱛᱮ, ᱢᱟᱹᱡᱷᱤ ᱯᱟᱨᱜᱟᱱᱟ ᱟᱠᱟᱨ ᱛᱮ, 20 ᱛᱟᱹᱨᱤᱠᱷ ᱨᱮᱭᱟᱜ ᱥᱚᱢᱢᱮᱞᱚᱱ ᱨᱮᱫᱚ ᱥᱚᱢᱟᱡᱽ ᱞᱟᱹᱜᱤᱫ ᱡᱟᱦᱟᱱᱟᱜ ᱢᱮᱥᱮᱡᱽ ᱫᱚ ᱵᱟᱹᱱᱩᱜᱼᱟ, ᱵᱚᱨᱚᱝ ᱟᱹᱰᱤ ᱱᱤᱨᱟᱥᱟᱡᱚᱱᱚᱠ, ᱫᱩᱠᱷᱚᱫᱟᱭᱤ ᱩᱞᱴᱟᱹ ᱢᱮᱥᱮᱡᱽ ᱦᱮᱡ ᱮᱱᱟ᱾ ᱡᱮ ᱥᱚᱝᱵᱤᱫᱷᱟᱱ ᱠᱟᱹᱱᱩᱱ ᱜᱚᱜᱚᱡ ᱠᱚᱜᱮ ᱥᱟᱨᱦᱟᱣ ᱦᱩᱭ ᱟᱠᱟᱱ ᱞᱮᱠᱟ ᱥᱛᱷᱤᱛᱤ᱾ ᱟᱨ ᱚᱱᱟᱛᱮ ᱟᱵᱚ ᱥᱮᱸᱜᱮᱞ ᱥᱮᱫ ᱠᱷᱚᱡ ᱚᱱᱟ ᱪᱮᱛᱟᱱ ᱨᱮ ᱫᱩᱠ ᱟᱨ ᱱᱤᱨᱟᱥᱟ ᱵᱚ ᱡᱟᱹᱦᱤᱨ ᱫᱟᱲᱮᱭᱟᱜᱼᱟ᱾ ᱟᱪᱪᱷᱟ, ᱨᱚᱵᱤᱱᱟᱨᱟᱭᱚᱱ ᱥᱚᱨᱮᱱ ᱪᱮᱫ ᱢᱮᱱ ᱥᱟᱱᱟᱭᱮᱫ ᱠᱟᱱᱟ ᱵᱚ ᱟᱸᱡᱚᱢ ᱧᱚᱜ ᱜᱮᱭᱟ᱾ ᱥᱟᱨ, ᱡᱚᱦᱟᱨ ᱜᱮ ᱥᱟᱨ᱾ ᱟᱹᱞᱤᱧ ᱫᱚ ᱥᱟᱨ ᱢᱮᱱ ᱫᱚ ᱚᱱᱠᱟ ᱫᱚ ᱵᱟᱝᱟ, ᱟᱹᱵᱤᱱ ᱡᱟᱦᱟᱸ ᱵᱤᱱ ᱢᱮᱱᱮᱫᱼᱟ ᱚᱱᱟ ᱫᱚ ᱴᱷᱤᱠ ᱠᱟᱛᱷᱟ ᱠᱟᱱ ᱜᱮᱭᱟ, ᱚᱱᱟ ᱠᱟᱹᱢᱤ ᱛᱟᱵᱚ ᱦᱩᱭ ᱟᱵᱚᱱᱟ᱾ ᱟᱨ ᱠᱟᱹᱢᱤ ᱞᱮᱱᱟᱝ ᱜᱮ ᱟᱵᱚ ᱢᱟᱱᱮ ᱵᱚ ᱥᱚᱛᱚ ᱠᱟᱛᱷᱟ ᱵᱟᱦᱨᱮ ᱛᱮᱵᱚ ᱚᱰᱚᱠ ᱫᱟᱲᱮ ᱦᱚᱪᱚᱣᱟᱜᱼᱟ᱾ ᱟᱹᱞᱤᱧᱟᱜ ᱢᱮᱱ ᱫᱚ ᱥᱟᱨ ᱤᱱᱟᱹ ᱜᱮ ᱛᱟᱹᱞᱤᱧ᱾ ᱟᱪᱪᱷᱟ, ᱡᱚᱦᱟᱨ ᱜᱮ ᱥᱟᱨ᱾ ᱢᱟᱥᱮ ᱱᱚᱣᱟ ᱪᱮᱛᱟᱱ ᱨᱮ ᱟᱨ ᱡᱟᱦᱟᱸᱭ ᱛᱷᱚᱲᱟ ᱯᱮ ᱞᱟᱹᱭ ᱫᱟᱲᱮᱭᱟᱜ ᱠᱷᱟᱱ, ᱱᱚᱣᱟ ᱪᱮᱛᱟᱱ ᱨᱮ ᱡᱟᱦᱟᱱᱟᱜ ᱨᱚᱥᱱᱤ ᱞᱟᱭᱤᱴ ᱯᱮ ᱮᱢ ᱫᱟᱲᱮᱭᱟᱜ ᱠᱷᱟᱱ, ᱵᱟᱠᱷᱟᱱ ᱤᱧ ᱱᱤᱛᱚᱜ ᱢᱚᱴᱟᱢᱩᱴᱤᱧ ᱠᱚᱱᱵᱷᱤᱱᱥ ᱮᱱᱟ ᱡᱮ ᱨᱟᱥᱴᱨᱚᱯᱚᱛᱤ ᱟᱡᱟᱜ ᱨᱚᱲ ᱛᱮ, ᱟᱡ ᱞᱮᱠᱟᱛᱮ ᱢᱟᱹᱡᱷᱤ ᱯᱟᱨᱜᱟᱱᱟ ᱦᱚᱸ ᱱᱚᱰᱮ ᱟᱹᱜᱩ ᱠᱮᱫ ᱠᱚᱣᱟᱭ, ᱚᱱᱚᱞᱤᱭᱟᱹ ᱦᱚᱸ ᱱᱚᱰᱮ ᱟᱹᱜᱩ ᱠᱮᱫ ᱠᱚᱣᱟᱭ, ᱟᱨ ᱟᱡ ᱞᱮᱠᱟᱛᱮ ᱱᱩᱠᱩ ᱫᱚᱭ ᱥᱟᱨᱦᱟᱣ ᱟᱠᱟᱫ ᱠᱚᱣᱟ᱾ ᱱᱚᱣᱟ ᱫᱚ ᱮᱥᱴᱟᱵᱞᱤᱥᱚᱜ ᱠᱟᱱᱟ᱾ ᱱᱚᱨᱮᱱᱫᱨᱚ ᱦᱮᱢᱵᱨᱚᱢ, ᱟᱸᱡᱚᱢᱮᱫ ᱠᱷᱟᱱᱮᱢ, ᱟᱢ ᱪᱮᱫ ᱮᱢ ᱢᱮᱱᱮᱫᱼᱟ ᱱᱚᱣᱟ ᱪᱮᱛᱟᱱ ᱨᱮ? ᱟᱨ ᱥᱟᱱᱟᱢ ᱠᱚ ᱡᱚᱦᱟᱨ ᱟᱨ ᱫᱚᱦᱲᱟ ᱛᱮ᱾ ᱟᱫᱚ ᱤᱧᱟᱹᱜ ᱩᱭᱦᱟᱹᱨ ᱛᱮ ᱫᱚ ᱱᱚᱣᱟ ᱫᱚ ᱵᱟᱱᱟᱨ ᱜᱮ ᱯᱨᱚᱢᱟᱬᱚᱜ ᱠᱟᱱᱟ ᱡᱮ ᱱᱩᱠᱩ ᱥᱚᱝᱵᱤᱫᱷᱟᱱ ᱠᱟᱹᱱᱩᱱ ᱵᱟᱝ ᱢᱟᱱᱟᱣ ᱠᱚ ᱥᱟᱨᱦᱟᱣ ᱟᱠᱟᱫ ᱠᱚᱣᱟ᱾ ᱟᱨ ᱱᱚᱜᱼᱚᱭ ᱢᱟᱹᱡᱷᱤ ᱯᱟᱨᱜᱟᱱᱟ ᱠᱚ ᱵᱷᱚᱛᱟ ᱠᱚ ᱧᱟᱢᱮᱜᱼᱟ, ᱱᱚᱣᱟ ᱫᱚ ᱩᱱᱤ ᱢᱟᱹᱡᱷᱤ ᱯᱟᱨᱜᱟᱱᱟ ᱠᱚ ᱵᱷᱚᱛᱟ ᱧᱟᱢ ᱨᱮᱭᱟᱜ ᱢᱟᱱᱮ ᱫᱚ ᱩᱱᱠᱩ ᱥᱚᱢᱟᱡᱽ ᱨᱮᱭᱟᱜ ᱵᱮᱥ ᱠᱚ ᱠᱟᱹᱢᱤ ᱠᱟᱱᱟ, ᱩᱱᱠᱩ ᱵᱚᱱ ᱥᱟᱨᱦᱟᱣ ᱠᱚᱣᱟ, ᱚᱱᱟᱜᱮ ᱵᱩᱡᱷᱟᱹᱜ ᱠᱟᱱᱟ᱾ ᱟᱨ ᱚᱱᱠᱟᱜᱮ ᱚᱱᱚᱞᱤᱭᱟᱹ ᱠᱚᱦᱚᱸ ᱚᱱᱟ ᱡᱤᱱᱤᱥ ᱜᱮ ᱵᱩᱡᱷᱟᱹᱜ ᱠᱟᱱᱟ᱾ ᱟᱫᱚ ᱱᱩᱠᱩ ᱥᱟᱨᱦᱟᱣ ᱟᱠᱟᱫ ᱠᱚᱣᱟᱭ ᱟᱨ ᱱᱩᱠᱩ ᱵᱟᱱᱟᱨ ᱜᱮ ᱥᱚᱢᱟᱡᱽ ᱵᱟᱧᱪᱟᱣ ᱡᱟᱭᱜᱟ ᱨᱮ ᱥᱚᱢᱟᱡᱽ ᱜᱚᱜᱚᱡ ᱠᱟᱹᱢᱤ ᱨᱮ ᱢᱮᱱᱟᱜ ᱠᱚᱣᱟ᱾ ᱟᱨ ᱱᱚᱣᱟ ᱤᱫᱤ ᱠᱟᱛᱮ ᱱᱤᱛ ᱫᱷᱟᱹᱨᱤᱡ ᱟᱵᱚ ᱵᱟᱵᱚᱱ ᱵᱟᱲᱟᱭ ᱧᱟᱢ ᱟᱠᱟᱫᱼᱟ ᱡᱮ ᱱᱩᱠᱩ ᱥᱚᱢᱟᱡᱽ ᱨᱮᱭᱟᱜ ᱪᱮᱫ ᱠᱚ ᱠᱟᱹᱢᱤ ᱠᱟᱱᱟ᱾ ᱩᱞᱴᱟᱹ ᱱᱚᱣᱟ ᱫᱚᱵᱚᱱ ᱵᱟᱲᱟᱭ ᱧᱟᱢ ᱟᱠᱟᱫᱼᱟ ᱯᱨᱚᱢᱟᱱ ᱥᱟᱞᱟᱜ ᱛᱮ, ᱱᱩᱠᱩ ᱱᱤᱛ ᱫᱷᱟᱹᱨᱤᱡ ᱥᱚᱝᱵᱤᱫᱷᱟᱱ ᱟᱹᱭᱤᱱ ᱠᱟᱹᱱᱩᱱ ᱵᱟᱠᱚ ᱢᱟᱱᱟᱣ ᱟᱠᱟᱫᱼᱟ᱾ ᱱᱚᱣᱟ ᱞᱟᱹᱜᱩᱭ ᱨᱮᱭᱟᱜ ᱱᱩᱠᱩᱣᱟᱜ ᱪᱮᱫ ᱠᱟᱨᱡᱚᱠᱨᱚᱢ ᱦᱚᱸ ᱵᱟᱵᱚᱱ ᱧᱮᱞ ᱟᱠᱟᱫᱼᱟ᱾ ᱟᱨ ᱱᱚᱣᱟ ᱫᱚ ᱤᱧᱟᱹᱜ ᱩᱭᱦᱟᱹᱨ ᱛᱮ ᱱᱚᱣᱟ ᱡᱟᱦᱟᱸ ᱟᱵᱚ ᱵᱚᱱ ᱢᱮᱱᱮᱜᱼᱟ ᱡᱮ ᱟᱹᱰᱤ ᱟᱯᱥᱳᱥ ᱠᱟᱛᱷᱟ, ᱟᱵᱚ ᱥᱮᱸᱜᱮᱞ ᱯᱚᱨᱤᱵᱟᱨ ᱫᱩᱠ ᱵᱚᱱ ᱵᱩᱡᱷᱟᱹᱣᱮᱜᱼᱟ ᱡᱮ ᱱᱩᱱᱟᱹᱜ ᱢᱟᱨᱟᱝ ᱚᱯᱥᱚᱨ ᱢᱤᱫᱴᱤᱡ ᱯᱩᱪᱩᱡ ᱮᱱᱟ᱾ ᱟᱨ ᱱᱚᱣᱟ ᱞᱟᱹᱜᱤᱫ ᱫᱚ ᱟᱵᱚ ᱫᱩᱠ ᱟᱯᱥᱳᱥ ᱵᱚᱱ ᱡᱟᱹᱦᱤᱨ ᱫᱟᱲᱮᱭᱟᱜᱼᱟ, ᱱᱚᱣᱟ ᱫᱚ ᱟᱹᱰᱤ ᱴᱷᱤᱠᱚᱜᱼᱟ᱾ ᱟᱨ ᱵᱟᱹᱠᱤ ᱱᱚᱜᱼᱚᱭ ᱡᱟᱦᱟᱸ ᱯᱚᱭᱮᱱᱴᱥ ᱵᱚᱱ ᱨᱟᱠᱟᱵ ᱟᱠᱟᱫᱼᱟ, ᱡᱮ 12ᱴᱤ ᱯᱚᱭᱮᱱᱴ, ᱚᱱᱟ ᱢᱟ ᱱᱟᱦᱟᱜ ᱢᱮᱱᱟᱜ ᱜᱮᱭᱟ, ᱥᱟᱣᱟᱞ ᱡᱚᱵᱟᱵ ᱢᱟ ᱪᱟᱹᱞᱩᱜ ᱜᱮᱭᱟ, ᱢᱮᱱᱠᱷᱟᱱ ᱥᱚᱝᱵᱤᱫᱷᱟᱱ ᱫᱤᱵᱚᱥ 24 ᱛᱟᱹᱨᱤᱠᱷ ᱟᱵᱚ ᱱᱚᱣᱟ ᱫᱩᱠ ᱦᱚᱸᱵᱚᱱ ᱡᱟᱹᱦᱤᱨ ᱞᱮᱠᱷᱟᱱ ᱡᱮ ᱥᱮᱸᱜᱮᱞ ᱚᱵᱷᱤᱡᱟᱱ ᱟᱹᱰᱤ ᱫᱩᱠ ᱨᱮ ᱢᱮᱱᱟᱭᱟ, ᱱᱚᱣᱟ ᱠᱷᱟᱹᱛᱤᱨ ᱡᱮ ᱟᱹᱫᱤᱵᱟᱹᱥᱤ ᱥᱚᱢᱟᱡᱽ ᱢᱤᱫᱴᱤᱡ ᱢᱚᱠᱟᱭ ᱯᱩᱪᱩᱡ ᱠᱮᱜᱼᱟ, ᱡᱟᱦᱟᱸ ᱢᱚᱠᱟ ᱛᱟᱦᱮᱸ ᱠᱟᱱᱟ ᱡᱮ ᱥᱚᱢᱟᱡᱽ ᱨᱮ ᱪᱮᱫ ᱦᱚᱸ ᱥᱚᱱᱫᱮᱥ ᱱᱚᱰᱮ ᱠᱷᱚᱱ ᱚᱱᱠᱟ ᱵᱟᱭ ᱧᱟᱢ ᱞᱮᱱᱟ᱾ ᱟᱫᱚ ᱱᱚᱣᱟ ᱴᱷᱤᱠᱚᱜ ᱜᱮᱭᱟ, ᱤᱧ ᱯᱟᱦᱴᱟ ᱠᱷᱚᱱ ᱴᱷᱤᱠ ᱜᱮᱭᱟ ᱱᱚᱣᱟ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ, ᱱᱚᱣᱟ ᱯᱚᱭᱮᱱᱴ ᱫᱚ ᱱᱤᱛᱚᱜ ᱯᱩᱥᱴᱟᱹᱣ ᱮᱱᱟ᱾ ᱢᱟᱱᱮ ᱤᱧ ᱱᱚᱣᱟᱛᱮ ᱟᱯᱮ ᱠᱚ ᱵᱟᱨ ᱵᱟᱨ ᱱᱚᱣᱟᱧ ᱠᱩᱞᱤ ᱠᱟᱛᱮᱧ ᱵᱩᱡᱷᱟᱹᱜ ᱠᱟᱱᱟ ᱡᱮ ᱡᱟᱦᱟᱱᱟᱜ ᱜᱮ ᱢᱤᱫᱴᱟᱝ ᱚᱯᱤᱱᱤᱭᱚᱱ ᱵᱚ ᱵᱮᱱᱟᱣᱟ, ᱢᱟᱭᱤᱱᱰ ᱵᱚ ᱢᱮᱠᱟᱯᱟ, ᱤᱱᱟᱹᱠᱷᱟᱱ ᱟᱫᱷᱟᱨ ᱛᱟᱦᱮᱱ ᱫᱚᱨᱠᱟᱨ᱾ ᱠᱟᱨᱚᱱ ᱱᱚᱣᱟ ᱨᱮ ᱨᱟᱥᱴᱨᱚᱯᱚᱛᱤ ᱢᱮᱱᱟᱭᱟ, ᱞᱮᱠᱷᱚᱠ ᱥᱚᱝᱜᱷᱚ ᱢᱮᱱᱟᱜ ᱠᱚᱣᱟ ᱟᱨ ᱢᱟᱹᱡᱷᱤ ᱯᱟᱨᱜᱟᱱᱟ ᱵᱮᱵᱚᱥᱛᱷᱟ᱾ ᱞᱮᱠᱤᱱ ᱱᱤᱛ ᱫᱚ ᱯᱩᱥᱴᱟᱹᱣ ᱮᱱᱟ ᱡᱮ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ, ᱥᱚᱝᱵᱤᱫᱷᱟᱱ ᱵᱟᱧᱪᱟᱣ ᱞᱟᱹᱜᱤᱫ, ᱡᱚᱱᱚᱛᱚᱱᱛᱨᱚ ᱵᱟᱧᱪᱟᱣ ᱞᱟᱹᱜᱤᱫ ᱢᱤᱫᱴᱟᱝ ᱚᱯᱥᱚᱨ ᱛᱟᱦᱮᱸ ᱠᱟᱱᱟ, ᱢᱚᱠᱟ, ᱚᱱᱟ ᱫᱚ ᱯᱩᱪᱩᱡ ᱮᱱᱟ᱾ ᱟᱨ ᱩᱞᱴᱟᱹ ᱡᱤᱱᱤᱥ ᱟᱨᱦᱚᱸ ᱵᱚ ᱞᱟᱦᱟᱭᱮᱫᱟ᱾ ᱚᱱᱟᱛᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱᱟᱜ ᱫᱚ ᱦᱚᱠ ᱢᱮᱱᱟᱜᱼᱟ, ᱚᱫᱷᱤᱠᱟᱨ ᱢᱮᱱᱟᱜᱼᱟ ᱱᱚᱣᱟ ᱪᱮᱛᱟᱱ ᱨᱮ ᱚᱯᱥᱳᱥ ᱨᱮᱭᱟᱜ, ᱡᱮ ᱱᱚᱣᱟ ᱫᱚ ᱵᱟᱭ ᱴᱷᱤᱠ ᱞᱮᱱᱟ᱾ ᱴᱷᱤᱠ ᱜᱮᱭᱟ, ᱢᱟ ᱵᱟᱹᱠᱤ ᱯᱚᱭᱮᱱᱴ ᱠᱚ ᱪᱮᱛᱟᱱ ᱨᱮ ᱢᱟᱥᱮ ᱟᱵᱚ ᱜᱟᱞᱢᱟᱨᱟᱣ ᱢᱟ᱾ ᱛᱮᱦᱮᱧ ᱫᱚ ᱱᱚᱣᱟ ᱪᱮᱛᱟᱱ ᱨᱮ ᱵᱤᱥᱮᱥ ᱜᱟᱞᱢᱟᱨᱟᱣ ᱢᱟ, ᱠᱟᱨᱚᱱ ᱛᱮᱦᱮᱧ 24 ᱠᱟᱱᱟ, ᱜᱟᱯᱟ 25, ᱯᱷᱤᱨ 26, ᱥᱟᱫᱷᱤᱱ, ᱥᱚᱝᱵᱤᱫᱷᱟᱱ ᱫᱤᱵᱚᱥ ᱦᱤᱡᱩᱜᱼᱟ᱾ ᱮᱸᱰᱮᱠᱷᱟᱱ ᱟᱯᱮ ᱛᱷᱚᱲᱟ ᱢᱟᱭᱤᱱᱰ ᱯᱮ ᱢᱮᱠᱟᱯ ᱫᱟᱲᱮᱭᱟᱜᱼᱟ ᱡᱮ ᱟᱵᱚᱣᱟᱜ ᱥᱚᱝᱵᱤᱫᱷᱟᱱ ᱫᱤᱵᱚᱥ ᱨᱮ ᱟᱵᱚ ᱡᱮ ᱵᱤᱵᱷᱤᱱᱱᱚ ᱨᱟᱡᱽᱡᱚ ᱨᱮ ᱥᱚᱝᱵᱤᱫᱷᱟᱱ ᱫᱤᱵᱚᱥ ᱵᱚ ᱯᱟᱞᱚᱱᱟ, ᱥᱚᱯᱚᱛ ᱵᱚ ᱦᱟᱛᱟᱣᱟ, ᱡᱮ ᱟᱹᱫᱤᱵᱟᱹᱥᱤ ᱥᱚᱢᱟᱡᱽ ᱨᱮᱦᱚᱸ ᱥᱚᱝᱵᱤᱫᱷᱟᱱ, ᱠᱟᱹᱱᱩᱱ, ᱢᱟᱱᱚᱵᱟᱫᱷᱤᱠᱟᱨ, ᱡᱚᱱᱚᱛᱚᱱᱛᱨᱚ ᱞᱟᱹᱜᱩᱜ ᱢᱟ᱾ ᱛᱚᱵᱮ ᱛᱚ ᱮᱴᱟᱜ ᱥᱚᱢᱟᱡᱽ ᱠᱚ ᱞᱮᱠᱟ ᱟᱵᱚ ᱵᱚ ᱞᱟᱦᱟᱜᱼᱟ᱾ ᱟᱨ ᱡᱩᱫᱤ ᱰᱟᱸᱰᱚᱢ ᱵᱟᱨᱚᱱ, ᱰᱟᱹᱱ ᱯᱟᱱᱛᱮ ᱟᱨ ᱦᱤᱝᱥᱟᱹ ᱦᱤᱝᱥᱟᱹ ᱜᱮ ᱡᱟᱹᱨᱤ ᱛᱟᱦᱮᱱᱟ, ᱮᱸᱰᱮᱠᱷᱟᱱ ᱞᱟᱦᱟᱜ ᱨᱮᱭᱟᱜ ᱦᱚᱨ ᱢᱟ ᱵᱟᱭ ᱛᱟᱦᱮᱱ ᱛᱟᱵᱚᱱᱟ᱾ ᱟᱪᱪᱷᱟ, ᱫᱩᱨᱜᱤ ᱢᱩᱨᱢᱩᱢ ᱚᱠᱚᱭ ᱠᱟᱱᱟ ᱛᱟᱵᱚᱧ ᱟᱣᱩᱴ ᱠᱟᱢ ᱠᱟᱱᱟ, ᱦᱮᱸ? ᱟᱢ ᱫᱚ ᱢᱟᱭᱤᱠ ᱦᱚᱸ ᱵᱟᱢ ᱠᱚᱱᱴᱨᱳᱞ ᱫᱟᱲᱮᱭᱟᱜ ᱠᱟᱱᱟ᱾ ᱟᱨ ᱴᱷᱤᱠ ᱜᱮᱭᱟ? ᱟᱪᱪᱷᱟ, ᱵᱚᱨᱮᱱ ᱢᱟᱨᱰᱤ, ᱢᱟᱥᱮ ᱛᱚᱵᱮ ᱵᱟᱹᱠᱤ ᱯᱚᱭᱮᱱᱴ ᱠᱚ ᱪᱮᱛᱟᱱ ᱨᱮ ᱛᱷᱚᱲᱟ ᱪᱟᱨᱪᱟ ᱵᱟᱲᱦᱟᱣ ᱤᱫᱤ ᱢᱟᱵᱚᱱ᱾ ᱦᱳᱭ, ᱟᱫᱚ ᱚᱱᱮ ᱡᱟᱦᱟᱸ ᱥᱮᱛᱟᱜ 12ᱴᱤ ᱯᱚᱭᱮᱱᱴ ᱟᱵᱚ ᱵᱚᱱ ᱚᱞ ᱟᱠᱟᱜᱼᱟ, ᱱᱚᱣᱟ ᱫᱚ ᱟᱹᱰᱤ ᱵᱮᱥ, ᱡᱚᱛᱚ ᱯᱚᱭᱮᱱᱴ ᱨᱮᱜᱮ ᱱᱚᱣᱟ ᱠᱚ ᱠᱚᱵᱷᱟᱨᱚᱜ ᱠᱟᱱᱟ᱾ ᱟᱨ ᱱᱚᱜᱼᱚᱭ ᱡᱮ ᱟᱵᱚ ᱛᱟᱞᱟᱨᱮ ᱱᱚᱣᱟ ᱥᱟᱱᱛᱟᱲᱤ ᱵᱷᱟᱥᱟ ᱢᱳᱨᱪᱟ ᱨᱮᱭᱟᱜ ᱠᱟᱛᱷᱟ ᱚᱸᱰᱮ ᱵᱟᱝ ᱨᱟᱠᱟᱵ ᱞᱮᱱᱟ, ᱟᱨ ᱫᱨᱚᱯᱚᱫᱤ ᱢᱩᱨᱢᱩ ᱠᱷᱩᱫ ᱩᱱᱤ ᱥᱟᱱᱛᱟᱲᱤ ᱵᱷᱟᱥᱟ ᱢᱳᱨᱪᱟ ᱨᱤᱱᱤᱡ ᱢᱤᱫᱴᱤᱡ ᱢᱮᱢᱵᱟᱨ ᱞᱮᱠᱟᱛᱮ ᱛᱟᱦᱮᱸ ᱠᱟᱱᱟᱭ, ᱢᱮᱱᱠᱷᱟᱱ ᱜᱚᱲᱚᱜ ᱠᱟᱱ ᱛᱟᱦᱮᱸᱱᱮ, ᱢᱮᱱᱠᱷᱟᱱ ᱱᱚᱣᱟ ᱠᱟᱛᱷᱟ ᱠᱚ ᱵᱟᱭ ᱨᱚᱲ ᱞᱮᱫᱼᱟ᱾ ᱢᱤᱫᱴᱤᱡ ᱟᱱᱫᱳᱞᱚᱱ ᱜᱮ, ᱢᱤᱫᱴᱤᱡ ᱤᱭᱟᱹ ᱜᱚᱡᱮᱜᱼᱟ ᱵᱚᱱ, ᱢᱟᱱᱮ ᱱᱩᱠᱩ ᱫᱩᱣᱟᱨᱟ ᱛᱮ᱾ ᱚᱱᱚᱞᱤᱭᱟᱹ ᱠᱚᱦᱚᱸ ᱵᱟᱠᱚ ᱨᱚᱲᱮᱫ ᱜᱮᱭᱟ, ᱟᱨ ᱚᱱᱟᱨᱮ ᱱᱩᱭ ᱠᱷᱩᱫ ᱨᱟᱥᱴᱨᱚᱯᱚᱛᱤ ᱦᱚᱸ ᱥᱟᱶᱨᱮ ᱛᱟᱦᱮᱸᱭᱮᱱᱟᱭ, ᱱᱩᱭ ᱦᱚᱸ ᱱᱚᱣᱟ ᱠᱟᱛᱷᱟ ᱠᱚ ᱵᱟᱭ ᱨᱚᱲ ᱨᱟᱠᱟᱵ ᱞᱮᱜᱼᱟ ᱡᱮ ᱵᱟᱝᱟ, ᱴᱷᱤᱠ ᱜᱮᱭᱟ, ᱚᱴᱚᱞ ᱵᱤᱦᱟᱨᱤ ᱵᱟᱡᱽᱯᱮᱭᱤ ᱩᱱᱤ ᱱᱚᱣᱟ ᱠᱟᱛᱷᱟ ᱢᱟᱱᱮ ᱪᱟᱨᱪᱟ ᱨᱮ ᱟᱹᱜᱩ ᱠᱮᱜᱼᱟᱭ, ᱱᱚᱣᱟ ᱫᱚ ᱴᱷᱤᱠ ᱜᱮᱭᱟ, ᱛᱟᱭᱚᱢ ᱛᱮ ᱟᱹᱰᱤ ᱤᱭᱟᱹ ᱠᱟᱛᱮᱫ, ᱞᱮᱠᱤᱱ ᱡᱟᱦᱟᱸ ᱵᱤᱡᱮᱯᱤᱭᱟᱜ ᱮᱡᱮᱱᱰᱟ ᱨᱮ ᱱᱚᱣᱟ ᱫᱚ ᱵᱟᱭ ᱛᱟᱦᱮᱸ ᱠᱟᱱᱟ᱾ ᱢᱮᱱᱠᱷᱟᱱ ᱜᱚᱢᱠᱮ ᱛᱤᱠᱤᱱᱟᱜ ᱟᱹᱭᱩᱨ ᱛᱮ ᱱᱩᱱ ᱢᱟᱨᱟᱝ ᱟᱱᱫᱳᱞᱚᱱ ᱦᱩᱭ ᱠᱟᱛᱮ ᱟᱨ ᱟᱹᱠᱤᱱᱟᱜ ᱰᱟᱭᱱᱟᱢᱤᱠ ᱞᱤᱰᱟᱨᱥᱤᱯ ᱤᱫᱤ ᱠᱟᱛᱮ ᱡᱮ ᱠᱚᱝᱜᱨᱮᱥ ᱨᱤᱱᱤᱡ ᱯᱨᱮᱥᱤᱰᱮᱱᱴ ᱥᱳᱱᱤᱭᱟ ᱜᱟᱱᱫᱷᱤ ᱱᱚᱣᱟ ᱠᱚᱱᱵᱷᱤᱱᱥ ᱠᱟᱛᱮ ᱱᱚᱣᱟ ᱡᱤᱱᱤᱥ ᱠᱚᱨᱟᱣ ᱮᱱᱟ, ᱱᱚᱣᱟ ᱫᱚ ᱠᱚᱢ ᱢᱟᱢᱞᱤ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱚᱜᱼᱚ ᱱᱚᱣᱟ ᱡᱮ ᱩᱱᱟᱹᱜ ᱢᱟᱨᱟᱝ ᱟᱱᱫᱳᱞᱚᱱ, ᱨᱮᱞ ᱨᱳᱰ ᱪᱟᱠᱟ ᱡᱟᱢ, ᱮᱢᱟᱱ ᱛᱮᱢᱟᱱ, ᱵᱷᱟᱥᱟ ᱥᱟᱜᱟᱲ, ᱦᱳᱭ, ᱯᱟᱹᱨᱥᱤ ᱥᱟᱜᱟᱲ, ᱱᱚᱣᱟ ᱠᱚ ᱤᱬᱤᱡᱚᱜ ᱠᱟᱱᱟ ᱱᱚᱣᱟ ᱱᱩᱠᱩᱣᱟᱜ ᱡᱟᱦᱟᱸ ᱥᱚᱝᱜᱚᱴᱷᱚᱱ ᱟᱨ ᱫᱨᱚᱯᱚᱫᱤ ᱢᱩᱨᱢᱩ ᱡᱟᱦᱟᱸᱭ ᱢᱮᱱ ᱠᱮᱜᱼᱟ, ᱟᱫᱚ ᱱᱚᱣᱟ ᱫᱚ ᱟᱹᱰᱤ ᱢᱟᱨᱟᱝ ᱜᱮ, ᱢᱟᱱᱮ, ᱢᱤᱫᱴᱤᱡ ᱠᱷᱟᱨᱟᱯ ᱢᱮᱥᱮᱡᱽ ᱪᱟᱞᱟᱜ ᱠᱟᱱᱟ ᱱᱚᱝᱠᱟ, ᱱᱚᱣᱟ ᱚᱱᱚᱞᱤᱭᱟᱹ ᱥᱚᱝᱜᱚᱴᱷᱚᱱ ᱢᱟᱫᱽᱫᱷᱚᱢ ᱛᱮ᱾ ᱟᱫᱚ ᱱᱚᱣᱟ ᱜᱮ ᱡᱚᱛᱚ ᱠᱷᱚᱱ ᱢᱟᱨᱟᱝ, ᱪᱮᱠᱟᱛᱮ ᱱᱚᱣᱟ ᱟᱱᱫᱳᱞᱚᱱ ᱡᱩᱫᱤ ᱢᱤᱫᱴᱤᱡ ᱥᱚᱢᱟᱡᱽ ᱨᱮ ᱵᱟᱭ ᱛᱟᱦᱮᱱᱟ, ᱟᱨ ᱚᱱᱟᱜᱮ ᱢᱤᱫᱴᱤᱡ ᱫᱚ ᱫᱟᱨᱟᱭ ᱫᱤᱱ ᱨᱮ ᱡᱟᱦᱟᱸ ᱤᱛᱤᱦᱟᱥ ᱵᱮᱱᱟᱜᱼᱟ, ᱵᱟᱝ ᱡᱟᱦᱟᱸ ᱫᱟᱨᱟᱭ ᱫᱤᱱ ᱨᱮ ᱡᱟᱦᱟᱸ ᱟᱵᱚ ᱠᱟᱹᱢᱤ ᱞᱟᱹᱜᱤᱫ ᱵᱚᱱ ᱤᱭᱟᱹᱜ ᱠᱟᱱᱟ, ᱟᱨ ᱚᱱᱟ ᱠᱚᱫᱚ ᱡᱚᱛᱚ ᱟᱱᱫᱳᱞᱚᱱ ᱢᱟᱫᱽᱫᱷᱚᱢ ᱛᱮᱜᱮ ᱦᱩᱭᱩᱜ ᱠᱟᱱᱟ᱾ ᱟᱫᱚ ᱱᱚᱣᱟ ᱟᱡ ᱟᱡᱛᱮ ᱦᱩᱭᱩᱜ ᱠᱟᱱᱟ, ᱱᱚᱝᱠᱟᱱᱟᱜ ᱢᱟ ᱟᱹᱰᱤ ᱦᱚᱲ ᱠᱚ ᱨᱚᱲ ᱠᱟᱱᱟ, ᱡᱟᱦᱟᱸᱭ ᱟᱵᱚᱨᱮᱱ ᱵᱤᱨᱳᱫᱷᱤ, ᱡᱟᱦᱟᱸᱭ ᱟᱱᱫᱳᱞᱚᱱ ᱨᱮ ᱵᱟᱠᱚ ᱢᱮᱥᱟ ᱟᱠᱟᱱᱟ, ᱠᱷᱟᱹᱞᱤ ᱜᱚᱢᱠᱮ ᱛᱟᱹᱠᱤᱱ ᱠᱤᱱ ᱢᱮᱱ ᱠᱟᱛᱷᱟ ᱛᱮ ᱠᱷᱟᱹᱞᱤ ᱱᱟᱥᱮᱱᱟᱜ ᱠᱚ ᱡᱚᱴᱮᱫ ᱪᱮ ᱪᱟᱯᱩ ᱧᱚᱜ ᱞᱮᱱᱟ, ᱟᱫᱚ ᱩᱱᱠᱩ ᱠᱚᱫᱚ ᱱᱚᱣᱟ ᱫᱚ ᱵᱟᱠᱚ ᱨᱮᱵᱮᱱ ᱜᱮᱭᱟ᱾ ᱢᱮᱱᱠᱷᱟᱱ ᱡᱟᱦᱟᱸᱭ ᱟᱠᱚᱣᱟᱜ ᱢᱚᱱᱮ ᱡᱤᱣᱤ ᱛᱮ ᱟᱱᱫᱳᱞᱚᱱ ᱨᱮᱠᱚ ᱢᱮᱥᱟ ᱞᱮᱱᱟ ᱠᱚ, ᱥᱟᱱᱛᱟᱲᱤ ᱵᱷᱟᱥᱟ 8 ᱥᱤᱰᱩᱞ ᱨᱮ ᱟᱸᱜᱚᱪᱚᱜ ᱢᱟ, ᱩᱱᱠᱩ ᱫᱚ ᱱᱚᱣᱟ ᱫᱚᱠᱚ ᱥᱤᱠᱟᱨ ᱜᱮᱭᱟ ᱠᱚ ᱟᱨ ᱱᱤᱛᱚᱜ ᱦᱚᱸ ᱚᱱᱟ ᱞᱟᱹᱜᱤᱫ ᱠᱟᱹᱢᱤ ᱨᱮᱜᱮ ᱢᱮᱱᱟᱜ ᱠᱚᱣᱟ᱾ ᱥᱟᱱᱛᱟᱲᱤ ᱵᱷᱟᱥᱟ ᱚᱠᱟᱨᱮ ᱨᱟᱡᱽ ᱵᱷᱟᱥᱟ, ᱡᱷᱟᱲᱠᱷᱚᱸᱰ ᱨᱮᱵᱚᱱ ᱢᱮᱱᱮᱫᱼᱟ ᱯᱨᱚᱛᱷᱚᱢ ᱨᱟᱡᱽ ᱵᱷᱟᱥᱟ ᱞᱮᱠᱟᱛᱮ, ᱩᱱᱠᱩ ᱫᱚ ᱠᱟᱹᱢᱤ ᱨᱮᱜᱮ ᱢᱮᱱᱟᱜ ᱠᱚᱣᱟ᱾ ᱦᱳᱭᱛᱳ ᱱᱩᱠᱩ ᱟᱵᱚᱣᱟᱜ ᱥᱚᱝᱜᱚᱴᱷᱚᱱ ᱨᱮ ᱵᱟᱹᱱᱩᱜ ᱠᱚᱣᱟ, ᱢᱮᱱᱠᱷᱟᱱ ᱱᱚᱣᱟ ᱫᱚᱠᱚ ᱥᱚᱢᱚᱨᱛᱷᱚᱱ ᱜᱮᱭᱟ ᱱᱤᱛᱚᱜ ᱦᱟᱹᱵᱤᱡ ᱦᱚᱸ᱾ ᱞᱮᱠᱤᱱ ᱡᱟᱦᱟᱸᱭ ᱦᱤᱸᱥᱟᱹ ᱥᱩᱭᱟᱹ ᱛᱮ ᱱᱩᱠᱩ ᱫᱚ ᱱᱤᱛᱚᱜ ᱫᱚ ᱩᱱᱠᱩ ᱫᱚ ᱱᱚᱣᱟ ᱥᱟᱱᱛᱟᱲᱤ ᱨᱟᱡᱽ ᱵᱷᱟᱥᱟ ᱢᱮᱱ ᱦᱚᱸ ᱵᱟᱠᱚ ᱢᱮᱱᱮᱫᱼᱟ, ᱡᱮ ᱟᱵᱚᱣᱟᱜ ᱥᱚᱝᱜᱚᱴᱷᱚᱱ ᱵᱤᱨᱳᱫᱷ ᱨᱮᱫᱚ ᱯᱩᱨᱟᱹ ᱜᱮᱠᱚ ᱛᱤᱸᱜᱩᱱ ᱠᱟᱱᱟ ᱠᱚ᱾ ᱟᱫᱚ ᱱᱚᱜᱼᱚ ᱱᱚᱝᱠᱟᱱ ᱥᱚᱝᱜᱚᱴᱷᱚᱱ ᱤᱫᱤ ᱠᱟᱛᱮᱫ ᱚᱱᱚᱞᱤᱭᱟᱹ ᱡᱟᱦᱟᱸᱭ ᱠᱷᱟᱹᱞᱤ ᱚᱞ ᱪᱤᱠᱤ ᱨᱮᱭᱟᱜ ᱜᱮᱠᱚ ᱢᱮᱱᱮᱫᱼᱟ, ᱟᱨ ᱚᱱᱟ ᱫᱨᱚᱯᱚᱫᱤ ᱢᱩᱨᱢᱩ ᱦᱚᱸ ᱱᱩᱠᱩ ᱜᱮ ᱚᱞ ᱪᱤᱠᱤ ᱠᱚ ᱞᱟᱦᱟᱭᱮᱫᱼᱟ, ᱱᱚᱝᱠᱟ ᱢᱤᱫᱴᱤᱡ ᱮ ᱨᱚᱲ ᱠᱮᱫ ᱜᱮᱭᱟᱭ᱾ ᱟᱫᱚ ᱵᱷᱟᱥᱟ ᱨᱮᱭᱟᱜ ᱠᱟᱛᱷᱟ ᱢᱟ ᱵᱟᱭ ᱨᱟᱠᱟᱵ ᱞᱮᱜᱼᱟ ᱡᱮ ᱱᱚᱣᱟ, ᱡᱮ ᱱᱤᱛᱚᱜ ᱱᱚᱣᱟ ᱦᱩᱱᱟᱹᱝ ᱚᱸᱰᱮ ᱠᱷᱚᱱ ᱢᱮᱥᱮᱡᱽ ᱮᱢ ᱠᱚᱜᱼᱟ, ᱪᱮ ᱵᱟᱝᱠᱷᱟᱱ ᱱᱤᱨᱫᱮᱥ ᱞᱮᱠᱟ, ᱵᱟᱝᱠᱷᱟᱱ ᱢᱤᱫᱴᱤᱡ ᱡᱟᱦᱟᱱᱟᱜ ᱜᱮ ᱦᱩᱱᱟᱹᱝ, ᱡᱮ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜ ᱫᱚᱨᱠᱟᱨ, ᱱᱤᱝᱠᱟᱹ ᱦᱩᱱᱟᱹᱝ ᱮ ᱢᱮᱱ ᱞᱮᱠᱷᱟᱱ ᱫᱚ ᱟᱹᱰᱤ ᱢᱟᱨᱟᱝ ᱢᱤᱫᱴᱤᱡ ᱫᱤᱥᱚᱢ ᱨᱮ ᱢᱟᱱᱮ ᱤᱭᱟᱹ ᱦᱮᱡ ᱠᱚᱜᱼᱟ᱾ ᱱᱩᱠᱩ JMM ᱠᱚ ᱵᱚᱛᱚᱨ ᱛᱮ ᱦᱩᱱᱟᱹᱝ ᱱᱚᱣᱟ ᱠᱚ ᱢᱟᱱᱟᱣ ᱠᱮᱭᱟ ᱦᱩᱱᱟᱹᱝ, ᱢᱮᱱᱠᱷᱟᱱ ᱚᱱᱟ ᱡᱤᱱᱤᱥ ᱵᱟᱭ ᱦᱩᱭ ᱫᱟᱲᱮᱭᱟᱫᱼᱟ᱾ ᱱᱤᱭᱟᱹ ᱜᱮ ᱤᱧ ᱯᱟᱦᱴᱟ ᱥᱮᱫ ᱠᱷᱚᱱ ᱫᱚ ᱟᱹᱰᱤ ᱢᱟᱱᱮ ᱵᱤᱪᱟᱹᱨ ᱞᱮᱠᱟᱛᱮ ᱟᱹᱰᱤ ᱫᱩᱠ ᱨᱮᱭᱟᱜ ᱠᱟᱛᱷᱟ ᱦᱩᱭᱱᱟ᱾ ᱢᱟ ᱱᱤᱭᱟᱹ ᱜᱮᱛᱤᱧ ᱤᱧᱟᱹᱜ ᱯᱟᱦᱴᱟ ᱥᱮᱫ ᱠᱷᱚᱱ ᱟᱯᱮ ᱠᱚ ᱥᱟᱢᱟᱝ ᱨᱤᱧ ᱥᱚᱫᱚᱨ ᱠᱮᱜᱼᱟ᱾ ᱢᱟ ᱥᱟᱱᱟᱢ ᱠᱚ ᱡᱚᱦᱟᱨ᱾ ᱥᱟᱨ, ᱟᱹᱞᱤᱧ 1 ᱱᱚᱢᱵᱚᱨ ᱯᱚᱭᱮᱱᱴ ᱪᱮᱛᱟᱱ ᱨᱮ ᱠᱟᱛᱷᱟ ᱞᱤᱧ ᱫᱚᱦᱚ ᱥᱟᱱᱟᱭᱮᱫ ᱞᱤᱧᱟ᱾ ᱴᱷᱤᱠ ᱜᱮᱭᱟ᱾ 1 ᱱᱚᱢᱵᱚᱨ ᱨᱮ ᱡᱟᱦᱟᱸ ᱫᱨᱚᱯᱚᱫᱤ ᱢᱮᱰᱟᱢ ᱚᱴᱚᱞ ᱵᱤᱦᱟᱨᱤ ᱵᱟᱡᱽᱯᱮᱭᱤ ᱠᱮ ᱥᱟᱨᱦᱟᱣ ᱟᱠᱟᱫᱮᱭᱟ, ᱢᱮᱱᱠᱷᱟᱱ ᱥᱳᱱᱤᱭᱟ ᱜᱟᱱᱫᱷᱤ ᱟᱨ ᱥᱟᱞᱠᱷᱟᱱ ᱢᱩᱨᱢᱩ ᱛᱟᱹᱠᱤᱱ ᱫᱚ ᱪᱮᱫᱟᱜ ᱵᱟᱭ ᱥᱟᱨᱦᱟᱣ ᱞᱮᱫ ᱠᱤᱱᱟ? ᱱᱚᱣᱟ ᱠᱟᱛᱷᱟ ᱞᱤᱧ ᱫᱚᱦᱚᱭᱟ᱾ ᱱᱚᱰᱮ ᱚᱴᱚᱞ ᱵᱤᱦᱟᱨᱤ ᱵᱟᱡᱽᱯᱮᱭᱤ ᱦᱩᱭ ᱫᱟᱲᱮᱭᱟᱜᱼᱟ ᱩᱱᱤ ᱫᱚ ᱵᱤᱡᱮᱯᱤ ᱠᱮᱱᱰᱤᱰᱮᱴ ᱠᱟᱱ ᱠᱷᱟᱹᱛᱤᱨ ᱱᱩᱭ ᱵᱤᱡᱮᱯᱤ ᱯᱤᱮᱢ ᱮ ᱥᱟᱨᱦᱟᱣ ᱠᱮᱫᱮᱭᱟ ᱵᱟᱡᱽᱯᱮᱭᱤ ᱠᱮ, ᱞᱮᱠᱤᱱ ᱱᱚᱣᱟ ᱥᱟᱨᱦᱟᱣ ᱫᱚ ᱵᱤᱞᱠᱩᱞ ᱵᱟᱝ ᱴᱷᱤᱠ ᱟᱠᱟᱱᱟ ᱢᱮᱱᱛᱮ ᱫᱚ᱾ ᱪᱮᱫᱟᱜ ᱛᱮ? ᱟᱹᱵᱤᱱᱟᱜ ᱡᱟᱦᱟᱸ ᱠᱚᱥᱪᱟᱱ ᱱᱚᱢᱵᱚᱨ 1107 ᱨᱮ ᱛᱟᱦᱮᱸ ᱠᱟᱱᱟ, ᱟᱹᱵᱤᱱ ᱵᱤᱱ ᱯᱩᱴ ᱟᱯ ᱞᱮᱫ ᱛᱟᱦᱮᱸ ᱫᱚ ᱟᱰᱣᱟᱱᱤ ᱛᱤᱠᱤᱱ ᱴᱷᱮᱱ, ᱡᱮ ᱥᱟᱱᱛᱟᱞᱤ ᱵᱷᱟᱥᱟ ᱫᱚ 8 ᱥᱤᱰᱩᱞ ᱨᱮ ᱴᱷᱟᱶ ᱮ ᱧᱟᱢᱟᱭ ᱪᱮ ᱵᱟᱝᱟ, ᱚᱱᱟᱨᱮ ᱰᱟᱭᱨᱮᱠᱴ ᱩᱱᱠᱩ ᱫᱚᱠᱚ ᱠᱷᱟᱨᱤᱡ ᱟᱠᱟᱫ ᱛᱟᱦᱮᱸ ᱫᱚ᱾ ᱢᱟᱱᱮ ᱵᱤᱡᱮᱯᱤ ᱚᱱᱟ ᱫᱚᱭ ᱠᱷᱟᱨᱤᱡ ᱟᱠᱟᱫ ᱛᱟᱦᱮᱸ ᱫᱚ, ᱡᱮ ᱱᱚᱣᱟ ᱫᱚ ᱵᱟᱝ ᱥᱟᱢᱤᱞᱚᱜᱼᱟ ᱢᱮᱱᱛᱮ ᱫᱚ᱾ ᱚᱱᱠᱟᱱ ᱚᱠᱛᱚ ᱨᱮ ᱟᱹᱵᱤᱱ ᱥᱳᱱᱤᱭᱟ ᱜᱟᱱᱫᱷᱤ ᱠᱮ ᱠᱚᱱᱵᱷᱤᱱᱥ ᱠᱟᱛᱮ ᱫᱚ ᱚᱱᱠᱟᱱ ᱥᱤᱪᱩᱭᱮᱥᱚᱱ ᱴᱮᱠᱱᱤᱠᱮᱞ ᱨᱮ ᱠᱨᱤᱭᱮᱴ ᱮᱱᱟ ᱡᱮ ᱵᱟᱫᱽᱫᱷᱚ ᱛᱮ ᱵᱤᱡᱮᱯᱤ ᱫᱚ ᱱᱚᱣᱟ ᱥᱟᱱᱛᱟᱞᱤ ᱵᱷᱟᱥᱟ ᱠᱮ 8 ᱥᱤᱰᱩᱞ ᱨᱮ ᱴᱷᱟᱶ ᱮᱢᱚᱜ ᱦᱩᱭ ᱟᱫᱮᱭᱟ᱾ ᱪᱮᱫᱟᱜ ᱵᱟᱝ ᱩᱱᱠᱩ ᱵᱳᱰᱳ ᱞᱮᱝᱜᱩᱭᱮᱡᱽ ᱥᱟᱞᱟᱜ ᱠᱚ ᱢᱤᱫ ᱦᱤᱥᱟᱹᱵ ᱫᱚᱠᱚ ᱥᱟᱱᱫᱷᱤ ᱠᱚ ᱵᱮᱱᱟᱣ ᱞᱮᱫ ᱛᱟᱦᱮᱸ ᱫᱚ ᱡᱮ ᱩᱱᱠᱩᱣᱟᱜ 8 ᱥᱤᱰᱩᱞ ᱨᱮ ᱮᱢᱟ ᱢᱮᱱᱛᱮ ᱫᱚ᱾ ᱢᱮᱱᱠᱷᱟᱱ ᱥᱳᱱᱤᱭᱟ ᱜᱟᱱᱫᱷᱤ ᱥᱟᱞᱟᱜ ᱡᱟᱦᱟᱸ ᱟᱹᱵᱤᱱ ᱴᱮᱠᱱᱤᱠᱮᱞ ᱩᱱᱤ ᱵᱤᱱ ᱵᱩᱡᱷᱟᱹᱣ ᱠᱮᱫᱮᱭᱟ ᱟᱨ ᱚᱱᱟ ᱠᱟᱛᱷᱟ ᱚᱸᱰᱮ ᱪᱟᱞᱟᱣ ᱮᱱᱟ ᱡᱮ ᱱᱩᱠᱩ ᱥᱳᱱᱤᱭᱟ ᱜᱟᱱᱫᱷᱤᱭᱟᱜ ᱵᱤᱱᱟᱹ ᱥᱟᱯᱳᱨᱴ ᱛᱮ ᱵᱳᱰᱳ ᱞᱮᱝᱜᱩᱭᱮᱡᱽ ᱵᱟᱭ ᱨᱟᱠᱟᱵᱼᱟ ᱢᱮᱱᱛᱮ ᱫᱚ, ᱚᱱᱟ ᱠᱷᱟᱹᱛᱤᱨ ᱢᱚᱡᱽᱵᱩᱨ ᱨᱮ ᱩᱱᱤ ᱫᱚ ᱟᱵᱚᱣᱟᱜ ᱱᱚᱣᱟ ᱵᱷᱟᱥᱟ 8 ᱥᱤᱰᱩᱞ ᱨᱮ ᱴᱷᱟᱶ ᱮ ᱧᱟᱢ ᱠᱮᱫ᱾ ᱮᱱᱠᱷᱟᱱ ᱚᱱᱟ ᱠᱷᱟᱹᱛᱤᱨ ᱛᱮ ᱞᱟᱹᱭ ᱜᱟᱱᱚᱜᱚᱜᱼᱟ, ᱱᱚᱣᱟ ᱨᱮᱱᱟᱝ ᱠᱨᱮᱰᱤᱴ ᱫᱚ ᱯᱨᱚᱛᱷᱚᱢ ᱡᱟᱦᱟᱸ ᱵᱷᱟᱥᱟ ᱢᱳᱨᱪᱟ ᱢᱟᱹᱱ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱹᱭᱩᱨ ᱛᱮ ᱞᱟᱹᱲᱦᱟᱹᱭ ᱦᱩᱭ ᱟᱠᱟᱱᱟ, ᱚᱱᱟ ᱨᱤᱱᱤᱡ ᱚᱫᱽᱫᱷᱚᱠᱥ ᱠᱤᱱ ᱛᱟᱦᱮᱸ ᱠᱟᱱᱟ᱾ ᱟᱨ ᱚᱱᱟ ᱴᱮᱠᱱᱤᱠᱮᱞᱤ ᱨᱩᱯ ᱛᱮ ᱡᱟᱦᱟᱸ ᱚᱱᱮ ᱥᱤᱪᱩᱭᱮᱥᱚᱱ ᱠᱨᱤᱭᱮᱴ ᱠᱟᱛᱮ ᱠᱤᱱ ᱠᱚᱱᱵᱷᱤᱱᱥ ᱠᱮᱫᱮᱭᱟ, ᱪᱮᱫᱟᱜ ᱥᱟᱦᱮᱵᱽ ᱛᱤᱠᱤᱱ ᱠᱤᱱ ᱵᱟᱰᱟᱭ ᱞᱮᱫ ᱛᱟᱦᱮᱸ ᱫᱚ ᱡᱮ 2/3 ᱢᱮᱡᱚᱨᱤᱴᱤ ᱡᱩᱫᱤ ᱵᱟᱭ ᱦᱤᱡᱩᱜᱼᱟ ᱮᱱᱠᱷᱟᱱ ᱵᱳᱰᱳ ᱞᱮᱝᱜᱩᱭᱮᱡᱽ ᱵᱟᱝ ᱤᱭᱟᱹᱜᱼᱟ, 8 ᱥᱤᱰᱩᱞ ᱨᱮ ᱴᱷᱟᱶ ᱵᱟᱭ ᱧᱟᱢᱟ ᱢᱮᱱᱛᱮ ᱫᱚ᱾ ᱚᱱᱟ ᱠᱷᱮᱛᱨᱮ ᱮᱱᱠᱷᱟᱱ ᱚᱱᱟ ᱠᱚᱱᱰᱤᱥᱚᱱ ᱡᱟᱦᱟᱸ ᱥᱳᱱᱤᱭᱟ ᱜᱟᱱᱫᱷᱤ ᱵᱤᱱ ᱵᱩᱡᱷᱟᱹᱣ ᱠᱮᱫᱮᱭᱟ ᱵᱤᱱ, ᱟᱨ ᱥᱳᱱᱤᱭᱟ ᱜᱟᱱᱫᱷᱤ ᱚᱱᱟ ᱠᱚᱱᱰᱤᱥᱚᱱ ᱚᱸᱰᱮ ᱨᱟᱠᱟᱵ ᱠᱮᱫᱟ ᱡᱮ ᱥᱟᱱᱛᱷᱟᱞᱤ ᱵᱷᱟᱥᱟ ᱡᱩᱫᱤ 8 ᱥᱤᱰᱩᱞ ᱨᱮ ᱴᱷᱟᱶ ᱮ ᱧᱟᱢᱟᱭ, ᱮᱱᱠᱷᱟᱱ ᱩᱱᱤ ᱥᱟᱯᱳᱨᱴᱟ ᱵᱳᱰᱳ ᱞᱮᱝᱜᱩᱭᱮᱡᱽ ᱦᱚᱸ᱾ ᱮᱱᱠᱷᱟᱱ ᱱᱚᱣᱟ ᱟᱹᱰᱤ ᱢᱟᱨᱟᱝ, ᱚᱱᱟ ᱫᱚ ᱴᱮᱠᱱᱤᱠᱮᱞ ᱠᱩᱴᱱᱤᱛᱤ ᱨᱮᱱᱟᱝ ᱯᱚᱭᱮᱱᱴ ᱠᱟᱱᱟ᱾ ᱚᱱᱟ ᱠᱷᱟᱹᱛᱤᱨ ᱯᱨᱚᱛᱷᱚᱢ ᱠᱨᱮᱰᱤᱴ ᱰᱟᱭᱨᱮᱠᱴᱞᱤ ᱜᱳᱥ ᱴᱩ ᱟᱵᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ᱾ ᱥᱮᱠᱮᱱᱰᱟᱨᱤ ᱡᱩᱫᱤ ᱞᱟᱹᱭᱚᱜᱚᱜᱼᱟ ᱠᱨᱮᱰᱤᱴ ᱫᱚ, ᱮᱱᱠᱷᱟᱱ ᱥᱳᱱᱤᱭᱟ ᱜᱟᱱᱫᱷᱤ ᱧᱟᱢ ᱫᱚᱨᱠᱟᱨ᱾ ᱢᱮᱱᱠᱷᱟᱱ ᱵᱤᱡᱮᱯᱤ ᱫᱚ ᱚᱱᱟ ᱨᱮᱱᱟᱝ ᱠᱨᱮᱰᱤᱴ ᱫᱚ ᱵᱟᱭ ᱧᱟᱢᱟ᱾ ᱪᱮᱫᱟᱜ? ᱩᱱᱤ ᱫᱚ ᱰᱟᱭᱨᱮᱠᱴ ᱮ ᱠᱷᱟᱨᱤᱡ ᱡᱩᱛ ᱞᱮᱫ ᱛᱟᱦᱮᱸᱫ ᱫᱚ, ᱩᱱᱤ ᱫᱚ ᱢᱚᱡᱽᱵᱩᱨᱤ ᱛᱮ ᱥᱟᱱᱛᱟᱲᱤ ᱫᱚ ᱟᱵᱚᱣᱟᱜ 8 ᱥᱤᱰᱩᱞ ᱨᱮ ᱮᱢ ᱠᱮᱜᱼᱟ᱾ ᱟᱫᱚ ᱟᱹᱞᱤᱧᱟᱜ ᱱᱚᱣᱟ ᱪᱮᱛᱟᱱ ᱨᱮ ᱡᱤᱥᱴ ᱫᱚ ᱱᱤᱱᱟᱹᱜ ᱜᱮ ᱦᱩᱭᱱᱟ᱾ 1 ᱱᱚᱢᱵᱚᱨ ᱠᱨᱮᱰᱤᱴ ᱫᱚ ᱟᱵᱚ ᱯᱟᱹᱨᱥᱤ ᱡᱤᱛᱠᱟᱹᱨᱤᱭᱟᱹ ᱢᱟᱹᱱ ᱥᱟᱞᱠᱷᱟᱱ ᱢᱩᱨᱢᱩ ᱛᱟᱹᱠᱤᱱ ᱠᱤᱱ ᱧᱟᱢᱟ᱾ ᱥᱮᱠᱮᱱᱰᱟᱨᱤ ᱨᱩᱯ ᱛᱮᱫᱚ ᱚᱱᱟ ᱨᱮᱱᱟᱜ ᱠᱨᱮᱰᱤᱴ ᱥᱳᱱᱤᱭᱟ ᱜᱟᱱᱫᱷᱤ ᱛᱟᱹᱠᱤᱱ ᱧᱟᱢ ᱫᱚᱨᱠᱟᱨ, ᱟᱨ ᱚᱴᱚᱞ ᱵᱤᱦᱟᱨᱤ ᱵᱟᱡᱽᱯᱮᱭᱤ ᱫᱚ ᱱᱚᱣᱟ ᱨᱮᱱᱟᱜ ᱠᱨᱮᱰᱤᱴ ᱫᱚ ᱵᱟᱝ ᱧᱟᱢ ᱫᱚᱨᱠᱟᱨ ᱵᱤᱞᱠᱩᱞ᱾ ᱪᱮᱫᱟᱜ? ᱩᱱᱤ ᱫᱚ ᱢᱚᱡᱽᱵᱩᱨᱤ ᱛᱮ ᱚᱱᱟ ᱫᱚᱭ ᱮᱢ ᱟᱠᱟᱫ ᱵᱚᱱᱟ᱾ ᱢᱟ ᱟᱹᱞᱤᱧᱟᱜ ᱠᱟᱛᱷᱟ ᱱᱚᱰᱮ ᱞᱤᱧ ᱡᱤᱨᱟᱹᱣ ᱠᱮᱜᱼᱟ ᱥᱟᱨ, ᱡᱚᱦᱟᱨ᱾ ᱴᱷᱤᱠ ᱜᱮᱭᱟ, ᱡᱚᱦᱟᱨ᱾ ᱟᱫᱚ ᱢᱟᱥᱮ ᱢᱤᱢᱤᱫᱴᱟᱝ ᱛᱮ ᱯᱚᱭᱮᱱᱴ ᱣᱟᱭᱤᱡ ᱜᱟᱞᱢᱟᱨᱟᱣ ᱧᱚᱜ ᱯᱮ, ᱪᱟᱨᱪᱟ ᱧᱚᱜ ᱯᱮ, ᱤᱱᱟᱹ ᱠᱷᱟᱱ ᱯᱮ ᱚᱱᱟ ᱯᱮ ᱵᱩᱡᱷᱟᱹᱣ ᱫᱟᱲᱮᱭᱟᱜᱼᱟ, ᱵᱟᱠᱷᱟᱱ ᱯᱮ ᱵᱩᱡᱷᱟᱹᱣᱟ᱾ ᱟᱫᱚ ᱡᱟᱦᱟᱸ ᱢᱚᱝᱜᱚᱞ ᱴᱩᱰᱩ ᱱᱤᱛᱮ ᱞᱟᱹᱭ ᱠᱮᱜᱼᱟ, ᱯᱚᱭᱮᱱᱴ 1, ᱤᱧᱟᱹᱜ ᱦᱤᱥᱟᱹᱵ ᱛᱮ ᱱᱚᱣᱟ ᱴᱷᱤᱠ ᱜᱮᱭᱟ᱾ ᱟᱨ ᱚᱴᱚᱞ ᱵᱤᱦᱟᱨᱤ ᱵᱟᱡᱽᱯᱮᱭᱤ ᱟᱡᱟᱜ ᱢᱤᱱᱤᱥᱴᱨᱤ ᱠᱷᱚᱡ ᱠᱚᱥᱪᱮᱱ ᱱᱚᱢᱵᱚᱨ 1107 ᱨᱮ ᱱᱮᱜᱮᱴ ᱠᱮᱫ ᱥᱟᱞᱟᱜ ᱛᱮ ᱤᱧ ᱵᱟᱨ ᱯᱮ ᱫᱷᱟᱣ ᱚᱞ ᱠᱟᱛᱮ ᱦᱚᱸ, ᱯᱟᱨᱞᱤᱭᱟᱢᱮᱱᱴ ᱨᱮ ᱨᱚᱲ ᱠᱟᱛᱮ ᱦᱚᱸ ᱱᱚᱣᱟ ᱠᱟᱛᱷᱟᱧ ᱨᱟᱠᱟᱵ ᱞᱟᱜᱼᱟ ᱡᱮ ᱵᱚᱰᱚ ᱥᱟᱞᱟᱜ ᱥᱟᱱᱛᱟᱞᱤ, ᱢᱩᱱᱰᱟᱨᱤ, ᱦᱳ ᱟᱨ ᱠᱩᱲᱩᱠ ᱦᱚᱸ ᱥᱟᱢᱤᱞᱚᱜ᱾ ᱛᱚ ᱩᱱ ᱡᱚᱦᱚᱜ ᱢᱤᱱᱤᱥᱴᱟᱨ ᱚᱯᱷ ᱥᱴᱮᱴ ᱦᱳᱢ ᱟᱭ.ᱰᱤ. ᱥᱣᱟᱢᱤ ᱚᱞ ᱠᱟᱛᱮ ᱮᱢᱟᱫ ᱫᱤᱧᱟᱭ᱾ ᱚᱱᱟ ᱪᱤᱴᱷᱤ ᱨᱮᱭᱟᱜ ᱱᱚᱢᱵᱚᱨ ᱢᱮᱱᱟᱜᱼᱟ, ᱛᱟᱹᱨᱤᱠᱷ ᱢᱮᱱᱟᱜᱼᱟ, ᱡᱮ ᱥᱟᱱᱛᱟᱞᱤ ᱫᱚ ᱵᱟᱭ ᱟᱸᱜᱚᱪᱚᱜᱼᱟ ᱱᱤᱛ, ᱵᱟᱹᱠᱤ ᱵᱷᱟᱥᱟ ᱦᱚᱸ ᱵᱟᱭ ᱟᱸᱜᱚᱪᱚᱜᱼᱟ᱾ ᱚᱱᱟ ᱞᱟᱹᱜᱤᱫ ᱛᱮᱫᱚ ᱦᱟᱭ ᱯᱟᱣᱟᱨ ᱵᱚᱰᱤ ᱵᱮᱱᱟᱜᱼᱟ, ᱩᱱᱠᱩ ᱠᱨᱟᱭᱴᱮᱨᱤᱭᱟ ᱠᱚ ᱵᱮᱱᱟᱣᱟ᱾ ᱤᱱᱟᱹ ᱛᱟᱭᱚᱢ ᱡᱟᱦᱟᱸ ᱡᱟᱦᱟᱸ ᱵᱷᱟᱥᱟ ᱠᱚ 8 ᱥᱤᱰᱩᱞ ᱨᱮ ᱟᱸᱜᱚᱪᱚᱜ ᱥᱟᱱᱟ ᱞᱟᱹᱜᱤᱫ ᱠᱚ ᱫᱟᱹᱵᱤ ᱟᱠᱟᱫᱼᱟ, ᱩᱱᱠᱩᱣᱟᱜ ᱵᱤᱪᱟᱹᱨ ᱦᱩᱭᱩᱜᱼᱟ᱾ ᱟᱨ ᱚᱱᱠᱟᱛᱮ ᱛᱟᱭᱚᱢ ᱰᱟᱠᱛᱟᱨ ᱥᱤᱛᱟᱠᱟᱱᱛᱚ ᱢᱟᱦᱟᱯᱟᱛᱨᱚ ᱳᱰᱤᱥᱟ ᱠᱚ ᱵᱮᱱᱟᱣ ᱠᱮᱫᱮᱭᱟ ᱚᱱᱟ ᱦᱟᱭ ᱯᱟᱣᱟᱨ ᱠᱚᱢᱤᱴᱤ ᱨᱤᱱᱤᱡ ᱪᱮᱭᱟᱨᱢᱮᱱ᱾ ᱞᱮᱠᱤᱱ ᱩᱱᱠᱩ ᱫᱚ ᱪᱮᱫ ᱦᱚᱸ ᱵᱟᱠᱚ ᱠᱟᱹᱢᱤ ᱠᱮᱜᱼᱟ, ᱠᱳᱭ ᱠᱨᱟᱭᱴᱮᱨᱤᱭᱟ ᱦᱚᱸ ᱵᱟᱝᱟ᱾ ᱱᱚᱣᱟ ᱠᱚᱫᱚ ᱵᱟᱦᱟᱱᱟ ᱵᱟᱡᱤ᱾ ᱛᱚ ᱵᱤᱡᱮᱯᱤ ᱥᱚᱨᱠᱟᱨᱟᱜ ᱵᱟᱦᱟᱱᱟ ᱵᱟᱡᱤ ᱱᱚᱣᱟ ᱛᱮᱦᱚᱸ ᱯᱨᱚᱢᱟᱱᱤᱛᱚᱜ ᱠᱟᱱᱟ ᱡᱮ ᱥᱟᱱᱛᱟᱞᱤ ᱯᱟᱹᱨᱥᱤ ᱫᱚ ᱱᱩᱠᱩ ᱫᱚ ᱟᱸᱜᱚᱪ ᱨᱮᱭᱟᱜ ᱫᱚ ᱵᱟᱭ ᱛᱟᱦᱮᱸ ᱠᱟᱱᱟ᱾ ᱤᱧ ᱡᱩᱫᱤ ᱥᱳᱱᱤᱭᱟ ᱜᱟᱱᱫᱷᱤ ᱵᱟᱹᱧ ᱵᱩᱡᱷᱟᱹᱣ ᱠᱮᱭᱟ ᱟᱨ ᱥᱳᱱᱤᱭᱟ ᱜᱟᱱᱫᱷᱤ ᱵᱟᱭ ᱵᱩᱡᱷᱟᱹᱣ ᱠᱚᱜᱼᱟ ᱟᱨ ᱥᱚᱝᱥᱳᱫᱷᱚᱱ ᱯᱨᱚᱥᱛᱟᱵ ᱯᱟᱨᱞᱤᱭᱟᱢᱮᱱᱴ ᱨᱮ ᱵᱟᱭ ᱦᱮᱡ ᱠᱚᱜᱼᱟ, ᱤᱱᱟᱹᱠᱷᱟᱱ ᱱᱚᱣᱟ ᱫᱚ ᱵᱟᱭ ᱦᱩᱭ ᱠᱚᱜ ᱜᱮᱭᱟ᱾ ᱛᱚ ᱚᱱᱟ ᱦᱤᱥᱟᱹᱵ ᱛᱮ ᱟᱵᱚ ᱯᱨᱚᱢᱟᱱ ᱠᱮ ᱥᱟᱛ ᱵᱚ ᱢᱮᱱ ᱫᱟᱲᱮᱭᱟᱜᱼᱟ ᱡᱮ ᱥᱟᱞᱠᱷᱟᱱ ᱢᱩᱨᱢᱩ ᱠᱟᱱᱟᱭ ᱵᱚᱞ ᱦᱟᱱᱛᱮ ᱱᱟᱛᱮ, ᱦᱟᱱᱛᱮ ᱱᱟᱛᱮ ᱠᱷᱚᱡ ᱜᱳᱞᱢᱟᱨᱟᱣᱤᱡ ᱫᱚ, ᱱᱚᱰᱮ ᱠᱷᱚᱡ ᱦᱟᱸᱰᱮ ᱯᱟᱥᱤᱝ, ᱦᱟᱸᱰᱮ ᱠᱷᱚᱡ ᱱᱟᱰᱮ᱾ ᱟᱨ ᱛᱚ ᱴᱷᱤᱠ ᱜᱮᱭᱟ, ᱱᱚᱣᱟ ᱫᱚ ᱵᱟᱹᱠᱤ ᱯᱚᱭᱮᱱᱴ ᱠᱚ ᱪᱮᱛᱟᱱ ᱨᱮ ᱯᱷᱟᱴᱟᱯᱷᱟᱴ ᱫᱷᱟᱲᱟ ᱢᱟᱥᱮ ᱵᱚ ᱵᱤᱪᱟᱹᱨ ᱫᱟᱲᱮᱭᱟᱜ ᱠᱷᱟᱱ ᱵᱮᱥᱚᱜᱚᱜᱼᱟ ᱤᱧ ᱩᱭᱦᱟᱹᱨ᱾ ᱟᱫᱚ ᱛᱮᱦᱮᱧ ᱥᱩᱠᱫᱟᱹ ᱠᱤᱥᱠᱩ ᱵᱟᱹᱧ ᱧᱮᱞᱮ ᱠᱟᱱᱟ, ᱩᱱᱤ ᱱᱚᱣᱟ ᱠᱚ ᱯᱚᱭᱮᱱᱴ ᱚᱞ ᱠᱟᱛᱮ, ᱤᱧ ᱢᱟ ᱛᱤ ᱛᱤᱧ ᱚᱞ ᱞᱟᱜᱼᱟ, ᱯᱷᱳᱴᱳ ᱠᱟᱛᱮᱧ ᱵᱷᱮᱡᱟ ᱞᱟᱜᱼᱟ, ᱞᱮᱠᱤᱱ ᱩᱱᱤ ᱢᱟᱱᱮ ᱤᱧ ᱡᱟᱦᱟᱸᱧ ᱩᱭᱦᱟᱹᱨᱮᱫ ᱛᱟᱦᱮᱸᱫ, ᱩᱱᱤ ᱟᱹᱰᱤ ᱪᱮᱦᱨᱟ ᱴᱟᱭᱤᱯ ᱠᱟᱛᱮ ᱟᱯᱮ ᱠᱚ ᱛᱤᱱᱟᱹᱜ ᱜᱟᱱ ᱦᱚᱲ ᱴᱷᱮᱱ ᱫᱚ ᱥᱮᱴᱮᱨ ᱟᱠᱟᱱᱟ᱾ ᱟᱫᱚ ᱱᱚᱣᱟ ᱫᱚ ᱤᱧᱟᱹᱜ ᱯᱚᱭᱮᱱᱴ ᱫᱚ ᱵᱟᱝ ᱠᱟᱱᱟ, ᱡᱚᱛᱚ ᱦᱚᱲᱟᱜ ᱯᱚᱭᱮᱱᱴ᱾ ᱚᱱᱟ ᱪᱮᱛᱟᱱ ᱨᱮ ᱛᱷᱚᱲᱟ ᱵᱚ ᱵᱤᱪᱟᱹᱨ ᱞᱮᱠᱷᱟᱱ ᱡᱤᱱᱤᱥ ᱠᱚ ᱟᱨᱦᱚᱸ ᱯᱩᱥᱴᱟᱹᱜᱼᱟ᱾ ᱡᱚᱦᱟᱨ᱾ ᱦᱮᱞᱳ ᱜᱚᱢᱠᱮ, ᱟᱸᱡᱚᱢᱚᱜ ᱠᱟᱱᱟ? ᱦᱮᱞᱳ᱾ ᱦᱮᱸ, ᱟᱸᱡᱚᱢᱚᱜ ᱠᱟᱱᱟ᱾ ᱟᱪᱪᱷᱟ, ᱵᱩᱰᱷᱟᱹᱱ ᱚᱠᱟᱭᱮᱱᱟᱢ ᱛᱟᱵᱚ? ᱵᱟᱠᱷᱟᱱ ᱟᱨᱚ ᱡᱟᱦᱟᱸᱭ ᱛᱟᱵᱚ ᱱᱚᱣᱟ ᱠᱚᱱᱰᱟᱠᱴ ᱨᱮ ᱥᱮ ᱤᱧ ᱫᱚ ᱢᱤᱱᱟᱹᱧ ᱜᱮᱭᱟ᱾ ᱴᱷᱤᱠ ᱜᱮᱭᱟ, ᱢᱟ ᱞᱟᱹᱭ ᱵᱤᱱ᱾ ᱦᱮᱸ, ᱢᱟ ᱨᱚᱵᱤᱱᱟᱨᱟᱭᱚᱱ ᱜᱚᱢᱠᱮ, ᱨᱚᱲ ᱢᱮ ᱛᱟᱵᱚᱱ, ᱟᱸᱡᱚᱢᱚᱜ ᱠᱟᱱᱟ᱾ ᱤᱧ ᱫᱚ ᱯᱚᱭᱮᱱᱴ 2 ᱪᱮᱛᱟᱱ ᱨᱮ ᱛᱟᱵᱚᱱ ᱱᱤᱛ ᱤᱧ ᱢᱮᱱ ᱧᱚᱜᱟ᱾ ᱟᱫᱚ ᱟᱵᱚ ᱥᱮᱸᱜᱮᱞ ᱚᱵᱷᱤᱡᱟᱱ ᱡᱟᱦᱟᱸ ᱱᱤᱛᱚᱜ ᱜᱚᱢᱠᱮ ᱦᱚᱛᱮ ᱛᱮ ᱱᱤᱛ ᱵᱚ ᱪᱟᱹᱞᱩ ᱟᱠᱟᱫ ᱥᱟᱛ ᱨᱟᱡᱽ ᱨᱮ ᱵᱮᱨᱮᱞ ᱫᱟᱜ ᱛᱮ ᱵᱚᱸᱜᱟ ᱵᱩᱨᱩ, ᱪᱷᱩᱛ ᱪᱷᱟᱹᱴᱭᱟᱹᱨ, ᱵᱷᱟᱸᱰᱟᱱ ᱛᱮᱞᱢᱟᱱ ᱤᱛᱭᱟᱫᱤ ᱤᱛᱭᱟᱫᱤ᱾ ᱟᱫᱚ ᱚᱱᱟ ᱪᱮᱛᱟᱱ ᱨᱮ ᱨᱟᱥᱴᱨᱚᱯᱚᱛᱤ ᱛᱤᱠᱤᱱ ᱡᱟᱦᱟᱸ ᱠᱤᱱ ᱢᱮᱱ ᱠᱮᱜᱼᱟ ᱡᱮ ᱟᱫᱷᱟᱱ ᱠᱚᱫᱚ ᱵᱮᱨᱮᱞ ᱫᱟᱜ ᱛᱮ ᱱᱤᱛᱚᱜ ᱵᱚᱸᱜᱟ ᱵᱩᱨᱩ ᱛᱟᱠᱚ ᱦᱩᱭᱩᱜ ᱠᱟᱱᱟ, ᱟᱫᱷᱟᱱ ᱛᱮᱫᱚ ᱞᱟᱹᱰᱩ ᱛᱮ, ᱟᱫᱷᱟᱱ ᱛᱮᱫᱚ ᱮᱢᱟᱱ ᱛᱮᱢᱟᱱᱟᱜ ᱛᱮ᱾ ᱡᱟᱦᱟᱸ ᱚᱱᱟ ᱫᱚ ᱵᱩᱡᱷᱟᱹᱜ ᱠᱟᱱᱟ, ᱜᱚᱢᱠᱮ ᱛᱤᱠᱤᱱ ᱦᱚᱸ ᱚᱸᱰᱮ ᱠᱤᱱ ᱚᱞ ᱟᱠᱟᱫᱼᱟ ᱡᱮ ᱚᱱᱟ ᱫᱚ ᱦᱟᱺᱰᱤ ᱜᱮ ᱵᱟᱧᱪᱟᱣ ᱞᱟᱹᱜᱤᱫ ᱛᱮ ᱤᱱᱰᱟᱭᱨᱮᱠᱴ ᱛᱮ ᱢᱮᱱ ᱠᱮᱜᱼᱟᱭ᱾ ᱡᱚᱫᱤᱭᱳ ᱱᱚᱣᱟ ᱠᱟᱛᱷᱟ ᱟᱹᱠᱤᱱ ᱠᱤᱱ ᱥᱚᱯᱚᱴᱮᱜᱼᱟ ᱡᱮ ᱦᱟᱺᱰᱤ ᱦᱚᱸ ᱵᱚᱸᱜᱟᱭ ᱯᱮ, ᱵᱮᱨᱮᱞ ᱫᱟᱜ ᱦᱚᱸ ᱵᱚᱸᱜᱟᱭ ᱯᱮ, ᱚᱱᱱᱟᱱᱱᱚ ᱦᱚᱸ ᱵᱚᱸᱜᱟᱭ ᱯᱮ᱾ ᱮᱱᱠᱷᱟᱱ ᱯᱟᱨᱴᱤᱠᱩᱞᱟᱨ ᱢᱤᱫᱴᱟᱝ ᱡᱤᱱᱤᱥ, ᱡᱟᱦᱟᱸ ᱠᱤ ᱵᱮᱥ ᱡᱤᱱᱤᱥ, ᱱᱩᱱᱟᱹᱜ ᱢᱟᱨᱟᱝ ᱦᱚᱲ ᱠᱟᱛᱮᱫ ᱵᱟᱹᱠᱤᱱ ᱨᱚᱲ ᱫᱟᱲᱮᱭᱟᱫᱟ, ᱮᱱᱠᱷᱟᱱ ᱱᱚᱰᱮ ᱵᱩᱡᱷᱟᱹᱜ ᱠᱟᱱᱟ ᱡᱮ ᱨᱩᱰᱷᱤ ᱯᱨᱚᱛᱷᱟ ᱨᱮ ᱡᱟᱦᱟᱸ ᱢᱮᱱᱟᱜ ᱠᱚᱣᱟ ᱥᱮᱞᱮᱫ, ᱢᱟᱹᱡᱷᱤ ᱯᱟᱨᱜᱟᱱᱟ ᱵᱮᱵᱚᱥᱛᱷᱟ, ᱢᱟᱹᱡᱷᱤ ᱯᱟᱨᱜᱟᱱᱟ ᱢᱚᱦᱚᱞ, ᱚᱞ ᱨᱟᱭᱴᱟᱨᱥ ᱮᱥᱳᱥᱤᱭᱮᱥᱚᱱ, ᱟᱥᱮᱠᱟ, ᱱᱩᱠᱩ ᱜᱮ ᱛᱚ ᱢᱟᱱᱮ ᱥᱟᱨᱦᱟᱣ ᱠᱮᱫ ᱠᱚᱣᱟᱭ᱾ ᱟᱵᱚ ᱡᱚ ᱵᱮᱥ ᱠᱟᱹᱢᱤ ᱵᱚ ᱠᱟᱹᱢᱤ ᱠᱟᱱᱟ, ᱚᱱᱟ ᱫᱚ ᱥᱟᱨᱦᱟᱣ ᱫᱚᱭ ᱩᱠᱩ ᱠᱮᱜᱼᱟ᱾ ᱮᱱᱠᱷᱟᱱ ᱥᱚᱢᱟᱡᱽ ᱢᱟ ᱵᱩᱰᱟᱹᱣ ᱥᱮᱫ ᱜᱮ ᱟᱛᱨᱮ ᱦᱚᱴᱚ ᱠᱟᱫᱟᱭ᱾ ᱛᱟᱨ ᱢᱟᱱᱮ ᱩᱛᱥᱟᱦᱚ ᱟᱨᱦᱚᱸᱭ ᱮᱢᱟᱫ ᱠᱚᱣᱟ, ᱟᱯᱮ ᱫᱚ ᱱᱚᱣᱟ ᱜᱮ ᱠᱟᱹᱢᱤ ᱯᱮ᱾ ᱮᱱᱠᱷᱟᱱ ᱱᱚᱰᱮ ᱫᱚ ᱤᱧᱟᱹᱜ ᱩᱭᱦᱟᱹᱨ ᱛᱮ ᱢᱤᱫᱴᱟᱝ ᱫᱚ ᱚᱣᱟᱱ ᱴᱟᱭᱤᱯ ᱚᱯᱷ ᱢᱟᱱᱮ ᱨᱟᱡᱽᱱᱤᱛᱤ ᱥᱮᱫ ᱮ ᱚᱨ ᱤᱫᱤ ᱠᱮᱜᱼᱟ, ᱡᱮ ᱟᱯᱮ ᱫᱚ ᱵᱟᱹᱧ ᱵᱩᱰᱟᱹᱣ ᱯᱮ, ᱟᱯᱮ ᱦᱚᱸ ᱠᱟᱹᱢᱤ ᱯᱮ, ᱱᱚᱜᱼᱚ ᱱᱚᱝᱠᱟ᱾ ᱠᱤᱱᱛᱩ ᱵᱮᱥ ᱠᱟᱹᱢᱤ ᱞᱟᱹᱜᱤᱫ ᱛᱮᱠᱷᱟᱱ ᱱᱚᱰᱮ ᱫᱚ ᱠᱟᱹᱴᱤᱡ ᱠᱤᱱ ᱩᱠᱩ ᱠᱮᱜᱼᱟ᱾ ᱟᱫᱚ ᱟᱹᱠᱤᱱ ᱜᱮ ᱱᱤᱡᱮ ᱢᱟᱲᱟᱝ ᱫᱷᱟᱣ ᱠᱤᱱ ᱦᱮᱡ ᱞᱮᱱ ᱡᱚᱠᱷᱟ ᱯᱟᱦᱟᱲᱯᱩᱨ ᱨᱮᱠᱤᱱ ᱵᱷᱟᱥᱚᱱ ᱞᱮᱫᱼᱟ ᱡᱮ ᱳᱰᱤᱥᱟ ᱫᱚ ᱢᱚᱫᱚ ᱢᱩᱠᱛᱚᱧ ᱵᱮᱱᱟᱣᱟ ᱢᱮᱱᱛᱮ᱾ ᱟᱫᱚ ᱢᱚᱫᱚ ᱢᱩᱠᱛᱚ ᱢᱤᱫ ᱫᱷᱟᱣ ᱠᱤᱱ ᱢᱮᱱ ᱠᱮᱜᱼᱟ, ᱢᱤᱫ ᱫᱷᱟᱣ ᱫᱚ ᱱᱚᱜᱼᱚ ᱱᱚᱝᱠᱟ ᱠᱤᱱ ᱢᱮᱱ ᱠᱮᱜᱼᱟ᱾ ᱟᱫᱚ ᱚᱱᱟ ᱤᱫᱤ ᱛᱤᱧ ᱢᱮᱱᱮᱜᱼᱟ, ᱱᱩᱠᱩ ᱫᱚ ᱡᱟᱦᱟᱸ ᱠᱚ ᱥᱟᱨᱮᱡ ᱟᱠᱟᱱᱟ ᱟᱠᱚᱨᱤᱱ ᱵᱤ ᱴᱤᱢ ᱞᱮᱠᱟ, ᱩᱱᱠᱩ ᱜᱮ ᱱᱚᱰᱮ ᱥᱟᱨᱦᱟᱣ ᱦᱚᱴᱚ ᱠᱟᱛᱮᱫ ᱮ ᱪᱟᱞᱟᱣ ᱮᱱᱟ᱾ ᱠᱤᱱᱛᱩ ᱟᱵᱚᱣᱟᱜ ᱦᱚᱸ ᱱᱤᱛᱚᱜ ᱫᱚ ᱡᱟᱦᱟᱸ ᱵᱮᱨᱮᱞ ᱫᱟᱜ ᱛᱮ ᱵᱚᱸᱜᱟ ᱵᱩᱨᱩ, ᱚᱱᱟ ᱫᱚ ᱥᱟᱨᱟ ᱵᱷᱟᱨᱚᱛ, ᱥᱟᱨᱟ ᱯᱨᱤᱛᱷᱤᱵᱤ ᱪᱟᱞᱟᱣ ᱮᱱᱟ, ᱤᱱᱰᱤᱭᱟ ᱨᱮ ᱥᱮᱴᱮᱨᱮᱱ ᱜᱮᱭᱟ᱾ ᱛᱮᱬᱩ ᱱᱚᱣᱟ ᱫᱚ ᱟᱵᱚᱣᱟᱜ ᱫᱚ ᱟᱹᱰᱤ ᱯᱚᱡᱤᱴᱤᱵᱷ ᱜᱮ ᱢᱮᱱᱟᱜᱼᱟ᱾ ᱦᱮᱞᱮ ᱦᱟᱱᱟ ᱠᱚᱫᱚ ᱡᱚᱛᱚ ᱩᱭᱦᱟᱹ ᱠᱟᱛᱮ ᱮ ᱫᱚᱦᱚ ᱠᱟᱫᱟ᱾ ᱛᱮᱬᱩ ᱱᱚᱣᱟ ᱡᱟᱦᱟᱸ ᱞᱤᱧ ᱢᱮᱱᱮᱫᱼᱟ, ᱜᱚᱢᱠᱮ ᱛᱤᱠᱤᱱ ᱯᱚᱭᱮᱱᱴ 2 ᱨᱮᱠᱤᱱ ᱚᱞ ᱟᱠᱟᱫᱼᱟ, ᱟᱵᱚ ᱫᱚ ᱱᱚᱣᱟ ᱫᱚ ᱢᱟᱱᱮ ᱵᱮᱨᱮᱞ ᱫᱟᱜ ᱛᱮ ᱵᱚᱸᱜᱟ ᱡᱟᱦᱟᱸ ᱠᱤᱱ ᱢᱮᱱ ᱠᱟᱱᱟ, ᱚᱱᱟ ᱫᱚ ᱯᱚᱡᱤᱴᱤᱵᱷ ᱜᱮᱭᱟ᱾ ᱠᱤᱱᱛᱩ ᱮᱱ ᱨᱮᱦᱚᱸ ᱱᱚᱜᱼᱚ ᱱᱚᱣᱟ ᱠᱚ ᱡᱮ ᱩᱭᱦᱟᱹᱨ ᱛᱟᱦᱮᱱ ᱠᱟᱱᱟ, ᱚᱱᱟ ᱫᱚ ᱠᱩᱥᱪᱤᱱ ᱢᱟᱨᱠ ᱠᱟᱛᱮ ᱠᱩᱞᱤ ᱫᱚᱨᱠᱟᱨ ᱡᱮ ᱪᱮᱫ ᱠᱷᱟᱹᱛᱤᱨ ᱱᱚᱣᱟ ᱫᱚ ᱱᱚᱝᱠᱟ ᱦᱩᱭᱩᱜ ᱠᱟᱱᱟ᱾ ᱟᱨ ᱱᱚᱣᱟ ᱵᱤᱱ ᱠᱚᱨᱟᱣ ᱞᱮᱠᱷᱟᱱ ᱱᱚᱝᱠᱟ, ᱮᱱᱠᱷᱟᱱ ᱥᱚᱢᱟᱡᱽ ᱫᱚ ᱵᱩᱰᱟᱹᱜᱼᱟ᱾ ᱱᱚᱣᱟ ᱫᱚ ᱟᱵᱚ ᱢᱮᱱ ᱫᱚᱨᱠᱟᱨ ᱠᱟᱱ ᱜᱮᱭᱟ᱾ ᱟᱨ ᱚᱱᱟ ᱟᱵᱚ 24 ᱛᱟᱹᱨᱤᱠᱷ ᱦᱤᱞᱳᱜ ᱱᱚᱣᱟ ᱫᱚ ᱡᱳᱨᱥᱳᱨ ᱱᱚᱝᱠᱟ ᱫᱚ ᱮᱢ ᱫᱚᱨᱠᱟᱨ ᱜᱮ, ᱜᱚᱴᱟ ᱜᱮ ᱚᱰᱚᱠᱚᱜ ᱢᱟ᱾ ᱛᱮᱬᱩ ᱟᱹᱞᱤᱧᱟᱜ ᱩᱭᱦᱟᱹᱨ ᱛᱮ ᱱᱚᱣᱟ ᱫᱚ ᱡᱟᱦᱟᱸ ᱠᱤᱱ ᱢᱮᱱ ᱟᱠᱟᱫ ᱵᱟᱹᱠᱤ ᱠᱚ, ᱚᱱᱟ ᱫᱚ ᱵᱟᱹᱲᱤᱡ ᱜᱮᱭᱟ ᱢᱮᱱᱛᱮ ᱟᱹᱞᱤᱧᱟᱜ ᱩᱭᱦᱟᱹᱨ ᱛᱮᱫᱚ᱾ ᱟᱫᱚ ᱢᱟ ᱛᱚᱵᱮ ᱱᱤᱱᱟᱹᱜ ᱜᱮ ᱡᱟᱦᱟᱸ ᱞᱤᱧ ᱩᱭᱦᱟᱹᱨ ᱠᱮᱫ ᱛᱮᱞᱤᱧ ᱢᱮᱱ ᱠᱮᱜᱼᱟ, ᱱᱚᱰᱮ ᱜᱮᱞᱤᱧ ᱢᱩᱪᱟᱹᱫᱮᱜᱼᱟ᱾ ᱡᱚᱦᱟᱨ ᱜᱮ᱾ ᱟᱪᱪᱷᱟ, 2 ᱱᱚᱢᱵᱚᱨ ᱨᱮ ᱟᱨ ᱡᱟᱦᱟᱸᱭ ᱨᱚᱲ ᱥᱟᱱᱟ ᱯᱮ ᱠᱷᱟᱱ ᱢᱟ ᱨᱚᱲ ᱯᱮ, ᱟᱨ ᱵᱟᱝᱠᱷᱟᱱ ᱵᱚ ᱯᱟᱲᱦᱟᱣ ᱤᱫᱤᱭᱟ᱾ ᱡᱟᱦᱟᱸ ᱯᱚᱭᱮᱱᱴ ᱪᱮᱛᱟᱱ ᱨᱮ ᱩᱱᱟᱹᱜ ᱰᱷᱮᱨ ᱚᱨᱚᱯᱚᱨ ᱵᱟᱹᱱᱩᱜᱼᱟ, ᱤᱱᱟᱹᱠᱷᱟᱱ ᱚᱱᱟ ᱨᱮᱫᱚ ᱰᱷᱮᱨ ᱵᱟᱵᱚ ᱰᱤᱵᱮᱴᱟ᱾ ᱞᱮᱠᱤᱱ ᱡᱟᱦᱟᱱ ᱯᱚᱭᱮᱱᱴ ᱢᱮᱱᱟᱜ ᱠᱷᱟᱱ ᱞᱟᱹᱭ ᱯᱮ᱾ ᱟᱨ ᱡᱮᱛᱮ ᱯᱚᱭᱮᱱᱴ ᱨᱮ ᱛᱮᱦᱮᱧ ᱫᱚ ᱱᱤᱛ ᱵᱚ ᱜᱟᱞᱢᱟᱨᱟᱣ ᱢᱩᱪᱟᱹᱫ ᱜᱮᱭᱟ, ᱥᱚᱢᱚᱭ ᱯᱟᱲᱦᱟᱣ ᱧᱚᱜᱚᱜ ᱨᱮᱦᱚᱸ ᱢᱤᱫᱴᱟᱝ ᱟᱭᱰᱤᱭᱟ ᱟᱵᱚ ᱛᱟᱞᱟᱨᱮ ᱥᱟᱨᱠᱩᱞᱮᱴᱚᱜ ᱫᱚᱨᱠᱟᱨ᱾ ᱥᱟᱨ, 2 ᱱᱚᱢᱵᱚᱨ ᱨᱮ ᱟᱹᱞᱤᱧ ᱞᱤᱧ ᱫᱚᱦᱚᱭᱮᱫᱼᱟ ᱠᱟᱛᱷᱟ᱾ ᱦᱮᱸ, ᱢᱟ᱾ 2 ᱱᱚᱢᱵᱚᱨ ᱨᱮ ᱩᱱᱤ ᱱᱚᱣᱟ ᱠᱟᱛᱷᱟᱭ ᱞᱟᱹᱭ ᱞᱮᱫ ᱛᱟᱦᱮᱸ ᱫᱚ ᱡᱮ ᱚᱠᱚᱭ ᱫᱚ ᱵᱮᱨᱮᱞ ᱫᱟᱜ ᱮ ᱵᱚᱸᱜᱟᱭᱟ, ᱚᱠᱚᱭ ᱫᱚ ᱞᱟᱹᱰᱩᱭ ᱵᱚᱸᱜᱟᱭᱟ, ᱚᱠᱚᱭ ᱫᱚ ᱦᱟᱱᱟᱭ ᱵᱚᱸᱜᱟᱭᱟ, ᱚᱠᱚᱭ ᱫᱚ ᱱᱟᱣᱟᱭ ᱵᱚᱸᱜᱟᱭᱟ᱾ ᱟᱫᱚ ᱵᱷᱤᱱᱟᱹ ᱵᱷᱤᱱᱟᱹ ᱵᱟᱝ ᱠᱟᱛᱮ ᱫᱚ ᱟᱵᱚ ᱢᱤᱫᱴᱤᱡ ᱤᱭᱩᱱᱤᱴᱤ ᱨᱮ ᱦᱤᱡᱩᱜ ᱫᱚᱨᱠᱟᱨ, ᱱᱚᱣᱟ ᱠᱟᱛᱷᱟ ᱩᱱᱠᱤᱱᱟᱜ ᱛᱟᱦᱮᱸ ᱠᱟᱱ ᱛᱟᱦᱮᱸ ᱫᱚ᱾ ᱢᱮᱱᱠᱷᱟᱱ ᱱᱚᱰᱮ ᱦᱤᱡᱩᱜ ᱠᱟᱱᱟ, ᱡᱮᱛᱮ ᱦᱚᱲᱟᱜ ᱵᱷᱤᱱᱟᱹ ᱵᱷᱤᱱᱟᱹ ᱵᱚ ᱵᱚᱸᱜᱟᱭᱮᱜᱼᱟ, ᱢᱮᱱᱠᱷᱟᱱ ᱤᱭᱩᱱᱤᱴᱤ ᱫᱚ ᱡᱚᱠᱷᱚᱱ ᱢᱤᱫᱴᱤᱡ ᱟᱭᱰᱤᱭᱳᱞᱚᱡᱤ ᱡᱚᱠᱷᱚᱱ ᱵᱚ ᱡᱮᱛᱮ ᱦᱚᱲ ᱵᱚ ᱢᱟᱱᱟᱣ ᱵᱟᱛᱟᱣᱟ, ᱛᱚᱵᱮ ᱮᱱᱟᱝ ᱤᱭᱩᱱᱤᱴᱤ ᱨᱮᱫᱚ ᱵᱚ ᱦᱮᱡ ᱫᱟᱲᱮᱭᱟᱜᱼᱟ ᱢᱤᱫᱴᱤᱡ ᱞᱟᱭᱤᱱ ᱨᱮᱫᱚ᱾ ᱢᱮᱱᱠᱷᱟᱱ ᱩᱱᱟᱹᱜ ᱥᱟᱸᱜᱮ ᱦᱚᱲ ᱡᱮᱛᱮ ᱦᱚᱲᱟᱜ ᱟᱭᱰᱤᱭᱳᱞᱚᱡᱤ ᱯᱟᱞᱮ ᱛᱚ ᱵᱟᱭ ᱢᱤᱫᱚᱜᱚᱜᱼᱟ, ᱟᱨ ᱚᱱᱟ ᱠᱷᱟᱹᱛᱤᱨ ᱡᱮᱛᱮ ᱦᱚᱲ ᱢᱤᱫ ᱞᱟᱭᱤᱱ ᱛᱮ ᱦᱤᱡᱩᱜ ᱫᱚ ᱤᱫᱩ ᱛᱤᱱᱟᱹᱜ ᱥᱚᱢᱵᱷᱚᱵ ᱢᱮᱱᱟᱜᱼᱟ ᱪᱮ ᱵᱟᱹᱱᱩᱜ ᱟᱱᱟᱝ ᱢᱮᱱᱛᱮ ᱫᱚ ᱩᱱᱤ ᱚᱱᱟ ᱱᱟᱝ ᱦᱚᱨ ᱫᱚ ᱵᱟᱭ ᱩᱫᱩᱜ ᱞᱮᱜᱼᱟ ᱡᱮ ᱚᱠᱟ ᱞᱮᱠᱟᱨᱮ ᱤᱭᱩᱱᱤᱴᱤ ᱨᱮᱵᱚ ᱦᱤᱡᱩᱜᱼᱟ ᱢᱮᱱᱛᱮ ᱫᱚ᱾ ᱡᱮᱛᱮ ᱦᱚᱲ ᱤᱭᱩᱱᱤᱴᱤ ᱨᱮᱵᱚ ᱦᱤᱡᱩᱜ ᱢᱟ, ᱚᱱᱟ ᱠᱟᱛᱷᱟᱭ ᱞᱟᱹᱭ ᱠᱮᱜᱼᱟ ᱢᱮᱱᱛᱮ ᱫᱚ᱾ ᱢᱮᱱᱠᱷᱟᱱ ᱚᱱᱟ ᱱᱟᱝ ᱦᱚᱨ ᱵᱟᱭ ᱩᱫᱩᱜ ᱞᱮᱜᱼᱟ᱾ ᱫᱚᱥᱟᱨ ᱞᱤᱧ ᱞᱟᱹᱭᱟ, 2 ᱱᱚᱢᱵᱚᱨ ᱨᱮᱫᱚ, ᱡᱮ ᱡᱟᱦᱟᱸ ᱵᱮᱨᱮᱞ ᱫᱟᱜ ᱛᱮ ᱵᱚᱸᱜᱟ ᱨᱮᱱᱟᱜ ᱠᱟᱛᱷᱟ, ᱡᱟᱦᱟᱸ ᱟᱹᱵᱤᱱ ᱡᱟᱦᱟᱸ ᱟᱭᱰᱤᱭᱳᱞᱚᱡᱤ ᱵᱤᱱ ᱥᱟᱢᱟᱝ ᱟᱠᱟᱫ ᱥᱚᱢᱟᱡᱽ ᱛᱟᱞᱟᱨᱮ, ᱚᱱᱟ ᱨᱟᱥᱴᱨᱚᱯᱚᱛᱤᱭᱟᱜ ᱱᱚᱞᱮᱡᱽ ᱴᱷᱮᱱ ᱪᱟᱞᱟᱣ ᱮᱱᱟ᱾ ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱢᱟᱱᱮ ᱞᱟᱹᱭ ᱜᱟᱱᱚᱜᱚᱜᱼᱟ, ᱵᱮᱨᱮᱞ ᱫᱟᱜ ᱨᱮᱱᱟᱜ ᱠᱚᱱᱥᱮᱯᱴ ᱫᱚ ᱱᱤᱛᱚᱝ ᱯᱩᱨᱟᱹ ᱥᱚᱢᱟᱡᱽ ᱨᱮ ᱛᱟᱵᱚ ᱯᱷᱟᱭᱞᱟᱣ ᱟᱠᱟᱱᱟ᱾ ᱟᱨ ᱱᱚᱣᱟ ᱡᱟᱦᱟᱸ ᱵᱚᱸᱜᱟ ᱵᱩᱨᱩ ᱠᱟᱛᱷᱟ ᱠᱟᱱᱟ, ᱞᱟᱹᱰᱩ ᱵᱚᱸᱜᱟ, ᱦᱟᱺᱰᱤ ᱵᱚᱸᱜᱟ, ᱫᱟᱜ ᱵᱚᱸᱜᱟ, ᱱᱚᱣᱟ ᱫᱚ ᱢᱤᱫ ᱦᱤᱥᱟᱹᱵ ᱫᱚ ᱵᱚᱸᱜᱟ ᱵᱚ ᱚᱯᱷᱟᱨᱤᱝ ᱟᱠᱚ ᱠᱟᱱᱟ᱾ ᱢᱮᱱᱠᱷᱟᱱ ᱡᱚᱛᱚ ᱜᱮ ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚ᱾ ᱚᱱᱟ ᱠᱷᱟᱹᱛᱤᱨ ᱪᱮᱫ ᱵᱚ ᱮᱢᱟᱭᱟ? ᱚᱠᱚᱭ ᱫᱚ ᱥᱤᱢᱮ ᱵᱚᱸᱜᱟᱭ ᱠᱟᱱᱟ, ᱢᱮᱨᱚᱢᱮ ᱵᱚᱸᱜᱟᱭ ᱠᱟᱱᱟ, ᱦᱟᱺᱰᱤ ᱵᱚᱸᱜᱟᱭᱮᱜᱼᱟ, ᱞᱟᱹᱰᱩᱭ ᱵᱚᱸᱜᱟᱭᱮᱜᱼᱟ, ᱫᱟᱜ ᱮ ᱵᱚᱸᱜᱟᱭᱮᱜᱼᱟ᱾ ᱚᱱᱟ ᱡᱟᱭᱜᱟ ᱨᱮ ᱡᱟᱦᱟᱸ ᱡᱤᱱᱤᱥ ᱵᱟᱹᱲᱤᱡ ᱜᱮᱭᱟ, ᱚᱱᱟ ᱫᱚ ᱮᱨᱮᱲ ᱠᱟᱛᱮ ᱫᱚ ᱡᱟᱦᱟᱸ ᱵᱮᱥ ᱜᱮᱭᱟ, ᱚᱱᱟ ᱵᱚ ᱯᱷᱚᱞᱚᱭ ᱢᱟ ᱢᱮᱱᱛᱮ ᱫᱚ᱾ ᱟᱨ ᱚᱱᱟᱜᱮ ᱟᱹᱵᱤᱱ ᱱᱤᱛᱚᱜ ᱟᱭᱰᱤᱭᱳᱞᱚᱡᱤ ᱵᱤᱱ ᱞᱟᱹᱭ ᱟᱠᱟᱫᱼᱟ ᱡᱮ ᱵᱟᱝ, ᱵᱮᱨᱮᱞ ᱫᱟᱜ ᱛᱮ ᱟᱵᱚ ᱵᱚᱸᱜᱟ ᱵᱩᱨᱩ ᱵᱚ ᱥᱮᱵᱟ ᱫᱮᱵᱟ ᱫᱟᱲᱮᱭᱟᱠᱚᱣᱟ᱾ ᱟᱨ ᱚᱱᱟ ᱛᱮᱫᱚ ᱟᱵᱚᱣᱟᱜ ᱱᱩᱠᱥᱟᱱ ᱵᱟᱹᱱᱩᱜ ᱟᱱᱟᱝ, ᱡᱟᱦᱟᱸ ᱞᱮᱠᱟ ᱦᱟᱺᱰᱤ ᱛᱮ ᱵᱚᱸᱜᱟ ᱠᱟᱛᱮ ᱡᱟᱦᱟᱸ ᱛᱤᱱᱟᱹᱜ ᱱᱩᱠᱥᱟᱱᱚᱜ ᱠᱟᱱᱟ ᱥᱚᱢᱟᱡᱽ ᱢᱮᱱᱛᱮ ᱫᱚ᱾ ᱟᱫᱚ ᱞᱟᱹᱭ ᱜᱟᱱᱚᱜᱚᱜᱼᱟ, ᱱᱤᱛᱚᱜ ᱵᱮᱨᱮᱞ ᱫᱟᱜ ᱨᱮᱱᱟᱜ ᱠᱚᱱᱥᱮᱯᱴ ᱨᱟᱥᱴᱨᱚᱯᱚᱛᱤᱭᱟᱜ ᱱᱚᱞᱮᱡᱽ ᱫᱷᱟᱹᱵᱤᱡ ᱥᱮᱴᱮᱨᱮᱱᱟ, ᱟᱨ ᱜᱚᱴᱟ ᱫᱩᱱᱤᱭᱟᱹ ᱱᱟᱦᱟᱜ ᱠᱟᱹᱡ ᱠᱟᱹᱡ ᱛᱮᱠᱚ ᱵᱟᱰᱟᱭ ᱫᱟᱲᱮᱭᱟᱜᱼᱟ ᱢᱮᱱᱛᱮ ᱱᱚᱣᱟ ᱟᱵᱚ ᱞᱟᱹᱜᱤᱫ ᱯᱚᱡᱮᱴᱤᱵᱷ ᱠᱟᱛᱷᱟ ᱠᱟᱱᱟ᱾ ᱢᱟ ᱟᱹᱞᱤᱧᱟᱜ ᱠᱟᱛᱷᱟ ᱱᱚᱰᱮ ᱞᱤᱧ ᱡᱤᱨᱟᱹᱣ ᱠᱮᱜᱼᱟ 2 ᱱᱚᱢᱵᱚᱨ ᱯᱚᱭᱮᱱᱴ ᱨᱮ᱾ ᱦᱮᱞᱳ᱾ ᱦᱮᱸ, ᱡᱚᱦᱟᱨ᱾ ᱟᱸᱡᱚᱢᱚᱜ ᱠᱟᱱᱟ? ᱦᱮᱸ, ᱡᱚᱦᱟᱨ, ᱤᱧ ᱜᱮ ᱥᱩᱱᱟᱨᱟᱢ ᱥᱚᱨᱮᱱ᱾ ᱥᱟᱝᱠᱷᱚ ᱴᱩᱰᱩ ᱟᱨ ᱯᱚᱨᱮᱥ ᱪᱚᱱᱫᱨᱚ ᱴᱩᱰᱩ, ᱦᱮᱸ, ᱴᱷᱤᱠ ᱜᱮᱭᱟ, ᱢᱟ᱾ ᱥᱟᱝᱠᱷᱚ ᱴᱩᱰᱩ, ᱛᱟᱵᱚᱱ ᱢᱟᱭᱤᱠ ᱵᱚᱱᱫ ᱢᱮ᱾ ᱦᱮᱸ, ᱟᱸᱡᱚᱢᱚᱜ ᱠᱟᱱᱟ ᱥᱩᱱᱟᱨᱟᱢ ᱜᱚᱢᱠᱮ᱾ ᱟᱪᱪᱷᱟ, ᱴᱷᱤᱠ ᱜᱮᱭᱟ, ᱚᱱᱟ 2 ᱱᱚᱢᱵᱚᱨ ᱪᱮᱛᱟᱱ ᱨᱮᱜᱮ᱾ ᱱᱤᱛᱚᱝᱟᱜ ᱥᱚᱢᱚᱭ ᱨᱮ ᱟᱵᱚᱭᱤᱡ ᱜᱚᱢᱠᱮᱭᱟᱜ ᱱᱚᱜᱼᱚᱭ ᱡᱟᱦᱟᱸ ᱵᱮᱨᱮᱞ ᱫᱟᱜ ᱨᱮᱭᱟᱜ ᱠᱚᱱᱥᱮᱯᱴ, ᱱᱚᱣᱟ ᱫᱚ ᱟᱹᱫᱤᱵᱟᱹᱥᱤ ᱥᱚᱢᱟᱡᱽ ᱥᱩᱢᱩᱝ ᱫᱚ ᱵᱟᱝ, ᱛᱚ ᱥᱚᱝᱵᱤᱫᱷᱟᱱ ᱞᱮᱠᱟᱛᱮ, ᱠᱟᱹᱱᱩᱱ ᱞᱮᱠᱟᱛᱮ, ᱪᱮ ᱢᱟᱱᱣᱟ ᱚᱫᱷᱤᱠᱟᱨ ᱞᱮᱠᱟᱛᱮ, ᱱᱚᱣᱟ ᱠᱚᱱᱥᱮᱯᱴ ᱛᱮᱫᱚ ᱦᱚᱲ ᱟᱨ ᱥᱚᱢᱟᱡᱽ ᱡᱟᱭᱡᱩᱜᱽ ᱡᱤᱣᱤᱫ ᱮ ᱛᱟᱦᱮᱸ ᱫᱟᱲᱮᱭᱟᱜᱼᱟ᱾ ᱵᱟᱹᱠᱤ ᱱᱩᱠᱩ ᱡᱟᱦᱟᱸᱭ ᱨᱟᱥᱴᱨᱚᱯᱚᱛᱤ ᱦᱩᱭᱩᱜ, ᱪᱮ ᱵᱟᱝ ᱨᱟᱭᱴᱟᱨᱥ ᱮᱥᱳᱥᱤᱭᱮᱥᱚᱱ ᱠᱚ ᱦᱩᱭᱩᱜ, ᱟᱨ ᱡᱟᱦᱟᱸ ᱨᱟᱥᱴᱨᱚᱯᱚᱛᱤ ᱡᱟᱦᱟᱸ ᱠᱟᱛᱷᱟᱭ ᱞᱟᱹᱭ ᱠᱮᱫ, ᱱᱚᱣᱟ ᱫᱚ ᱢᱟᱱᱮ ᱱᱩᱭᱟᱜ ᱢᱮᱱ ᱜᱟᱱᱚᱜᱼᱟ, ᱟᱹᱫᱤᱵᱟᱹᱥᱤ ᱥᱚᱢᱟᱡᱽ ᱯᱨᱚᱛᱤ, ᱥᱚᱢᱟᱡᱽ ᱵᱟᱧᱪᱟᱣ ᱞᱟᱹᱜᱤᱫ ᱱᱩᱭ ᱥᱤᱨᱤᱭᱟᱥ ᱵᱟᱹᱱᱩᱜ ᱮᱭᱟ᱾ ᱱᱚᱣᱟ ᱜᱮ ᱢᱟᱱᱮ ᱤᱧᱟᱹᱜ ᱩᱭᱦᱟᱹᱨ ᱛᱮᱫᱚ ᱢᱮᱱ ᱜᱟᱱᱚᱜᱼᱟ, ᱢᱟᱱᱮ ᱱᱩᱭ ᱫᱚ ᱥᱚᱢᱟᱡᱽ ᱵᱟᱧᱪᱟᱣ ᱨᱟᱥᱴᱨᱚᱯᱚᱛᱤ ᱫᱚᱭ ᱵᱟᱝ ᱠᱟᱱᱟ᱾ ᱟᱨ ᱢᱤᱫᱴᱤᱡ ᱫᱚ ᱱᱚᱣᱟ, ᱢᱟᱱᱮ ᱤᱧ ᱥᱮᱬᱟ ᱦᱚᱲᱤᱧ ᱵᱮᱱᱟᱣ ᱮᱱᱟ, ᱢᱟᱱᱮ ᱤᱧᱟᱹᱜ ᱢᱚᱪᱟ ᱪᱟᱵᱷᱤᱭᱮᱱᱟ ᱨᱮ, ᱥᱮᱬᱟ ᱦᱚᱲᱮᱢ ᱵᱮᱱᱟᱣ ᱮᱱᱟ ᱢᱟᱱᱮ ᱜᱮ ᱟᱢ ᱥᱚᱢᱟᱡᱮᱢ ᱵᱟᱧᱪᱟᱣᱟ᱾ ᱟᱫᱚ ᱚᱱᱟ ᱨᱮᱭᱟᱜ ᱢᱟᱱᱮ ᱫᱚ ᱟᱢ ᱫᱚ ᱥᱚᱢᱟᱡᱽ ᱜᱚᱜᱚᱡ ᱞᱟᱹᱜᱤᱫ, ᱫᱷᱚᱨᱚᱢ ᱜᱚᱜᱚᱡ ᱞᱟᱹᱜᱤᱫ ᱮᱢ ᱵᱮᱱᱟᱣ ᱟᱠᱟᱱᱟ᱾ ᱟᱨ ᱱᱚᱣᱟ ᱵᱤᱪᱟᱹᱨ ᱜᱮᱭ ᱥᱟᱵᱟ᱾ ᱟᱫᱚ ᱢᱟ ᱟᱹᱰᱤ ᱰᱷᱮᱨ ᱵᱟᱝ ᱢᱮᱱ ᱠᱟᱛᱮ ᱱᱤᱱᱟᱹᱜ ᱜᱤᱧ ᱢᱮᱱ᱾ ᱤᱧ ᱱᱚᱨᱮᱱᱫᱨᱚ ᱦᱮᱢᱵᱨᱚᱢ, ᱩᱲᱤᱥᱥᱟ ᱠᱷᱚᱱᱤᱧ ᱢᱮᱱᱮᱫᱼᱟ, ᱮᱸᱜᱮᱞ ᱯᱨᱮᱥᱤᱰᱮᱱᱴ᱾ 2 ᱱᱚᱢᱵᱚᱨ ᱯᱚᱭᱮᱱᱴ ᱪᱮᱛᱟᱱ ᱨᱮᱫᱚ ᱤᱧ ᱡᱟᱦᱟᱸᱧ, ᱤᱧᱟᱹᱜ ᱵᱩᱡᱷᱟᱹᱣ ᱫᱚ, ᱨᱟᱥᱴᱨᱚᱯᱚᱛᱤ ᱱᱚᱣᱟ ᱢᱮᱱ ᱥᱟᱱᱟ ᱠᱮᱫᱮᱭᱟ ᱡᱮ ᱡᱩᱢᱤᱫᱚᱜ ᱠᱷᱟᱱ ᱵᱚᱱ ᱡᱟᱦᱟᱱᱟᱜ ᱜᱮ ᱢᱤᱫᱴᱤᱡ ᱜᱮᱵᱚᱱ ᱵᱚᱸᱜᱟᱭ ᱢᱟ᱾ ᱵᱮᱨᱮᱞ ᱫᱟᱜ ᱵᱚᱱ ᱵᱚᱸᱜᱟᱭ ᱢᱟ, ᱟᱫᱚᱢ ᱵᱮᱨᱮᱞ ᱫᱟᱜ ᱵᱚᱱ ᱵᱚᱸᱜᱟᱭᱟ, ᱟᱫᱚᱢ ᱞᱟᱹᱰᱩ ᱵᱚᱱ ᱵᱚᱸᱜᱟᱭᱟ, ᱚᱱᱠᱟᱭ ᱢᱮᱱ ᱠᱮᱜᱼᱟ᱾ ᱟᱨ ᱦᱟᱺᱰᱤ ᱵᱚᱱ ᱵᱚᱸᱜᱟᱭᱟ ᱠᱟᱛᱷᱟ ᱫᱚ ᱵᱟᱭ ᱢᱮᱱ ᱞᱮᱜᱼᱟ᱾ ᱟᱨ ᱱᱚᱝᱠᱟ ᱢᱮᱱ ᱞᱟᱹᱜᱤᱫ ᱮ ᱪᱮᱥᱴᱟ ᱠᱮᱜᱼᱟ ᱡᱮ ᱟᱫᱚᱢ ᱚᱠᱚᱭ ᱵᱮᱨᱮᱞ ᱫᱟᱜ ᱵᱚᱱ ᱵᱚᱸᱜᱟᱭᱟ, ᱚᱠᱚᱭ ᱞᱟᱹᱰᱩ ᱵᱚᱱ ᱵᱚᱸᱜᱟᱭᱟ, ᱱᱚᱝᱠᱟ ᱛᱮᱫᱚ ᱵᱟᱭ ᱜᱟᱱᱚᱜᱼᱟ᱾ ᱡᱩᱢᱤᱫᱚᱜ ᱞᱟᱹᱜᱤᱫ ᱠᱷᱟᱱ ᱡᱟᱦᱟᱱᱟᱜ ᱜᱮ ᱢᱤᱫᱴᱤᱡ ᱵᱚᱱ ᱵᱚᱸᱜᱟᱭᱟ᱾ ᱟᱫᱚ ᱩᱫᱽᱫᱮᱥ ᱫᱚ ᱱᱚᱣᱟ ᱜᱮ ᱯᱟᱞᱮ ᱢᱮᱱ ᱥᱟᱱᱟ ᱠᱮᱫᱮᱭᱟ ᱤᱧᱟᱹᱜ ᱵᱩᱡᱷᱟᱹᱣ ᱛᱮ, ᱫᱚ ᱢᱤᱫᱴᱤᱡ ᱡᱟᱦᱟᱸ ᱜᱮᱵᱚᱱ ᱵᱚᱸᱜᱟᱭ ᱢᱟ ᱡᱩᱢᱤᱫᱚᱜ ᱞᱟᱹᱜᱤᱫ᱾ ᱴᱷᱤᱠ ᱜᱮᱭᱟ ᱢᱟ᱾ ᱥᱟᱱᱟᱢ ᱠᱚ ᱡᱚᱦᱟᱨ᱾ ᱤᱧ ᱦᱚᱸ ᱱᱚᱣᱟ ᱤᱫᱤ ᱠᱟᱛᱮ ᱚᱱᱟ ᱡᱟᱦᱟᱸ ᱵᱮᱨᱮᱞ ᱫᱟᱜ ᱟᱨ ᱱᱚᱣᱟ ᱵᱷᱤᱰᱤᱭᱳᱧ ᱧᱮᱞ ᱠᱮᱜᱼᱟ, ᱟᱫᱚ ᱱᱚᱣᱟ ᱨᱮᱜᱮ ᱢᱮᱱ ᱠᱮᱜᱼᱟ ᱟᱵᱚ ᱡᱩᱢᱤᱫᱚᱜ ᱫᱚᱨᱠᱟᱨ᱾ ᱚᱠᱚᱭᱮ ᱢᱮᱱᱮᱜᱼᱟ ᱡᱩᱢᱤᱫᱚᱜᱼᱟ ᱵᱚ, ᱤᱱᱟᱹ ᱛᱟᱭᱚᱢᱮ ᱢᱮᱱ ᱤᱫᱤ ᱠᱮᱜᱼᱟ ᱠᱤ ᱚᱠᱚᱭ ᱫᱚᱠᱚ ᱢᱮᱱᱟ ᱤᱧ ᱫᱚᱧ ᱱᱚᱝᱠᱟᱭᱟ, ᱚᱠᱚᱭ ᱫᱚ ᱦᱟᱱᱠᱟᱭᱟᱹᱧ, ᱚᱠᱚᱭ ᱢᱮᱱᱟ ᱵᱮᱨᱮᱞ ᱫᱟᱜ ᱤᱧ ᱵᱚᱸᱜᱟᱭᱟ, ᱚᱠᱚᱭ ᱞᱟᱹᱰᱩ᱾ ᱚᱱᱠᱟ ᱛᱮᱫᱚ ᱵᱟᱭ ᱜᱟᱱᱚᱜᱼᱟ᱾ ᱟᱢ ᱫᱟᱜ ᱮᱢ ᱠᱷᱚᱡᱽ ᱠᱷᱟᱱ ᱚᱱᱟ ᱞᱟᱜ ᱠᱮᱫᱚ, ᱢᱟᱱᱮ ᱠᱩᱧ ᱞᱮᱠᱟ ᱞᱟᱜ ᱦᱩᱭᱩᱜᱼᱟ, ᱛᱚᱵᱮ ᱮᱱᱟᱝ ᱚᱱᱟ ᱫᱚ ᱦᱩᱭᱩᱜᱼᱟ᱾ ᱢᱟᱱᱮ ᱢᱮᱱ ᱨᱮᱭᱟᱜ ᱫᱚ ᱠᱟᱱᱟ ᱡᱩᱢᱤᱫ ᱞᱮᱱ ᱮᱱᱟᱝ ᱡᱟᱦᱟᱱᱟᱜ ᱵᱚ ᱧᱟᱢ ᱫᱟᱲᱮᱭᱟᱜᱼᱟ᱾ ᱞᱮᱠᱤᱱ ᱟᱡᱟᱜ ᱢᱟᱱᱮ ᱢᱮᱱ ᱨᱮᱭᱟᱜ ᱡᱟᱦᱟᱸ ᱞᱮᱠᱟᱭ ᱢᱮᱱ ᱠᱮᱜᱼᱟ, ᱢᱟᱱᱮ ᱚᱠᱚᱭ ᱵᱮᱨᱮᱞ ᱫᱟᱜ ᱵᱚᱸᱜᱟᱭᱟ, ᱚᱠᱚᱭ ᱞᱟᱹᱰᱩ, ᱚᱱᱠᱟ ᱫᱚ ᱵᱟᱭ ᱦᱩᱭᱩᱜᱼᱟ᱾ ᱡᱩᱢᱤᱫ ᱵᱮᱜᱟᱨ ᱫᱚ ᱪᱮᱫ ᱦᱚᱸ ᱵᱟᱝ ᱦᱩᱭᱩᱜᱼᱟ᱾ ᱛᱚ ᱱᱩᱭ ᱫᱚ ᱢᱟᱱᱮ ᱵᱮᱨᱮᱞ ᱫᱟᱜ ᱨᱮᱭᱟᱜ ᱢᱟᱱᱮ ᱦᱚᱸᱭ ᱪᱟᱵᱟ ᱠᱮᱜᱼᱟ᱾ ᱢᱟᱱᱮ ᱱᱟᱣᱟ ᱦᱟᱱᱟ ᱠᱚ ᱱᱚᱝᱠᱟᱭᱮᱜᱼᱟ, ᱤᱱᱟᱹᱠᱷᱟᱱ ᱪᱮᱫ ᱞᱮᱠᱟ ᱨᱮ ᱦᱩᱭᱩᱜᱼᱟ? ᱚᱱᱟ ᱨᱮᱭᱟᱜ ᱢᱟᱱᱮ ᱫᱚ ᱱᱚᱝᱠᱟ ᱦᱚᱸ ᱚᱰᱚᱠᱚᱜ ᱠᱟᱱᱟ᱾ ᱟᱫᱚ ᱤᱧᱟᱹᱜ ᱩᱭᱦᱟᱹᱨ ᱛᱮᱫᱚ ᱚᱱᱟ ᱵᱮᱨᱮᱞ ᱫᱟᱜ ᱠᱚᱫᱚ ᱩᱱᱟᱹᱜ ᱫᱚ ᱵᱟᱭ ᱥᱟᱯᱳᱨᱴ ᱟᱠᱟᱫᱼᱟ᱾ ᱚᱠᱚᱭ ᱱᱚᱝᱠᱟᱭᱮᱜᱼᱟ, ᱚᱠᱚᱭ ᱚᱱᱠᱟᱭᱮᱜᱼᱟ, ᱚᱱᱟᱨᱮ ᱵᱮᱨᱮᱞ ᱫᱟᱜ ᱦᱚᱸᱭ ᱟᱹᱜᱩ ᱠᱮᱜᱼᱟ᱾ ᱚᱠᱚᱭ ᱢᱮᱱᱮ ᱵᱮᱨᱮᱞ ᱫᱟᱜ ᱤᱧ ᱵᱚᱸᱜᱟᱭᱟ, ᱚᱠᱚᱭ ᱞᱟᱹᱰᱩ, ᱚᱱᱠᱟ ᱛᱮᱫᱚ ᱵᱟᱭ ᱜᱟᱱᱚᱜᱼᱟ᱾ ᱛᱚ ᱱᱚᱣᱟ ᱫᱚ ᱟᱹᱰᱤ ᱤᱭᱟᱹᱛᱮ ᱦᱟᱛᱟᱣ ᱠᱮᱫ ᱞᱮᱠᱟᱧ ᱵᱩᱡᱷᱟᱹᱣᱮᱫᱼᱟ᱾ ᱴᱷᱤᱠ ᱜᱮᱭᱟ, ᱚᱱᱟ ᱱᱮᱜᱮᱴᱤᱵᱷ ᱫᱷᱟᱨᱟ ᱜᱤᱧ ᱵᱩᱡᱷᱟᱹᱣ ᱠᱮᱜᱼᱟ᱾ ᱦᱮᱸ ᱢᱮᱰᱟᱢ, ᱴᱷᱤᱠ ᱵᱤᱱ ᱥᱟᱵ ᱧᱟᱢ ᱟᱠᱟᱫᱼᱟ᱾ ᱟᱹᱞᱤᱧᱟᱜ ᱩᱭᱦᱟᱹᱨ ᱛᱮᱦᱚᱸ ᱚᱱᱟ ᱜᱮ ᱪᱟᱞᱟᱣ ᱟᱠᱟᱱᱟ ᱡᱮ ᱵᱮᱨᱮᱞ ᱫᱟᱜ ᱠᱟᱛᱷᱟ ᱫᱚ ᱵᱟᱭ ᱥᱟᱯᱳᱨᱴ ᱟᱠᱟᱫ ᱞᱮᱠᱟᱜᱮ ᱩᱱᱤᱭᱟᱜ ᱠᱟᱛᱷᱟ ᱛᱮᱫᱚ ᱵᱩᱡᱷᱟᱹᱣ ᱟᱠᱟᱱᱟ᱾ ᱡᱟᱦᱟᱸ ᱟᱣᱟᱡᱽ ᱨᱮ ᱨᱚᱲ ᱟᱠᱟᱜᱼᱟ, ᱡᱟᱦᱟᱸ ᱞᱮᱠᱟ ᱚᱱᱟ ᱨᱮᱭᱟᱜ ᱢᱤᱱᱤᱝ, ᱚᱠᱚᱭ ᱫᱚ ᱟᱹᱰᱤ ᱵᱮᱥ ᱛᱮ, ᱚᱠᱚᱭ ᱫᱚ ᱟᱹᱰᱤ ᱵᱮᱥ ᱛᱮ ᱚᱱᱟᱢ ᱯᱨᱚᱡᱮᱠᱴᱟ, ᱚᱠᱚᱭ ᱫᱚ ᱟᱹᱰᱤ ᱞᱮᱠᱟᱢ ᱢᱮᱱ ᱜᱤᱰᱤ ᱠᱟᱜᱼᱟ᱾ ᱚᱱᱮ ᱚᱱᱟᱛᱮ ᱢᱟᱱᱮ ᱚᱱᱟ ᱨᱮᱭᱟᱜ ᱢᱟᱱᱮ ᱚᱰᱚᱠᱚᱜ ᱠᱟᱱᱟ᱾ ᱚᱱᱟ ᱵᱮᱨᱮᱞ ᱫᱟᱜ ᱨᱮᱭᱟᱜ ᱥᱟᱯᱳᱨᱴ ᱨᱮᱫᱚ ᱵᱟᱹᱱᱩᱜᱼᱟ, ᱞᱮᱠᱤᱱ ᱵᱮᱨᱮᱞ ᱫᱟᱜ ᱫᱚ ᱟᱹᱰᱤ ᱯᱩᱥᱴᱟᱹᱣ ᱨᱮ ᱨᱚᱲ ᱨᱟᱠᱟᱵ ᱠᱮᱜᱼᱟ᱾ ᱪᱮᱫᱟᱜ? ᱚᱠᱚᱭ ᱫᱚᱧ ᱦᱚᱱᱠᱟᱭᱟ, ᱚᱠᱚᱭ ᱫᱚᱧ ᱱᱚᱝᱠᱟᱭᱟ, ᱚᱠᱚᱭ ᱢᱮᱱᱟ ᱵᱮᱨᱮᱞ ᱫᱟᱜ ᱤᱧ ᱨᱚᱲᱟ, ᱵᱮᱨᱮᱞ ᱫᱟᱜ ᱛᱮᱧ ᱵᱚᱸᱜᱟᱭᱟ, ᱚᱠᱚᱭ ᱢᱮᱱᱟ ᱞᱟᱹᱰᱩ, ᱚᱱᱠᱟ ᱛᱮᱫᱚ ᱵᱟᱭ ᱜᱟᱱᱚᱜᱼᱟ᱾ ᱱᱚᱜᱼᱚ ᱱᱚᱝᱠᱟᱭ ᱢᱮᱱ ᱠᱮᱜᱼᱟ᱾ ᱢᱟᱱᱮ ᱫᱚ ᱪᱮᱫ? ᱟᱹᱰᱤ ᱩᱱᱤ ᱫᱚ ᱤᱭᱟᱹ ᱠᱮᱜᱼᱟ ᱱᱚᱣᱟ ᱫᱚ, ᱢᱟᱱᱮ ᱠᱚᱱᱰᱮᱢ ᱠᱮᱜᱼᱟ ᱛᱟᱵᱚ, ᱢᱟᱱᱮ ᱱᱟᱣᱟ ᱱᱟᱣᱟ ᱡᱤᱱᱤᱥ ᱠᱚ ᱪᱮᱫ ᱠᱚ ᱪᱚᱯᱮ ᱪᱮᱠᱟᱭᱟ, ᱚᱱᱠᱟ ᱫᱷᱟᱨᱟ᱾ ᱴᱷᱤᱠ ᱜᱮᱭᱟ, ᱡᱚᱦᱟᱨ᱾ ᱥᱟᱱᱟᱢ ᱠᱚ ᱡᱚᱦᱟᱨ᱾ ᱛᱚ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱱᱚᱣᱟ ᱪᱮᱛᱟᱱ ᱨᱮ ᱡᱟᱦᱟᱸ ᱞᱮᱠᱟ ᱵᱮᱨᱮᱞ ᱫᱟᱜ ᱨᱮᱭᱟᱜ ᱠᱟᱛᱷᱟ ᱢᱮᱰᱟᱢ ᱨᱟᱥᱴᱨᱚᱯᱚᱛᱤ ᱨᱟᱠᱟᱵ ᱠᱮᱫᱟ, ᱟᱫᱚ ᱤᱧᱟᱹᱜ ᱩᱭᱦᱟᱹᱨ ᱛᱮ ᱱᱚᱣᱟ ᱫᱚ ᱮᱠᱪᱩᱣᱟᱞᱤ ᱨᱮ ᱥᱤᱫᱷᱟᱹ ᱛᱮ ᱱᱚᱣᱟ ᱠᱟᱛᱷᱟᱭ ᱢᱮᱱ ᱠᱮᱫᱟ ᱡᱮ ᱢᱟᱨᱮᱭᱟᱜ ᱡᱟᱦᱟᱸ ᱫᱚ ᱦᱟᱺᱰᱤ ᱵᱮᱵᱚᱥᱛᱟ ᱢᱮᱱᱟᱜᱼᱟ ᱟᱨ ᱢᱟᱹᱡᱷᱤ ᱢᱮᱱᱟᱜ ᱠᱚᱣᱟ, ᱱᱚᱣᱟ ᱜᱮ ᱴᱷᱤᱠᱟ᱾ ᱱᱚᱣᱟ ᱱᱟᱣᱟ ᱛᱮ ᱵᱮᱨᱮᱞ ᱫᱟᱜ ᱠᱚ ᱪᱮᱫ ᱠᱚᱯᱮ ᱟᱹᱜᱩᱭᱮᱫ ᱠᱟᱱ, ᱱᱚᱣᱟ ᱫᱚ ᱟᱭᱟᱜ ᱦᱤᱥᱟᱹᱵ ᱛᱮᱦᱚᱸ ᱵᱟᱭ ᱴᱷᱤᱠᱚᱜ ᱠᱟᱱᱟ᱾ ᱪᱮᱫᱟᱜ ᱡᱮ ᱚᱱᱟᱨᱮ ᱱᱚᱣᱟ ᱠᱟᱛᱷᱟᱭ ᱥᱮᱞᱮᱫ ᱠᱮᱜᱼᱟ ᱩᱱᱤ ᱡᱮ ᱢᱟᱹᱡᱷᱤ ᱠᱚᱫᱚ ᱤᱧ ᱠᱷᱚᱱ ᱦᱚᱸᱠᱚ ᱢᱟᱨᱟᱝ ᱜᱮᱭᱟ ᱟᱨ ᱩᱱᱠᱩ ᱫᱚ ᱡᱚᱛᱚᱣᱟᱜ ᱠᱚ ᱵᱟᱰᱟᱭᱟ᱾ ᱚᱱᱟ ᱨᱮᱭᱟᱜ ᱚᱨᱛᱷᱚ ᱜᱮ ᱦᱩᱭᱩᱜ ᱠᱟᱱᱟ ᱩᱱᱤ ᱫᱚ ᱱᱚᱣᱟ ᱫᱚ ᱥᱟᱯᱳᱨᱴᱮᱰ ᱨᱩᱯ ᱛᱮᱫᱚ ᱵᱟᱭ ᱨᱚᱲ ᱠᱟᱫᱟ, ᱵᱤᱨᱳᱫᱷ ᱨᱩᱯ ᱨᱮ ᱨᱚᱲ ᱠᱟᱫᱟ ᱟᱨ ᱵᱟᱭ ᱴᱷᱤᱠᱚᱜ ᱠᱟᱱᱟ, ᱢᱟᱨᱮᱭᱟᱜ ᱡᱟᱦᱟᱸ ᱞᱮᱠᱟ ᱢᱮᱱᱟᱜᱼᱟ ᱚᱱᱠᱟ ᱛᱮᱜᱮ᱾ ᱮᱸᱰᱮᱠᱷᱟᱱ ᱱᱚᱣᱟ ᱥᱚᱢᱟᱡᱽ ᱫᱚ ᱟᱭᱟᱜ ᱦᱤᱥᱟᱹᱵ ᱛᱮᱦᱚᱸ ᱢᱟᱱᱮ ᱧᱩᱛ ᱨᱮ ᱛᱟᱦᱮᱸ ᱞᱮᱱᱠᱷᱟᱱ ᱜᱮ ᱵᱮᱥᱚᱜᱚᱜᱼᱟ᱾ ᱠᱟᱛᱷᱟ ᱨᱚᱲ ᱠᱟᱛᱮ ᱤᱧᱟᱹᱜ ᱠᱟᱛᱷᱟᱧ ᱢᱩᱪᱟᱹᱫ ᱠᱮᱫᱟ᱾ ᱥᱟᱱᱟᱢ ᱠᱚ ᱡᱚᱦᱟᱨ᱾ ᱦᱚᱸ, ᱡᱚᱦᱟᱨ ᱜᱮ᱾ ᱤᱧ ᱠᱷᱮᱞᱟ ᱢᱩᱨᱢᱩ, ᱟᱹᱛᱩ ᱠᱚᱫᱚᱢᱯᱩᱨ, ᱵᱞᱚᱠ ᱥᱚᱨᱟᱭᱠᱮᱞᱟ, ᱡᱤᱞᱟ ᱥᱚᱨᱟᱭᱠᱮᱞᱟ ᱠᱷᱟᱨᱥᱚᱣᱟ, ᱟᱨ ᱥᱮᱸᱜᱮᱞ ᱴᱤ ᱨᱤᱱᱤᱡ ᱡᱤᱞᱟ ᱥᱚᱵᱷᱟᱯᱚᱛᱤ ᱞᱮᱠᱟᱛᱮ ᱠᱟᱹᱢᱤ ᱨᱮ ᱢᱤᱱᱟᱹᱧᱟ᱾ ᱟᱫᱚ ᱢᱟ ᱥᱟᱱᱟᱢ ᱠᱚ ᱡᱚᱦᱟᱨ ᱤᱧ ᱯᱟᱥᱴᱟ ᱥᱮᱱ ᱠᱷᱚᱱ᱾ ᱟᱫᱚ ᱱᱚᱜᱼᱚᱭ ᱵᱮᱨᱮᱞ ᱫᱟᱜ ᱨᱮᱭᱟᱜ ᱡᱟᱦᱟᱸ ᱯᱚᱭᱮᱱᱴ ᱨᱮᱵᱚ ᱜᱟᱯᱟᱞ ᱢᱟᱨᱟᱣ ᱠᱟᱱᱟ, ᱟᱹᱰᱤ ᱜᱟᱱ ᱜᱚᱢᱠᱮ ᱠᱚᱵᱚ ᱵᱤᱪᱟᱹᱨ ᱠᱚᱵᱚ ᱫᱚᱦᱚ ᱠᱮᱜᱼᱟ᱾ ᱟᱫᱚ ᱤᱧ ᱯᱟᱥᱴᱟ ᱥᱮᱱ ᱠᱷᱚᱱ ᱦᱚᱸ ᱴᱷᱤᱠ ᱜᱮᱭᱟ, ᱟᱵᱚᱣᱟᱜ ᱡᱟᱦᱟᱸ ᱜᱚᱢᱠᱮᱭᱟᱜ ᱟᱹᱭᱩᱨ ᱛᱮ ᱱᱚᱜᱼᱚᱭ ᱵᱮᱨᱮᱞ ᱫᱟᱜ ᱛᱮ ᱟᱹᱰᱤ ᱫᱤᱥᱚᱢ ᱨᱮ, ᱯᱚᱱᱚᱛ ᱨᱮ ᱟᱵᱚᱣᱟᱜ ᱱᱚᱜᱼᱚᱭ ᱵᱚᱸᱜᱟ ᱵᱩᱨᱩ, ᱪᱷᱩᱛ ᱪᱷᱟᱹᱴᱭᱟᱹᱨ, ᱵᱟᱯᱞᱟ ᱦᱩᱭᱩᱜ ᱠᱟᱱᱟ᱾ ᱟᱨ ᱱᱚᱣᱟ ᱫᱚ ᱟᱹᱰᱤ ᱤᱛᱤᱦᱟᱥᱤᱠ ᱠᱟᱹᱢᱤ ᱨᱮ, ᱵᱷᱟᱞᱮ ᱛᱮᱦᱮᱧ ᱱᱩᱠᱩ ᱡᱟᱦᱟᱸ ᱜᱮ ᱛᱮᱦᱮᱧ ᱨᱟᱥᱴᱨᱚᱯᱚᱛᱤ ᱫᱨᱚᱯᱚᱫᱤ ᱢᱩᱨᱢᱩ ᱱᱚᱝᱠᱟᱱ ᱠᱟᱛᱷᱟ ᱠᱚ ᱵᱤᱪᱟᱹᱨ ᱠᱚ, ᱨᱟᱭᱴᱟᱨ ᱮᱥᱳᱥᱤᱭᱮᱥᱚᱱᱟᱜ ᱪᱮ ᱢᱟᱹᱡᱷᱤ ᱯᱟᱨᱜᱟᱱᱟ ᱠᱚᱣᱟᱜ ᱱᱩᱠᱩᱣᱟᱜ ᱥᱚᱵᱷᱟ ᱨᱮ ᱱᱚᱝᱠᱟᱱᱟᱜ ᱠᱟᱛᱷᱟᱭ ᱢᱮᱱ ᱠᱮᱜᱼᱟᱭ᱾ ᱛᱚ ᱱᱩᱠᱩ ᱡᱟᱦᱟᱸ ᱨᱟᱥᱴᱨᱚᱯᱚᱛᱤ ᱡᱟᱦᱟᱸᱭ ᱢᱮᱱ ᱠᱮᱜᱼᱟᱭ ᱵᱤᱪᱟᱹᱨ ᱞᱮᱠᱟᱛᱮ, ᱞᱮᱠᱤᱱ ᱱᱩᱭ ᱟᱵᱚᱣᱟᱜ ᱥᱟᱯᱳᱨᱴ ᱨᱮᱫᱚ ᱱᱩᱭ ᱫᱚ ᱵᱟᱭ ᱤᱭᱟᱹ ᱟᱠᱟᱫᱼᱟᱭ᱾ ᱯᱩᱨᱟᱹ ᱴᱷᱤᱠᱟᱹᱜ ᱠᱟᱱᱟ ᱡᱮ ᱱᱩᱠᱩ ᱫᱚ ᱢᱟᱱᱮ ᱢᱟᱨᱮ ᱰᱟᱦᱟᱨ ᱠᱚ, ᱢᱟᱨᱮ ᱩᱭᱦᱟᱹᱨ, ᱢᱟᱨᱮ ᱵᱤᱪᱟᱹᱨᱟᱱ ᱠᱚ ᱠᱚᱜᱮᱭᱟᱜ ᱥᱟᱯᱳᱨᱴ ᱟᱠᱟᱫᱼᱟᱭ᱾ ᱚᱱᱟ ᱠᱟᱨᱚᱱ ᱛᱮ ᱱᱩᱠᱩ ᱠᱚ ᱟᱠᱚᱭ ᱠᱩᱥᱤ ᱦᱚᱪᱚ ᱠᱚ ᱞᱟᱹᱜᱤᱫ ᱛᱮ᱾ ᱟᱨ ᱤᱧ ᱱᱚᱰᱮᱧ ᱧᱮᱞ ᱧᱟᱢᱮᱜᱼᱟ ᱡᱮ ᱤᱧᱟᱹᱜ ᱵᱤᱪᱟᱹᱨ ᱦᱤᱥᱟᱹᱵ ᱛᱮ ᱱᱩᱠᱩ ᱫᱚ ᱡᱟᱦᱟᱸ ᱛᱤᱱᱟᱹᱜ ᱜᱮ ᱨᱟᱥᱴᱨᱚᱯᱚᱛᱤ ᱵᱮᱱᱟᱜ, ᱯᱨᱚᱫᱷᱟᱱ ᱢᱚᱱᱛᱨᱤ ᱵᱮᱱᱟᱜ, ᱟᱵᱚ ᱟᱹᱫᱤᱵᱟᱹᱥᱤ ᱫᱚ ᱟᱹᱫᱤᱵᱟᱹᱥᱤ ᱥᱚᱢᱟᱡᱽ ᱨᱮᱭᱟᱜ ᱠᱟᱹᱢᱤ ᱨᱮᱫᱚ ᱱᱩᱠᱩ ᱫᱚ ᱵᱟᱹᱱᱩᱜ ᱠᱚᱣᱟ᱾ ᱯᱩᱥᱴᱟᱹᱣ ᱥᱟᱺᱦᱤᱡ ᱧᱮᱞᱚᱜ ᱠᱟᱱᱟ, ᱜᱚᱜᱚᱡ ᱨᱮᱜᱮ ᱢᱮᱱᱟᱜ ᱠᱚᱣᱟ᱾ ᱵᱟᱠᱷᱟᱱ ᱱᱚᱜᱼᱚᱭ ᱦᱟᱹᱞᱤ ᱨᱮ ᱱᱚᱜᱼᱚᱭ ᱢᱚణᱤᱯᱩᱨ ᱨᱮ ᱡᱟᱦᱟᱱᱟᱜ ᱟᱹᱫᱤᱵᱟᱹᱥᱤ ᱠᱩᱲᱤ ᱪᱮᱛᱟᱱ ᱨᱮ ᱱᱚᱝᱠᱟᱱᱟᱜ ᱦᱩᱭᱱᱟ, ᱱᱚᱝᱠᱟᱱᱟᱜ ᱢᱤᱫᱴᱟᱝ ᱦᱚᱸ ᱨᱟᱥᱴᱨᱚᱯᱚᱛᱤ ᱯᱟᱥᱴᱟ ᱥᱮᱱ ᱠᱷᱚᱱ ᱡᱮ ᱥᱴᱮᱴᱢᱮᱱᱴ ᱪᱮ ᱱᱚᱝᱠᱟᱱᱟᱜ ᱠᱟᱛᱷᱟ ᱠᱚᱦᱚᱸ, ᱵᱤᱪᱟᱹᱨ ᱠᱚᱦᱚᱸ ᱵᱟᱭ ᱦᱮᱡ ᱞᱮᱱᱟ᱾ ᱟᱫᱚ ᱚᱱᱟ ᱞᱟᱹᱜᱤᱫ ᱛᱮ ᱱᱩᱠᱩ ᱫᱚ ᱟᱵᱚ ᱡᱟᱦᱟᱸᱭ ᱜᱚᱢᱠᱮ ᱡᱟᱦᱟᱸᱭ ᱢᱮᱱ ᱟᱠᱟᱫ ᱡᱮ ᱱᱩᱠᱩ ᱫᱚ ᱯᱟᱨᱴᱤ ᱨᱮᱭᱟᱜ ᱜᱩᱞᱟᱢᱤ ᱞᱮᱠᱟ ᱛᱮᱜᱮ ᱱᱩᱠᱩ ᱫᱚ ᱢᱮᱱᱟᱜ ᱠᱚᱣᱟ᱾ ᱚᱱᱟ ᱞᱟᱹᱜᱤᱫ ᱛᱮ ᱱᱩᱠᱩ ᱫᱚ ᱟᱠᱚ ᱵᱷᱳᱴ ᱵᱮᱝᱠ ᱨᱮᱭᱟᱜ ᱵᱮᱱᱟᱣ ᱞᱟᱹᱜᱤᱫ ᱜᱮᱠᱚ ᱦᱮᱡ ᱞᱮᱱᱟ᱾ ᱨᱟᱥᱴᱨᱚᱯᱚᱛᱤ ᱦᱚᱸ ᱟᱨ ᱱᱩᱭ ᱡᱟᱦᱟᱸᱭ ᱯᱨᱚᱫᱷᱟᱱ ᱢᱚᱱᱛᱨᱤ ᱱᱚᱜᱼᱚᱭ ᱦᱮᱡ ᱞᱮᱱᱟᱭ ᱛᱟᱦᱮᱸᱫ 15 ᱱᱚᱵᱷᱮᱢᱵᱚᱨ ᱨᱮ ᱩᱞᱤ ᱦᱟᱹᱛᱩ ᱵᱷᱟᱜᱽᱣᱟᱱ ᱵᱤᱨᱥᱟ ᱢᱩᱱᱰᱟ ᱦᱟᱜ ᱡᱟᱱᱟᱢ ᱫᱤᱣᱟᱥ ᱨᱮ, ᱛᱮᱦᱮᱧ ᱡᱷᱟᱲᱠᱷᱚᱸᱰ ᱥᱛᱷᱟᱯᱚᱱᱟ ᱫᱤᱣᱟᱥ ᱨᱮᱦᱚᱸ, ᱞᱮᱠᱤᱱ ᱱᱩᱭ ᱦᱚᱸ ᱡᱟᱦᱟᱱᱟᱜ ᱟᱹᱫᱤᱵᱟᱹᱥᱤ ᱪᱮ ᱵᱤᱨᱥᱟ ᱢᱩᱱᱰᱟ ᱛᱮᱠᱚᱣᱟᱜ ᱡᱟᱦᱟᱸ ᱥᱩᱠ ᱫᱩᱠ ᱠᱚ ᱜᱟᱯᱟᱞᱢᱟᱨᱟᱣ ᱪᱮ ᱩᱱᱠᱩ ᱥᱩᱵᱤᱫᱷᱟ ᱠᱚ ᱮᱢ ᱞᱟᱹᱜᱤᱫ ᱱᱩᱭ ᱫᱚ ᱵᱟᱭ ᱦᱮᱡ ᱟᱭ, ᱡᱮ ᱟᱹᱫᱤᱵᱟᱹᱥᱤ ᱠᱚ ᱠᱩᱥᱤ ᱦᱚᱪᱚ ᱞᱟᱹᱜᱤᱫ ᱛᱮ ᱟᱡᱟᱜ ᱵᱷᱳᱴ ᱵᱮᱝᱠ ᱟᱨ ᱟᱠᱚᱣᱟᱜ ᱪᱤᱭᱟᱹᱨ ᱟᱨ ᱥᱟᱥᱛᱟ, ᱢᱟᱱᱮ ᱥᱟᱛᱛᱟ ᱞᱟᱹᱜᱤᱫ ᱜᱮᱠᱚ ᱱᱩᱠᱩ ᱫᱚᱠᱚ ᱠᱟᱹᱢᱤ ᱠᱟᱱᱟ᱾ ᱟᱫᱚ ᱚᱱᱟ ᱞᱟᱹᱜᱤᱫ ᱛᱮ ᱟᱵᱚ ᱜᱚᱢᱠᱮ ᱟᱵᱚᱣᱟᱜ ᱡᱟᱦᱟᱸ ᱵᱤᱪᱟᱹᱨ ᱟᱠᱟᱨ ᱛᱮ ᱡᱟᱦᱟᱸ ᱯᱟᱨᱴᱤ ᱫᱚ ᱟᱡᱟᱜ ᱫᱚ ᱢᱮᱱᱟᱭ, ᱩᱱᱤ ᱥᱚᱢᱟᱡᱽ ᱪᱮᱛᱟᱱ ᱨᱮ ᱢᱮᱱᱟᱭ ᱛᱟᱠᱚ, ᱮᱴᱟᱜ ᱡᱟᱦᱟᱸ ᱛᱤᱱᱟᱹᱜ ᱜᱮ ᱯᱟᱨᱴᱤ ᱠᱚ ᱢᱮᱱᱟᱜᱼᱟ, ᱟᱨ ᱟᱵᱚ ᱫᱚ ᱥᱚᱢᱟᱡᱽ ᱫᱚ ᱢᱟᱱᱮ ᱯᱟᱨᱴᱤ ᱞᱟᱛᱟᱨ ᱨᱮ ᱢᱮᱱᱟᱜᱼᱟ᱾ ᱚᱱᱟ ᱠᱟᱨᱚᱱ ᱛᱮ ᱟᱵᱚ ᱫᱚ ᱟᱵᱚᱣᱟᱜ ᱦᱟᱞᱚᱛ ᱱᱤᱱᱟᱹᱜ ᱢᱮᱱᱟᱜᱼᱟ, ᱠᱷᱟᱛᱨᱟ ᱟᱨ ᱠᱷᱟᱛᱨᱟ ᱜᱮ᱾ ᱟᱫᱚ ᱢᱟ ᱠᱷᱟᱴᱚ ᱢᱚᱪᱟ ᱵᱤᱪᱟᱹᱨ ᱤᱧ ᱯᱟᱥᱴᱟ ᱥᱮᱱ ᱠᱷᱚᱱ ᱱᱚᱰᱮ ᱜᱮ, ᱱᱩᱠᱩ ᱫᱚ ᱵᱷᱳᱴ ᱨᱮᱭᱟᱜ ᱜᱮᱠᱚ ᱠᱟᱹᱢᱤ ᱠᱟᱱᱟ᱾ ᱟᱹᱫᱤᱵᱟᱹᱥᱤ ᱥᱚᱢᱟᱡᱽ ᱠᱚ ᱵᱟᱧᱪᱟᱜᱼᱟ, ᱞᱟᱦᱟᱜ ᱞᱟᱹᱜᱤᱫ ᱫᱚ ᱱᱩᱠᱩ ᱴᱷᱮᱱ ᱫᱚ ᱵᱤᱪᱟᱹᱨ ᱠᱚᱱᱥᱮᱯᱴ ᱫᱚ ᱵᱟᱹᱱᱩᱜᱼᱟ᱾ ᱟᱫᱚ ᱢᱟ ᱤᱧ ᱯᱟᱥᱴᱟ ᱥᱮᱱ ᱠᱷᱚᱱ ᱥᱟᱱᱟᱢ ᱜᱚᱢᱠᱮ ᱠᱚ, ᱦᱩᱞᱜᱟᱹᱨᱤᱭᱟᱹ ᱠᱚ, ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱥᱮᱸᱜᱮᱞ ᱡᱚᱦᱟᱨ᱾ ᱟᱪᱪᱷᱟ, ᱴᱷᱤᱠ ᱜᱮᱭᱟ᱾ ᱟᱨ ᱱᱚᱣᱟ 2 ᱱᱚᱢᱵᱚᱨ ᱨᱮᱫᱚ ᱤᱱᱠᱟᱹ ᱜᱮᱵᱚ ᱪᱟᱨᱪᱟᱭᱟ᱾ ᱤᱧᱟᱹᱜ ᱦᱤᱥᱟᱹᱵ ᱛᱮᱫᱚ ᱨᱟᱥᱴᱨᱚᱯᱚᱛᱤ ᱠᱩᱥᱤᱭᱟᱜᱼᱟᱭ ᱪᱮ ᱵᱟᱭ ᱠᱩᱥᱤᱭᱟᱜᱼᱟ, ᱚᱱᱟ ᱤᱢᱯᱚᱨᱴᱮᱱᱴ ᱠᱟᱛᱷᱟ ᱵᱟᱝ ᱠᱟᱱᱟ᱾ ᱟᱵᱚᱣᱟᱜ ᱥᱚᱢᱟᱡᱽ ᱞᱟᱹᱜᱤᱫ ᱛᱮ ᱚᱠᱚᱭ ᱱᱚᱣᱟᱭ ᱵᱚᱸᱜᱟᱭ, ᱚᱠᱚᱭ ᱦᱟᱱᱟᱭ ᱵᱚᱸᱜᱟᱭ, ᱱᱟᱣᱟᱭ ᱵᱚᱸᱜᱟᱭ, ᱚᱱᱟ ᱜᱮᱥᱮ ᱢᱮᱱ ᱠᱮᱜᱼᱟᱭ, ᱢᱤᱫᱴᱟᱝ ᱵᱚ ᱵᱚᱸᱜᱟᱭᱟ᱾ ᱛᱚ ᱟᱵᱚᱣᱟᱜ ᱥᱚᱢᱟᱡᱽ ᱢᱟ ᱦᱟᱺᱰᱤ ᱜᱮ ᱵᱚᱸᱜᱟ ᱟᱹᱜᱩ ᱟᱠᱟᱫᱼᱟᱭ, ᱞᱟᱹᱰᱩ ᱫᱚ ᱵᱟᱵᱚ ᱵᱚᱸᱜᱟᱭᱟ, ᱦᱟᱺᱰᱤ ᱜᱮ᱾ ᱛᱚ ᱚᱱᱟ ᱦᱟᱺᱰᱤ ᱵᱟᱭ ᱢᱮᱱ ᱫᱟᱲᱮᱭᱟᱫᱟ ᱱᱩᱭ, ᱵᱮᱨᱮᱞ ᱫᱟᱜ ᱫᱚᱭ ᱢᱮᱱ ᱠᱮᱜᱼᱟ᱾ ᱤᱧ ᱫᱚ ᱱᱚᱣᱟ ᱫᱚ ᱯᱚᱡᱤᱴᱤᱵᱷ ᱜᱤᱧ ᱧᱮᱞᱮᱜᱼᱟ᱾ ᱵᱟᱠᱷᱟᱱ ᱦᱩᱱᱟᱹᱝ ᱢᱮᱱᱟ, ᱪᱮᱫ ᱠᱚᱪᱚ ᱯᱮ ᱵᱚᱸᱜᱟᱭᱮᱜᱼᱟ ᱟᱯᱱᱟ ᱟᱯᱱᱤ, ᱢᱤᱫ ᱜᱮᱵᱚ ᱵᱚᱸᱜᱟᱭᱟ᱾ ᱫᱮᱠᱷᱚ, ᱟᱵᱚ ᱫᱚ ᱨᱟᱥᱴᱨᱚᱯᱚᱛᱤ ᱵᱚ ᱯᱟᱹᱰᱩ ᱠᱮᱫᱮᱭᱟ, ᱦᱟᱺᱰᱤ ᱵᱟᱭ ᱢᱮᱱ ᱫᱟᱲᱮᱭᱟᱫᱟ, ᱵᱮᱨᱮᱞ ᱫᱟᱜ ᱢᱮᱱ ᱦᱩᱭᱩᱜ ᱛᱟᱭᱟ᱾ ᱵᱟᱠᱷᱟᱱᱮ ᱢᱮᱱ ᱠᱮᱭᱟ ᱛᱚ ᱟᱵᱚ ᱫᱚ ᱥᱮᱫᱟᱭ ᱠᱷᱚᱡ ᱦᱟᱺᱰᱤ ᱜᱮᱵᱚ ᱪᱚᱰᱚᱨᱮᱜᱼᱟ, ᱪᱮᱫᱟᱜ ᱵᱮᱨᱮᱞ ᱫᱟᱜ ᱵᱚ ᱮᱦᱚᱵ ᱠᱮᱜᱼᱟ? ᱵᱟᱭ ᱢᱮᱱ ᱫᱟᱲᱮᱭᱟᱫᱟ᱾ ᱛᱚ ᱨᱟᱥᱴᱨᱚᱯᱚᱛᱤ ᱢᱮᱱᱟᱭ ᱵᱟᱭ ᱢᱮᱱᱟ, ᱥᱟᱯᱳᱨᱴᱟᱭ ᱵᱟᱭ ᱥᱟᱯᱳᱨᱴᱟ, ᱫᱩ ᱟᱨ ᱫᱩ ᱡᱳᱜᱽ ᱞᱮᱠᱷᱟᱱ ᱪᱟᱹᱨ ᱜᱮ ᱦᱩᱭᱩᱜᱼᱟ ᱪᱮ ᱵᱟᱝ? ᱵᱮᱨᱮᱞ ᱫᱟᱜ ᱢᱤᱫ ᱥᱮᱫ ᱟᱨ ᱦᱟᱺᱰᱤ ᱢᱤᱫ ᱥᱮᱫ᱾ ᱡᱩᱫᱤ ᱚᱞᱚᱜ ᱯᱟᱲᱦᱟᱜ ᱵᱩᱡᱷᱟᱹᱜ ᱦᱚᱲᱮᱢ ᱢᱮᱛᱟᱭᱟ, ᱚᱠᱟᱢ ᱧᱩᱭᱟ? ᱦᱟᱺᱰᱤ ᱫᱚ ᱵᱟᱭ ᱧᱩᱭᱟ᱾ ᱛᱚ ᱱᱩᱭ ᱦᱚᱸ ᱦᱟᱺᱰᱤ ᱵᱟᱭ ᱨᱚᱲ ᱫᱟᱲᱮᱭᱟᱫᱟ, ᱞᱟᱹᱰᱩ ᱫᱚᱭ ᱨᱚᱲ ᱠᱮᱫ ᱨᱮᱦᱚᱸ᱾ ᱛᱚ ᱚᱱᱟᱛᱮ ᱱᱚᱣᱟ ᱫᱚ ᱯᱚᱡᱤᱴᱤᱵᱷ ᱜᱮ ᱦᱟᱛᱟᱣ ᱯᱮ᱾ ᱨᱚᱲ ᱠᱮᱜᱼᱟᱭ ᱛᱚ, ᱵᱮᱨᱮᱞ ᱫᱟᱜ ᱛᱮᱦᱚᱸ ᱵᱚᱸᱜᱟ ᱵᱩᱨᱩ ᱦᱩᱭᱩᱜ ᱠᱟᱱᱟ᱾ ᱡᱟᱵᱠᱤ ᱵᱮᱨᱮᱞ ᱫᱟᱜ ᱛᱮ ᱵᱚᱸᱜᱟ ᱵᱩᱨᱩ ᱫᱚ ᱱᱤᱛ ᱫᱚ ᱵᱷᱟᱨᱚᱛ ᱨᱮᱱ ᱥᱟᱱᱛᱟᱞ ᱥᱚᱢᱟᱡᱽ ᱨᱮ ᱦᱟᱨᱰᱞᱤ 1-2% ᱦᱚᱲ ᱜᱮᱵᱚ ᱟᱰᱚᱯᱴ ᱟᱠᱟᱫᱼᱟ᱾ 99% ᱢᱟ ᱦᱟᱺᱰᱤ ᱜᱮᱵᱚ ᱪᱚᱰᱚᱨᱮᱫᱼᱟ᱾ 1% ᱡᱤᱱᱤᱥ ᱦᱚᱸ ᱥᱟᱢᱟᱝ ᱮᱱᱟ ᱛᱚ, ᱤᱱᱟᱹᱠᱷᱟᱱ ᱱᱚᱣᱟ ᱫᱚ ᱥᱟᱢᱟᱝ ᱤᱫᱤᱜ ᱜᱮᱭᱟ᱾ ᱛᱚ ᱫᱮᱞᱟ ᱵᱚᱱ ᱱᱤᱛ ᱫᱚ 3 ᱱᱚᱢᱵᱚᱨ ᱯᱚᱭᱮᱱᱴ ᱨᱮᱵᱚ ᱥᱮᱱ ᱞᱮᱱᱠᱷᱟᱱ ᱵᱮᱥᱚᱜᱚᱜᱼᱟ᱾ ᱟᱨ ᱡᱩᱫᱤ ᱡᱟᱦᱟᱸᱭ 2 ᱱᱚᱢᱵᱚᱨ ᱨᱮᱦᱚᱸ ᱨᱚᱲ ᱥᱟᱱᱟᱭᱮ ᱠᱷᱟᱱ ᱢᱟᱱᱟ ᱫᱚ ᱵᱟᱹᱱᱩᱜᱼᱟ᱾ ᱤᱧ ᱞᱮᱠᱤᱱ ᱛᱮᱦᱮᱧ ᱫᱚ ᱱᱚᱣᱟᱧ ᱯᱩᱨᱟᱹᱣ ᱜᱮᱭᱟ, ᱟᱯᱮ ᱱᱚᱣᱟ ᱨᱮ ᱛᱟᱦᱮᱱ ᱯᱮ᱾ ᱱᱚᱣᱟ ᱟᱵᱚ ᱵᱚ ᱪᱟᱨᱪᱟ ᱯᱩᱨᱟᱹᱣᱟ, ᱤᱱᱟᱹᱠᱷᱟᱱ ᱵᱚᱦᱚᱜ ᱠᱚᱦᱚᱸ ᱛᱷᱚᱲᱟ ᱜᱟᱥᱟᱣ ᱢᱟᱸᱡᱟᱣ ᱧᱚᱜᱚᱜᱼᱟ, ᱟᱨ ᱚᱠᱚᱭ ᱠᱚᱣᱟᱜ ᱵᱚᱦᱚᱜ ᱨᱮ ᱪᱮᱫ ᱠᱚ ᱢᱮᱱᱟᱜ ᱠᱷᱟᱱ ᱵᱚ ᱪᱮᱫ ᱫᱟᱲᱮᱭᱟᱜᱼᱟ ᱛᱚ᱾ ᱦᱮᱞᱳ, ᱦᱮᱸ ᱥᱟᱨ, ᱡᱚᱦᱟᱨ ᱜᱮ᱾ ᱤᱧ ᱚᱱᱟ 2 ᱱᱚᱢᱵᱚᱨ ᱯᱚᱭᱮᱱᱴ ᱨᱮᱜᱮ ᱢᱤᱫ ᱵᱟᱨ ᱯᱚᱫ ᱞᱟᱹᱭ ᱥᱟᱱᱟᱧ ᱠᱟᱱᱟ᱾ ᱚᱱᱟᱛᱮ ᱩᱱᱠᱤᱱ ᱠᱤᱱ ᱢᱮᱱ ᱠᱮᱜᱼᱟ, ᱟᱨ ᱢᱤᱫᱴᱟᱝ ᱠᱟᱛᱷᱟ ᱠᱤᱱ ᱢᱮᱱ ᱠᱮᱜᱼᱟ ᱡᱮ ᱦᱟᱸᱰᱮ ᱱᱟᱰᱮ ᱠᱩᱸᱧ ᱞᱟ ᱞᱮᱠᱷᱟᱱ ᱫᱚ ᱚᱱᱟ ᱫᱚ ᱠᱩᱸᱧ ᱫᱚ ᱵᱟᱭ ᱦᱩᱭᱩᱜᱼᱟ ᱟᱨ ᱫᱟᱜ ᱫᱚ ᱵᱟᱝ ᱧᱟᱢᱚᱜᱼᱟ᱾ ᱚᱱᱟ ᱫᱚ ᱰᱷᱚᱰᱟ ᱜᱮ ᱦᱩᱭᱩᱜᱼᱟ, ᱠᱷᱟᱱᱟ ᱜᱮ ᱦᱩᱭᱩᱜᱼᱟ᱾ ᱱᱤᱱᱟᱹ ᱠᱟᱛᱷᱟ ᱦᱚᱸ ᱟᱨᱠᱤᱱ ᱞᱟᱹᱭ ᱟᱠᱟᱫ᱾ ᱢᱟᱱᱮ ᱫᱚ ᱟᱹᱠᱤᱱ ᱢᱮᱱᱟ ᱡᱟᱦᱟᱱᱟᱜ ᱜᱮᱵᱚᱱ ᱵᱚᱸᱜᱟᱭᱟ ᱢᱤᱫᱴᱟᱝ ᱜᱮ᱾ ᱟᱨ ᱟᱹᱠᱤᱱᱟᱜ ᱢᱮᱱ ᱢᱟ ᱚᱱᱟ ᱫᱟᱜ ᱟᱨ ᱞᱟᱹᱰᱩ, ᱟᱨ ᱡᱟᱦᱟᱸ ᱟᱹᱞᱤᱧ ᱞᱤᱧ ᱵᱩᱡᱷᱟᱹᱣᱮᱫᱼᱟ, ᱚᱱᱟ ᱫᱟᱜ ᱪᱮᱛᱟᱱ ᱨᱮᱜᱮ ᱡᱩᱫᱤ ᱤᱢᱯᱚᱨᱴᱮᱱᱥ ᱠᱤᱱ ᱮᱢ ᱠᱟᱜᱼᱟ, ᱡᱮ ᱮᱴᱟᱜ ᱦᱟᱱᱟ ᱱᱟᱣᱟ ᱫᱚ ᱟᱞᱚᱵᱚᱱ ᱤᱭᱟᱹᱭ ᱢᱟ, ᱡᱟᱦᱟᱱᱟᱜ ᱵᱚᱱ ᱤᱭᱟᱹᱭᱟ ᱢᱤᱫᱴᱟᱝ ᱜᱮ᱾ ᱛᱚ ᱟᱹᱞᱤᱧᱟᱜ ᱩᱭᱦᱟᱹᱨ ᱛᱮᱫᱚ ᱦᱟᱸᱜ ᱡᱮᱢᱚᱱ ᱱᱚᱣᱟ ᱦᱟᱸᱜ ᱢᱤᱫᱴᱟᱝ ᱯᱚᱭᱮᱱᱴ ᱠᱤᱱ ᱢᱮᱱ ᱟᱠᱟᱫ, ᱞᱤᱧ ᱟᱸᱡᱚᱢ ᱟᱠᱟᱫᱼᱟ᱾ ᱦᱳᱭ ᱥᱟᱨ, ᱱᱤᱱᱟᱹᱜ ᱜᱮ, ᱢᱟ ᱡᱚᱦᱟᱨ ᱜᱮ᱾ ᱡᱚᱦᱟᱨ, ᱤᱧ ᱵᱟᱨᱱᱟᱰ ᱦᱟᱸᱥᱫᱟ, ᱥᱟᱱᱛᱟᱞ ᱯᱟᱨᱜᱟᱱᱟ ᱡᱳᱱᱟᱞ ᱥᱚᱝᱡᱳᱡᱚᱠ᱾ ᱟᱨ ᱛᱮᱦᱮᱧᱟᱜ ᱢᱤᱴᱤᱝ ᱨᱮ ᱥᱮᱞᱮᱫ ᱠᱟᱱ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ ᱟᱨ ᱥᱟᱛ ᱨᱟᱡᱽ ᱨᱮᱱ ᱱᱮᱛᱟ ᱠᱟᱨᱡᱚᱠᱚᱨᱛᱟ ᱠᱚ ᱥᱟᱱᱟᱢ ᱠᱚ ᱡᱚᱦᱟᱨ᱾ ᱟᱫᱚ ᱤᱧ ᱱᱚᱣᱟ ᱛᱷᱚᱲᱟ ᱨᱟᱥᱴᱨᱚᱯᱚᱛᱤᱭᱟᱜ ᱡᱟᱦᱟᱸ ᱵᱷᱤᱰᱤᱭᱳ ᱠᱚ ᱧᱮᱞ ᱠᱟᱛᱮ ᱡᱟᱦᱟᱸᱧ ᱧᱮᱞ ᱧᱟᱢ ᱠᱮᱫᱟ ᱥᱮᱧ ᱟᱸᱡᱚᱢ ᱠᱮᱫᱟ ᱡᱮ ᱥᱟᱨᱱᱟ ᱫᱷᱚᱨᱚᱢ ᱨᱮᱭᱟᱜ ᱠᱟᱛᱷᱟ ᱫᱚ ᱡᱟᱦᱟᱸ ᱮᱱᱦᱤᱞᱳᱜ ᱟᱠᱚ ᱱᱚᱰᱮ ᱢᱤᱴᱤᱝ ᱠᱚ ᱮᱦᱚᱵ ᱞᱮᱫ ᱛᱟᱦᱮᱸᱫ, ᱩᱱ ᱡᱚᱦᱚᱜ ᱜᱮ ᱮᱦᱚᱵ ᱨᱮ ᱡᱟᱦᱟᱸ ᱢᱤᱫᱴᱟᱝ ᱟᱥᱟᱢ ᱨᱮᱱ ᱡᱟᱦᱟᱸ ᱟᱥᱟᱢ ᱵᱤᱫᱷᱟᱱ ᱥᱚᱵᱷᱟ ᱨᱮᱱ ᱥᱯᱤᱠᱟᱨ, ᱯᱩᱨᱵᱚ ᱥᱯᱤᱠᱟᱨ ᱮ ᱛᱟᱦᱮᱸ ᱠᱟᱱᱟ ᱯᱨᱤᱛᱷᱤᱵᱤ ᱢᱟᱹᱡᱷᱤ, ᱩᱱᱤᱜᱮ ᱱᱟᱦᱟᱜ ᱮᱦᱚᱵ ᱨᱮ ᱵᱷᱟᱥᱚᱱ ᱨᱮᱠᱚ ᱦᱚᱦᱚ ᱟᱫᱮ ᱛᱟᱦᱮᱸᱫ᱾ ᱟᱫᱚ ᱩᱱᱤᱜᱮ ᱚᱱᱟ ᱵᱷᱟᱥᱚᱱ ᱨᱮᱫᱚ ᱠᱟᱛᱷᱟᱭ ᱫᱚᱦᱚ ᱠᱟᱫᱟ ᱥᱮ ᱨᱟᱥᱴᱨᱚᱯᱚᱛᱤ ᱴᱷᱮᱱ ᱥᱟᱣᱟᱞᱮ ᱫᱚᱦᱚ ᱠᱟᱫᱟ ᱡᱮ ᱛᱤᱦᱤᱧ ᱱᱚᱣᱟ ᱟᱥᱣᱟᱣᱟᱜ ᱡᱟᱦᱟᱸ ᱥᱚᱢᱢᱮᱞᱚᱱ ᱢᱮᱱᱟᱜᱼᱟ, ᱱᱚᱰᱮ ᱠᱷᱚᱱ ᱫᱚ ᱱᱩᱭ ᱨᱟᱥᱴᱨᱚᱯᱚᱛᱤ ᱱᱚᱣᱟ ᱫᱷᱚᱨᱚᱢ ᱤᱫᱤ, ᱢᱟᱱᱮ ᱫᱷᱚᱨᱚᱢ ᱠᱳᱰ ᱤᱫᱤ ᱠᱟᱛᱮ ᱨᱟᱥᱴᱨᱚᱯᱚᱛᱤ ᱱᱚᱰᱮ ᱠᱷᱚᱱ ᱱᱚᱣᱟ ᱨᱮᱭᱟᱜ ᱢᱟᱱᱮ ᱥᱯᱚᱥᱴ ᱮᱢ ᱢᱟ ᱡᱮ ᱚᱠᱟ ᱫᱷᱚᱨᱚᱢ ᱵᱚ ᱵᱟᱛᱟᱣᱟ ᱥᱮ ᱚᱠᱟ ᱠᱳᱰ ᱵᱚ ᱦᱟᱛᱟᱣᱟ᱾ ᱛᱚ ᱱᱚᱣᱟ ᱤᱫᱤ ᱠᱟᱛᱮ ᱜᱮ ᱱᱩᱭ ᱨᱟᱥᱴᱨᱚᱯᱚᱛᱤ ᱫᱚ ᱡᱟᱦᱟᱸ ᱠᱟᱛᱷᱟᱭ ᱨᱚᱲᱮᱫ ᱠᱟᱱ ᱛᱟᱦᱮᱸᱫ ᱫᱷᱚᱨᱚᱢ ᱤᱫᱤ ᱠᱟᱛᱮ, ᱩᱱ ᱡᱚᱦᱚᱜ ᱜᱮ ᱱᱩᱭ ᱨᱟᱥᱴᱨᱚᱯᱚᱛᱤ ᱫᱨᱚᱯᱚᱫᱤ ᱢᱩᱨᱢᱩ ᱫᱚ ᱱᱚᱝᱠᱟ ᱠᱟᱛᱷᱟᱭ ᱨᱚᱲ ᱟᱹᱜᱩ ᱠᱟᱫᱟ ᱡᱮ ᱤᱧ ᱢᱟ ᱟᱹᱰᱤ ᱢᱟᱨᱟᱝ ᱯᱚᱫᱽ ᱨᱮᱯᱮ ᱫᱩᱲᱩᱵ ᱠᱟᱫᱤᱧᱟ, ᱛᱚ ᱤᱧ ᱢᱟ ᱡᱚᱛᱚ ᱠᱟᱛᱷᱟ ᱵᱟᱹᱧ ᱨᱚᱲ ᱫᱟᱲᱮᱭᱟᱜᱼᱟ᱾ ᱟᱫᱚ ᱚᱱᱟ ᱢᱮᱱᱛᱮ ᱱᱩᱭ ᱫᱚ ᱚᱱᱟ ᱵᱷᱮᱱᱛᱟ ᱠᱟᱛᱷᱟᱭ ᱨᱚᱲ ᱠᱟᱫᱟ ᱚᱸᱰᱮ, ᱡᱮ ᱱᱚᱣᱟ ᱫᱷᱚᱨᱚᱢ ᱠᱟᱛᱷᱟ ᱫᱚ ᱚᱸᱰᱮ ᱫᱚ ᱵᱟᱭ ᱨᱚᱲ ᱞᱮᱫᱟ, ᱵᱷᱮᱱᱛᱟ ᱠᱟᱛᱷᱟ ᱛᱮᱭ ᱨᱚᱲ ᱠᱟᱫᱟ ᱡᱮ ᱟᱵᱚ ᱫᱚ ᱱᱚᱰᱮ ᱡᱩᱫᱤ ᱫᱟᱜ ᱧᱩ ᱥᱟᱱᱟ ᱵᱚ ᱠᱟᱱᱟ, ᱮᱸᱰᱮᱠᱷᱟᱱ ᱫᱚ ᱢᱤᱫᱴᱟᱝ ᱠᱩᱧ ᱜᱮᱵᱚ ᱞᱟᱭᱟ᱾ ᱢᱚᱬᱮ ᱡᱟᱭᱜᱟ ᱨᱮ ᱥᱮ ᱤᱥᱤ ᱡᱟᱭᱜᱟ ᱨᱮᱫᱚ ᱵᱟᱵᱚ ᱞᱟᱭᱟ ᱠᱩᱧ ᱫᱚ, ᱵᱟᱠᱷᱟᱱ ᱫᱚ ᱚᱸᱰᱮ ᱫᱚ ᱠᱩᱧ ᱫᱚ ᱵᱟᱭ ᱵᱮᱱᱟᱜᱼᱟ, ᱱᱚᱰᱮ ᱫᱚ ᱰᱚᱰᱷᱟᱜ ᱜᱮ ᱵᱮᱱᱟᱜᱼᱟ᱾ ᱫᱷᱚᱨᱚᱢ ᱠᱟᱛᱷᱟ ᱫᱚ ᱱᱚᱝᱠᱟᱭ ᱨᱚᱲ ᱠᱟᱫᱟ᱾ ᱟᱫᱚ ᱱᱚᱜᱼᱚ ᱱᱚᱝᱠᱟ ᱥᱮ ᱱᱚᱣᱟ ᱫᱷᱚᱨᱚᱢ ᱨᱮᱭᱟᱜ ᱠᱟᱛᱷᱟ ᱫᱚ᱾ ᱟᱨ ᱚᱱᱠᱟ ᱜᱮ ᱱᱚᱜᱼᱚᱭ ᱵᱚᱸᱜᱟ ᱵᱩᱨᱩ ᱨᱮᱭᱟᱜ ᱠᱟᱛᱷᱟ ᱠᱚ, ᱱᱚᱜᱼᱚᱭ ᱯᱤᱴᱷᱟᱹ ᱞᱟᱹᱰᱩ, ᱵᱮᱨᱮᱞ ᱫᱟᱜ ᱠᱚ ᱪᱮᱫ ᱠᱚ ᱨᱚᱲ ᱠᱟᱫᱟ, ᱚᱱᱟ ᱨᱮᱫᱚ ᱱᱩᱭ ᱫᱚ ᱢᱟᱱᱮ ᱡᱟᱦᱟᱱ ᱵᱩᱡᱷᱟᱹᱣ ᱠᱟᱛᱮ ᱫᱚ ᱵᱟᱭ ᱨᱚᱲ ᱞᱮᱫᱟ ᱤᱧᱟᱹᱜ ᱵᱩᱡᱷᱟᱹᱣ ᱦᱤᱥᱟᱹᱵ ᱛᱮᱫᱚ᱾ ᱚᱸᱰᱮ ᱫᱚ ᱪᱮᱫ ᱪᱚ ᱨᱚᱲ ᱨᱚᱲ ᱛᱮ ᱦᱮᱡ ᱮᱱᱟ, ᱪᱮᱫ ᱠᱚᱵᱚ ᱵᱚᱸᱜᱟᱭᱟ, ᱟᱫᱚ ᱩᱱ ᱡᱚᱦᱚᱜ ᱜᱮ ᱚᱱᱟ ᱟᱢᱫᱟᱡᱽ ᱛᱮ ᱞᱮᱠᱟ ᱚᱱᱟ ᱫᱚᱭ ᱨᱚᱲ ᱟᱹᱜᱩ ᱠᱟᱫᱟ ᱡᱮ ᱚᱠᱚᱭ ᱵᱮᱨᱮᱞ ᱫᱟᱜ ᱵᱚᱸᱜᱟᱭᱮᱫᱟ, ᱚᱠᱚᱭ ᱫᱚ ᱞᱟᱹᱰᱩ ᱵᱚᱸᱜᱟᱭᱮᱫᱟ, ᱚᱠᱚᱭ ᱫᱚ ᱦᱟᱱᱟ ᱵᱚᱸᱜᱟᱭᱮᱫᱟ, ᱚᱠᱚᱭ ᱫᱚ ᱱᱟᱣᱟ ᱵᱚᱸᱜᱟᱭᱮᱫᱟ᱾ ᱩᱱᱤ ᱫᱚ ᱚᱱᱠᱟᱱᱟᱜ ᱠᱟᱛᱷᱟ ᱚᱸᱰᱮ ᱫᱚ ᱵᱟᱭ ᱵᱩᱡᱷᱟᱹᱣ ᱛᱤᱭᱳᱜ ᱫᱟᱲᱮᱭᱟᱜ ᱠᱟᱱᱟ, ᱚᱠᱟ ᱚᱠᱟ ᱠᱚᱞᱮ ᱨᱚᱲᱟ ᱥᱮ, ᱢᱟᱱᱮ ᱥᱚᱢᱡᱷᱚᱛᱟ ᱨᱮᱭᱟᱜ ᱠᱟᱛᱷᱟ ᱫᱚ ᱚᱸᱰᱮ ᱫᱚ ᱵᱟᱭ ᱨᱚᱲ ᱞᱮᱫᱟ᱾ ᱟᱨ ᱮᱱᱦᱤᱞᱳᱜ ᱫᱚ ᱱᱚᱣᱟ ᱡᱟᱦᱟᱸ ᱱᱚᱜᱼᱚᱭ ᱚᱴᱚᱞ ᱵᱤᱦᱟᱨᱤ ᱵᱟᱡᱽᱯᱮᱭᱤ ᱠᱚ ᱥᱟᱨᱦᱟᱣ ᱠᱮᱫᱮᱭᱟ, ᱚᱱᱟ ᱫᱚ ᱢᱤᱫᱴᱟᱝ ᱩᱲᱤᱥᱥᱟ ᱨᱮᱱ ᱜᱮ ᱪᱤᱞᱤ ᱪᱚ ᱧᱩᱛᱩᱢ ᱢᱮᱱᱛᱮ ᱢᱤᱫᱴᱟᱝ ᱥᱟᱝᱥᱚᱫ ᱮ ᱛᱟᱦᱮᱸ ᱠᱟᱱᱟ, ᱩᱱᱤ ᱜᱮ ᱡᱟᱦᱟᱸ ᱩᱱᱤ ᱩᱱ ᱡᱚᱦᱚᱜ ᱢᱚᱧᱪ ᱨᱮᱠᱚ ᱦᱚᱦᱚ ᱛᱟᱦᱮᱱᱟ, ᱩᱱ ᱡᱚᱦᱚᱜ ᱜᱮ ᱩᱱᱤ ᱫᱚ ᱚᱱᱟ ᱠᱟᱛᱷᱟᱭ ᱨᱚᱲ ᱨᱟᱠᱟᱵ ᱠᱟᱫᱟ ᱚᱸᱰᱮ ᱡᱮ ᱚᱴᱚᱞ ᱵᱤᱦᱟᱨᱤ ᱵᱟᱡᱽᱯᱮᱭᱤ ᱵᱟᱵᱚ ᱥᱟᱨᱦᱟᱣ ᱮ ᱠᱷᱟᱱ ᱫᱚ ᱱᱚᱣᱟ ᱥᱟᱱᱛᱟᱞᱤ ᱡᱟᱦᱟᱸ ᱯᱟᱹᱨᱥᱤ ᱮᱭᱤᱴ ᱥᱤᱰᱩᱞ ᱟᱠᱟᱱᱟ, ᱱᱩᱭ ᱛᱟᱦᱮᱱ ᱨᱮᱜᱮ ᱥᱮ ᱱᱩᱭ ᱯᱨᱚᱫᱷᱟᱱ ᱢᱚᱱᱛᱨᱤ ᱛᱟᱦᱮᱱ ᱨᱮᱜᱮ ᱱᱚᱣᱟ ᱫᱚ ᱮᱭᱤᱴ ᱥᱤᱰᱩᱞ ᱨᱮ ᱥᱟᱢᱤᱞ ᱟᱠᱟᱱᱟ᱾ ᱛᱚ ᱩᱱᱤ ᱢᱮᱱᱫᱟ ᱩᱱᱤᱭᱟᱜ ᱠᱟᱛᱷᱟ ᱡᱩᱫᱤ ᱱᱚᱰᱮ ᱵᱟᱵᱚ ᱧᱩᱢ ᱨᱟᱠᱟᱵᱟ, ᱮᱸᱰᱮᱠᱷᱟᱱ ᱫᱚ ᱱᱚᱣᱟ ᱫᱚ ᱢᱟᱱᱮ ᱵᱟᱝ ᱯᱩᱨᱟᱹᱣ ᱞᱮᱠᱟ ᱜᱮ ᱵᱩᱡᱷᱟᱹᱣᱟ᱾ ᱟᱫᱚ ᱚᱱᱟ ᱟᱸᱡᱚᱢ ᱠᱟᱛᱮ ᱜᱮ ᱩᱱᱤ ᱨᱟᱥᱴᱨᱚᱯᱚᱛᱤ ᱫᱚ ᱟᱡ ᱡᱚᱠᱷᱚᱱ ᱡᱟᱦᱟᱸ ᱛᱤᱨᱮ ᱚᱱᱟ ᱵᱷᱟᱥᱚᱱᱮ ᱮᱢᱮᱫ ᱠᱟᱱ ᱛᱟᱦᱮᱸᱫ, ᱩᱱ ᱡᱚᱦᱚᱜ ᱫᱚ ᱱᱩᱭ ᱚᱱᱟ ᱤᱭᱟᱹ ᱛᱮᱜᱮ ᱱᱩᱭ ᱚᱴᱚᱞ ᱵᱤᱦᱟᱨᱤ ᱵᱟᱡᱽᱯᱮᱭᱤ ᱫᱚ ᱟᱡ ᱮ ᱥᱟᱨᱦᱟᱣ ᱛᱚᱨᱟ ᱠᱟᱫᱮ᱾ ᱱᱚᱣᱟ ᱫᱚ ᱟᱡ ᱫᱚ ᱵᱟᱭ ᱵᱩᱡᱷᱟᱹᱣ ᱞᱮᱫᱼᱟ ᱡᱮ ᱱᱚᱣᱟ ᱥᱟᱱᱛᱟᱞᱤ ᱵᱷᱟᱥᱟ ᱡᱟᱦᱟᱸ ᱮᱭᱤᱴ ᱥᱤᱰᱩᱞ ᱨᱮ ᱥᱟᱢᱤᱞᱚᱜ ᱠᱟᱱ ᱛᱟᱦᱮᱸᱫ, ᱩᱱ ᱡᱚᱠᱷᱚᱡ ᱱᱚᱜᱼᱚᱭ ᱥᱟᱱᱛᱟᱞᱤ ᱵᱷᱟᱥᱟ ᱢᱳᱨᱪᱟ ᱠᱚ ᱵᱮᱱᱟᱣ ᱞᱮᱜᱼᱟ ᱥᱮᱠᱚ ᱜᱚᱴᱷᱚᱱ ᱞᱮᱜᱼᱟ, ᱟᱨ ᱱᱚᱣᱟ ᱛᱮ ᱱᱚᱜᱼᱚᱭ ᱩᱱᱟᱹᱜ ᱫᱤᱱ ᱠᱚ ᱟᱱᱫᱳᱞᱚᱱ ᱠᱮᱫᱟ, ᱨᱳᱰ ᱡᱟᱢ, ᱨᱮᱞ ᱡᱟᱢ, ᱟᱨ ᱱᱚᱜᱼᱚᱭ ᱫᱤᱞᱞᱤ ᱨᱮ ᱡᱟᱦᱟᱸ ᱩᱱᱟᱹᱜ ᱢᱟᱨᱟᱝ ᱫᱷᱟᱨᱱᱟ ᱯᱨᱚᱫᱚᱨᱥᱚᱱ ᱛᱟᱦᱮᱸ ᱦᱩᱭ ᱞᱮᱱᱟ, ᱡᱮ ᱩᱱᱟᱹᱜ ᱞᱟᱠᱷ ᱞᱟᱠᱷ ᱦᱚᱲ ᱱᱚᱣᱟ ᱠᱚ ᱟᱱᱫᱳᱞᱚᱱ ᱠᱮᱫᱟ, ᱩᱱᱠᱩ ᱦᱚᱲ ᱱᱤᱭᱮᱛᱮ ᱦᱩᱭ ᱟᱠᱟᱱᱟ᱾ ᱟᱨ ᱱᱚᱣᱟ ᱨᱮᱱ ᱡᱟᱦᱟᱸ ᱞᱮᱠᱟ ᱡᱚᱛᱚ ᱠᱷᱚᱡ ᱢᱟᱨᱟᱝ ᱟᱹᱭᱩᱨᱤᱭᱟᱹ ᱥᱮ ᱥᱟᱱᱛᱟᱞᱤ ᱵᱷᱟᱥᱟ ᱪᱮᱫ ᱞᱮᱠᱟᱨᱮ ᱮᱭᱤᱴ ᱥᱤᱰᱩᱞ ᱨᱮ ᱥᱟᱢᱤᱞ ᱮᱱᱟ, ᱚᱱᱟ ᱨᱮ ᱡᱮ ᱱᱩᱭ ᱥᱟᱞᱠᱷᱟᱱ ᱢᱩᱨᱢᱩ ᱩᱱᱟᱹᱜ ᱢᱟᱨᱟᱝ ᱱᱮᱛᱨᱤᱛᱵᱚᱭ ᱮᱢ ᱠᱮᱫᱟ, ᱞᱮᱠᱤᱱ ᱩᱱᱤ ᱫᱚ ᱩᱱᱟᱹᱜ ᱢᱟᱨᱟᱝ ᱨᱟᱥᱴᱨᱚᱯᱚᱛᱤ, ᱩᱱᱟᱹᱜ ᱢᱟᱨᱟᱝ ᱚᱸᱰᱮ ᱥᱚᱢᱢᱮᱞᱚᱱ ᱨᱮ ᱠᱚ ᱦᱚᱦᱚ ᱠᱮᱫᱟ, ᱞᱮᱠᱤᱱ ᱢᱤᱫ ᱫᱚᱢ ᱦᱚᱸ ᱱᱚᱣᱟ ᱠᱟᱛᱷᱟ ᱫᱚ ᱵᱟᱭ ᱨᱚᱲ ᱨᱟᱠᱟᱵ ᱫᱟᱲᱮᱭᱟᱫᱟ ᱡᱮ ᱥᱟᱞᱠᱷᱟᱱ ᱢᱩᱨᱢᱩ ᱜᱮ ᱡᱩᱫᱤ ᱵᱟᱭ ᱛᱟᱦᱮᱸ ᱠᱚᱜᱼᱟ, ᱮᱸᱰᱮᱠᱷᱟᱱ ᱥᱟᱱᱛᱟᱞᱤ ᱨᱟᱡᱽ ᱵᱷᱟᱥᱟ ᱫᱚ ᱮᱭᱤᱴ ᱥᱤᱰᱩᱞ ᱨᱮ ᱵᱟᱝ ᱥᱟᱢᱤᱞ ᱠᱚᱜᱼᱟ᱾ ᱱᱚᱣᱟ ᱠᱟᱛᱷᱟ ᱮᱠᱫᱚᱢ ᱵᱟᱭ ᱨᱚᱲ ᱫᱟᱲᱮᱭᱟᱫᱟ᱾ ᱟᱫᱚ ᱱᱚᱣᱟ ᱜᱮ ᱟᱹᱰᱤ ᱫᱩᱠ ᱵᱩᱡᱷᱟᱹᱣ ᱮᱱᱟ ᱥᱟᱨ᱾ ᱞᱮᱠᱤᱱ ᱟᱥᱟ ᱛᱟᱦᱮᱸ ᱠᱟᱱᱟ ᱮᱱᱦᱤᱞᱳᱜ ᱫᱚ ᱱᱩᱭ ᱨᱟᱥᱴᱨᱚᱯᱚᱛᱤ ᱡᱮ ᱱᱚᱰᱮ ᱮᱱᱦᱤᱞᱳᱜ ᱜᱮ ᱱᱚᱣᱟ ᱟᱵᱚ ᱟᱹᱫᱤᱵᱟᱹᱥᱤ ᱪᱮᱫ ᱞᱮᱠᱟᱨᱮ ᱫᱷᱚᱨᱚᱢ ᱠᱳᱰ ᱵᱚᱱ ᱧᱟᱢᱟ, ᱚᱱᱟ ᱨᱮᱭᱟᱜ ᱦᱚᱸᱭ ᱜᱷᱳᱥᱚᱱᱟᱭᱟ᱾ ᱟᱨ ᱟᱥᱟ ᱛᱟᱦᱮᱸ ᱠᱟᱱᱟ ᱡᱮ ᱪᱮᱫ ᱞᱮᱠᱟᱨᱮ ᱡᱷᱟᱲᱠᱷᱚᱸᱰ ᱨᱮ ᱨᱟᱡᱽ ᱵᱷᱟᱥᱟ ᱥᱟᱱᱛᱟᱞᱤ ᱵᱚ ᱦᱩᱭ ᱦᱚᱪᱚᱭᱟ, ᱚᱱᱟ ᱨᱮᱭᱟᱜ ᱠᱟᱛᱷᱟ ᱦᱚᱸᱭ ᱫᱚᱦᱚᱭᱟ᱾ ᱞᱮᱠᱤᱱ ᱱᱚᱣᱟ ᱠᱚ ᱠᱟᱛᱷᱟ ᱫᱚ ᱢᱤᱫ ᱯᱚᱫ ᱦᱚᱸ ᱵᱟᱭ ᱨᱚᱲ ᱞᱮᱫᱟ᱾ ᱟᱨ ᱱᱩᱠᱩ ᱡᱟᱦᱟᱸ ᱞᱮᱠᱟ ᱢᱟᱹᱡᱷᱤ ᱯᱟᱨᱜᱟᱱᱟ ᱡᱮ ᱱᱚᱜᱼᱚᱭ ᱟᱡ ᱮ ᱞᱟᱹᱭᱫᱟ, ᱱᱩᱠᱩ ᱫᱚ ᱤᱧ ᱠᱷᱚᱱ ᱦᱚᱸᱠᱚ ᱵᱩᱫᱽᱫᱷᱤᱭᱟ, ᱱᱩᱠᱩ ᱜᱮ ᱱᱚᱜᱼᱚᱭ ᱥᱚᱢᱟᱡᱽ ᱠᱚ ᱫᱚᱦᱚ ᱟᱹᱜᱩ ᱟᱠᱟᱫᱼᱟ᱾ ᱞᱮᱠᱤᱱ ᱡᱟᱦᱟᱸ ᱞᱮᱠᱟ ᱟᱡ ᱮ ᱞᱟᱹᱭᱮᱫ ᱠᱟᱱ ᱛᱟᱦᱮᱸᱫ, ᱤᱧ ᱡᱟᱦᱟᱸ ᱞᱮᱠᱟ ᱡᱷᱟᱲᱠᱷᱚᱸᱰ ᱨᱮ ᱨᱟᱡᱽᱯᱟᱞ ᱤᱧ ᱛᱟᱦᱮᱸ ᱠᱟᱱᱟ, ᱩᱱ ᱡᱚᱦᱚᱜ ᱨᱚᱜᱷᱩᱣᱚᱨ ᱫᱟᱥ ᱢᱩᱠᱷᱭᱚᱢᱚᱱᱛᱨᱤ ᱛᱟᱦᱮᱸ ᱠᱟᱱᱟ, ᱟᱨ ᱨᱚᱜᱷᱩᱣᱚᱨ ᱫᱟᱥ ᱤᱧ ᱵᱩᱡᱷᱟᱹᱣ ᱠᱮᱫᱟ ᱡᱮ ᱱᱩᱠᱩ ᱜᱮ ᱟᱞᱮᱭᱟᱜ ᱥᱚᱢᱟᱡᱽ ᱫᱚᱠᱚ ᱵᱟᱧᱪᱟᱣ ᱟᱹᱜᱩ ᱟᱠᱟᱫᱼᱟ, ᱚᱱᱟᱛᱮ ᱱᱩᱠᱩ ᱫᱚ ᱵᱷᱟᱛᱛᱟ ᱵᱚ ᱮᱢᱟ ᱠᱚᱣᱟ᱾ ᱟᱫᱚ ᱤᱧ ᱱᱚᱣᱟ ᱨᱮ ᱥᱟᱨ ᱱᱚᱣᱟᱧ ᱢᱮᱱᱟ, ᱱᱚᱣᱟ ᱟᱹᱰᱤ ᱵᱟᱝ ᱴᱷᱤᱠ ᱠᱟᱹᱢᱤ ᱠᱟᱱᱟ᱾ ᱡᱟᱦᱟᱸ ᱛᱤᱱᱟᱹᱜ ᱱᱚᱣᱟ ᱟᱡ ᱨᱟᱡᱽᱯᱟᱞ ᱛᱟᱦᱮᱱ ᱚᱠᱛᱚ ᱨᱮ ᱡᱮ ᱱᱚᱜᱼᱚᱭ ᱥᱟᱱᱛᱟᱞ ᱯᱟᱨᱜᱟᱱᱟ ᱫᱩᱢᱠᱟ ᱡᱮᱞᱟ ᱨᱮᱱ ᱠᱷᱟᱥ ᱠᱟᱨ ᱫᱚ ᱱᱩᱠᱩ ᱢᱟᱹᱡᱷᱤ ᱯᱟᱨᱜᱟᱱᱟ ᱯᱚᱭᱥᱟ ᱥᱮ ᱵᱷᱟᱛᱟ ᱠᱚ ᱧᱟᱢᱮᱫ ᱠᱟᱱᱟ 1000 2000 ᱠᱟᱛᱮ, ᱞᱮᱠᱤᱱ ᱱᱩᱠᱩ ᱥᱟᱞᱟᱜ ᱡᱟᱦᱟᱸ ᱜᱟᱞᱢᱟᱨᱟᱣ ᱛᱮ ᱦᱩᱭ ᱟᱠᱟᱱᱟ, ᱱᱩᱠᱩ ᱢᱟ ᱱᱟ ᱵᱷᱟᱥᱟ ᱵᱟᱧᱪᱟᱣ ᱨᱮᱭᱟᱜ ᱠᱟᱛᱷᱟ ᱠᱚ ᱜᱟᱞᱢᱟᱨᱟᱣ ᱟᱠᱟᱫ, ᱱᱟ ᱫᱷᱚᱨᱚᱢ ᱵᱟᱧᱪᱟᱣ ᱨᱮᱭᱟᱜ ᱠᱟᱛᱷᱟ ᱠᱚ ᱜᱟᱞᱢᱟᱨᱟᱣ ᱟᱠᱟᱫ, ᱱᱟ ᱱᱚᱠᱨᱤ ᱵᱟᱧᱪᱟᱣ ᱨᱮᱭᱟᱜ, ᱱᱟ ᱡᱟᱹᱛᱤ ᱵᱟᱧᱪᱟᱣ ᱨᱮᱭᱟᱜ ᱪᱮᱫ ᱦᱚᱸ ᱵᱟᱠᱚ ᱜᱟᱞᱢᱟᱨᱟᱣ ᱟᱠᱟᱫ᱾ ᱛᱚ ᱱᱩᱠᱩᱭ ᱮᱢ ᱟᱠᱟᱫ ᱠᱚᱣᱟ ᱵᱷᱟᱛᱟ, ᱱᱚᱣᱟ ᱫᱚ ᱟᱹᱰᱤ ᱵᱟᱝ ᱴᱷᱤᱠ ᱮ ᱠᱟᱹᱢᱤ ᱟᱠᱟᱫ ᱥᱟᱨ᱾ ᱟᱫᱚ ᱢᱟ ᱱᱚᱣᱟ ᱠᱚ ᱢᱮᱱ ᱠᱟᱛᱮ ᱜᱮ ᱤᱧ ᱥᱮᱫ ᱠᱷᱚᱱ ᱠᱟᱛᱷᱟᱧ ᱢᱩᱪᱟᱹᱫ ᱠᱮᱫᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱟᱪᱪᱷᱟ ᱵᱟᱨᱱᱟᱨᱰ, ᱡᱚᱦᱟᱨ᱾ ᱟᱵᱚ ᱱᱤᱛ ᱯᱚᱭᱮᱱᱴ ᱣᱟᱭᱤᱡ ᱵᱚ ᱜᱟᱞᱢᱟᱨᱟᱣ ᱠᱟᱱᱟ᱾ ᱟᱫᱚ ᱟᱯᱮ ᱠᱚ ᱴᱷᱮᱱ ᱚᱱᱟ ᱯᱚᱭᱮᱱᱴ ᱢᱮᱱᱟᱜᱼᱟ ᱪᱮ ᱵᱟᱝᱟ, ᱵᱟᱠᱷᱟᱱ ᱦᱟᱛᱟᱣ ᱯᱮ ᱣᱟᱴᱥᱮᱯ ᱜᱨᱩᱯ ᱠᱷᱚᱡ᱾ 3 ᱱᱚᱢᱵᱚᱨ ᱯᱚᱭᱮᱱᱴ ᱨᱮᱵᱚ ᱥᱮᱴᱮᱨ ᱞᱮᱱᱠᱷᱟᱱ ᱵᱮᱥᱚᱜᱚᱜᱼᱟ᱾ ᱞᱮᱠᱤᱱ ᱵᱟᱨᱱᱟᱨᱰ ᱦᱟᱸᱥᱫᱟ ᱡᱟᱦᱟᱸ ᱠᱟᱛᱷᱟ ᱠᱚᱭ ᱞᱟᱹᱭ ᱠᱮᱭᱟ, ᱱᱚᱣᱟ ᱟᱨᱦᱚᱸ ᱠᱟᱹᱴᱤᱡ ᱯᱩᱥᱴᱟᱹᱣ ᱮᱱᱟ ᱠᱟᱛᱷᱟ ᱠᱚ᱾ ᱟᱯᱮ ᱡᱮᱛᱮ ᱦᱚᱲ ᱜᱮ ᱵᱷᱤᱰᱤᱭᱳ ᱠᱚᱯᱮ ᱧᱮᱞᱮᱜᱼᱟ, ᱞᱮᱠᱤᱱ ᱡᱮᱛᱮ ᱦᱚᱲᱟᱜ ᱫᱨᱤᱥᱴᱤᱠᱳᱱ ᱛᱷᱚᱲᱟ ᱵᱷᱮᱜᱟᱨ ᱵᱷᱮᱜᱟᱨ ᱜᱮᱭᱟ, ᱞᱮᱠᱤᱱ ᱵᱮᱥ ᱜᱮᱭᱟ᱾ ᱱᱚᱣᱟ ᱱᱤᱛᱚᱜ ᱯᱩᱥᱴᱟᱹᱣ ᱮᱱᱟ ᱪᱮ ᱫᱨᱚᱯᱚᱫᱤ ᱢᱩᱨᱢᱩ ᱢᱟᱹᱡᱷᱤ ᱯᱟᱨᱜᱟᱱᱟ ᱠᱚᱦᱚᱸᱭ ᱥᱟᱨᱦᱟᱣ ᱟᱠᱟᱫ ᱠᱚᱣᱟ ᱟᱨ ᱚᱱᱚᱞᱤᱭᱟᱹ ᱦᱚᱸᱭ ᱥᱟᱨᱦᱟᱣ ᱟᱠᱟᱫ ᱠᱚᱣᱟ᱾ ᱚᱱᱟ ᱫᱚ ᱨᱚᱲ ᱜᱟᱱᱚᱜᱼᱟ, ᱚᱞ ᱜᱟᱱᱚᱜᱼᱟ᱾ ᱟᱨ ᱚᱱᱟ ᱟᱵᱚ ᱦᱤᱥᱟᱹᱵ ᱛᱮᱫᱚ ᱵᱟᱭ ᱴᱷᱤᱠ ᱞᱟᱜᱼᱟ᱾ ᱠᱟᱨᱚᱱ ᱱᱩᱠᱩ ᱠᱚᱫᱚ ᱥᱚᱢᱟᱡᱽ ᱵᱟᱧᱪᱟᱣ ᱠᱚᱫᱚ ᱠᱚ ᱵᱟᱝ ᱠᱟᱱᱟ, ᱥᱚᱢᱟᱡᱽ ᱜᱚᱜᱚᱡ ᱠᱚ ᱠᱟᱱᱟ᱾ ᱢᱟᱥᱮ 3 ᱱᱚᱢᱵᱚᱨ ᱨᱮ ᱠᱟᱹᱴᱤᱡ ᱞᱟᱹᱠᱛᱤ ᱡᱟᱹᱱᱤᱡ ᱜᱮ ᱛᱚᱨᱠᱚ ᱠᱚ ᱵᱤᱪᱟᱹᱨ ᱠᱚ ᱮᱢ ᱯᱮ, ᱤᱱᱟᱹᱠᱷᱟᱱ ᱵᱚ ᱞᱟᱦᱟ ᱤᱫᱤᱜᱼᱟ᱾ ᱪᱮᱫ ᱞᱮᱠᱟ ᱯᱮ ᱢᱮᱱᱮᱜᱼᱟ? ᱴᱷᱤᱠ ᱜᱮᱭᱟ ᱥᱟᱨ, ᱜᱟᱯᱟᱞᱢᱟᱨᱟᱣ ᱤᱫᱤ ᱫᱚ ᱪᱟᱹᱞᱩᱜ ᱜᱮᱭᱟ ᱥᱟᱨ, ᱚᱱᱟ ᱯᱚᱭᱮᱱᱴ ᱣᱟᱭᱤᱡ ᱵᱚ ᱜᱟᱯᱟᱞᱢᱟᱨᱟᱣ ᱞᱮᱠᱷᱟᱱ ᱟᱹᱰᱤ ᱵᱷᱟᱹᱜᱤᱜᱼᱟ ᱜᱮ᱾ ᱢᱟᱥᱮ 3 ᱱᱚᱢᱵᱚᱨ᱾ 3 ᱱᱚᱢᱵᱚᱨ, ᱟᱨ 3 ᱱᱚᱢᱵᱚᱨ ᱯᱚᱭᱮᱱᱴ ᱪᱮᱛᱟᱱ ᱨᱮᱫᱚ ᱱᱚᱣᱟ ᱢᱮᱱᱟᱜᱼᱟ ᱡᱮ ᱨᱟᱥᱴᱨᱚᱯᱚᱛᱤ ᱦᱮᱡ ᱞᱮᱱ ᱥᱚᱢᱚᱭ ᱨᱮ 20 ᱛᱟᱹᱨᱤᱠᱷ ᱡᱩ ᱚᱞ ᱤᱱᱰᱤᱭᱟ ᱨᱟᱭᱴᱟᱨᱥ ᱠᱚᱱᱯᱷᱟᱨᱮᱱᱥ ᱪᱮᱛᱟᱱ ᱨᱮ ᱜᱚᱴᱟ ᱨᱟᱡᱽ ᱠᱚᱨᱮ ᱠᱷᱚᱡᱟᱜ ᱯᱚᱫᱚ ᱯᱚᱫᱵᱤ ᱦᱚᱲ ᱠᱚ ᱦᱮᱡ ᱞᱮᱱᱟ, ᱢᱚᱱᱛᱨᱤ ᱠᱚ ᱦᱮᱡ ᱞᱮᱱᱟ, ᱮᱢᱯᱤ ᱦᱚᱸᱠᱚ ᱦᱮᱡ ᱞᱮᱱᱟ, ᱟᱨ ᱞᱮᱠᱷᱚᱠ ᱠᱚ, ᱠᱚᱵᱤ ᱠᱚ, ᱤᱛᱭᱟᱫᱤ ᱤᱛᱭᱟᱫᱤ᱾ ᱟᱫᱚ ᱚᱱᱟᱨᱮ ᱢᱮᱱᱟᱜᱼᱟ ᱡᱮ ᱱᱚᱣᱟ ᱡᱩᱫᱤ ᱵᱤᱪᱟᱹᱨ ᱛᱟᱠᱚ ᱦᱩᱭᱮᱱᱟ, ᱞᱮᱠᱷᱚᱠ ᱠᱟᱱᱟ ᱠᱚ, ᱠᱚᱵᱤ ᱠᱟᱱᱟ ᱠᱚ, ᱢᱤᱫ ᱫᱤᱱ ᱢᱮᱱᱛᱮ ᱦᱚᱸ ᱵᱟᱠᱚ ᱚᱞ ᱟᱠᱟᱜᱼᱟ, ᱵᱟᱠᱚ ᱨᱚᱲ ᱟᱠᱟᱜᱼᱟ, ᱫᱷᱚᱨᱚᱢ ᱪᱮᱫ ᱞᱮᱠᱟ ᱛᱮᱵᱚ ᱧᱟᱢᱟ, ᱟᱨ ᱟᱵᱚᱣᱟᱜ ᱫᱷᱚᱨᱚᱢ ᱫᱚ ᱱᱚᱣᱟ ᱠᱟᱱᱟ ᱢᱮᱱᱛᱮ, ᱚᱱᱟ ᱦᱚᱸ ᱵᱟᱠᱚ ᱚᱞ ᱟᱠᱟᱜᱼᱟ, ᱪᱮ ᱵᱟᱠᱚ ᱯᱨᱚᱪᱟᱨ ᱟᱠᱟᱜᱼᱟ᱾ ᱱᱤᱛᱚᱜ ᱛᱟᱠᱚ 36 ᱤᱭᱟᱨᱥ ᱯᱟᱥ ᱮᱱᱟ, ᱮᱱ ᱨᱮᱦᱚᱸ ᱱᱚᱣᱟ ᱪᱮᱛᱟᱱ ᱨᱮᱫᱚ ᱩᱱᱠᱩ ᱦᱚᱸ ᱵᱟᱠᱚ ᱚᱞ ᱟᱠᱟᱜᱼᱟ᱾ ᱟᱨ ᱡᱚᱫᱤᱭᱳ ᱢᱚᱱᱛᱨᱤ ᱟᱨ ᱮᱢᱮᱞᱮ ᱠᱤ ᱚᱱᱱᱟᱱᱱᱚ ᱯᱚᱫᱚᱯᱚᱫᱚᱵᱤ ᱢᱟᱨᱟᱝ ᱠᱚᱦᱚᱸ ᱠᱚ ᱥᱮᱴᱮᱨ ᱞᱮᱱᱟ, ᱩᱱᱠᱩ ᱦᱚᱸ ᱱᱚᱣᱟ ᱪᱮᱛᱟᱱ ᱨᱮᱫᱚ, ᱫᱷᱚᱨᱚᱢ ᱪᱮᱛᱟᱱ ᱨᱮᱫᱚ ᱵᱟᱠᱚ ᱢᱮᱱ ᱞᱮᱜᱼᱟ᱾ ᱡᱩᱫᱤ ᱵᱟᱠᱚ ᱢᱮᱱ ᱞᱮᱜᱼᱟ, ᱮᱱᱠᱷᱟᱱ ᱨᱟᱥᱴᱨᱚᱯᱚᱛᱤ ᱦᱚᱸ ᱢᱮᱱ ᱨᱮᱭᱟᱜ ᱠᱟᱛᱷᱟ ᱡᱮ ᱟᱵᱚ 2011 ᱡᱚᱱᱚᱜᱚᱬᱚᱱᱟ ᱨᱮ 50 ᱞᱟᱠᱷ ᱠᱚ ᱛᱟᱦᱮᱸ ᱠᱟᱱ ᱛᱩᱞᱩᱡ ᱟᱵᱚᱣᱟᱜ ᱫᱷᱚᱨᱚᱢ ᱠᱳᱰ ᱵᱟᱹᱱᱩᱜ ᱟᱱᱟ, ᱛᱮᱱᱩ ᱟᱵᱚ ᱫᱚ ᱥᱟᱨᱱᱟ ᱫᱷᱚᱨᱚᱢ ᱧᱟᱢ ᱨᱮᱭᱟᱜ ᱠᱟᱛᱷᱟ ᱵᱟᱝ᱾ 50 ᱞᱟᱠᱷ ᱠᱚ ᱚᱞ ᱞᱮᱫ ᱛᱟᱦᱮᱸᱫ ᱥᱟᱨᱱᱟ ᱫᱷᱚᱨᱚᱢ ᱦᱚᱲ᱾ ᱛᱮᱬᱩ ᱟᱵᱚ ᱳᱰᱤᱥᱟ ᱨᱤᱱ ᱦᱚᱸ ᱢᱚᱱᱛᱨᱤ ᱠᱚᱠᱚ ᱛᱟᱦᱮᱸ ᱠᱟᱱ ᱜᱮᱭᱟ, ᱮᱢᱮᱞᱮ ᱠᱚᱦᱚᱸ ᱠᱚ ᱛᱟᱦᱮᱸ ᱠᱟᱱ ᱜᱮᱭᱟ, ᱮᱢᱯᱤ ᱠᱚᱦᱚᱸ ᱠᱚ ᱛᱟᱦᱮᱸ ᱠᱟᱱ ᱜᱮᱭᱟ, ᱩᱱᱠᱩ ᱦᱚᱸ ᱵᱟᱠᱚ ᱚᱞ ᱨᱟᱠᱟᱵ ᱞᱮᱜᱼᱟ᱾ ᱟᱥᱟᱢ ᱠᱷᱚᱡ ᱠᱤᱱ ᱦᱮᱡ ᱞᱮᱱᱟ, ᱩᱱᱠᱤᱱ ᱦᱚᱸ ᱵᱟᱹᱠᱤᱱ ᱨᱚᱲ ᱨᱟᱠᱟᱵ ᱞᱮᱜᱼᱟ᱾ ᱱᱚᱜᱼᱚ ᱱᱚᱣᱟ ᱢᱤᱫᱴᱟᱝ ᱡᱟᱦᱟᱸ ᱟᱭᱟᱜ ᱤᱧᱟᱹᱜ ᱢᱮᱱ 3 ᱱᱚᱢᱵᱚᱨ ᱯᱚᱭᱮᱱᱴ ᱨᱮᱫᱚ ᱱᱚᱣᱟ ᱚᱞ ᱟᱠᱟᱱᱟ ᱡᱮ ᱨᱟᱥᱴᱨᱚᱯᱚᱛᱤ, ᱢᱚᱱᱛᱨᱤ, ᱞᱮᱠᱷᱚᱠ, ᱚᱛᱤᱛᱷᱤ ᱮᱢᱟᱱ ᱛᱤᱱ ᱠᱚ ᱡᱟᱣᱨᱟ ᱞᱮᱱᱟ, ᱢᱮᱱᱠᱷᱟᱱ 2011 ᱥᱟᱞ ᱨᱮ 50 ᱞᱟᱠᱷ ᱦᱚᱲ ᱥᱟᱨᱱᱟ ᱫᱷᱚᱨᱚᱢ ᱠᱚ ᱚᱞ ᱞᱟᱜᱼᱟ᱾ ᱚᱱᱟ ᱡᱮᱛᱮ ᱦᱚᱲ ᱠᱚ ᱯᱩᱪᱩᱡ ᱠᱟᱫᱟ, ᱵᱟᱠᱷᱟᱱ ᱚᱱᱟ ᱪᱮᱛᱟᱱ ᱨᱮ ᱡᱟᱦᱟᱱ ᱠᱟᱛᱷᱟ ᱵᱟᱠᱚ ᱨᱚᱲ ᱞᱟᱜᱼᱟ, ᱠᱷᱟᱹᱞᱤ ᱵᱷᱟᱴᱠᱟᱱᱮ ᱣᱟᱞᱤ ᱵᱟᱛ, ᱢᱟᱱᱮ ᱚᱠᱟ ᱥᱮᱫ ᱦᱚᱸ ᱵᱟᱝ ᱜᱮ, ᱱᱚᱛᱮ ᱵᱟᱝ ᱦᱟᱱᱛᱮ ᱵᱟᱝ᱾ ᱟᱫᱚ 50 ᱞᱟᱠᱷ ᱦᱚᱲᱟᱜ ᱠᱟᱛᱷᱟ ᱢᱟ ᱨᱚᱲ ᱨᱟᱠᱟᱵ ᱫᱚᱨᱠᱟᱨ ᱥᱮ ᱯᱩᱥᱴᱟᱹᱣ᱾ ᱟᱨ ᱪᱮᱫᱟᱜ ᱨᱚᱲ ᱨᱟᱠᱟᱵ ᱫᱚᱨᱠᱟᱨ ᱛᱟᱦᱮᱸ ᱠᱟᱱᱟ? 44 ᱞᱟᱠᱷ ᱣᱟᱞᱟ ᱠᱚ ᱧᱟᱢ ᱟᱠᱟᱫᱼᱟ, 50 ᱞᱟᱠᱷ ᱪᱮᱫᱟᱜ ᱵᱟᱠᱚ ᱧᱟᱢᱟ? ᱟᱫᱚ ᱱᱤᱛ ᱫᱚ ᱨᱮᱯᱷᱟᱨᱮᱱᱥ ᱨᱮᱫᱚ 50 ᱞᱟᱠᱷ ᱟᱜ ᱠᱟᱛᱷᱟ ᱜᱮᱥᱮ ᱨᱟᱠᱟᱵᱼᱟ᱾ ᱟᱫᱚ ᱨᱟᱥᱴᱨᱚᱯᱚᱛᱤ ᱦᱚᱸᱭ ᱢᱮᱱᱟ, "ᱟᱹᱰᱤ ᱴᱷᱮᱱ ᱯᱮ ᱰᱚᱰᱷᱟ ᱜᱮᱭᱟ᱾" ᱟᱨᱮ, ᱢᱤᱫᱴᱟᱝ ᱰᱚᱰᱷᱟᱜ ᱢᱟ 50 ᱞᱟᱠᱷ ᱯᱷᱤᱴ ᱜᱟᱹᱦᱤᱨ ᱪᱟᱞᱟᱣ ᱮᱱᱟ᱾ ᱟᱨ ᱚᱠᱟ ᱰᱚᱰᱷᱟᱜ ᱠᱚ 1 ᱯᱷᱤᱴ 2 ᱯᱷᱤᱴ ᱣᱟᱞᱟ ᱥᱟᱞᱟᱜ ᱮᱢ ᱛᱩᱞᱱᱟᱭᱟ? ᱛᱚ 50 ᱯᱷᱤᱴ ᱰᱚᱰᱷᱟᱜ ᱫᱚ ᱧᱮᱞ ᱫᱚᱨᱠᱟᱨ ᱪᱮ ᱵᱟᱝ? ᱪᱮᱫ ᱯᱮ ᱢᱮᱱᱮᱜᱼᱟ ᱢᱟᱥᱮ? ᱦᱳᱭ ᱭᱟ, ᱴᱷᱤᱠ ᱜᱮ, ᱚᱱᱟᱜᱮ᱾ ᱟᱫᱚ ᱱᱚᱣᱟ ᱨᱮᱭᱟᱜ ᱢᱟᱱᱮ ᱱᱩᱠᱩ ᱫᱚ ᱚᱠᱚᱭ ᱦᱚᱸ ᱵᱟᱝ ᱠᱚ ᱥᱟᱱᱟᱝᱚᱜ ᱠᱟᱱᱟ ᱡᱮ ᱥᱟᱨᱱᱟ ᱫᱷᱚᱨᱚᱢ ᱠᱳᱰ ᱜᱮᱵᱚ ᱠᱚᱭᱟ, ᱡᱮᱢᱚᱱ ᱱᱚᱣᱟ ᱜᱟᱱᱚᱜ ᱢᱟ᱾ ᱟᱨ ᱦᱟᱸᱰᱮ ᱱᱟᱰᱮ ᱰᱚᱰᱷᱟᱜ ᱞᱟᱞᱟ ᱠᱚᱫᱚ ᱱᱩᱠᱩ ᱠᱚ ᱠᱟᱱᱟ ᱠᱚ᱾ ᱴᱷᱤᱠ ᱪᱤ ᱵᱟᱝ ᱜᱮ? ᱢᱟᱥᱮ ᱞᱟᱹᱭ ᱯᱮ᱾ ᱴᱷᱤᱠ ᱜᱮᱭᱟ, ᱴᱷᱤᱠ ᱦᱳᱭ ᱜᱮᱭᱟ᱾ ᱥᱟᱨ, ᱴᱷᱤᱠ ᱜᱮᱭᱟ, ᱴᱷᱤᱠ ᱜᱮᱭᱟ, ᱱᱚᱣᱟ ᱴᱷᱤᱠ ᱜᱮᱭᱟ᱾ ᱦᱮᱸ ᱥᱟᱨ, ᱦᱳᱭ᱾ 50 ᱞᱟᱠᱷ ᱯᱷᱤᱴ ᱱᱚᱰᱮ ᱰᱚᱰᱷᱟᱜ ᱵᱚ ᱞᱟ ᱴᱷᱤᱠ ᱟᱠᱟᱫ, ᱚᱱᱟ ᱫᱚ ᱵᱟᱠᱚ ᱧᱮᱞ ᱧᱟᱢᱮᱫ᱾ ᱪᱮᱫ ᱠᱚ ᱧᱮᱞ ᱧᱟᱢᱮᱜᱼᱟ? ᱦᱟᱸᱰᱮ ᱱᱟᱰᱮ ᱰᱚᱰᱷᱟᱜ ᱯᱮ ᱞᱟᱞᱟ ᱠᱟᱱᱟ᱾ ᱭᱟ, ᱞᱟ ᱦᱚᱪᱚᱣᱟᱱ ᱥᱮᱠᱚ ᱩᱱᱠᱩ ᱫᱚ 1 ᱯᱷᱤᱴ, 2 ᱯᱷᱤᱴ, 10 ᱯᱷᱤᱴ ᱛᱮᱫᱚ ᱪᱮᱫ ᱱᱟᱜ ᱫᱟᱜ ᱚᱰᱚᱠᱚᱜᱼᱟ? 50 ᱞᱟᱠᱷ ᱯᱷᱤᱴ ᱰᱚᱰᱷᱟᱜ ᱦᱩᱭᱮᱱᱟ᱾ ᱚᱱᱟ ᱨᱮᱭᱟᱜ ᱛᱩᱞᱱᱟ ᱟᱵᱚ ᱪᱟᱭᱤᱱ ᱥᱟᱞᱟᱜ ᱫᱚᱦᱚᱭ ᱫᱚᱨᱠᱟᱨ᱾ ᱟᱫᱚ ᱚᱸᱰᱮ ᱫᱚ ᱡᱮᱛᱮ ᱠᱚᱜᱮ ᱚᱠᱟ ᱦᱚᱸ ᱯᱩᱥᱴᱟᱹᱣ ᱵᱟᱠᱚ ᱥᱟᱢᱟᱝ ᱞᱟᱜᱼᱟ᱾ ᱟᱨ ᱢᱤᱫ ᱞᱮᱠᱟ ᱫᱚ ᱢᱤᱫᱴᱟᱝ ᱢᱟᱨᱟᱝ ᱪᱟᱱᱥ ᱵᱚ ᱯᱩᱪᱩᱡ ᱠᱮᱜᱼᱟ᱾ ᱟᱫᱚ ᱱᱩᱠᱩ ᱫᱚ ᱡᱮᱛᱮ ᱫᱚᱥᱤᱫᱟᱨ ᱠᱟᱱᱟ ᱠᱚ ᱫᱷᱚᱨᱚᱢ ᱵᱷᱟᱴᱠᱟᱣ ᱞᱟᱹᱜᱤᱫ, ᱠᱳᱰ ᱧᱟᱢ ᱵᱚᱫᱚᱞ ᱛᱮ ᱦᱟᱱᱛᱮ ᱱᱟᱛᱮ ᱨᱚᱲ ᱯᱟᱨᱚᱢ ᱠᱟᱜ᱾ ᱛᱚ ᱚᱱᱟ ᱫᱚ ᱯᱩᱥᱴᱟᱹᱣ ᱜᱮᱭᱟ, ᱚᱱᱟ ᱪᱮᱛᱟᱱ ᱨᱮ ᱟᱞᱚ ᱯᱮ ᱵᱟᱦᱟᱥᱟ᱾ ᱦᱮᱸ, ᱴᱷᱤᱠ ᱜᱮᱭᱟ ᱥᱟᱨ, ᱢᱟ ᱡᱚᱦᱟᱨ ᱥᱟᱨ᱾ ᱡᱚᱦᱟᱨ᱾ 4 ᱱᱚᱢᱵᱚᱨ ᱯᱚᱭᱮᱱᱴ ᱢᱟᱥᱮ ᱵᱤᱪᱟᱹᱨ ᱯᱮ᱾ 4 ᱱᱚᱢᱵᱚᱨ ᱨᱮᱫᱚ ᱱᱚᱣᱟ ᱚᱞ ᱟᱠᱟᱱᱟ ᱡᱮ 8 ᱥᱤᱰᱩᱞ ᱮᱱ ᱵᱟᱫ ᱥᱟᱱᱛᱟᱞᱤ ᱚᱱᱚᱞᱤᱭᱟᱹ ᱠᱚᱦᱚᱸ ᱥᱟᱦᱤᱛᱭᱚ ᱮᱠᱟᱰᱮᱢᱤ ᱮᱣᱟᱨᱰ ᱧᱟᱢ ᱠᱚ ᱮᱦᱚᱵ ᱠᱮᱜᱼᱟ᱾ ᱞᱮᱠᱤᱱ ᱱᱩᱠᱩ ᱫᱚ ᱛᱤᱥ ᱦᱚᱸ ᱵᱟᱠᱚ ᱞᱟᱹᱭ ᱠᱮᱜᱼᱟ ᱡᱮ ᱚᱠᱚᱭᱟᱜ ᱟᱹᱭᱩᱨ ᱛᱮ ᱚᱠᱚᱭ ᱫᱚ ᱯᱟᱹᱨᱥᱤ ᱡᱤᱛᱠᱟᱹᱨᱤᱭᱟᱹ ᱢᱮᱱᱛᱮ ᱵᱚ ᱧᱩᱢ ᱫᱟᱲᱮᱭᱟᱭᱟ᱾ ᱮᱣᱟᱨᱰ ᱫᱚᱠᱚ ᱧᱟᱢᱮᱜᱼᱟ 8 ᱥᱤᱰᱩᱞ ᱠᱟᱨᱚᱱ ᱛᱮᱜᱮ, ᱞᱮᱠᱤᱱ 8 ᱥᱤᱰᱩᱞ ᱚᱠᱚᱭᱟᱜ ᱠᱩᱨᱩᱢᱩᱴᱩ ᱛᱮ ᱦᱩᱭᱮᱱᱟ, ᱡᱩᱫᱤ ᱢᱤᱫ ᱦᱚᱲ ᱵᱚ ᱧᱩᱛᱩᱢᱮ ᱠᱷᱟᱱ, ᱚᱠᱚᱭ ᱵᱚ ᱧᱩᱛᱩᱢᱮᱭᱟ? ᱟᱨ ᱵᱟᱝᱠᱷᱟᱱ ᱱᱚᱝᱠᱟ ᱵᱩᱡᱷᱟᱹᱜ ᱠᱟᱱᱟ, ᱱᱚᱣᱟ ᱫᱚ ᱟᱡ ᱛᱮᱜᱮ ᱦᱩᱭᱮᱱᱟ᱾ ᱦᱤᱥᱟᱹ ᱥᱩᱭᱟᱹ ᱠᱟᱨᱚᱱ ᱛᱮ ᱵᱟᱠᱚ ᱨᱚᱲᱮᱫ, ᱪᱮ ᱵᱟᱰᱟᱭ ᱠᱟᱛᱮ ᱦᱚᱸ ᱵᱟᱠᱚ ᱨᱚᱲᱮᱫ, ᱪᱮ ᱱᱚᱣᱟ ᱫᱚ ᱞᱟᱹᱠᱛᱤ ᱜᱮ ᱵᱟᱠᱚ ᱵᱩᱡᱷᱟᱹᱣᱮᱫᱼᱟ ᱪᱮ ᱪᱮᱫ ᱞᱮᱠᱟᱛᱮ ᱮᱭᱤᱴ ᱥᱤᱰᱩᱞ ᱮᱱᱟ᱾ ᱟᱨ ᱵᱟᱭ ᱮᱭᱤᱴ ᱥᱤᱰᱩᱞ ᱠᱚᱜ ᱠᱷᱟᱱ ᱱᱩᱠᱩ ᱢᱟ ᱦᱩᱱᱟᱹᱝ ᱪᱮᱫ ᱦᱚᱸ ᱵᱟᱠᱚ ᱧᱟᱢ ᱠᱮᱭᱟ᱾ ᱛᱚ ᱥᱤᱨᱯᱷᱟᱹ ᱠᱚ ᱧᱟᱢᱮᱫ ᱠᱷᱟᱱ ᱮᱭᱤᱴ ᱥᱤᱰᱩᱞ ᱠᱟᱨᱚᱱ ᱛᱮ, ᱛᱚ ᱮᱭᱤᱴ ᱥᱤᱰᱩᱞ ᱪᱮᱫ ᱞᱮᱠᱟᱛᱮ ᱦᱩᱭᱱᱟ ᱠᱚᱢ ᱥᱮ ᱠᱚᱢ ᱞᱟᱹᱭ ᱚᱰᱚᱠ ᱫᱚᱨᱠᱟᱨ, ᱵᱟᱠᱷᱟᱱ ᱠᱷᱚᱡᱽ ᱯᱟᱲᱛᱟᱞ ᱠᱟᱛᱮ ᱨᱮᱦᱚᱸ ᱛᱚ ᱞᱟᱹᱭ ᱦᱩᱭᱩᱜᱼᱟ᱾ ᱟᱨ ᱵᱟᱝᱠᱷᱟᱱ ᱥᱟᱞᱠᱷᱟᱱ ᱢᱩᱨᱢᱩ ᱠᱚ ᱵᱟᱠᱚ ᱠᱩᱥᱤᱭᱟᱭᱟ᱾ ᱦᱤᱥᱟᱹ ᱥᱩᱭᱟᱹᱛᱮ ᱡᱟᱦᱟᱸᱭ ᱠᱚ ᱠᱩᱥᱤᱭᱟᱭᱟ ᱩᱱᱤᱭᱟᱜ ᱧᱩᱛᱩᱢ ᱨᱮᱦᱚᱸ ᱞᱟᱹᱭ ᱫᱚᱨᱠᱟᱨ ᱯᱨᱚᱢᱟᱱ ᱠᱮ ᱥᱟᱛ᱾ ᱛᱚ ᱱᱚᱣᱟ ᱨᱮ ᱪᱮᱫ ᱯᱮ ᱢᱮᱱᱟ? ᱢᱟᱱᱮ ᱤᱧ ᱫᱚ ᱱᱚᱣᱟ ᱦᱤᱥᱟᱹᱵ ᱛᱮᱫᱚ ᱱᱩᱠᱩ ᱚᱱᱚᱞᱤᱭᱟᱹ ᱜᱤᱧ ᱫᱚᱥᱮᱫ ᱠᱚᱣᱟ ᱡᱮ ᱥᱤᱨᱯᱷᱟᱹᱢ ᱧᱟᱢᱮᱜᱼᱟ ᱚᱠᱚᱭᱟᱜ ᱚᱵᱚᱫᱟᱱ ᱛᱮ? ᱡᱚᱱᱚᱢᱮᱱᱟᱢ, ᱦᱟᱨᱟ ᱵᱩᱨᱩᱭᱮᱱᱟᱢ ᱟᱭᱳ ᱵᱟᱵᱟ ᱚᱵᱚᱫᱟᱱ ᱛᱮ, ᱛᱚ ᱟᱢ ᱵᱟᱵᱟᱣᱟᱜ ᱧᱩᱛᱩᱢ ᱜᱮ ᱵᱟᱢ ᱵᱟᱰᱟᱭᱟ, ᱚᱱᱠᱟᱱ ᱠᱟᱛᱷᱟ ᱦᱩᱭᱩᱜ ᱠᱟᱱᱟ ᱪᱮ ᱵᱟᱝ? ᱵᱤᱞᱠᱩᱞ, ᱵᱤᱞᱠᱩᱞ ᱚᱱᱠᱟᱱ ᱠᱟᱛᱷᱟ ᱜᱮ᱾ ᱢᱟᱱᱮ ᱵᱤᱱᱟ ᱢᱟ ᱵᱟᱯ ᱞᱟᱜ ᱱᱩᱠᱩ ᱫᱚ ᱥᱤᱨᱯᱟᱹ ᱦᱟᱛᱟᱣ ᱠᱚ ᱞᱮᱠᱟᱱ ᱥᱛᱷᱤᱛᱤ ᱰᱮᱵᱷᱞᱚᱯᱚᱜ ᱠᱟᱱᱟ᱾ ᱟᱪᱪᱷᱟ, ᱱᱚᱣᱟ ᱦᱚᱸ ᱟᱨ ᱪᱮᱫ ᱯᱮ ᱵᱤᱪᱟᱹᱨᱟ? ᱢᱟᱲᱟᱝ ᱤᱫᱤᱭᱟᱵᱚ᱾ 5 ᱱᱚᱢᱵᱚᱨ ᱨᱮ ᱢᱟᱥᱮ᱾ 5 ᱱᱚᱢᱵᱚᱨ ᱨᱮᱫᱚ ᱱᱚᱣᱟ ᱚᱞ ᱢᱮᱱᱟᱜᱼᱟ ᱡᱮ ᱟᱵᱚᱨᱮᱱ ᱚᱱᱚᱞᱤᱭᱟᱹ ᱠᱚ ᱥᱟᱦᱤᱛᱭᱚ ᱮᱠᱟᱰᱮᱢᱤ ᱮᱣᱟᱨᱰ ᱠᱚ ᱧᱟᱢᱮᱜᱼᱟ, ᱢᱮᱱᱠᱷᱟᱱ ᱪᱮᱫ ᱠᱚ ᱚᱞᱮᱜᱼᱟ, ᱪᱮᱫ ᱫᱚ ᱵᱟᱝᱟ, ᱥᱚᱢᱟᱡᱽ ᱢᱟ ᱱᱚᱣᱟ ᱨᱮᱭᱟᱜ ᱪᱮᱫ ᱦᱚᱸ ᱞᱟᱵᱷ ᱜᱮ ᱵᱟᱭ ᱧᱟᱢ ᱟᱠᱟᱫᱼᱟ᱾ ᱤᱱᱟᱹᱠᱷᱟᱱ ᱱᱚᱣᱟ ᱫᱚ ᱠᱳᱴᱟ ᱯᱩᱨᱟᱹᱣ ᱨᱮᱭᱟᱜ ᱮᱣᱟᱨᱰ ᱠᱟᱱᱟ, ᱡᱮ 22ᱴᱤ ᱵᱷᱟᱥᱟ 8 ᱥᱤᱰᱩᱞ ᱨᱮ ᱢᱮᱱᱟᱜᱼᱟ᱾ ᱤᱱᱟᱹᱠᱷᱟᱱ ᱥᱟᱱᱛᱟᱞᱤ ᱨᱮ ᱚᱠᱚᱭ ᱵᱚ ᱮᱢᱟᱭᱟ? ᱡᱟᱦᱟᱸᱭ ᱜᱮ ᱮᱢ ᱜᱤᱰᱤᱭᱟᱭ ᱢᱟ, ᱠᱳᱴᱟ ᱛᱚ ᱯᱩᱨᱟᱹᱣ ᱠᱟᱜ ᱢᱟ, fill in the blanks᱾ ᱛᱚ ᱱᱚᱣᱟ ᱦᱚᱸ ᱴᱷᱤᱠ ᱜᱮᱭᱟ ᱛᱚ? ᱦᱳᱭ, ᱦᱳᱭ, ᱴᱷᱤᱠ ᱜᱮᱭᱟ ᱥᱟᱨ, ᱚᱱᱟ ᱜᱮ ᱦᱩᱭᱩᱜ ᱠᱟᱱᱟ, ᱠᱳᱭ ᱫᱤᱥᱟ ᱜᱮ ᱵᱟᱹᱱᱩᱜᱼᱟ ᱚᱞ ᱨᱮᱭᱟᱜ ᱩᱱᱠᱩᱣᱟᱜ᱾ 6 ᱱᱚᱢᱵᱚᱨ ᱯᱚᱭᱮᱱᱴ ᱨᱮᱵᱚ ᱥᱮᱱᱚᱜ ᱠᱟᱱᱟ, ᱵᱟᱨᱤᱯᱚᱫᱟ ᱥᱚᱢᱢᱮᱞᱚᱱ ᱥᱮ ᱥᱚᱢᱟᱡᱽ ᱠᱚ ᱠᱭᱟ ᱥᱟᱸᱫᱮᱥ ᱫᱤᱭᱟ ᱜᱮᱭᱟ? ᱡᱟᱦᱟᱱ ᱥᱟᱸᱫᱮᱥ ᱵᱚ ᱧᱟᱢ ᱟᱠᱟᱫᱼᱟ? ᱪᱮᱫ ᱦᱚᱸ ᱵᱟᱝ ᱜᱮ᱾ ᱡᱤᱨᱳ ᱜᱮᱭᱟ᱾ ᱡᱤᱨᱳ ᱜᱮᱭᱟ ᱥᱟᱸᱫᱮᱥ, ᱵᱚᱨᱚᱝ ᱱᱮᱜᱮᱴᱤᱵᱷ ᱜᱮᱭᱟ᱾ 7 ᱱᱚᱢᱵᱚᱨ, कोई भी लिपि से भाषा और साहित्य महान होता है। अंग्रेजी भाषा की अपनी लिपि नहीं है, मगर भाषा और साहित्य समृद्ध है। तो सम्मेलन में केवल लिपि की बात क्यों हुई? ᱛᱚ ᱱᱚᱣᱟ ᱥᱟᱹᱨᱤ ᱠᱟᱛᱷᱟ ᱠᱟᱱᱟ, ᱠᱷᱟᱹᱞᱤ ᱞᱤᱯᱤ ᱨᱮᱭᱟᱜ ᱚᱞᱪᱤᱠᱤ, ᱚᱞᱪᱤᱠᱤ ᱜᱮ ᱜᱟᱞᱢᱟᱨᱟᱣ ᱦᱩᱭᱮᱱᱟ᱾ ᱦᱳᱭ᱾ ᱥᱟᱹᱨᱤ ᱠᱟᱛᱷᱟ ᱠᱟᱱ ᱜᱮᱭᱟ᱾ ᱨᱟᱡᱽᱵᱷᱟᱥᱟ ᱨᱮᱭᱟᱜ ᱜᱟᱞᱢᱟᱨᱟᱣ ᱵᱟᱭ ᱨᱟᱠᱟᱵ ᱞᱮᱱᱟ᱾ ᱵᱟᱝ᱾ ᱥᱮ ᱥᱟᱦᱤᱛᱭᱚ ᱪᱮᱫ ᱞᱮᱠᱟ ᱨᱮᱵᱚ ᱞᱟᱦᱟᱭᱟ, ᱵᱷᱟᱥᱟ ᱪᱮᱫ ᱞᱮᱠᱟ ᱨᱮᱵᱚ ᱞᱟᱦᱟᱭᱟ, ᱥᱚᱢᱨᱤᱫᱷ ᱟᱵᱚ, ᱠᱷᱟᱹᱞᱤ ᱚ ᱚᱛ ᱚ ᱚᱝ ᱚᱞ ᱜᱮᱵᱚ ᱪᱮᱫᱚᱜᱼᱟ᱾ ᱛᱚ ᱱᱚᱰᱮ ᱫᱚ ᱩᱫᱽᱫᱮᱥᱥᱚ ᱫᱚ ᱡᱟᱦᱟᱸ ᱵᱟᱝ ᱡᱟᱦᱟᱸ ᱯᱚᱱᱚᱛ ᱨᱮ ᱨᱟᱡᱽᱵᱷᱟᱥᱟ ᱵᱮᱱᱟᱣ ᱞᱮᱱᱠᱷᱟᱱ ᱥᱚᱨᱠᱟᱨᱟᱜ ᱜᱚᱲᱚ ᱛᱮ ᱚᱱᱟᱭ ᱞᱟᱦᱟᱜᱼᱟ᱾ ᱚᱱᱟ 8 ᱱᱚᱢᱵᱚᱨ ᱯᱚᱭᱮᱱᱴ ᱨᱮᱦᱚᱸ ᱵᱚ ᱚᱞ ᱟᱠᱟᱫᱼᱟ ᱡᱮ संताली भाषा जब तक किसी प्रदेश अर्थात झारखंड की राजभाषा नहीं बनेगी, तब तक उसको अपने से समृद्ध नहीं किया जा सकता है। अतएव लेखक संघ उसके राजभाषा का पक्षधर है कि नहीं? ᱢᱟᱱᱮ ᱥᱟᱣᱟᱞ ᱫᱚ ᱱᱚᱣᱟ ᱠᱟᱱᱟ, ᱱᱩᱠᱩ ᱥᱟᱱᱛᱟᱞᱤ ᱨᱟᱭᱴᱟᱨᱥ ᱮᱥᱳᱥᱤᱭᱮᱥᱚᱱ ᱠᱚ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ ᱵᱮᱱᱟᱜ ᱢᱟ, ᱱᱚᱣᱟ ᱥᱟᱯᱳᱨᱴ ᱮᱫᱼᱟ ᱠᱚ, ᱵᱟᱠᱚ ᱥᱟᱯᱳᱨᱴ ᱮᱫᱼᱟ, ᱚᱠᱟᱨᱮ ᱢᱮᱱᱟᱜ ᱠᱚᱣᱟ? ᱛᱚ ᱟᱯᱮᱭᱟᱜ ᱦᱤᱥᱟᱹᱵ ᱛᱮ ᱱᱩᱠᱩ ᱫᱚ ᱥᱟᱯᱳᱨᱴ ᱨᱮ ᱵᱟᱹᱱᱩᱜ ᱠᱚ ᱞᱮᱠᱟ ᱜᱮ ᱵᱩᱡᱷᱟᱹᱜ ᱠᱟᱱᱟ᱾ ᱮᱠᱫᱚᱢ ᱛᱮ ᱥᱟᱨ᱾ ᱵᱟᱹᱱᱩᱜ ᱠᱚᱣᱟ, ᱱᱩᱠᱩᱣᱟᱜ ᱮᱡᱮᱱᱰᱟ ᱨᱮ ᱨᱟᱡᱽᱵᱷᱟᱥᱟ ᱨᱮᱭᱟᱜ ᱠᱟᱛᱷᱟ ᱵᱟᱹᱱᱩᱜᱼᱟ ᱚᱠᱟᱴᱟᱜ ᱥᱚᱢᱢᱮᱞᱚᱱ ᱨᱮ᱾ ᱟᱪᱪᱷᱟ, ᱴᱷᱤᱠ ᱜᱮᱭᱟ᱾ 9 ᱱᱚᱢᱵᱚᱨ ᱨᱮᱫᱚ ᱞᱮᱠᱷᱚᱠ ᱥᱚᱝᱜᱷ ᱥᱟᱨᱱᱟ ᱫᱷᱚᱨᱚᱢ ᱠᱳᱰ ᱢᱟᱱᱭᱚᱛᱟ ᱠᱟ ᱯᱚᱠᱥᱫᱷᱚᱨ ᱦᱟᱭ ᱠᱤ ᱱᱟᱦᱤ? ᱱᱚᱰᱮ ᱦᱚᱸ ᱵᱟᱹᱱᱩᱜ ᱠᱚᱜᱮ ᱢᱮᱱ ᱜᱟᱱᱚᱜᱼᱟ᱾ ᱮᱠᱫᱚᱢ᱾ ᱱᱟᱦᱤ ᱦᱟᱭ᱾ ᱠᱟᱨᱚᱱ ᱱᱩᱠᱩᱣᱟᱜ ᱨᱮᱜᱮ ᱥᱟᱹᱨᱤ ᱦᱚᱸ ᱢᱮᱱᱟᱜ ᱠᱚᱣᱟ, ᱥᱟᱨᱱᱟ ᱦᱚᱸ ᱢᱮᱱᱟᱜ ᱠᱚᱣᱟ, ᱢᱮᱱᱠᱷᱟᱱ ᱢᱤᱫᱴᱤᱡ ᱱᱩᱠᱩ ᱥᱟᱨᱱᱟ ᱠᱳᱰ ᱤᱫᱤ ᱠᱟᱛᱮ ᱡᱟᱦᱟᱱᱟᱜ ᱯᱨᱚᱥᱛᱟᱵ ᱵᱟᱹᱱᱩᱜᱼᱟ, ᱛᱤᱥ ᱦᱚᱸ ᱵᱟᱭ ᱦᱩᱭ ᱟᱠᱟᱱᱟ᱾ ᱴᱷᱤᱠ ᱜᱮᱭᱟ, ᱤᱱᱟᱹᱠᱷᱟᱱ ᱱᱚᱰᱮ ᱦᱚᱸᱵᱚ ᱢᱮᱱ ᱫᱟᱲᱮᱭᱟᱜᱼᱟ ᱱᱩᱠᱩ ᱫᱚ ᱫᱷᱚᱨᱚᱢ ᱠᱚᱫᱚ ᱵᱟᱠᱚ ᱞᱟᱹᱠᱛᱤᱜ ᱠᱟᱱᱟ᱾ ᱦᱚᱸ ᱥᱟᱨ, ᱴᱷᱤᱠ ᱜᱮᱭᱟ ᱥᱟᱨ᱾ ᱨᱟᱡᱽᱵᱷᱟᱥᱟ ᱦᱚᱸ ᱵᱟᱠᱚ ᱞᱟᱹᱠᱛᱤᱜ ᱠᱟᱱᱟ᱾ ᱱᱚᱣᱟ ᱨᱮᱭᱟᱜ ᱫᱚ ᱤᱛᱤᱦᱟᱥ ᱦᱚᱸ ᱢᱮᱱᱟᱜᱼᱟ᱾ 1977 ᱥᱟᱞ ᱨᱮ ᱵᱮᱛᱠᱩᱸᱫᱽᱨᱤ ᱰᱟᱹᱦᱤ, ᱡᱷᱟᱲᱜᱨᱟᱢ, ᱳᱭᱮᱥᱴ ᱵᱮᱝᱜᱚᱞ ᱨᱮ ᱜᱩᱨᱩ ᱜᱚᱢᱠᱮ ᱦᱚᱸᱭ ᱛᱟᱦᱮᱸ ᱠᱟᱱᱟ, ᱥᱤᱵᱩ ᱥᱚᱨᱮᱱᱮ ᱛᱟᱦᱮᱸ ᱠᱟᱱᱟ, ᱤᱧ ᱦᱚᱧ ᱛᱟᱦᱮᱸ ᱠᱟᱱᱟ᱾ ᱚᱸᱰᱮ ᱜᱟᱞᱢᱟᱨᱟᱣ ᱦᱩᱭᱮᱱᱟ ᱟᱨ ᱱᱚᱣᱟ ᱠᱚ ᱵᱤᱪᱟᱹᱨ ᱠᱮᱜᱼᱟ ᱱᱚᱣᱟ ᱫᱷᱚᱨᱚᱢ ᱠᱚᱫᱚ ᱵᱟᱵᱚ ᱠᱚᱠᱚᱭᱟ, ᱟᱵᱚ ᱫᱚ ᱚᱞᱪᱤᱠᱤ ᱜᱮᱵᱚ ᱞᱟᱦᱟᱭᱟ᱾ ᱠᱟᱨᱚᱱ ᱫᱷᱚᱨᱚᱢ ᱨᱮ ᱧᱩᱛᱩᱢ ᱨᱮᱭᱟᱜ ᱨᱮᱯᱮᱡ ᱱᱚᱜᱼᱚᱭ ᱮᱦᱚᱵ ᱮᱱᱟ ᱟᱵᱚ ᱛᱟᱞᱟ ᱨᱮᱜᱮ᱾ ᱛᱚ ᱱᱚᱣᱟ ᱵᱚ ᱨᱚᱲ ᱠᱷᱟᱱ ᱱᱟᱹᱠᱩ ᱠᱚ ᱟᱹᱲᱤᱥᱚᱜᱼᱟ, ᱱᱟᱣᱟ ᱵᱚ ᱨᱚᱲ ᱠᱷᱟᱱ ᱱᱟᱹᱠᱩ ᱠᱚ ᱟᱹᱲᱤᱥᱚᱜᱼᱟ᱾ ᱤᱱᱟᱹ ᱠᱷᱟᱱ ᱱᱚᱣᱟ ᱫᱷᱚᱨᱚᱢ ᱢᱟᱱᱚᱛ ᱮᱡᱮᱱᱰᱟ ᱫᱚᱵᱚ ᱰᱨᱚᱯ ᱠᱟᱜᱼᱟ᱾ ᱱᱚᱜᱼᱚ ᱱᱚᱝᱠᱟ ᱦᱩᱭ ᱟᱠᱟᱱᱟ 1977 ᱨᱮ ᱵᱮᱛᱠᱩᱸᱫᱽᱨᱤ ᱰᱟᱹᱦᱤ ᱡᱷᱟᱲᱜᱨᱟᱢ ᱨᱮ᱾ ᱛᱚ ᱱᱩᱠᱩ ᱚᱱᱚᱞᱤᱭᱟᱹ ᱠᱚ ᱟᱨ ᱢᱟᱨᱟᱝ ᱢᱟᱨᱟᱝ ᱵᱤᱫᱽᱣᱟᱱ ᱠᱚ, ᱜᱩᱨᱩ ᱜᱚᱢᱠᱮ ᱠᱚᱦᱚᱸ ᱚᱱᱟ ᱞᱮᱵᱮᱞ ᱨᱮᱜᱮ ᱢᱮᱱᱟᱜ ᱠᱚᱣᱟ᱾ ᱧᱩᱛᱩᱢ ᱨᱮᱭᱟᱜ ᱚᱯᱚᱨ ᱠᱟᱨᱚᱱ ᱛᱮ ᱚᱠᱟ ᱧᱩᱛᱩᱢ ᱦᱚᱸ ᱟᱞᱚᱢ ᱞᱟᱦᱟᱭᱟ, ᱛᱷᱤᱨ ᱠᱚᱜ ᱢᱮ᱾ ᱛᱚ ᱞᱮᱠᱤᱱ ᱞᱮᱠᱷᱚᱠ ᱥᱚᱝᱜᱷᱚ ᱥᱟᱨᱱᱟ ᱫᱷᱚᱨᱚᱢ ᱠᱳᱰ ᱫᱚ ᱵᱟᱭ ᱥᱟᱯᱳᱨᱴᱮᱜᱼᱟ, ᱱᱚᱣᱟ ᱵᱚ ᱢᱮᱱ ᱫᱟᱲᱮᱭᱟᱜᱼᱟ᱾ ᱦᱳᱭ ᱥᱟᱨ, ᱢᱮᱱ ᱫᱟᱲᱮᱭᱟᱜᱼᱟ᱾ ᱟᱪᱪᱷᱟ, 10 ᱱᱚᱢᱵᱚᱨ, लेखक संघ का आदिवासी एजेंडा क्या है? बृहद एकजुटता का प्रारूप क्या है? समाज सुधार की अनिवार्यता और क्षेत्र क्या है? संताली लेखक संघ प्रगतिशील सोच रखता है या रूढ़िवादी सोच का कठपुतली है? ᱛᱚ ᱱᱩᱠᱩᱣᱟᱜ ᱫᱚ ᱮᱡᱮᱱᱰᱟ ᱵᱤᱦᱤᱱ ᱜᱮᱭᱟ ᱠᱚ ᱢᱮᱱ ᱜᱟᱱᱚᱜᱼᱟ, ᱟᱨ ᱱᱩᱠᱩ ᱫᱚ ᱢᱟᱨᱮ ᱩᱭᱦᱟᱹᱨ ᱢᱟᱨᱮ ᱰᱟᱦᱟᱨ ᱨᱮᱜᱮ ᱢᱮᱱᱟᱜ ᱠᱚᱣᱟ᱾ ᱱᱚᱝᱠᱟ ᱜᱮᱛᱚ? ᱦᱳᱭ, ᱦᱳᱭ, ᱱᱚᱝᱠᱟ ᱜᱮ᱾ ᱦᱚᱸ ᱥᱟᱨ, ᱦᱚᱸ, ᱱᱚᱝᱠᱟ ᱜᱮ᱾ 11 ᱱᱚᱢᱵᱚᱨ ᱨᱮ, राष्ट्रपति को मंच में पाकर लेखक संघ ने देश के आदिवासियों को क्या संदेश दिया, या दोनों ने मिलकर टाइम पास किया, ऐतिहासिक अवसर को बर्बाद किया? ᱢᱟᱱᱮ ᱞᱮᱠᱷᱚᱠ ᱠᱚᱣᱟᱜ ᱥᱚᱝᱜᱚᱴᱷᱚᱱ ᱨᱮ ᱵᱷᱟᱨᱚᱛ ᱨᱤᱱᱤᱡ ᱨᱟᱥᱴᱨᱚᱯᱚᱛᱤ ᱦᱮᱡ ᱞᱮᱱᱟᱭ, ᱛᱚ ᱞᱮᱠᱷᱚᱠ ᱥᱚᱝᱜᱷᱚᱣᱟᱜ ᱩᱫᱮᱥᱥᱚ ᱛᱟᱦᱮᱱ ᱫᱚᱨᱠᱟᱨ ᱛᱟᱦᱮᱸ ᱠᱟᱱᱟ ᱡᱮ ᱵᱷᱟᱨᱚᱛ ᱨᱤᱱ ᱟᱹᱫᱤᱵᱟᱹᱥᱤ ᱥᱚᱢᱟᱡᱽ ᱢᱤᱫᱴᱟᱝ ᱥᱟᱸᱫᱮᱥᱮ ᱮᱢᱟ ᱠᱚᱣᱟ, ᱟᱨ ᱵᱟᱝᱠᱷᱟᱱ ᱨᱟᱥᱴᱨᱚᱯᱚᱛᱤ ᱜᱮ ᱢᱤᱫᱴᱟᱝ ᱥᱟᱸᱫᱮᱥᱮ ᱮᱢᱟ ᱠᱚᱣᱟ, ᱟᱨ ᱵᱟᱝᱠᱷᱟᱱ ᱞᱮᱠᱷᱚᱠ ᱥᱚᱝᱜᱷ ᱟᱨ ᱨᱟᱥᱴᱨᱚᱯᱚᱛᱤ ᱢᱮᱥᱟ ᱠᱟᱛᱮ ᱡᱟᱦᱟᱱ ᱢᱤᱫᱴᱟᱝ ᱥᱟᱸᱫᱮᱥ ᱠᱤᱱ ᱪᱟᱞ ᱠᱮᱭᱟ᱾ ᱛᱚ ᱚᱱᱠᱟ ᱢᱟ ᱪᱮᱫ ᱦᱚᱸ ᱵᱟᱭ ᱦᱩᱭ ᱞᱮᱱᱟ, ᱢᱤᱫ ᱞᱮᱠᱟ ᱤᱛᱤᱦᱟᱥᱤᱠ ᱢᱤᱫᱴᱟᱝ ᱢᱚᱠᱟ ᱵᱚ ᱟᱫ ᱠᱮᱜᱼᱟ᱾ ᱴᱷᱤᱠ ᱜᱮᱭᱟ ᱛᱚ ᱱᱚᱣᱟ ᱦᱚᱸ? ᱦᱳᱭ, ᱴᱷᱤᱠ ᱜᱮᱭᱟ ᱥᱟᱨ᱾ ᱚᱱᱟᱜᱮ ᱢᱮᱱ᱾ ᱦᱚᱸ, ᱴᱷᱤᱠ ᱜᱮᱭᱟ ᱜᱚᱢᱠᱮ, ᱴᱷᱤᱠ ᱜᱮᱭᱟ᱾ ᱟᱠᱷᱨᱤ ᱯᱚᱭᱮᱱᱴ ᱫᱚ ᱚᱞ ᱟᱠᱟᱱᱟ, यदि राष्ट्रपति ने बारिपदा में कहा कि संताली लेखक और मारे माझी परगना आदि ने अब तक समाज को बचाने का मार्गदर्शन किया है, तो यह क्या है, कहाँ तक सच या झूठ है? ᱟᱫᱚ ᱱᱚᱣᱟ ᱯᱚᱭᱮᱱᱴ ᱫᱚ ᱮᱦᱚᱵ ᱨᱮ ᱟᱹᱰᱤ ᱜᱷᱟᱹᱲᱤᱡ ᱠᱚ ᱪᱟᱨᱪᱟ ᱠᱮᱜᱼᱟ ᱡᱮ ᱨᱟᱥᱴᱨᱚᱯᱚᱛᱤ ᱱᱩᱠᱩᱭ ᱥᱟᱨᱦᱟᱣ ᱠᱮᱫ ᱠᱚᱣᱟ, ᱱᱚᱣᱟ ᱫᱚ ᱱᱤᱛᱚᱜ ᱥᱛᱷᱟᱯᱤᱛ ᱮᱱᱟ, ᱢᱟᱹᱡᱷᱤ ᱯᱟᱨᱜᱟᱱᱟ ᱦᱚᱸ ᱟᱨ ᱚᱱᱚᱞᱤᱭᱟᱹ ᱦᱚᱸ᱾ ᱞᱮᱠᱤᱱ ᱱᱩᱠᱩ ᱫᱚ ᱥᱚᱢᱟᱡᱽ ᱵᱟᱧᱪᱟᱣ ᱠᱚᱫᱚ ᱠᱚ ᱵᱟᱝ ᱠᱟᱱᱟ, ᱥᱚᱝᱵᱤᱫᱷᱟᱱ ᱵᱟᱧᱪᱟᱣ ᱠᱚᱦᱚᱸ ᱠᱚ ᱵᱟᱝ ᱠᱟᱱᱟ᱾ ᱟᱨ ᱚᱱᱟᱛᱮ ᱟᱵᱚ ᱥᱮᱸᱜᱮᱞ ᱫᱚ ᱱᱚᱣᱟ ᱫᱚ ᱵᱟᱵᱚ ᱥᱟᱯᱳᱨᱴᱮᱜᱼᱟ᱾ ᱢᱮᱱ ᱞᱮᱠᱷᱟᱱ ᱱᱚᱣᱟ ᱫᱚ ᱱᱤᱨᱟᱥᱟᱡᱚᱱᱚᱠ, ᱱᱟᱠᱟᱨᱟᱛᱢᱚᱠ ᱢᱟᱢᱞᱟ ᱠᱟᱱᱟ᱾ ᱴᱷᱤᱠ ᱜᱮᱭᱟ? ᱦᱳᱭ ᱥᱟᱨ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱛᱚ ᱢᱚᱴᱟᱢᱩᱴᱤ ᱱᱚᱜᱼᱚᱭ ᱡᱮᱛᱮ ᱯᱚᱭᱮᱱᱴ ᱨᱮᱵᱚ ᱜᱟᱞᱢᱟᱨᱟᱣ ᱠᱮᱜᱼᱟ᱾ ᱟᱫᱚ 26 ᱛᱟᱹᱨᱤᱠᱷ ᱟᱯᱮ ᱠᱚ ᱥᱚᱝᱵᱤᱫᱷᱟᱱ ᱫᱤᱵᱚᱥ ᱡᱟᱭᱜᱟ ᱡᱟᱭᱜᱟ ᱨᱮᱵᱚ ᱯᱟᱞᱚᱱ ᱢᱟ, ᱟᱨ ᱱᱚᱣᱟ ᱠᱚ ᱥᱟᱢᱴᱟᱣ ᱠᱟᱛᱮ ᱚᱞ ᱨᱟᱠᱟᱵ ᱯᱮ᱾ ᱮᱱᱟᱝ ᱫᱚᱧ ᱢᱮᱱ ᱞᱟᱜᱼᱟ, ᱤᱧ ᱚᱞ ᱠᱟᱛᱮ ᱱᱟᱜ ᱰᱨᱟᱯᱷᱴ ᱤᱧ ᱮᱢᱟ ᱯᱮᱭᱟ᱾ ᱤᱧ ᱱᱤᱛ ᱚᱞ ᱠᱟᱛᱮ ᱰᱨᱟᱯᱷᱴ ᱵᱟᱹᱧ ᱮᱢᱟ ᱯᱮᱭᱟ, ᱠᱟᱨᱚᱱ ᱵᱟᱠᱷᱟᱱ ᱫᱚ ᱥᱟᱞᱠᱷᱟᱱ ᱢᱩᱨᱢᱩ ᱵᱷᱟᱨᱥᱮᱥ ᱫᱨᱚᱯᱚᱫᱤ ᱢᱩᱨᱢᱩ ᱨᱚᱯᱚᱜ ᱦᱩᱭᱩᱜᱼᱟ᱾ ᱟᱨ ᱟᱯᱮ ᱫᱚ ᱜᱚᱴᱟ ᱯᱮ ᱞᱟᱹᱭ ᱟᱥᱮᱱᱟ, ᱚ, ᱜᱚᱢᱠᱮ ᱜᱮᱛᱚᱭ ᱮᱢ ᱟᱠᱟᱣᱟᱫ ᱞᱮᱭᱟ, ᱚᱱᱟ ᱜᱮᱛᱚ ᱜᱚᱴᱟ ᱞᱮ ᱪᱟᱢᱠᱟᱣᱮᱜᱼᱟ᱾ ᱱᱚᱣᱟ ᱵᱟᱭ ᱴᱷᱤᱠᱚᱜᱼᱟ, ᱦᱳᱭ᱾ ᱴᱷᱤᱠ᱾ ᱟᱯᱮ ᱞᱮᱠᱟᱛᱮ ᱱᱚᱣᱟ ᱯᱚᱭᱮᱱᱴ ᱠᱚ ᱪᱮᱛᱟᱱ ᱨᱮ ᱵᱤᱪᱟᱹᱨ ᱠᱟᱛᱮ ᱚᱞ ᱯᱮ᱾ ᱟᱵᱚᱣᱟᱜ ᱩᱫᱽᱫᱮᱥᱥᱚ ᱫᱚ ᱪᱮᱫ? ᱵᱟᱨᱤᱯᱟᱫᱟ ᱨᱮ ᱱᱚᱣᱟ ᱛᱟᱹᱨᱤᱠᱷ ᱨᱮ ᱟᱹᱰᱤ ᱵᱮᱥ ᱦᱩᱭ ᱠᱚᱜᱼᱟ, ᱵᱟᱭ ᱦᱩᱭ ᱞᱮᱱᱟ᱾ ᱱᱚᱣᱟ ᱨᱮᱭᱟᱜ ᱟᱞᱮᱭᱟᱜ ᱟᱹᱰᱤ ᱟᱯᱥᱳᱥ ᱢᱮᱱᱟᱜᱼᱟ᱾ ᱠᱟᱨᱚᱱ ᱟᱹᱫᱤᱵᱟᱹᱥᱤ ᱥᱚᱢᱟᱡᱽ ᱫᱚ ᱱᱤᱛ ᱥᱚᱝᱵᱤᱫᱷᱟᱱ, ᱟᱭᱤᱱ, ᱦᱤᱭᱩᱢᱮᱱ ᱨᱟᱭᱤᱴᱥ ᱵᱟᱭ ᱵᱟᱛᱟᱣᱮᱫ, ᱡᱚᱱᱚᱛᱚᱱᱛᱨᱚ ᱦᱚᱸ ᱵᱟᱭ ᱵᱟᱛᱟᱣᱮᱫ᱾ ᱟᱨ ᱱᱚᱣᱟ ᱞᱟᱹᱜᱤᱫ ᱫᱟᱭᱤ ᱫᱚ ᱥᱤᱫᱷᱟᱹ ᱥᱤᱫᱷᱟᱹ ᱢᱟᱹᱡᱷᱤ ᱯᱟᱨᱜᱟᱱᱟ ᱵᱮᱵᱚᱥᱛᱷᱟ᱾ ᱟᱨ ᱱᱚᱣᱟ ᱥᱩᱫᱷᱟᱹᱨ ᱠᱟᱹᱢᱤ ᱦᱩᱱᱟᱹᱝ ᱠᱚ ᱫᱟᱲᱮᱭᱟᱜᱼᱟ ᱚᱱᱚᱞᱤᱭᱟᱹ ᱠᱚ᱾ ᱛᱚ ᱱᱩᱠᱩ ᱦᱚᱸ ᱢᱟᱨᱮ ᱩᱭᱦᱟᱹᱨ ᱢᱟᱨᱮ ᱰᱟᱦᱟᱨ ᱣᱟᱞᱟ ᱠᱟᱱᱟ ᱠᱚ᱾ ᱱᱤᱛ ᱦᱟᱹᱵᱤᱡ ᱪᱮᱫ ᱜᱮᱠᱚ ᱚᱞ ᱟᱠᱟᱫᱼᱟ, ᱥᱚᱢᱟᱡᱽ ᱞᱟᱹᱜᱤᱫ ᱫᱚ ᱪᱮᱫ ᱦᱚᱸ ᱞᱟᱵᱷᱠᱟᱨᱤ ᱵᱟᱭ ᱦᱩᱭ ᱟᱠᱟᱱᱟ᱾ ᱛᱚ ᱨᱟᱥᱴᱨᱚᱯᱚᱛᱤ ᱱᱩᱠᱩ ᱠᱚᱜᱮ ᱥᱟᱨᱦᱟᱣᱮᱫ ᱠᱚ ᱠᱷᱟᱱ ᱟᱞᱮ ᱢᱟ ᱟᱹᱰᱤ ᱪᱤᱱᱛᱟᱹ ᱨᱮᱞᱮ ᱧᱩᱨ ᱟᱠᱟᱱᱟ᱾ ᱟᱨ ᱪᱤᱱᱛᱟᱹ ᱫᱚ ᱟᱹᱰᱤ ᱢᱟᱨᱟᱝ ᱪᱤᱱᱛᱟᱹ ᱠᱟᱱᱟ᱾ ᱥᱚᱢᱟᱡᱽ ᱮ ᱜᱩᱡᱩᱜ ᱠᱟᱱᱟ, ᱫᱤᱱ ᱜᱮ ᱜᱩᱡᱩᱜ ᱠᱟᱱᱟᱭ᱾ ᱟᱨ ᱚᱱᱠᱟᱱ ᱥᱚᱢᱚᱭ ᱨᱮ ᱜᱚᱜᱚᱡ ᱠᱚᱢ ᱥᱟᱨᱦᱟᱣ ᱠᱚᱣᱟ, ᱤᱱᱟᱹᱠᱷᱟᱱ ᱥᱮᱸᱜᱮᱞ ᱫᱚ ᱵᱟᱭ ᱵᱚᱨᱫᱟᱥ ᱜᱮᱭᱟ᱾ ᱪᱮᱫᱟᱜ ᱵᱟᱭ ᱵᱚᱨᱫᱟᱥᱟ? ᱥᱮᱸᱜᱮᱞ ᱥᱤᱧ ᱧᱤᱫᱟᱹ ᱥᱚᱢᱟᱡᱽ ᱵᱟᱧᱪᱟᱣ ᱞᱟᱹᱜᱤᱫ ᱮ ᱠᱟᱹᱢᱤ ᱠᱟᱱᱟ᱾ ᱟᱨ ᱟᱹᱰᱤ ᱠᱚᱥᱴᱚᱠᱟᱨᱤ ᱠᱟᱹᱢᱤ ᱠᱟᱹᱢᱤ ᱠᱟᱱᱟ᱾ ᱟᱨ ᱚᱱᱠᱟᱱ ᱡᱚᱦᱚᱜ ᱡᱩᱫᱤ ᱥᱚᱝᱵᱤᱫᱷᱟᱱ ᱦᱚᱸ ᱵᱟᱝ ᱵᱟᱧᱪᱟᱜ ᱢᱟ, ᱡᱚᱱᱚᱛᱚᱱᱛᱨᱚ ᱦᱚᱸ ᱟᱞᱚ ᱵᱟᱧᱪᱟᱜ ᱢᱟ, ᱥᱚᱢᱟᱡᱽ ᱦᱚᱸ ᱟᱞᱚ ᱵᱟᱧᱪᱟᱜ ᱢᱟ, ᱱᱚᱝᱠᱟᱱᱟᱜ ᱠᱟᱹᱢᱤ ᱡᱟᱦᱟᱸᱭ ᱜᱮ ᱠᱟᱹᱢᱤ, ᱡᱟᱦᱟᱸ ᱛᱤᱱᱟᱹᱜ ᱢᱟᱨᱟᱝ ᱪᱮ ᱦᱩᱰᱤᱧ ᱯᱚᱫ ᱠᱷᱚᱡ, ᱚᱱᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱟᱭ ᱠᱩᱥᱤᱭᱟᱜᱼᱟ᱾ ᱛᱚᱵᱮ ᱱᱚᱣᱟ ᱜᱮ ᱠᱟᱛᱷᱟ᱾ ᱛᱚ ᱱᱚᱜᱼᱚᱭ 10 ᱥᱟᱰᱮ ᱠᱟᱛᱮ 7 ᱢᱤᱱᱤᱴ ᱦᱩᱭᱱᱟ᱾ ᱟᱫᱚ ᱠᱷᱮᱞᱟ ᱢᱟᱥᱴᱟᱨ ᱛᱟᱵᱚ ᱢᱟ ᱟᱵᱚᱣᱟᱜ ᱡᱩᱢᱤᱫ ᱵᱟᱠᱷᱮᱬ ᱠᱚ ᱦᱩᱭᱩᱜ ᱢᱟ᱾ ᱟᱨ ᱡᱩᱫᱤ ᱱᱚᱣᱟ ᱪᱮᱛᱟᱱ ᱨᱮ ᱡᱟᱦᱟᱸᱭ ᱠᱚ ᱨᱚᱲ ᱥᱟᱱᱟ ᱯᱮ ᱠᱷᱟᱱ ᱵᱚ ᱟᱸᱡᱚᱢ ᱫᱟᱲᱮᱭᱟᱯᱮᱭᱟ᱾ ᱟᱨ ᱚᱱᱮ ᱫᱟᱜ ᱣᱟᱞᱟ ᱠᱟᱛᱷᱟ, ᱡᱟᱦᱟᱸ ᱵᱮᱨᱮᱞ ᱫᱟᱜ ᱛᱮ ᱵᱚᱸᱜᱟ ᱵᱩᱨᱩ, ᱟᱯᱮ ᱱᱚᱣᱟ ᱫᱚ ᱟᱹᱰᱤ ᱯᱚᱡᱤᱴᱤᱵᱷ ᱦᱟᱛᱟᱣ ᱯᱮ ᱡᱮ ᱵᱷᱟᱨᱚᱛ ᱨᱤᱱᱤᱡ ᱯᱨᱮᱥᱤᱰᱮᱱᱴ ᱟᱵᱚᱣᱟᱜ ᱵᱮᱨᱮᱞ ᱫᱟᱜ ᱵᱚᱸᱜᱟ ᱵᱩᱨᱩᱭ ᱦᱟᱭᱞᱟᱭᱤᱴ ᱠᱟᱫᱟ, ᱡᱟᱵᱠᱤ 99% ᱫᱚ ᱦᱟᱺᱰᱤ ᱪᱚᱰᱚᱨ ᱨᱮᱜᱮ ᱢᱮᱱᱟᱜ ᱠᱚᱣᱟ᱾ ᱛᱚ 1% ᱦᱚᱲᱟᱜ ᱠᱟᱹᱢᱤ ᱵᱤᱪᱟᱹᱨ ᱚᱱᱟ ᱱᱤᱛ ᱦᱟᱭᱞᱟᱭᱤᱴ ᱮᱱᱟ, ᱟᱨ 99% ᱦᱚᱲ ᱦᱟᱺᱰᱤ ᱵᱚᱸᱜᱟ ᱠᱚᱣᱟᱜ ᱠᱟᱛᱷᱟ ᱢᱟ ᱵᱟᱭ ᱨᱚᱲ ᱞᱟᱜᱼᱟ, ᱞᱟᱡᱟᱣ ᱛᱮ, ᱵᱚᱛᱚᱨ ᱛᱮ, ᱵᱟᱹᱲᱤᱡ ᱜᱮᱭᱟ ᱢᱮᱱᱛᱮ᱾ ᱟᱡ ᱦᱚᱸᱭ ᱵᱟᱰᱟᱭᱟ ᱱᱚᱣᱟ ᱵᱟᱹᱲᱤᱡ ᱜᱮᱭᱟ, ᱦᱟᱺᱰᱤ ᱱᱤᱥᱟᱹ ᱠᱟᱱᱟ᱾ ᱵᱟᱠᱷᱟᱱᱮ ᱨᱚᱲ ᱠᱮᱭᱟ ᱦᱩᱱᱟᱹᱝ, ᱦᱟᱺᱰᱤ ᱜᱮᱵᱚ ᱵᱚᱸᱜᱟᱭᱟ, ᱵᱮᱨᱮᱞ ᱫᱟᱜ ᱠᱚᱫᱚ ᱟᱞᱚᱯᱮ ᱮᱦᱚᱵᱟ᱾ ᱟᱡ ᱞᱮᱠᱟᱛᱮ ᱨᱚᱲ ᱠᱟᱫᱟᱭ, ᱞᱮᱠᱤᱱ ᱤᱧᱟᱹᱜ ᱦᱤᱥᱟᱹᱵ ᱛᱮᱫᱚ ᱵᱮᱨᱮᱞ ᱫᱟᱜ ᱮ ᱪᱟᱢᱯᱤᱭᱟᱱ ᱠᱟᱫᱮᱭᱟ, ᱵᱮᱨᱮᱞ ᱫᱟᱜ ᱮ ᱥᱟᱢᱟᱝ ᱠᱟᱫᱮᱭᱟ᱾ ᱟᱨ ᱩᱱᱤᱭᱟᱜ ᱤᱪᱪᱷᱟᱹ ᱛᱮᱫᱚ ᱵᱟᱭ ᱜᱟᱱᱚᱜᱼᱟ᱾ ᱡᱟᱦᱟᱸ ᱵᱮᱥ ᱡᱤᱱᱤᱥ ᱫᱚ ᱛᱮᱦᱮᱧ ᱵᱟᱝᱠᱷᱟᱱ ᱜᱟᱯᱟ ᱛᱤᱸᱜᱩᱱ ᱜᱮᱭᱟ ᱥᱮ, ᱟᱨ ᱵᱟᱹᱲᱤᱡᱟᱜ ᱦᱚᱸ ᱛᱮᱦᱮᱧ ᱵᱟᱝᱠᱷᱟᱱ ᱜᱟᱯᱟ ᱜᱩᱡᱩᱜ ᱜᱮᱭᱟ᱾ ᱴᱷᱤᱠ ᱜᱮᱭᱟ, ᱢᱟ ᱟᱹᱰᱤ ᱜᱟᱱ ᱡᱮᱛᱮ ᱯᱚᱭᱮᱱᱴ ᱨᱮᱵᱚ ᱜᱟᱞᱢᱟᱨᱟᱣ ᱠᱮᱜᱼᱟ᱾ ᱟᱯᱮ ᱱᱚᱣᱟ ᱵᱤᱪᱟᱹᱨ ᱯᱮ, ᱜᱟᱯᱟ ᱥᱮᱛᱟᱜ ᱦᱚᱸ ᱛᱷᱚᱲᱟ ᱱᱚᱣᱟ ᱠᱟᱛᱷᱟ ᱪᱮᱛᱟᱱ ᱨᱮᱵᱚ ᱪᱟᱨᱪᱟ ᱧᱚᱜᱟ, ᱛᱟᱠᱤ 26 ᱛᱟᱹᱨᱤᱠᱷ ᱥᱚᱝᱵᱤᱫᱷᱟᱱ ᱫᱤᱵᱚᱥ ᱦᱤᱞᱳᱜ ᱵᱮᱥ ᱥᱟᱺᱦᱤᱡ ᱟᱯᱮ ᱟᱯᱮᱭᱟᱜ ᱠᱟᱛᱷᱟ ᱠᱚᱯᱮ ᱥᱟᱢᱟᱝ ᱫᱟᱲᱮᱭᱟᱜᱼᱟ᱾ ᱟᱨ ᱱᱚᱣᱟ ᱥᱳᱥᱟᱞ ᱢᱤᱰᱤᱭᱟ ᱟᱨ ᱯᱨᱤᱱᱴ ᱢᱤᱰᱤᱭᱟ, ᱤᱞᱮᱠᱴᱨᱚᱱᱤᱠᱥ ᱠᱚᱨᱮ ᱪᱟᱨᱪᱟ ᱨᱮᱭᱟᱜ ᱵᱤᱥᱚᱭ ᱵᱚ ᱵᱮᱱᱟᱣᱟ᱾ ᱡᱮ ᱵᱟᱨᱤᱯᱟᱫᱟ ᱨᱮ ᱟᱵᱚ ᱢᱤᱫᱴᱟᱝ ᱟᱹᱰᱤ ᱢᱟᱨᱟᱝ ᱪᱟᱱᱥ ᱵᱚ ᱯᱩᱪᱩᱡ ᱠᱮᱜᱼᱟ᱾ ᱵᱷᱟᱨᱚᱛ ᱨᱮᱱ ᱟᱹᱫᱤᱵᱟᱹᱥᱤ ᱢᱟᱱᱣᱟ ᱟᱨ ᱥᱟᱱᱛᱟᱞ ᱢᱟᱱᱣᱟ ᱞᱟᱦᱟᱜ ᱨᱮᱭᱟᱜ, ᱢᱟᱱᱮ, ᱱᱚᱣᱟ ᱫᱚ ᱱᱚᱝᱠᱟᱱ ᱢᱟᱢᱞᱟ ᱠᱟᱱᱟ᱾ ᱫᱮᱠᱷᱚ, ᱨᱟᱥᱴᱨᱚᱯᱚᱛᱤ ᱟᱵᱚᱭᱤᱡ ᱠᱟᱱᱟᱭ, ᱟᱵᱚ ᱛᱟᱞᱟᱨᱮ ᱦᱮᱡ ᱠᱟᱱᱟᱭ᱾ ᱢᱟᱹᱡᱷᱤ ᱯᱟᱨᱜᱟᱱᱟ ᱦᱚᱸ ᱟᱵᱚᱨᱮᱱ ᱠᱟᱱᱟ ᱠᱚ, ᱚᱱᱚᱞᱤᱭᱟᱹ ᱦᱚᱸ ᱟᱵᱚᱨᱮᱱ ᱠᱟᱱᱟ ᱠᱚ᱾ ᱛᱚ ᱱᱚᱣᱟ ᱢᱤᱫ ᱞᱮᱠᱟᱱᱟᱜ ᱟᱹᱰᱤ ᱢᱟᱨᱟᱝ ᱴᱨᱟᱭᱮᱝᱜᱮᱞ ᱠᱟᱱᱟ᱾ ᱢᱮᱱᱠᱷᱟᱱ ᱱᱚᱣᱟ ᱴᱨᱟᱭᱮᱝᱜᱮᱞ ᱟᱵᱚ ᱵᱟᱧᱪᱟᱜ ᱟᱨ ᱞᱟᱦᱟᱜ ᱵᱚᱫᱚᱞ ᱟᱵᱚ ᱜᱩᱡᱩᱜ ᱟᱨ ᱛᱟᱭᱚᱢᱚᱜ ᱥᱮᱫ ᱵᱚ ᱰᱷᱟᱠᱟ ᱠᱟᱱᱟ᱾ ᱛᱚ ᱱᱚᱣᱟ ᱠᱟᱛᱷᱟ ᱪᱟᱨᱪᱟ ᱨᱮ ᱟᱹᱜᱩᱭ ᱫᱚ ᱫᱚᱨᱠᱟᱨ ᱠᱟᱱ ᱜᱮᱭᱟ ᱥᱚᱢᱟᱡᱽ ᱨᱮ᱾ ᱱᱩᱱᱟᱹᱜ ᱢᱟᱨᱟᱝ ᱚᱵᱚᱥᱚᱨ ᱟᱵᱚ ᱵᱚ ᱟᱫ ᱠᱮᱜᱼᱟ᱾ ᱥᱟᱨᱱᱟ ᱫᱷᱚᱨᱚᱢ ᱠᱳᱰ ᱦᱚᱸ ᱦᱩᱱᱟᱹᱝ ᱥᱟᱯᱷᱟ ᱞᱟᱹᱭ ᱨᱟᱠᱟᱵ ᱞᱮᱱᱠᱷᱟᱱ, ᱥᱟᱱᱛᱟᱞᱤ ᱨᱟᱡᱽ ᱵᱷᱟᱥᱟ ᱡᱷᱟᱲᱠᱷᱚᱸᱰ ᱨᱮ ᱵᱮᱱᱟᱜ ᱢᱟ ᱥᱟᱯᱷᱟ ᱞᱟᱹᱭ ᱨᱟᱠᱟᱵ ᱞᱮᱱᱠᱷᱟᱱ ᱪᱮᱫ ᱵᱟᱹᱲᱤᱡ ᱠᱚᱜᱼᱟ? ᱟᱨ ᱱᱤᱥᱟᱹ ᱠᱚᱵᱚ ᱵᱟᱹᱜᱤᱭᱟ, ᱱᱤᱛᱚᱜ ᱵᱮᱨᱮᱞ ᱫᱟᱜ ᱛᱮᱵᱚ ᱵᱚᱸᱜᱟ ᱵᱩᱨᱩᱜᱼᱟ, ᱪᱮᱫ ᱵᱟᱹᱲᱤᱡ ᱠᱚᱜᱼᱟ? ᱟᱫᱚ ᱟᱵᱚᱣᱟᱜ ᱥᱚᱢᱟᱡᱽ ᱨᱮᱫᱚ ᱥᱟᱦᱚᱥ ᱵᱟᱹᱱᱩᱜᱼᱟ᱾ ᱞᱮᱠᱷᱚᱠ ᱟᱨ ᱠᱚᱵᱤ ᱠᱚᱦᱚᱸ ᱤᱧᱟᱹᱜ ᱦᱤᱥᱟᱹᱵ ᱛᱮᱫᱚ ᱠᱚ ᱵᱮᱠᱟᱨ ᱜᱮᱭᱟ᱾ ᱯᱨᱮᱢᱪᱟᱸᱫᱽ ᱦᱤᱱᱫᱤ ᱥᱟᱦᱤᱛᱭᱚ ᱨᱤᱱᱤᱡ ᱟᱹᱰᱤ ᱢᱟᱨᱟᱝ ᱵᱮᱠᱛᱤᱛᱛᱚ, ᱩᱱᱤ ᱞᱟᱹᱭ ᱟᱠᱟᱫᱼᱟᱭ ᱡᱮ ᱯᱚᱨᱚᱢᱯᱚᱨᱟ ᱧᱩᱛᱩᱢ ᱛᱮ ᱡᱟᱦᱟᱸ ᱛᱤᱱᱟᱹᱜ ᱢᱟᱨᱟᱝ ᱜᱮ ᱵᱟᱹᱲᱤᱡ, ᱚᱱᱟ ᱡᱤᱣᱤᱫ ᱫᱚᱦᱚ ᱫᱚ ᱵᱟᱹᱲᱤᱡ ᱜᱮᱭᱟ᱾ ᱵᱟᱹᱲᱤᱡ ᱡᱤᱱᱤᱥ ᱯᱚᱨᱚᱢᱯᱚᱨᱟ ᱧᱩᱛᱩᱢ ᱛᱮ ᱡᱤᱣᱤᱫ ᱮᱢ ᱫᱚᱦᱚᱭᱮᱜᱼᱟ, ᱚᱱᱭᱟᱭ, ᱚᱛᱛᱟᱪᱟᱨ, ᱥᱳᱥᱚᱱ, ᱚᱱᱟ ᱫᱚ ᱵᱤᱞᱠᱩᱞ ᱵᱟᱹᱲᱤᱡ ᱡᱤᱱᱤᱥ ᱠᱟᱱᱟ, ᱪᱟᱵᱟᱭ ᱛᱮᱜᱮ ᱦᱩᱭᱩᱜᱼᱟ᱾ ᱛᱚ ᱚᱱᱠᱟ ᱜᱮ ᱦᱟᱺᱰᱤ, ᱰᱟᱸᱰᱚᱢ, ᱵᱟᱨᱚᱱ, ᱰᱟᱹᱱ ᱯᱟᱱᱛᱮ, ᱪᱮᱫ ᱠᱚᱪᱚ ᱟᱵᱚᱣᱟᱜ ᱨᱩᱢᱩᱜ ᱵᱩᱞᱩᱜ ᱠᱚ, ᱱᱚᱣᱟ ᱠᱚᱫᱚ ᱯᱚᱨᱚᱢᱯᱚᱨᱟ ᱧᱩᱛᱩᱢ ᱛᱮ ᱵᱟᱹᱲᱤᱡ ᱡᱤᱱᱤᱥ ᱠᱚ ᱜᱚᱜ ᱟᱹᱜᱩ ᱟᱠᱟᱫ, ᱪᱟᱵᱟᱭ ᱛᱮ ᱦᱩᱭᱩᱜᱼᱟ᱾ ᱟᱨ ᱪᱟᱵᱟᱜ ᱜᱮᱭᱟ ᱱᱟᱦᱟᱜ ᱜᱟᱯᱟ ᱫᱚ, ᱟᱡ ᱛᱮᱦᱚᱸ ᱪᱟᱵᱟᱜᱼᱟ, ᱞᱮᱠᱤᱱ ᱚᱱᱟ ᱨᱮᱫᱚ ᱥᱚᱢᱚᱭ ᱞᱟᱜᱟᱜᱼᱟ᱾ ᱟᱨ ᱟᱢᱮᱢ ᱪᱟᱵᱟᱭᱟ, ᱡᱮᱛᱮ ᱦᱚᱲ ᱵᱤᱪᱟᱹᱨ ᱠᱟᱛᱮ ᱵᱚ ᱪᱟᱵᱟᱭᱟ, ᱞᱟᱜᱮ ᱪᱟᱵᱟᱜᱼᱟ᱾ ᱞᱟᱜᱮ ᱵᱟᱹᱲᱤᱡᱟᱜ ᱪᱟᱵᱟᱜ ᱠᱷᱟᱱ ᱞᱟᱜᱮ ᱵᱮᱥᱟᱜ ᱞᱟᱦᱟᱜ᱾ ᱟᱫᱚ ᱟᱵᱚ ᱫᱚ ᱱᱚᱣᱟ ᱵᱟᱹᱲᱤᱡ ᱪᱟᱵᱟ ᱪᱟᱵᱟ ᱛᱮᱜᱮ ᱵᱚ ᱪᱟᱵᱟᱜ ᱠᱷᱟᱱ ᱫᱚ ᱪᱮᱫ ᱞᱟᱵᱷ? ᱟᱪᱪᱷᱟ, ᱛᱟᱨᱚᱠ ᱥᱚᱨᱮᱱ, ᱡᱟᱦᱟᱱᱟᱜ ᱨᱚᱲ ᱥᱟᱱᱟᱢ ᱠᱟᱱᱟ, ᱢᱟ ᱛᱚᱵᱮ ᱨᱚᱲ ᱢᱮ, ᱤᱱᱟᱹ ᱛᱟᱭᱚᱢ ᱫᱚ ᱠᱷᱮᱞᱟ ᱢᱩᱨᱢᱩ ᱥᱮᱫ ᱱᱟᱜ ᱵᱚᱱ ᱥᱮᱱᱚᱜ᱾ ᱥᱟᱱᱟᱢ ᱠᱚ ᱡᱚᱦᱟᱨ᱾ ᱚᱠᱛᱚ ᱰᱷᱮᱨ ᱵᱟᱹᱱᱩᱜᱼᱟ, ᱢᱤᱫ ᱵᱟᱨ ᱠᱟᱛᱷᱟ ᱜᱮ ᱤᱧ ᱨᱚᱲᱟ᱾ ᱱᱚᱜᱼᱚᱭ ᱡᱮ ᱵᱮᱨᱮᱞ ᱫᱟᱜ ᱠᱚᱱᱥᱮᱯᱴ ᱡᱟᱦᱟᱸ ᱜᱚᱢᱠᱮ ᱞᱟᱹᱭ ᱛᱟᱞᱟᱛᱮ ᱥᱟᱢᱟᱝ ᱠᱟᱱᱟ, ᱵᱷᱟᱨᱚᱛ ᱡᱟᱠᱟᱛ ᱟᱹᱫᱤᱵᱟᱹᱥᱤ ᱠᱚᱣᱟᱜ ᱱᱟᱣᱟ ᱢᱤᱫᱴᱮᱱ ᱥᱩᱪᱚᱱᱟ, ᱱᱚᱣᱟ ᱫᱚ ᱮᱠᱥᱮᱯᱴ ᱠᱮᱫ ᱜᱮᱭᱟ ᱟᱵᱚᱭᱤᱡ ᱢᱚᱦᱟᱢᱚᱦᱤᱢ ᱨᱟᱥᱴᱨᱚᱯᱚᱛᱤ᱾ ᱚᱱᱟ ᱟᱫᱷᱟᱨ ᱛᱮ ᱚᱱᱟ ᱠᱟᱛᱷᱟᱭ ᱨᱚᱲ ᱠᱟᱫᱟᱭ᱾ ᱱᱚᱣᱟ ᱫᱚ ᱯᱚᱡᱤᱴᱤᱵᱷ ᱞᱮᱠᱟ ᱦᱚᱸ ᱟᱵᱚ ᱩᱭᱦᱟᱹᱨ ᱦᱩᱭᱩᱜᱼᱟ, ᱯᱚᱡᱤᱴᱤᱵᱷ ᱠᱟᱱ ᱜᱮᱭᱟ᱾ ᱠᱟᱨᱚᱱ ᱵᱷᱟᱨᱚᱛ ᱨᱤᱱᱤᱡ ᱨᱟᱥᱴᱨᱚᱯᱚᱛᱤ ᱞᱟᱹᱭ ᱠᱮᱫ ᱠᱷᱟᱱ ᱚᱱᱟ ᱫᱚ ᱟᱹᱰᱤ ᱥᱚᱦᱚᱡ ᱛᱮᱠᱚ ᱦᱟᱛᱟᱣᱟ ᱡᱚᱱᱚᱜᱚᱱ᱾ ᱟᱫᱚ ᱱᱚᱣᱟ ᱞᱟᱹᱭ ᱮᱦᱚᱵᱚᱜ ᱢᱟ ᱟᱵᱚ ᱠᱚ ᱛᱟᱞᱟᱨᱮ, ᱡᱮ ᱡᱟᱦᱟᱸ ᱮᱠᱥᱮᱯᱴ ᱟᱠᱟᱱᱟ ᱟᱵᱚᱭᱤᱡ ᱨᱟᱥᱴᱨᱚᱯᱚᱛᱤᱭᱟᱜ ᱨᱚᱲ ᱨᱟᱠᱟᱵ ᱛᱟᱞᱟᱛᱮ ᱡᱮ ᱵᱮᱨᱮᱞ ᱫᱟᱜ ᱛᱮ ᱦᱚᱸ ᱵᱚᱸᱜᱟ ᱵᱩᱨᱩ ᱜᱟᱱᱚᱜᱼᱟ, ᱱᱚᱣᱟ ᱟᱵᱚ ᱱᱚᱝᱠᱟ ᱵᱚ ᱯᱨᱚᱪᱟᱨ ᱫᱟᱲᱮᱭᱟᱜᱼᱟ ᱟᱹᱰᱤ ᱞᱟᱜᱮ᱾ ᱚᱱᱟ ᱥᱟᱶ ᱥᱟᱶᱛᱮ ᱡᱟᱦᱟᱸᱭ ᱚᱱᱚᱞᱤᱭᱟᱹ ᱠᱚᱠᱚ ᱥᱮᱴᱮᱨ ᱞᱮᱱᱟ ᱚᱱᱟ ᱢᱚᱧᱪᱚ ᱨᱮ, ᱥᱟᱹᱨᱤᱜᱮ ᱡᱟᱦᱟᱸ ᱫᱚ ᱟᱹᱫᱤᱵᱟᱹᱥᱤ ᱤᱫᱤ ᱠᱟᱛᱮ ᱢᱤᱫᱴᱮᱱ ᱮᱴᱟᱜ ᱞᱮᱠᱷᱚᱠ ᱡᱟᱦᱟᱸ ᱫᱚ ᱚ-ᱟᱹᱫᱤᱵᱟᱹᱥᱤ, ᱧᱩᱛᱩᱢ ᱫᱚᱵᱚ ᱵᱟᱰᱟᱭ ᱜᱮᱭᱟ, ᱱᱚᱣᱟ ᱵᱮᱝᱜᱚᱞ ᱯᱚᱱᱚᱛ ᱨᱤᱱᱤᱡ ᱠᱟᱱᱟᱭ ᱢᱚᱦᱮᱥᱮᱛᱟ ᱫᱮᱵᱤ᱾ ᱱᱩᱭ ᱚᱱᱟ ᱚᱨᱚᱱᱱᱮᱨ ᱚᱫᱷᱤᱠᱟᱨ ᱧᱩᱛᱩᱢᱟᱱ ᱢᱤᱫᱴᱮᱱ ᱟᱵᱚ ᱥᱟᱱᱛᱟᱲ ᱤᱫᱤ ᱠᱟᱛᱮ, ᱟᱹᱫᱤᱵᱟᱹᱥᱤ ᱤᱫᱤ ᱠᱟᱛᱮ ᱚᱞ ᱞᱮᱫᱟᱭ᱾ ᱟᱹᱰᱤ ᱢᱟᱱᱮ ᱵᱮᱥ ᱮ ᱚᱞ ᱠᱟᱫᱟᱭ, ᱡᱚᱫᱤᱭᱳ ᱤᱧ ᱵᱟᱹᱧ ᱯᱟᱲᱦᱟᱣ ᱟᱠᱟᱫ ᱜᱮᱭᱟ ᱚᱱᱟ ᱯᱚᱛᱚᱵ ᱚᱨᱚᱱᱱᱮᱨ ᱚᱫᱷᱤᱠᱟᱨ, ᱚᱱᱟᱨᱮ ᱨᱟᱥᱴᱨᱚ ᱢᱟᱱᱮ ᱯᱩᱨᱚᱥᱠᱟᱨᱮ ᱧᱟᱢ ᱟᱠᱟᱫᱟ᱾ ᱟᱫᱚ ᱟᱵᱚᱨᱮᱱ ᱫᱚ ᱱᱚᱝᱠᱟᱱᱟᱜ ᱚᱱᱚᱞᱤᱭᱟᱹ ᱠᱚ ᱱᱚᱝᱠᱟ ᱡᱤᱱᱤᱥ ᱵᱟᱵᱚ ᱚᱞ, ᱵᱟᱵᱚ ᱧᱮᱞᱮᱫ ᱜᱮᱭᱟ, ᱠᱳᱱᱳ ᱡᱟᱭᱜᱟ ᱨᱮ ᱪᱚᱨᱪᱟ ᱜᱮ ᱵᱟᱹᱱᱩᱜᱼᱟ᱾ ᱢᱮᱱᱠᱷᱟᱱ ᱩᱱᱠᱩ ᱫᱚ ᱯᱚᱫ ᱠᱚ ᱧᱟᱢᱮᱫ ᱜᱮᱭᱟ, ᱥᱟᱨᱦᱟᱣᱮᱫ ᱠᱚᱣᱟ ᱠᱚ᱾ ᱟᱫᱚ ᱱᱚᱣᱟ ᱜᱮ ᱫᱩᱨᱵᱷᱟᱜᱽᱜᱚᱯᱩᱨᱱᱚ ᱡᱮ ᱟᱵᱚᱨᱮᱱ ᱵᱤᱨᱮᱱᱫᱨᱚ ᱠᱩᱢᱟᱨ ᱵᱟᱥᱠᱮ ᱞᱮᱠᱟᱱ ᱚᱱᱚᱞᱤᱭᱟᱹ ᱠᱚ ᱫᱟᱱᱟᱝ ᱨᱮᱜᱮ ᱱᱤᱛ ᱦᱚᱸ ᱢᱮᱱᱟᱜ ᱠᱚᱣᱟ, ᱢᱮᱱᱠᱷᱟᱱ ᱟᱵᱚᱱᱟᱜ ᱠᱟᱛᱷᱟ, ᱵᱷᱟᱨᱚᱛ ᱨᱮᱱ ᱟᱹᱫᱤᱵᱟᱹᱥᱤᱭᱟᱜ ᱵᱟᱧᱪᱟᱣ ᱨᱮᱱᱟᱜ ᱠᱟᱛᱷᱟ, ᱡᱮᱛᱮ ᱨᱚᱠᱚᱢ ᱱᱚᱝᱠᱟᱱᱟᱜ ᱚᱱᱚᱞᱤᱭᱟᱹ ᱠᱚ ᱵᱟᱵᱚ ᱢᱟᱱᱮ ᱥᱟᱨᱦᱟᱣ ᱫᱟᱲᱮᱭᱟᱠᱚ ᱠᱟᱱᱟ᱾ ᱮᱭᱥᱮ ᱮᱨᱮ ᱮᱨᱮ ᱚᱱᱚᱞᱤᱭᱟᱹ ᱵᱚ ᱥᱟᱨᱦᱟᱣᱮᱫ ᱠᱚᱣᱟ᱾ ᱱᱚᱣᱟ ᱟᱹᱰᱤ ᱫᱩᱨᱵᱷᱟᱜᱽᱜᱚᱯᱩᱨᱱᱚ ᱠᱟᱱᱟ ᱟᱵᱚ ᱠᱚ ᱛᱟᱞᱟᱨᱮ᱾ ᱠᱟᱨᱚᱱ ᱥᱟᱹᱨᱤᱜᱮ ᱚᱱᱚᱞᱤᱭᱟᱹ ᱢᱤᱫᱴᱮᱱ ᱱᱳᱭᱛᱤᱠ, ᱢᱤᱫᱴᱮᱱ ᱥᱚᱢᱟᱡᱽ ᱨᱮᱱᱟᱜ ᱫᱟᱭᱤᱛᱛᱚ ᱢᱮᱱᱟᱜᱼᱟ᱾ ᱚᱱᱟ ᱫᱟᱭᱤᱛᱛᱚ ᱱᱟᱣᱟ ᱡᱟᱦᱟᱸ ᱱᱤᱛ ᱨᱮᱱ ᱚᱱᱚᱞᱤᱭᱟᱹ ᱠᱚ ᱟᱵᱚ ᱵᱟᱹᱱᱩᱜ ᱠᱚᱣᱟ ᱚᱱᱠᱟᱱ᱾ ᱟᱫᱚ ᱱᱤᱱᱟᱹᱜ ᱜᱤᱧ ᱞᱟᱹᱭᱟ, ᱟᱵᱚ ᱡᱟᱦᱟᱸ ᱠᱟᱛᱷᱟ ᱠᱚ ᱱᱤᱛ ᱫᱷᱟᱹᱨᱤᱡ ᱠᱚ ᱪᱚᱨᱪᱟ ᱠᱮᱫᱟ ᱡᱮᱛᱮ ᱦᱚᱲ, ᱱᱚᱣᱟ ᱫᱚ ᱥᱟᱹᱦᱤ, ᱟᱵᱚ ᱥᱟᱹᱨᱤ ᱠᱟᱛᱷᱟ ᱥᱟᱹᱦᱤ ᱵᱷᱟᱵᱮ ᱵᱚ ᱨᱚᱲ ᱨᱟᱠᱟᱵ ᱠᱮᱫᱟ, ᱟᱹᱰᱤ ᱥᱟᱦᱚᱥ ᱠᱮ ᱥᱟᱛᱷ᱾ ᱱᱚᱣᱟ ᱞᱤᱭᱮ ᱟᱹᱰᱤ ᱥᱟᱨᱦᱟᱣ ᱥᱟᱱᱟᱢ ᱠᱚᱜᱮ᱾ ᱢᱮᱱᱠᱷᱟᱱ ᱱᱚᱣᱟ ᱟᱫᱚ ᱪᱚᱨᱪᱟ ᱨᱮ ᱟᱹᱜᱩ ᱦᱩᱭᱩᱜᱼᱟ, ᱤᱭᱩᱴᱩᱵᱽ, ᱵᱤᱵᱷᱤᱱᱱᱚ ᱡᱟᱭᱜᱟ ᱨᱮ᱾ ᱟᱜᱟᱢᱤ ᱫᱤᱱ ᱨᱮᱱᱟᱜ ᱡᱟᱦᱟᱸ ᱠᱚᱨᱢᱚᱥᱩᱪᱤ ᱜᱚᱢᱠᱮ ᱮᱢᱟᱜ ᱵᱚᱱᱟᱭ, ᱚᱱᱟ ᱠᱚᱨᱢᱚᱥᱩᱪᱤ ᱯᱚᱨᱤᱥᱠᱟᱨ ᱵᱚ ᱥᱟᱢᱟᱝᱟ ᱟᱨ ᱴᱩ the point ᱵᱚ ᱨᱚᱲᱟ᱾ ᱡᱟᱦᱟᱸ ᱨᱚᱲ ᱠᱚ ᱟᱵᱚ ᱵᱚ ᱵᱩᱡᱷᱟᱹᱣ ᱠᱟᱫᱟ, ᱱᱚᱝᱠᱟ ᱵᱷᱟᱵᱮ ᱵᱚ ᱨᱚᱲᱟ᱾ ᱟᱨ ᱢᱚᱦᱟᱢᱚᱦᱤᱢ ᱨᱟᱥᱴᱨᱚᱯᱚᱛᱤ ᱫᱚ ᱟᱵᱚᱭᱤᱡ ᱠᱟᱱᱟᱭ, ᱴᱷᱤᱠ ᱜᱮᱭᱟ, ᱢᱮᱱᱠᱷᱟᱱ ᱨᱟᱥᱴᱨᱚᱯᱚᱛᱤ ᱡᱟᱦᱟᱸ ᱵᱚ ᱟᱥᱟ ᱞᱮᱫᱟ ᱡᱮ ᱚᱱᱟ ᱢᱚᱧᱪᱚ ᱠᱷᱚᱱ ᱢᱤᱫᱴᱮᱱ ᱱᱟᱣᱟ ᱞᱮᱠᱟᱱ ᱡᱩᱜᱟᱜ ᱢᱤᱫᱴᱮᱱ ᱥᱩᱪᱚᱱᱟᱭᱟᱭ, ᱢᱮᱱᱠᱷᱟᱱ ᱚᱱᱟ ᱡᱟᱭᱜᱟ ᱵᱟᱭ ᱧᱟᱢ ᱮᱱᱟ᱾ ᱟᱫᱚ ᱱᱚᱣᱟ ᱜᱮ ᱟᱹᱰᱤ ᱫᱩᱨᱵᱷᱟᱜᱽᱜᱚᱯᱩᱨᱱᱚ, ᱠᱟᱨᱚᱱ ᱱᱚᱣᱟ ᱥᱟᱨᱱᱟ ᱫᱷᱚᱨᱚᱢ ᱢᱟᱢᱞᱟ ᱱᱤᱛ ᱜᱚᱨᱚᱢ ᱟᱠᱟᱱᱟ᱾ ᱟᱫᱚ ᱱᱚᱣᱟ ᱨᱮ ᱡᱩᱫᱤ ᱢᱟᱱᱚᱛᱟᱱᱤ ᱨᱟᱥᱴᱨᱚᱯᱚᱛᱤ ᱱᱚᱣᱟ ᱨᱮ ᱠᱟᱹᱴᱤᱡ, ᱢᱟᱱᱮ, ᱮᱱᱛᱮ ᱨᱮᱦᱚᱸ ᱨᱚᱲ ᱠᱟᱜ ᱜᱮᱭᱟᱭ ᱡᱟᱦᱟᱸ ᱯᱚᱭᱮᱱᱴ ᱡᱮ ᱵᱟᱝᱢᱟ ᱧᱟᱢᱚᱜᱼᱟ ᱢᱮᱱᱛᱮ, ᱱᱚᱝᱠᱟᱱᱟᱜ ᱠᱟᱛᱷᱟ ᱦᱚᱸ ᱨᱚᱲ ᱨᱟᱠᱟᱵ ᱠᱟᱫᱟᱭ᱾ ᱟᱫᱚ ᱴᱷᱤᱠ ᱜᱮᱭᱟ, ᱥᱮᱸᱜᱮᱞᱮ ᱠᱟᱹᱢᱤ ᱠᱟᱱᱟᱭ, ᱱᱚᱣᱟ ᱛᱮᱜᱮ ᱧᱟᱢᱚᱜᱼᱟ ᱟᱥᱟ ᱠᱚᱨᱤ, ᱱᱚᱝᱠᱟ ᱦᱚᱲ ᱦᱚᱸᱵᱚ ᱢᱮᱱ ᱫᱟᱲᱮᱭᱟᱠᱚᱣᱟ᱾ ᱠᱟᱨᱚᱱ ᱵᱟᱹᱠᱤ ᱥᱚᱝᱜᱚᱴᱷᱚᱱ ᱫᱚ ᱵᱟᱠᱚ ᱨᱚᱲ ᱠᱟᱱᱟ ᱥᱟᱨᱱᱟ ᱫᱷᱚᱨᱚᱢ ᱠᱳᱰ ᱞᱟᱹᱜᱤᱫ, ᱟᱵᱚ ᱜᱮᱵᱚ ᱨᱚᱲ ᱠᱟᱱᱟ᱾ ᱞᱟᱜᱟᱛᱟᱨ ᱵᱚ ᱨᱚᱲ ᱤᱫᱤᱭᱟ, ᱜᱚᱢᱠᱮ ᱨᱮᱱ ᱯᱩᱨᱟᱹ ᱮᱠᱫᱚᱢ ᱪᱮᱞᱟ ᱡᱟᱦᱟᱸ ᱛᱤᱱᱟᱹᱜ ᱢᱮᱱᱟᱜ ᱵᱚᱱ, ᱯᱩᱨᱟᱹ ᱠᱮᱴᱮᱡ ᱧᱚᱜ ᱵᱚ ᱟᱬᱜᱚᱱᱟ ᱱᱤᱛ ᱫᱚ᱾ ᱢᱟ ᱟᱫᱚ ᱱᱤᱱᱟᱹᱜ ᱜᱮ ᱨᱚᱲ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ ᱮᱢ ᱠᱟᱛᱮ ᱱᱚᱰᱮ ᱜᱤᱧ ᱢᱩᱪᱟᱹᱫ ᱠᱮᱫᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱯᱟᱨᱴᱤ ᱥᱚᱝᱜᱚᱴᱷᱚᱱ जीवित रखने का शपथ लेता है। बाकी सबके साथ आदिवासी समाज भी प्रगति के पथ पर आगे बढ़ता जाए। परंतु आदिवासी समाज का दुर्भाग्य है, बारीपदा में All India Santali Writers Association के ᱟᱫᱚ ᱴᱷᱤᱠ ᱜᱮᱭᱟ, ᱱᱚᱜᱼᱚᱭ ᱛᱮᱦᱮᱧ ᱡᱩᱢ ᱨᱮ ᱥᱮᱞᱮᱫ ᱟᱠᱟᱱ ᱟᱵᱚ ᱱᱚᱜᱼᱚᱭ 12ᱴᱤ ᱡᱟᱦᱟᱸ ᱯᱚᱭᱮᱱᱴ ᱛᱟᱦᱮᱸ ᱠᱟᱱᱟ, ᱚᱱᱟ ᱛᱟᱞᱟᱨᱮ ᱵᱤᱪᱟᱹᱨ ᱠᱚ ᱦᱩᱭᱱᱟ᱾ ᱟᱫᱚ ᱟᱹᱰᱤ ᱱᱟᱯᱟᱭ᱾ ᱟᱫᱚ ᱢᱟ ᱛᱮᱦᱮᱧ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱱᱟᱢ ᱦᱩᱞᱜᱟᱹᱨᱤᱭᱟᱹ ᱠᱚ, ᱤᱧ ᱯᱟᱥᱴᱟ ᱥᱮᱱ ᱠᱷᱚᱱ ᱟᱹᱰᱤ ᱟᱭᱢᱟ ᱥᱟᱨᱦᱟᱣ ᱟᱨ ᱢᱟᱱᱚᱛ ᱥᱮᱸᱜᱮᱞ ᱡᱚᱦᱟᱨ᱾